ᱜᱤᱫᱟᱹᱨ ᱯᱤᱫᱟᱹᱨ ᱯᱮ ᱨᱟᱯᱟᱜᱟ, ᱮᱱ ᱨᱮᱦᱚᱸ ᱟᱯᱮ ᱜᱮ ᱵᱩᱡᱽ ᱠᱮᱫᱟ ᱯᱮ? ᱠᱟᱛᱷᱟ ᱯᱮ ᱵᱩᱡᱟ᱾ ᱵᱟᱠᱷᱟᱱ ᱡᱩᱫᱤ ᱢᱚᱱᱮ ᱠᱮᱭᱟ ᱯᱮ, ᱡᱩᱫᱤ ᱵᱷᱩᱞᱤᱧ ᱠᱚᱨᱟᱣ ᱠᱟᱫᱟ ᱡᱮ ᱵᱟᱨ ᱯᱚᱠᱠᱷᱚ ᱵᱟᱹᱧ ᱦᱟᱛᱟᱣ ᱫᱟᱲᱮ ᱟᱠᱟᱫ ᱛᱮ, ᱚᱱᱟᱛᱮ ᱤᱧ ᱫᱚ ᱤᱠᱟᱹ ᱦᱚᱸᱧ ᱠᱷᱚᱡ ᱠᱟᱱᱟ᱾ ᱡᱤᱛᱮᱱ ᱱᱤᱡᱮ ᱢᱮᱱ ᱞᱮᱫᱟ, ᱛᱮᱦᱮᱧ ᱫᱚ ᱦᱟᱹᱥᱩ ᱞᱟᱲᱮ ᱠᱟᱱᱟ ᱱᱤᱛᱚᱜ ᱫᱚ᱾ ᱥᱟᱨᱱᱟ ᱫᱷᱚᱨᱚᱢ, ᱤᱭᱟᱹ ᱫᱷᱚᱨᱚᱢ, ᱥᱟᱨᱱᱟ ᱫᱷᱚᱨᱚᱢ ᱥᱮ ᱵᱷᱟᱨᱱᱟ ᱫᱷᱚᱨᱚᱢ ᱥᱮ ᱥᱟᱹᱨᱤ ᱫᱷᱚᱨᱚᱢ, ᱡᱟᱦᱟᱱ ᱫᱷᱚᱨᱚᱢ ᱠᱟᱱ ᱜᱮ, ᱥᱟᱹᱨᱤ ᱫᱷᱚᱨᱚᱢ ᱨᱮᱱᱟᱜ ᱨᱟᱡᱽᱱᱤᱛᱤ ᱫᱚᱞᱮ ᱠᱩᱥᱤᱭᱟᱜᱼᱟ, ᱥᱟᱹᱨᱤ ᱫᱷᱚᱨᱚᱢ ᱨᱮ ᱛᱮᱜᱮᱞᱮ ᱛᱟᱲᱟᱢ ᱫᱟ, ᱥᱟᱹᱨᱤ ᱫᱷᱚᱨᱚᱢ ᱨᱮᱱᱟᱜ ᱞᱮ ᱠᱟᱹᱢᱤᱭᱟ᱾ ᱟᱨ ᱥᱟᱨᱱᱟ ᱪᱮᱫ ᱞᱮ ᱥᱟᱨᱱᱟᱭᱟ? ᱥᱟᱨᱱᱟᱭ ᱞᱟᱹᱭ ᱫᱟ, ᱤᱧ ᱦᱮᱨᱮᱥᱢᱮᱱᱴ ᱠᱟᱛᱮ ᱤᱧ, ᱱᱩᱠᱩ ᱢᱟᱹᱡᱷᱤ ᱠᱚ ᱛᱟᱦᱮᱸ ᱠᱟᱱᱟ, ᱠᱩᱞᱤ ᱠᱚᱢ ᱢᱟ, ᱟᱯᱮ ᱢᱤᱰᱤᱭᱟ ᱠᱩᱞᱤ ᱠᱚᱯᱮ, ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱫᱷᱚᱨᱚᱢ ᱛᱟᱞᱟ ᱨᱤᱧ ᱵᱟᱠᱷᱮᱲ ᱫᱟ, ᱮᱲᱮ ᱠᱟᱛᱷᱟ ᱵᱟᱹᱧ ᱨᱚᱲᱟ ᱤᱧ᱾ ᱟᱨ ᱟᱢᱮᱢ ᱯᱨᱚᱪᱟᱨ ᱵᱟᱲᱟᱭ ᱫᱟ ᱩᱞᱴᱟ ᱯᱟᱞᱴᱟ᱾ ᱩᱱᱤ ᱪᱤᱞᱤᱭᱟ, ᱩᱱᱤ ᱪᱤᱞᱤ ᱢᱤᱰᱤᱭᱟ ᱠᱟᱱᱟᱢ? ᱵᱚᱠᱟ ᱪᱳᱫᱟ᱾ ᱚᱱᱟ ᱫᱚ ᱥᱤᱥᱴᱮᱢ ᱠᱟᱱᱟ ᱥᱟᱱᱛᱟᱲᱟᱜ᱾ ᱡᱟᱦᱟᱸᱭ ᱠᱟᱛᱷᱟ ᱠᱚ ᱵᱟᱭ ᱟᱸᱡᱚᱢᱟ, ᱩᱱᱤ ᱫᱚᱠᱚ ᱵᱟᱲᱮ ᱜᱮᱭᱟ᱾ ᱚᱱᱟ ᱥᱤᱥᱴᱮᱢᱮᱴᱤᱠ ᱩᱱᱠᱩ ᱫᱚᱠᱚ ᱵᱟᱲ ᱟᱠᱟᱫ ᱠᱚᱣᱟ᱾ ᱟᱞᱮ ᱫᱚ ᱫᱷᱚᱨᱚᱢ ᱵᱟᱞᱮ ᱟᱹᱲᱤᱥᱟᱜ ᱠᱟᱱᱟ᱾ ᱥᱟᱨᱱᱟ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱥᱟᱹᱨᱤ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ᱾ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱵᱟᱞᱮ ᱠᱩᱥᱤᱭᱟᱜ ᱠᱟᱱᱟ᱾ ᱪᱮᱫ ᱞᱟᱹᱜᱤᱫ ᱞᱮ ᱪᱟᱞᱟᱜᱼᱟ ᱚᱱᱟ ᱫᱷᱚᱨᱚᱢ ᱤᱭᱟᱹᱛᱮ? ᱟᱨ ᱡᱩᱫᱤ ᱱᱚᱣᱟ ᱜᱮ ᱦᱩᱭᱩᱜᱼᱟ, ᱵᱟᱲ ᱜᱮ ᱛᱟᱦᱮᱱᱟ᱾ ᱟᱯᱮ ᱫᱚᱯᱮ ᱢᱤᱰᱤᱭᱟ ᱠᱟᱱᱟ, ᱢᱤᱰᱤᱭᱟ ᱫᱚ ᱪᱮᱫ ᱵᱷᱟᱵᱽ ᱞᱮᱠᱟᱛᱮ ᱠᱚ ᱛᱩᱞᱟᱣᱟ? ᱪᱮᱫ ᱵᱷᱟᱵᱽ ᱞᱮᱠᱟᱛᱮ ᱠᱚ ᱛᱩᱞᱟᱭᱟ? ᱩᱵᱷᱚᱭ ᱯᱚᱠᱠᱷᱮ ᱦᱚᱲ ᱦᱟᱛᱟᱣ ᱠᱟᱛᱮ ᱢᱤᱰᱤᱭᱟ ᱫᱚᱠᱚ ᱟᱲᱟᱜᱟ᱾ ᱛᱮᱦᱮᱧ ᱡᱤᱛᱮᱱᱟᱜ ᱫᱚᱯᱮ ᱨᱟᱱᱤᱝ ᱠᱟᱫ ᱛᱟᱭᱟ ᱢᱤᱰᱤᱭᱟ ᱨᱮ ᱟᱲᱟᱜ ᱠᱟᱛᱮ ᱯᱮᱸᱫᱽᱞᱟ ᱠᱟᱛᱷᱟ᱾ ᱟᱨ ᱛᱮᱦᱮᱧ ᱟᱞᱮᱭᱟᱜ ᱥᱟᱹᱨᱤ ᱠᱟᱛᱷᱟ ᱯᱟᱸᱡᱟ ᱠᱟᱛᱮ ᱛᱮᱦᱮᱧ ᱟᱞᱮᱭᱟᱜ ᱛᱤᱥ ᱨᱟᱱᱤᱝᱚᱜ ᱛᱟᱞᱮᱭᱟ ᱱᱚᱜᱼᱚ ᱱᱟ᱾ ᱟᱯᱮ ᱪᱮᱯᱮ ᱢᱤᱰᱤᱭᱟᱜ ᱠᱟᱱᱟ? ᱤᱧ ᱟᱭᱤᱱ ᱡᱤᱵᱤ ᱦᱚᱲ ᱠᱟᱹᱱᱟᱹᱧ, ᱤᱧ ᱦᱚᱸ ᱵᱤᱮ ᱯᱟᱥ ᱠᱟᱛᱮ ᱫᱩᱲᱩᱵ ᱢᱮᱱᱟᱹᱧ, ᱚᱸᱰᱮ ᱰᱟᱝᱨᱤᱧ ᱜᱩᱯᱤ ᱠᱚᱣᱟ, ᱠᱤᱱᱛᱩ ᱱᱚᱣᱟ ᱢᱤᱛᱷᱭᱟ ᱵᱤᱫᱽᱫᱟᱹ ᱟᱭᱤᱱ ᱨᱮ ᱵᱟᱹᱧ ᱛᱟᱲᱟᱢᱟ᱾ ᱢᱟᱹᱡᱷᱤ ᱵᱟᱵᱟ, ᱱᱟᱥᱮ ᱟᱢᱟᱜ ᱩᱯᱨᱩᱢ ᱮᱢ ᱞᱮᱠᱷᱟᱱ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱥᱩᱱᱤᱞ ᱪᱚᱸᱫᱽᱨᱚ ᱦᱮᱢᱵᱨᱚᱢ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱮᱠᱮᱵᱟᱨᱮ, ᱡᱟᱦᱟᱸ ᱞᱮᱠᱟ ᱠᱚᱞᱟᱵᱚᱱᱤ ᱟᱹᱛᱩ ᱨᱮ ᱡᱟᱦᱟᱸ ᱞᱮᱠᱟ ᱥᱳᱥᱟᱞ ᱢᱤᱰᱤᱭᱟ ᱨᱮᱞᱮ ᱧᱮᱞ ᱮᱫᱟ, ᱫᱚᱢᱮ ᱟᱱᱟᱴ ᱟᱨ ᱨᱟᱯᱟᱪᱟᱜ ᱢᱤᱫᱴᱮᱱ ᱪᱟᱞᱟᱜ ᱠᱟᱱᱟ, ᱜᱷᱚᱴᱚᱱᱟ ᱪᱮᱫ ᱠᱟᱱᱟ? ᱱᱟᱥᱮᱱᱟᱜ ᱵᱟᱲᱟᱭ ᱥᱟᱱᱟ ᱞᱮᱫ ᱞᱤᱧᱟ᱾ ᱜᱷᱚᱴᱚᱱᱟ ᱫᱚ ᱟᱞᱮᱭᱟᱜ ᱫᱚ ᱠᱟᱱᱟ, ᱟᱥᱚᱞ ᱜᱷᱚᱴᱚᱱᱟ ᱫᱚ ᱫᱷᱚᱨᱚᱢ ᱱᱤᱭᱮ ᱫᱚ ᱵᱟᱝ ᱠᱟᱱ ᱛᱟᱞᱮᱭᱟ, ᱢᱮᱱᱠᱷᱟᱱ ᱚᱱᱟ ᱜᱷᱚᱴᱚᱱᱟ ᱫᱚ ᱠᱟᱱᱟ ᱚᱱᱟ ᱜᱚᱴ ᱛᱷᱟᱱ᱾ ᱱᱚᱜᱼᱚᱭ ᱠᱟᱹᱞᱤ ᱯᱩᱡᱟᱹ ᱨᱮ ᱰᱟᱝᱨᱤ ᱜᱚᱴ ᱛᱷᱟᱱ ᱵᱚ ᱨᱟᱠᱟᱵ ᱠᱚᱣᱟ, ᱚᱱᱟ ᱠᱷᱟᱹᱛᱤᱨ ᱚᱸᱰᱮ ᱩᱱᱤ ᱫᱚᱠᱷᱚᱞᱮᱫ ᱛᱟᱦᱮᱱᱮ᱾ ᱯᱨᱚᱥᱟᱥᱚᱱ ᱨᱮᱱ ᱦᱚᱲ ᱦᱮᱡ ᱠᱟᱛᱮ ᱩᱱᱤ ᱩᱫᱩᱜ ᱦᱚᱴᱚ ᱟᱠᱟᱫᱮᱭᱟ ᱠᱚ, ᱟᱢᱟᱜ ᱫᱚ ᱱᱤᱜᱼᱤ ᱱᱤᱭᱟᱹ ᱛᱮ ᱠᱟᱱᱟ, ᱱᱚᱣᱟ ᱵᱟᱹᱲᱛᱤ ᱫᱚ ᱟᱢ ᱫᱚ ᱵᱟᱢ ᱧᱟᱢᱟ᱾ ᱚᱠᱚᱭᱮ ᱫᱚᱠᱷᱚᱞ ᱫᱟᱭ? ᱡᱤᱛᱮᱱ ᱢᱩᱨᱢᱩ᱾ ᱢᱟᱹᱡᱷᱤ ᱵᱟᱵᱟ, ᱱᱚᱣᱟ ᱡᱟᱦᱟᱸ ᱢᱟᱱᱮ ᱢᱤᱫᱴᱟᱝ ᱟᱯᱮᱭᱟᱜ ᱟᱹᱛᱩ ᱨᱮᱱᱟᱜ ᱡᱟᱦᱟᱸ ᱜᱷᱚᱴᱚᱱᱟ, ᱱᱚᱣᱟ ᱫᱚ ᱛᱤᱱᱟᱹᱜ ᱫᱤᱱ ᱢᱟᱲᱟᱝ ᱠᱷᱚᱱ ᱱᱚᱣᱟ ᱟᱹᱛᱩ ᱨᱮ ᱱᱚᱝᱠᱟᱱ ᱮᱯᱮᱨᱦᱮᱸᱰᱮᱡ ᱫᱚ ᱟᱯᱮ ᱮᱛᱚᱦᱚᱵ ᱟᱠᱟᱱᱟ? ᱱᱚᱣᱟ ᱫᱚ ᱟᱞᱮᱭᱟᱜ ᱫᱚ ᱫᱚᱢᱮ ᱫᱤᱱ ᱨᱮᱭᱟᱜ ᱜᱷᱚᱴᱚᱱᱟ ᱫᱚ ᱵᱟᱝ ᱠᱟᱱᱟ᱾ ᱢᱟᱱᱮ ᱡᱚᱛᱚ ᱜᱮ ᱢᱤᱫ ᱴᱷᱮᱱ ᱞᱮ ᱛᱟᱦᱮᱸ ᱞᱮᱱ ᱛᱟᱦᱮᱸᱫ, ᱯᱩᱡᱟ ᱯᱟᱥᱟ ᱥᱟᱱᱟᱢᱟᱜ ᱜᱮ ᱦᱩᱭᱩᱜ ᱠᱟᱱ ᱛᱟᱦᱮᱸᱫ᱾ ᱢᱮᱱᱠᱷᱟᱱ ᱩᱱᱤ ᱡᱟᱦᱟᱸᱭ ᱜᱳᱞᱢᱟᱞᱮ ᱵᱩᱫᱽᱫᱷᱤ ᱟᱠᱟᱫ ᱛᱟᱞᱮᱭᱟ, ᱩᱱᱤ ᱫᱚ ᱱᱚᱰᱮ ᱜᱮ, ᱦᱚᱸᱜᱼᱚ ᱱᱚᱰᱮ ᱜᱮᱞᱮ ᱫᱩᱲᱩᱵ ᱞᱮᱱᱟ᱾ ᱦᱮᱸ᱾ ᱢᱟᱱᱮ ᱟᱯᱮᱭᱟᱜ ᱱᱚᱣᱟ ᱢᱟᱹᱡᱷᱤ ᱛᱷᱟᱱ ᱨᱮ? ᱦᱮᱸ, ᱢᱟᱹᱡᱷᱤ ᱛᱷᱟᱱ ᱨᱮ᱾ ᱢᱮᱱᱠᱷᱟᱱ ᱱᱚᱰᱮ ᱠᱷᱚᱱ ᱫᱚ ᱟᱞᱮ ᱞᱮᱵᱮᱫ ᱞᱟᱹᱰᱩ ᱟᱠᱟᱫ ᱞᱮᱭᱟ, ᱡᱟᱦᱟᱸ ᱠᱚ ᱢᱮᱛᱟᱜ ᱠᱟᱱᱟ, ᱟᱞᱮ ᱫᱚ ᱵᱟᱭ ᱠᱩᱥᱤ ᱟᱠᱟᱫ ᱛᱟᱞᱮᱭᱟ᱾ ᱟᱫᱚ ᱢᱮᱛᱟᱭ ᱠᱟᱱ ᱛᱟᱦᱮᱸᱫ ᱞᱮ, "ᱫᱩᱲᱩᱵ ᱢᱮ ᱛᱚᱵᱮ", ᱟᱨ ᱫᱚ ᱫᱩᱲᱩᱵ ᱜᱮ ᱵᱟᱭ ᱫᱩᱲᱩᱵ ᱞᱮᱱᱟ᱾ ᱯᱚᱨᱮ ᱛᱮ ᱚᱱᱟᱜᱮ ᱛᱤᱱᱟᱹᱜ ᱥᱮᱨᱢᱟ ᱢᱟᱲᱟᱝ ᱨᱮ ᱱᱚᱣᱟ ᱜᱷᱚᱴᱚᱱᱟ ᱢᱟᱱᱮ ᱮᱛᱚᱦᱚᱵ ᱟᱠᱟᱱᱟ, ᱚᱱᱟ ᱛᱤᱱᱟᱹᱜ ᱥᱮᱨᱢᱟ ᱦᱩᱭᱱᱟ? ᱦᱮᱸ, 2 ᱵᱚᱪᱷᱚᱨ ᱜᱟᱱ ᱦᱩᱭᱩᱜ ᱠᱟᱱᱟ᱾ 2 ᱵᱚᱪᱷᱚᱨ ᱜᱟᱱ ᱦᱩᱭᱩᱜ ᱠᱟᱱᱟ᱾ ᱢᱟᱹᱡᱷᱤ ᱵᱟᱵᱟ, ᱟᱨ ᱢᱤᱫᱴᱟᱝ ᱠᱩᱠᱞᱤ, ᱡᱟᱦᱟᱸᱭ ᱯᱮ ᱞᱟᱹᱭᱮ ᱠᱟᱱᱟ ᱡᱤᱛᱮᱱ ᱵᱟᱹᱵᱩᱣᱟᱜ ᱠᱟᱛᱷᱟ, ᱩᱱᱤ ᱢᱟ ᱞᱟᱹᱭ ᱫᱟᱭ ᱟᱯᱮᱭᱟᱜ ᱡᱟᱦᱟᱸ ᱥᱚᱢᱚᱥᱥᱟ, ᱚᱱᱟ ᱥᱚᱢᱚᱥᱥᱟ ᱫᱚ ᱫᱷᱚᱨᱚᱢ ᱠᱷᱚᱱ ᱵᱟᱝᱢᱟ᱾ ᱟᱫᱚ ᱱᱚᱣᱟ ᱛᱤᱱᱟᱹᱜ ᱫᱷᱚᱨᱚᱢ ᱱᱤᱭᱮ ᱫᱚ ᱮᱠᱫᱚᱢ ᱜᱮ ᱵᱟᱝ ᱠᱟᱱᱟ ᱱᱚᱰᱮᱱᱟᱜ ᱫᱚ᱾ ᱫᱷᱚᱨᱚᱢ ᱫᱚ ᱥᱟᱱᱟᱢ ᱨᱚᱠᱚᱢ ᱫᱷᱚᱨᱚᱢ ᱨᱮᱱ ᱟᱹᱛᱩ ᱨᱮᱫᱚ ᱠᱚ ᱛᱟᱦᱮᱱ ᱜᱮᱭᱟ, ᱥᱟᱱᱟᱢ ᱫᱷᱚᱨᱚᱢ ᱜᱮ ᱴᱷᱟᱶ ᱠᱚ ᱧᱟᱢ ᱜᱮᱭᱟ ᱟᱨ ᱴᱷᱟᱶ ᱮᱢᱟ ᱠᱚ ᱦᱩᱭᱩᱜᱼᱟ᱾ ᱠᱟᱨᱚᱱ ᱱᱤᱛᱚᱜ ᱜᱮ ᱡᱩᱫᱤ ᱢᱤᱫ ᱵᱟᱨ ᱚᱲᱟᱜ ᱠᱚ ᱤᱥᱟᱭ ᱫᱷᱚᱨᱚᱢᱚᱜ, ᱛᱟᱦᱚᱞᱮ ᱩᱱᱠᱩ ᱫᱚᱞᱮ ᱞᱟᱜᱟ ᱠᱚᱣᱟ? ᱵᱟᱝ᱾ ᱩᱱᱠᱩ ᱫᱚ ᱟᱹᱛᱩ ᱨᱮᱱ ᱠᱟᱱᱟ ᱠᱚ, ᱟᱹᱛᱩ ᱨᱮᱜᱮ ᱠᱚ ᱛᱟᱦᱮᱱᱟ᱾ ᱥᱟᱱᱟᱢᱟᱜ ᱠᱚ ᱟᱠᱚᱣᱟᱜ ᱤᱭᱟᱹᱛᱮ, ᱱᱤᱭᱚᱢ ᱛᱮ ᱡᱟᱦᱟᱸ ᱯᱩᱡᱟᱹ ᱯᱟᱥᱟᱭᱟᱠᱚ, ᱠᱤᱝᱵᱟ ᱵᱟᱯᱞᱟ, ᱵᱤᱦᱟ, ᱪᱷᱟᱹᱴᱭᱟᱹᱨ, ᱪᱷᱩᱛ, ᱥᱟᱱᱟᱢᱟᱜ ᱠᱚ ᱢᱮᱴᱟᱣ᱾ ᱢᱟᱱᱮ ᱚᱱᱟ ᱫᱚ ᱟᱯᱮ ᱞᱮᱠᱟ ᱛᱮᱜᱮ ᱯᱮ ᱢᱮᱥᱟ ᱠᱟᱛᱮ ᱥᱮ ᱟᱠᱚ ᱞᱮᱠᱟ ᱠᱚ ᱠᱚᱨᱟᱣᱟ? ᱢᱟ ᱟᱠᱚ ᱞᱮᱠᱟᱜᱮ, ᱟᱠᱚᱣᱟᱜ ᱡᱟ ᱫᱷᱚᱨᱚᱢ ᱛᱮ ᱠᱟᱱ ᱛᱟᱠᱚ ᱚᱱᱠᱟ ᱠᱚ ᱠᱚᱨᱟᱣᱟ᱾ ᱟᱨ ᱢᱤᱫᱴᱟᱝ ᱡᱟᱦᱟᱸ ᱟᱠᱚ ᱡᱟᱦᱟᱸ ᱠᱚ ᱞᱟᱹᱭᱫᱟ ᱡᱮ ᱟᱞᱮᱭᱟᱜ ᱫᱷᱚᱨᱚᱢ ᱠᱷᱟᱹᱛᱤᱨ ᱜᱮ ᱟᱞᱮ ᱥᱮᱫᱟᱭ ᱫᱚ ᱴᱷᱤᱠ ᱜᱮᱞᱮ ᱛᱟᱦᱮᱸ ᱠᱟᱱᱟ, ᱢᱮᱱᱠᱷᱟᱱ ᱫᱷᱚᱨᱚᱢ ᱠᱷᱟᱹᱛᱤᱨ ᱜᱮ ᱱᱚᱣᱟ ᱮᱴᱠᱮᱴᱚᱬᱮ᱾ ᱢᱮᱱᱠᱷᱟᱱ ᱟᱞᱮ ᱱᱚᱰᱮ ᱵᱟᱲᱟᱭ ᱥᱟᱱᱟᱭᱮᱫ ᱞᱮᱭᱟ, ᱱᱚᱣᱟ ᱨᱮᱱᱟᱜ ᱨᱮᱦᱮᱫ, ᱢᱟᱱᱮ ᱡᱩᱫᱤ, ᱢᱟᱱᱮ ᱚᱠᱟ ᱠᱷᱚᱱ ᱮᱦᱚᱵ ᱮᱱ ᱛᱟᱯᱮᱭᱟ, ᱚᱱᱟ ᱡᱩᱫᱤ ᱵᱩᱴᱟᱹ ᱥᱟᱺᱦᱤᱡ ᱮᱢ ᱞᱟᱹᱭ ᱛᱟᱵᱚᱱᱟ᱾ ᱚᱱᱟ ᱵᱤᱥᱛᱟᱨ ᱧᱚᱜ ᱡᱩᱫᱤ ᱵᱤᱱ ᱞᱟᱹᱭᱟ ᱟᱨᱠᱤ, ᱡᱮ ᱮᱦᱚᱵ ᱫᱚ ᱠᱟᱱ ᱛᱟᱞᱮᱭᱟ ᱚᱱᱮ ᱛᱚ, ᱢᱤᱫ ᱫᱷᱟᱣ ᱱᱚᱝᱠᱟ ᱜᱮ ᱫᱤᱱ ᱞᱮ ᱫᱩᱲᱩᱵ ᱞᱮᱱᱟ, ᱢᱟᱱᱮ ᱥᱚᱦᱨᱟᱭ ᱫᱚ ᱫᱤᱱ ᱠᱟᱛᱮ ᱦᱩᱭᱩᱜᱼᱟ ᱛᱚ, ᱢᱟᱱᱮ ᱢᱤᱫ ᱥᱟᱶᱛᱮ ᱵᱟᱝ ᱦᱩᱭᱩᱜᱼᱟ, ᱚᱠᱚᱭ ᱠᱟᱹᱞᱤ ᱯᱩᱡᱟᱹ ᱥᱟᱶ, ᱚᱠᱚᱭ ᱫᱚ ᱛᱟᱭᱚᱢ ᱟᱠᱚ, ᱟᱞᱮ ᱫᱚᱞᱮ ᱛᱟᱭᱚᱢᱟ᱾ ᱚᱱᱟ ᱠᱷᱟᱹᱛᱤᱨ ᱟᱞᱳᱪᱚᱱᱟ ᱥᱚᱢᱚᱭ ᱜᱮ ᱩᱱᱤ ᱫᱚᱭ ᱢᱮᱱᱫᱟ, "ᱟᱯᱮ ᱢᱟᱹᱡᱷᱤ ᱫᱚᱧ ᱛᱷᱟᱭᱭᱟᱯᱮᱭᱟ, ᱚᱢᱩᱠ ᱯᱮᱭᱟᱧ", ᱵᱚᱦᱩ ᱨᱚᱠᱚᱢᱮ ᱮᱜᱮᱨ ᱦᱚᱴᱚ ᱠᱟᱜ ᱞᱮᱭᱟ᱾ ᱟᱫᱚ ᱮᱱ ᱦᱤᱞᱳᱜ ᱫᱚ ᱵᱟᱞᱮ ᱢᱮᱱ ᱠᱟᱫᱮ ᱪᱮᱫ ᱜᱮ, ᱪᱩᱯᱪᱟᱯᱮ ᱪᱟᱞᱟᱣ ᱩᱛᱟᱹᱨ ᱮᱱᱟ, ᱵᱮᱨᱮᱫ ᱪᱟᱞᱟᱣ ᱮᱱᱟᱭ᱾ ᱵᱮᱨᱮᱫ ᱪᱟᱞᱟᱣ ᱮᱱ ᱠᱷᱟᱱ ᱟᱞᱮ ᱫᱚᱞᱮ ᱢᱮᱱᱫᱟ, "ᱱᱤᱦᱟᱹᱛ ᱦᱚᱲ ᱠᱟᱱᱟᱭ, ᱵᱩᱡᱟᱭ, ᱯᱚᱨᱮ ᱟᱨᱦᱚᱸᱭ ᱦᱚᱦᱚ ᱟᱵᱚᱱᱟ", ᱠᱤᱱᱛᱩ ᱟᱨ ᱦᱚᱦᱚ ᱜᱮ ᱵᱟᱝ᱾ ᱤᱱᱟᱹ ᱨᱮᱜᱮ ᱩᱱᱤ ᱫᱚᱭ ᱪᱟᱞᱟᱣ ᱩᱛᱟᱹᱨ ᱮᱱᱟ᱾ ᱢᱟᱱᱮ ᱱᱤᱛᱚᱜ ᱥᱚᱨᱦᱟᱭ ᱱᱤᱭᱮ ᱯᱮ ᱫᱩᱲᱩᱵ ᱞᱮᱱᱟ? ᱦᱮᱸ, ᱦᱮᱸ, ᱥᱚᱨᱦᱟᱭ ᱨᱮ᱾ ᱦᱮᱸ, ᱦᱮᱸ, ᱦᱮᱸ᱾ ᱚᱱᱟ ᱫᱚ 2 ᱥᱮᱨᱢᱟ ᱢᱟᱲᱟᱝ᱾ ᱦᱮᱸ᱾ ᱟᱫᱚ ᱚᱱᱟ ᱛᱟᱭᱚᱢ ᱱᱚᱜᱼᱚᱭ ᱡᱮ ᱛᱮᱦᱮᱧ ᱱᱩᱱᱟᱹᱜ ᱵᱚᱨᱠᱮᱛ ᱮᱱᱟ, ᱛᱮᱦᱮᱧ ᱜᱚᱴᱟ ᱫᱤᱥᱚᱢ ᱨᱮᱱ ᱟᱞᱮ ᱡᱟᱦᱟᱸᱭ ᱢᱤᱰᱤᱭᱟ ᱞᱮᱠᱟᱛᱮᱞᱮ ᱠᱟᱹᱢᱤ ᱠᱟᱱᱟ, ᱟᱞᱮ ᱠᱚᱴᱷᱮᱱ ᱩᱱᱤ ᱯᱟᱦᱴᱟ ᱥᱮᱫ ᱠᱷᱚᱱ ᱯᱷᱳᱱ ᱪᱟᱞᱟᱜ ᱠᱟᱱᱟ, ᱢᱤᱢᱤᱫ ᱜᱚᱴᱟᱝ ᱱᱚᱝᱠᱟ ᱟᱞᱮ ᱠᱚᱴᱷᱮᱱ ᱵᱷᱤᱰᱤᱭᱳ ᱯᱷᱩᱴᱮᱡᱽ ᱦᱚᱸᱭ ᱠᱳᱞ ᱟᱠᱟᱫᱟ, ᱡᱟᱦᱟᱸ ᱫᱚ ᱧᱮᱞ ᱟᱠᱟᱱᱟ ᱡᱮ ᱟᱯᱮ ᱴᱟᱢᱟᱠ ᱨᱩ ᱟᱛᱮ ᱯᱮ ᱟᱛᱳ ᱦᱚᱲ ᱯᱮ ᱡᱟᱣᱨᱟ ᱟᱠᱟᱱᱟ᱾ ᱢᱟ ᱞᱟᱛᱟᱨ ᱠᱩᱞᱦᱤ ᱡᱚᱡᱚᱢ ᱫᱷᱟᱨᱮ ᱫᱩᱲᱩᱵ ᱢᱮᱱᱟᱜ ᱟᱠᱟᱫ ᱛᱟᱵᱚᱱᱟ, ᱜᱚᱜᱚ ᱦᱚᱲ ᱠᱚ ᱦᱚᱲ ᱵᱟᱨ ᱨᱮ ᱚᱰᱚᱠᱚᱜ ᱠᱟᱱ ᱛᱟᱵᱚᱱᱟ ᱯᱮ᱾ ᱢᱟ ᱜᱚᱜᱚ ᱵᱟᱵᱟ ᱛᱟᱠᱚ ᱚᱰᱚᱠᱚᱜ ᱛᱟᱵᱚᱱ ᱯᱮ, ᱡᱚᱡᱚᱢ ᱫᱷᱟᱨᱮ ᱫᱩᱲᱩᱵ ᱢᱮᱱᱟᱜ ᱟᱠᱟᱫᱟ᱾ ᱚᱱᱟ ᱛᱟᱭᱚᱢ ᱟᱭᱟᱜ ᱚᱲᱟᱜ ᱯᱮ ᱪᱟᱯᱟᱫ ᱟᱠᱟᱫᱟ᱾ ᱮᱠᱫᱚᱢ ᱪᱟᱵᱟ ᱠᱮᱫᱟ ᱠᱚ, ᱮᱠᱫᱚᱢ, ᱮᱠᱫᱚᱢ ᱠᱚ ᱥᱮᱸᱜᱮᱞ, ᱮᱠᱫᱚᱢ ᱫᱚᱢ, ᱮᱠᱫᱚᱢ ᱢᱟ, ᱮᱠᱫᱚᱢ ᱪᱟᱵᱟᱭᱮᱱ ᱜᱮᱭᱟ᱾ ᱟᱞᱮ ᱫᱚ ᱚᱲᱟᱜ ᱞᱮ ᱥᱤᱧ ᱠᱟᱱᱟ, ᱚᱲᱟᱜ ᱞᱮ ᱥᱤᱧ ᱯᱚᱴᱚᱢ ᱠᱟᱱᱟ ᱵᱷᱤᱛᱤᱨ ᱨᱮ᱾ ᱥᱤᱧ ᱢᱟᱛᱮ ᱠᱷᱟᱹᱲ ᱛᱟᱞᱮ, ᱨᱚᱥᱤ ᱢᱟᱛᱮ ᱠᱷᱟᱹᱲ ᱛᱟᱞᱮ᱾ ᱨᱚᱥᱤ ᱛᱟᱦᱮᱸ ᱥᱮ ᱪᱮᱫ ᱦᱚᱸ ᱵᱟᱭ ᱪᱤᱠᱟᱹᱭᱮᱫᱟ, ᱚᱱᱠᱟ ᱜᱮ ᱛᱟᱦᱮᱸ᱾ ᱮᱠᱫᱚᱢ ᱟᱸᱡᱚᱢ ᱯᱮ, ᱫᱟᱭ ᱪᱮᱫ ᱞᱮᱠᱟ ᱟᱸᱡᱚᱢᱚᱜ ᱠᱟᱱᱟ, ᱢᱟ ᱟᱸᱡᱚᱢ ᱯᱮ, ᱫᱚᱢᱮ ᱠᱚ ᱛᱟᱯᱟᱢ ᱠᱟᱱᱟ, ᱵᱷᱤᱛᱤᱨ ᱨᱮ ᱥᱤᱧ ᱯᱚᱴᱚᱢ ᱠᱟᱱᱟ᱾ ᱦᱮᱸ? ᱟᱢ ᱠᱚ ᱯᱷᱳᱱ ᱠᱟᱱᱟ ᱠᱚ᱾ ᱚᱠᱚᱭᱟᱜ ᱱᱟᱢᱵᱟᱨ? ᱟᱪᱪᱷᱟ, ᱟᱪᱪᱷᱟ᱾ ᱱᱚᱣᱟ ᱫᱚ ᱚᱠᱚᱭᱟᱜ ᱠᱟᱱᱟ? ᱤᱧᱟᱹᱜ ᱠᱟᱱᱟ, ᱤᱧᱟᱹᱜ ᱯᱷᱳᱱ ᱠᱟᱱᱟ᱾ ᱦᱮᱞᱳ᱾ ᱫᱚᱢᱮ ᱠᱚ ᱴᱷᱮᱥᱟᱣ ᱠᱟᱱᱟ, ᱫᱚᱢᱮ᱾ ᱚᱥᱤ ᱢᱚᱱᱮ ᱪᱮᱫ, ᱩᱱᱤ ᱮᱠᱫᱚᱢ ᱢᱤᱫ ᱟᱲᱮ ᱛᱷᱤᱨ ᱠᱟᱱᱟ, ᱡᱟᱭ ᱜᱮ ᱵᱟᱭ ᱫᱟᱲᱮᱭᱟᱜ ᱠᱟᱱ ᱪᱚ ᱪᱮᱫ ᱪᱚᱝ ᱵᱟᱞᱮ ᱵᱩᱡᱽ ᱫᱟᱲᱮᱭᱟᱜ ᱠᱟᱱᱟ᱾ ᱯᱷᱳᱱ ᱠᱟᱫᱮᱭᱟᱢ? ᱤᱧ ᱢᱮᱛᱟᱹᱧ ᱠᱟᱱᱟ, ᱤᱧ ᱤᱠᱟᱹᱭ ᱛᱮᱫᱚᱧ ᱪᱤᱠᱟᱹᱭᱟ ᱢᱮᱱᱛᱮ᱾ ᱚᱱᱟ ᱫᱚ ᱟᱡ ᱫᱚ ᱵᱟᱭ ᱠᱚᱨᱟᱣ ᱫᱟᱲᱮᱭᱟᱜᱼᱟ᱾ ᱛᱚ ᱯᱷᱳᱱ ᱟᱠᱟᱫᱮᱭᱟᱢ? ᱦᱮᱸ ᱛᱚ ᱢᱮᱱ᱾ ᱳᱥᱤ ᱫᱚ ᱱᱩᱭᱟᱜ ᱤᱭᱟᱹ ᱠᱟᱱᱟᱭ, ᱥᱩᱨᱭᱟ ᱠᱚᱭ ᱦᱟᱸᱜ, ᱳᱥᱤ ᱯᱷᱳᱱ ᱟᱭ ᱞᱮᱠᱷᱟᱱ᱾ ᱪᱟᱵᱟ ᱠᱮᱫᱟ ᱠᱚ, ᱮᱡᱵᱮᱥᱴᱟᱨ ᱠᱚ ᱪᱟᱵᱟ ᱩᱛᱟᱹᱨ ᱟᱠᱟᱫᱟ, ᱛᱟᱲᱟᱣ ᱠᱟᱛᱮ, ᱤᱭᱟᱹ ᱠᱟᱛᱮ᱾ ᱦᱮᱸ, ᱵᱚᱞᱪᱷᱮ, ᱢᱟ ᱞᱟᱹᱭ ᱫᱚ᱾ ᱵᱟᱝ ᱠᱚᱱᱴᱨᱳᱞ ᱠᱟᱱᱟ, ᱱᱤᱛᱚᱜ ᱦᱟᱱᱮ ᱪᱟᱯᱟᱫ ᱠᱟᱛᱮ ᱵᱷᱩᱜ ᱪᱟᱵᱟ ᱠᱮᱫᱟ ᱠᱚ, ᱟᱨ ᱠᱚᱱᱴᱨᱳᱞ᱾ ᱵᱚᱲᱚ ᱵᱟᱹᱵᱩ ᱢᱮᱱᱟᱭ ᱛᱩᱞᱩᱡ ᱜᱮ ᱪᱟᱯᱟᱫ ᱵᱷᱩᱜ ᱠᱮᱫᱟ ᱠᱚ ᱛᱟᱦᱮᱸ᱾ ᱤᱧ ᱪᱚ, ᱵᱟᱨ ᱪᱟᱞᱟᱜ ᱢᱟᱱᱟ ᱤᱭᱟᱹ ᱫᱩᱨᱜᱟᱯᱚᱱ ᱥᱮ᱾ ᱚᱱᱛᱮ ᱠᱚ ᱢᱮᱱᱟ ᱥᱮ ᱟᱵᱚ ᱥᱮᱫ? ᱟᱯᱮ ᱥᱮᱫ ᱠᱚ ᱪᱟᱞᱟᱣ ᱠᱟᱱᱟ ᱡᱟᱹᱱᱤᱡ, ᱦᱮᱸ᱾ ᱦᱮᱸ᱾ ᱚᱱᱛᱮ ᱠᱚ ᱪᱟᱞᱟᱣ ᱠᱟᱱᱟ᱾ ᱪᱟᱞᱟᱣ ᱪᱟᱞᱟᱣ ᱪᱟᱞᱟᱣ, ᱵᱟᱦᱨᱮ ᱠᱷᱚᱱ ᱫᱚ ᱵᱟᱝ᱾ ᱜᱟᱹᱰᱤ ᱢᱟ ᱵᱟᱦᱨᱮ ᱠᱷᱚᱱ᱾ ᱦᱮᱞᱳ, ᱦᱟᱱᱟ ᱪᱮᱛᱟᱱ ᱚᱲᱟᱜ ᱥᱮᱫ ᱟᱞᱮ ᱫᱷᱚᱨᱚᱢ ᱠᱚ ᱢᱮᱱᱟᱜ ᱠᱚᱣᱟ ᱡᱟᱦᱟᱸ ᱛᱤᱱᱟᱹᱜ, ᱩᱱᱠᱩ ᱥᱮᱫ ᱠᱚ ᱪᱟᱞᱟᱣᱮᱱᱟ, ᱩᱱᱠᱩ ᱠᱚ ᱚᱱᱠᱟ ᱜᱮᱠᱚ᱾ ᱦᱮᱞᱳ᱾ ᱦᱮᱸ᱾ ᱫᱮ, ᱫᱮ, ᱱᱟᱢᱵᱟᱨ, ᱢᱟ ᱵᱟᱹᱵᱩ, ᱱᱟᱢᱵᱟᱨ ᱚᱞ ᱢᱮ᱾ ᱚᱠᱚᱭ? ᱡᱟᱦᱟᱸᱭ ᱠᱚ᱾ ᱮᱨ ᱚᱠᱟ ᱠᱚᱢᱚᱱ ᱢᱮᱱ? মোবাইল মিলান, নাম্বারটা। হ্যালো, বলুন। নাম্বারটা বলো। হ্যাঁ। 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 ᱦᱮᱸ? ᱴᱷᱤᱠ ᱟᱪᱷᱮ᱾ ᱛᱷᱟᱱᱟ ᱯᱷᱳᱱ ᱠᱟᱛᱮ ᱛᱷᱟᱱᱟ ᱦᱮᱡ ᱠᱟᱱᱟ, ᱪᱮᱫ ᱠᱚ ᱪᱤᱠᱟᱹ? ᱴᱷᱤᱠ ᱟᱪᱷᱮ, ᱦᱮᱸ, ᱦᱮᱸ, ᱦᱮᱸ᱾ ᱦᱚᱥᱯᱤᱴᱟᱞ ᱨᱮ ᱮᱢᱵᱩᱞᱮᱱᱥ᱾ ᱦᱮᱸ, ᱮᱠᱷᱚᱱ ᱠᱚᱨছি, ᱮᱠᱷᱚᱱ ᱠᱚᱨছি᱾ ᱮᱥᱯᱤ ᱤᱭᱟᱹ ᱯᱷᱳᱱ ᱦᱩᱭ ᱠᱟᱱᱟ, ᱮᱥᱯᱤ ᱴᱷᱮᱱ ᱮᱠᱮᱵᱟᱨᱮ᱾ ᱧᱮᱞᱟᱢ ᱢᱮ, ᱱᱚᱰᱮ ᱫᱚ ᱧᱮᱞᱟᱢ ᱢᱮ, ᱚᱸᱰᱮ ᱫᱚ ᱞᱟᱭᱤᱴ ᱢᱟᱨᱥᱟᱞ ᱫᱚ ᱧᱮᱞᱟᱢ᱾ ᱯᱟᱥᱮᱡ ᱵᱟᱹᱦᱩ ᱛᱟᱠᱚ ᱦᱮᱱᱟᱜ ᱠᱚᱣᱟ, ᱴᱷᱮᱱ ᱥᱮ ᱚᱱᱛᱮ ᱠᱚ ᱨᱟᱠᱟᱵ ᱠᱟᱱᱟ᱾ ᱚᱱᱟ ᱜᱮ ᱛᱟᱦᱞᱮ ᱟᱵᱚ ᱫᱚ ᱤᱭᱟᱹ ᱥᱮᱯᱴᱤ ᱦᱚᱸ ᱞᱟᱜᱟᱣ ᱢᱳᱵᱟᱭᱤᱞ ᱜᱮ ᱵᱟᱹᱱᱩᱜᱼᱟ ᱩᱱᱠᱩ ᱴᱷᱮᱱ᱾ ᱤᱧ ᱛᱚ ᱢᱳᱵᱟᱭᱤᱞ ᱠᱷᱚᱡ ᱠᱮᱫᱟ ᱥᱮ ᱵᱚᱰᱤ ᱴᱟᱜ᱾ ᱮᱢᱚᱱ ᱵᱷᱩᱞ ᱠᱮᱫᱟ, ᱢᱳᱵᱟᱭᱤᱞ ᱴᱟᱜ ᱠᱚᱢ ᱥᱮ ᱠᱚᱢ ᱵᱟᱲᱟᱭ ᱧᱟᱢ ᱠᱮᱫᱟ᱾ ᱚᱱᱟᱛᱤᱧ ᱢᱮᱱᱫᱟ, ᱱᱤᱛᱚᱜ ᱪᱮᱫᱟᱜ ᱵᱟᱝ ᱠᱚ নমস্কার স্যার, আমি পাঁচলা থানা সিরকাবাদ জিপি কলাবনী গ্রাম থেকে জিতেন মাঝি বলছি স্যার। আমার এখন সিচুয়েশন খুব অবস্থা খারাপ, আমাদের ধর্ম নিয়ে লড়াই হয়েছে। আজকে ওরা মিটিং করেছিল মারবো বলে, এর বলতে বলতে এখন এসে গেছে, আমার ঘর দুয়ার তাড়িয়ে দিলে, এখন মার্ডার হয়ে যাবে, একজনকে মারিয়ে মোটামুটি একটা হাত ইয়া করে দিল। আর সামনে ওসি আছে, ওসি কোনো মতে ঠেকাতে পারছে না। আর স্যার, ওসি আছে স্যার, ওসি থাকতেও কোনটা বলছে, আমি কি করবো বলছে এত লোককে। হ্যাঁ, প্রেজেন্ট আছে স্যার, ও আসার পরেই ঘরটাকে মানে একদম ইয়া করে দিল। তার আগে এই লোকটাকে মেরেছিল আমার ওই শালার বউকে, কিন্তু তারপরে ঘরটা একদম ইয়া করে দিল। জলদি ব্যবস্থা করুন, নাই তো আমাদেরকে আজকে মার্ডার করবে। আজকে গোটা দিন ওরা মিটিং করেছে, আমি বারবার সিভিক গুলোকে ফোন করেছি, মোটামুটি। হ্যাঁ, প্রেজেন্ট আছে স্যার, প্রেজেন্ট আছে। হ্যাঁ, কলাবনী গ্রাম, কলাবনী সিরকাবাদ জিপি ব্লকের পেছন গ্রামটাতে। ঠিক আছে, ঠিক আছে, নমস্কার স্যার। ᱧᱤᱫᱟᱹ ᱯᱩᱞᱤᱥ ᱠᱚ ᱦᱮᱡ ᱟᱠᱟᱱᱟ, ᱢᱟᱱᱮ ᱚᱱᱠᱟ ᱟᱭᱢᱟ ᱦᱮᱡ ᱟᱠᱟᱱᱟ, ᱫᱩᱢ ᱫᱟᱢ ᱥᱟᱰᱮ ᱟᱸᱡᱚᱢᱚᱜ ᱠᱟᱱᱟ᱾ ᱯᱟᱨᱥᱳᱱᱟᱞᱤ ᱤᱧ ᱴᱷᱮᱱ ᱦᱚᱸᱭ ᱠᱳᱞ ᱟᱠᱟᱫᱟ᱾ ᱟᱫᱚ ᱟᱞᱮ ᱫᱚ ᱡᱮᱦᱮᱛᱩ ᱥᱟᱺᱜᱤᱧ ᱨᱮ ᱢᱮᱱᱟᱜ ᱞᱮᱭᱟ, ᱥᱟᱱᱟᱢ ᱜᱮᱞᱮ ᱠᱷᱚᱡᱚᱜᱼᱟ ᱡᱮ ᱟᱵᱚ ᱥᱟᱱᱛᱟᱲ ᱵᱚᱭᱦᱟ ᱠᱚ ᱥᱩᱠ ᱟᱨ ᱥᱟᱶᱟᱭ ᱟᱨ ᱱᱟᱯᱟᱭ ᱨᱮᱵᱚᱱ ᱛᱟᱦᱮᱱ ᱢᱟ᱾ ᱟᱫᱚ ᱱᱚᱜᱼᱚᱭ ᱟᱯᱮ ᱡᱮ ᱱᱚᱣᱟ ᱟᱛᱳ ᱨᱮ ᱡᱟᱦᱟᱸ ᱱᱤᱛ ᱜᱮ ᱱᱩᱭ ᱵᱚᱭᱦᱟᱭ ᱠᱩᱞᱤ ᱠᱮᱫ ᱛᱟᱵᱚᱱᱟ, ᱡᱮ ᱡᱩᱫᱤᱢ ᱞᱟᱹᱭ ᱛᱟᱵᱚᱱᱟ ᱫᱷᱟᱯ ᱫᱷᱟᱯ, ᱢᱟᱱᱮ ᱟᱵᱚᱱᱟᱜ ᱥᱤᱥᱴᱮᱢ ᱛᱮ ᱪᱮᱫ ᱞᱮᱠᱟ ᱯᱮ ᱠᱟᱹᱢᱤ ᱠᱮᱫᱟ? ᱥᱚᱨᱦᱟᱭ ᱨᱮᱯᱮ ᱫᱩᱲᱩᱵ ᱞᱮᱱᱟ, ᱚᱸᱰᱮ ᱟᱯᱮ ᱢᱟᱹᱡᱷᱤ ᱠᱚᱭ ᱚᱯᱚᱢᱟᱱ ᱠᱟᱛᱮ ᱪᱟᱞᱟᱣ ᱮᱱᱟᱭ, ᱵᱟᱭ ᱫᱩᱲᱩᱵ ᱫᱚᱲᱦᱟ ᱞᱮᱱᱟ, ᱟᱫᱚ ᱵᱟᱭ ᱦᱚᱦᱚᱣᱟᱫ ᱯᱮᱭᱟ᱾ ᱚᱱᱟ ᱛᱟᱭᱚᱢ ᱪᱮᱫ ᱪᱤᱠᱟᱹᱭᱮᱱᱟ? ᱚᱱᱟ ᱯᱚᱨᱮ ᱫᱚ ᱚᱱᱮ ᱛᱚ ᱛᱟᱭᱱᱚᱢ ᱛᱮᱫᱚ ᱟᱫᱚ ᱩᱱᱠᱩ ᱫᱚᱠᱚ ᱵᱷᱟᱜᱽ ᱮᱱᱟ, 12 ᱚᱲᱟᱜ ᱠᱚ ᱢᱤᱫ ᱥᱮᱱ ᱮᱱᱟ᱾ ᱟᱨ ᱚᱱᱟ ᱥᱟᱶᱛᱮ ᱟᱡᱨᱮᱱ ᱵᱚᱭᱦᱟ ᱠᱚ ᱡᱚᱛᱚᱭ ᱤᱫᱤ ᱠᱮᱫ ᱠᱚᱣᱟ᱾ ᱟᱭᱟᱜ ᱫᱷᱚᱨᱚᱢ ᱥᱮ ᱪᱤᱠᱟᱹᱭᱮᱫᱟ, ᱫᱷᱚᱨᱚᱢ ᱱᱤᱭᱮ ᱫᱚ ᱟᱞᱮᱭᱟᱜ ᱫᱚ ᱢᱚᱴᱮ ᱜᱮ ᱛᱟᱯᱟᱢ ᱫᱚ ᱵᱟᱝ ᱠᱟᱱᱟ᱾ ᱟᱡᱟᱜ ᱡᱟᱦᱟᱸ ᱫᱟᱹᱵᱤ, ᱩᱱᱤᱭᱟᱜ ᱫᱟᱹᱵᱤ ᱫᱚ ᱦᱩᱭᱩᱜ ᱠᱟᱱᱟ ᱡᱮ ᱫᱷᱚᱨᱚᱢ ᱱᱤᱭᱮ ᱜᱮ ᱵᱟᱝᱢᱟ ᱟᱯᱮᱭᱟᱜ ᱵᱷᱮᱜᱮᱵᱷᱮᱫ ᱵᱟᱹᱱᱩᱜᱼᱟ᱾ ᱚᱱᱠᱟ ᱵᱷᱮᱜᱮᱵᱷᱮᱫ ᱛᱟᱦᱮᱸ ᱞᱮᱱᱠᱷᱟᱱ ᱟᱞᱮ ᱛᱮᱦᱮᱧ ᱫᱚ ᱵᱟᱞᱮ ᱛᱟᱦᱮᱸ ᱦᱚᱪᱚᱭ ᱠᱮᱭᱟ᱾ ᱢᱟᱹᱡᱷᱤ ᱵᱟᱵᱟ, ᱱᱚᱣᱟ ᱦᱚᱸᱛᱚ ᱟᱡ ᱮᱞᱤᱜᱮᱥᱚᱱ ᱮ ᱞᱟᱜᱟᱭ ᱫᱟᱭ, ᱡᱟᱦᱟᱸ ᱞᱮᱠᱟᱭ ᱞᱟᱹᱞᱟᱹᱭ ᱠᱟᱱᱟᱭ ᱟᱡ, ᱡᱮ ᱟᱡ ᱟᱠᱚ ᱯᱮ ᱵᱟᱲ ᱠᱟᱛᱮ ᱯᱮ ᱫᱚᱦᱚ ᱟᱠᱟᱫ ᱠᱚᱣᱟ᱾ ᱢᱟ ᱱᱤᱡᱮᱨ ᱱᱤᱡᱮᱨ ᱡᱟᱭᱜᱟ ᱨᱮ ᱫᱟᱜ ᱥᱮᱡ ᱯᱮ ᱟᱨ ᱡᱤᱱᱤᱥ ᱠᱚ ᱟᱹᱛᱤᱧ ᱠᱚᱯᱮ᱾ ᱵᱤᱨ ᱵᱩᱨᱩ ᱠᱚᱦᱚᱸ ᱡᱟᱛᱮ ᱵᱟᱝ ᱡᱚᱛᱚ ᱵᱚᱱᱫᱚ᱾ ᱡᱚᱛᱚ ᱠᱷᱟᱱ᱾ ᱠᱟᱨᱮᱱᱴ ᱵᱟᱝᱠᱷᱟᱱ ᱫᱚ᱾ ᱪᱮᱫ ᱟᱵᱚ ᱥᱚᱢᱚᱭ ᱫᱚ ᱵᱟᱹᱱᱩᱜᱼᱟ᱾ ᱚᱱᱟ ᱦᱚᱸ᱾ ᱮᱨᱳᱯᱞᱮᱱ ᱜᱮ ᱚᱸᱰᱮ ᱢᱟᱴᱷ ᱨᱮ ᱧᱟᱢ ᱜᱚᱫ ᱠᱮᱫᱟᱭ᱾ ᱚᱱᱟ ᱫᱚᱧ ᱢᱮᱱᱫᱟ, ᱱᱚᱣᱟ ᱜᱤᱧ ᱤᱫᱤᱭᱟ᱾ ᱚᱱᱟ ᱫᱚ ᱥᱤᱥᱴᱮᱢ ᱠᱟᱱᱟ ᱥᱟᱱᱛᱟᱲᱟᱜ᱾ ᱡᱟᱦᱟᱸᱭ ᱠᱟᱛᱷᱟ ᱠᱚ ᱵᱟᱭ ᱟᱸᱡᱚᱢᱟ, ᱩᱱᱤ ᱫᱚᱠᱚ ᱵᱟᱲᱮ ᱜᱮᱭᱟ᱾ ᱚᱱᱟ ᱥᱤᱥᱴᱮᱢᱮᱴᱤᱠ ᱩᱱᱠᱩ ᱫᱚᱠᱚ ᱵᱟᱲ ᱟᱠᱟᱫ ᱠᱚᱣᱟ᱾ ᱟᱪᱪᱷᱟ, ᱚᱱᱟ ᱵᱟᱲ ᱨᱮᱱᱟᱜ ᱠᱟᱨᱚᱱᱴᱟᱜ ᱡᱩᱫᱤ? ᱠᱟᱨᱚᱱ ᱫᱚ ᱤᱱᱟᱹᱴᱟᱜ ᱵᱟᱭ ᱟᱸᱡᱚᱢᱟ, ᱪᱮᱫ ᱨᱮᱦᱚᱸ ᱵᱟᱭ ᱥᱩᱨᱩᱜᱼᱟ᱾ ᱟᱪᱪᱷᱟ᱾ ᱢᱟᱹᱡᱷᱤ ᱵᱟᱵᱟ, ᱟᱫᱚ ᱵᱟᱲ ᱠᱟᱛᱮ ᱫᱚ ᱟᱵᱚᱨᱮᱱ ᱜᱩᱱᱤ ᱜᱩᱨᱤᱵ ᱠᱚ ᱥᱮ ᱟᱛᱳ ᱨᱮ ᱡᱟᱦᱟᱸᱭ ᱢᱤᱫ ᱦᱚᱲ ᱱᱚᱝᱠᱟ ᱠᱟᱛᱷᱟ ᱵᱟᱭ ᱟᱸᱡᱚᱢ ᱛᱟᱵᱚᱱᱟ, ᱟᱵᱚᱱᱟᱜ ᱥᱟᱶᱛᱟ ᱟᱨ ᱥᱮᱨᱣᱟ ᱞᱮᱠᱟᱛᱮ ᱛᱤᱱᱟᱹᱜ ᱥᱮᱨᱢᱟ ᱵᱟᱲ ᱠᱟᱛᱮ ᱵᱚᱱ ᱫᱚᱦᱚ ᱠᱟᱭᱟ, ᱥᱮ ᱩᱱᱤ ᱫᱚ ᱟᱡᱤᱵᱚᱱ ᱵᱟᱲ ᱠᱟᱛᱮ ᱵᱚᱱ ᱫᱚᱦᱚ ᱩᱱᱤ ᱫᱚᱭ ᱛᱟᱦᱮᱱᱟ, ᱟᱡ ᱡᱩᱫᱤ ᱢᱮᱥᱟ ᱥᱟᱱᱟᱭᱮ, ᱛᱟᱦᱚᱞᱮ ᱠᱷᱟᱱ ᱚᱱᱠᱟᱭ ᱵᱮᱵᱚᱥᱛᱷᱟᱭᱟ᱾ ᱢᱟᱹᱡᱷᱤ ᱴᱷᱮᱱᱮ ᱨᱟᱜ ᱨᱚᱲᱟ, ᱟᱞᱮ ᱱᱚᱰᱮ ᱢᱚᱬᱮ ᱜᱚᱴᱮᱡ ᱢᱟᱹᱡᱷᱤ ᱢᱮᱱᱟᱜ ᱞᱮᱭᱟ, ᱤᱧ ᱫᱚ ᱢᱟᱹᱞᱤᱠ ᱠᱟᱹᱱᱟᱹᱧ, ᱢᱟᱱᱮ ᱢᱩᱞ ᱢᱟᱹᱡᱷᱤ᱾ ᱟᱞᱮ ᱠᱚᱦᱚᱸ ᱛᱚᱭ ᱞᱟᱹᱭ ᱫᱟᱲᱮᱭᱟᱞᱮᱭᱟ, ᱚᱱᱟ ᱫᱚ ᱤᱭᱟᱹ ᱵᱟᱹᱱᱩᱜᱼᱟ ᱛᱚ, ᱵᱟᱞᱮ ᱨᱚᱲᱟᱭᱟ ᱢᱮᱱᱛᱮ ᱫᱚ᱾ ᱟᱞᱮ ᱴᱷᱮᱡ ᱦᱮᱡ ᱞᱮᱱᱠᱷᱟᱱ ᱟᱞᱮ ᱦᱚᱸ ᱨᱟᱜ ᱨᱚᱲ ᱫᱚᱞᱮ ᱟᱸᱡᱚᱢ ᱜᱮᱛᱟᱭᱟ, ᱢᱮᱱᱠᱷᱟᱱ ᱟᱞᱮ ᱴᱷᱮᱡ ᱦᱮᱡ ᱜᱮ ᱵᱟᱭ ᱦᱮᱡ ᱟᱠᱟᱱᱟ᱾ ᱟᱨ ᱢᱤᱫᱴᱟᱝ ᱠᱟᱛᱷᱟ ᱡᱟᱦᱟᱸ ᱨᱟᱠᱟᱵ ᱠᱟᱱᱟ, ᱚᱸᱰᱮ ᱟᱡ ᱮ ᱫᱟᱹᱵᱤᱭᱮᱫᱟ ᱡᱟᱦᱟᱸ, ᱡᱮ ᱚᱱᱟ ᱦᱟᱥᱟ ᱵᱟᱝᱢᱟ ᱟᱯᱮ ᱡᱳᱨ ᱠᱟᱛᱮ ᱯᱮ ᱚᱸᱰᱮ ᱯᱮ ᱜᱷᱮᱨᱟᱣ ᱠᱟᱛᱮ ᱵᱟᱯᱮ ᱛᱟᱲᱟᱢ ᱦᱚᱪᱚᱭᱮ ᱠᱟᱱᱟ, ᱱᱚᱣᱟ ᱚᱱᱟ ᱫᱚ ᱥᱤᱥᱴᱮᱢ ᱜᱮ ᱠᱟᱱᱟ᱾ ᱡᱮᱦᱮᱛᱩ ᱯᱨᱚᱥᱟᱥᱚᱱ ᱠᱷᱚᱱ BLRO, BDO, OC ᱡᱚᱛᱚ ᱤᱱ ᱦᱤᱞᱳᱜ ᱠᱚ ᱛᱟᱦᱮᱸ ᱠᱟᱱᱟ, ᱡᱮ ᱦᱤᱞᱳᱜ ᱩᱱᱤ ᱠᱚ ᱢᱟᱯ ᱵᱷᱤᱱᱟᱹ ᱟᱫᱮᱭᱟ᱾ ᱟᱫᱚ ᱱᱚᱛᱮ ᱫᱚ ᱟᱞᱮᱭᱟᱜ ᱫᱚ ᱵᱚᱱ ᱯᱚᱞᱚᱴ ᱛᱚ ᱵᱮᱥᱤᱨ ᱵᱷᱟᱜᱽ ᱜᱮ, ᱚᱱᱟ ᱵᱚᱱ ᱯᱚᱞᱚᱴ ᱨᱮᱜᱮ ᱟᱞᱮ ᱦᱚᱸᱞᱮ ᱵᱚᱸᱜᱟ ᱵᱩᱨᱩᱜᱼᱟ᱾ ᱛᱚ ᱚᱱᱟ ᱯᱚᱞᱚᱴ ᱫᱚ ᱜᱚᱴᱟᱭ ᱜᱮ ᱫᱚᱠᱷᱚᱞ ᱞᱮᱫᱟᱭ᱾ ᱟᱫᱚ ᱩᱱᱠᱩ ᱠᱚ ᱵᱩᱡᱷᱟᱹ ᱵᱩᱡᱷᱤ ᱠᱟᱛᱮ ᱟᱞᱮ ᱫᱚᱞᱮ ᱤᱭᱟᱹ ᱠᱟᱛᱮ, ᱚᱸᱰᱮ ᱟᱞᱮᱭᱟᱜ ᱠᱚ ᱢᱤᱢᱟᱝᱥᱟ ᱠᱟᱫᱟ ᱚᱸᱰᱮ ᱟᱨᱠᱤ᱾ ᱯᱟᱹᱦᱤᱞ ᱫᱚ ᱛᱟᱦᱮᱸ ᱞᱮᱱᱟ ᱟᱞᱮᱭᱟᱜ ᱜᱮ ᱜᱚᱴᱟ ᱤᱭᱟᱹᱛᱮ᱾ ᱦᱮᱸ, ᱜᱚᱴᱟ ᱜᱮ, ᱠᱤᱱᱛᱩ ᱩᱱᱤ ᱚᱲᱟᱜ ᱠᱟᱛᱮ ᱜᱮ ᱟᱞᱮ ᱫᱚᱞᱮ ᱵᱷᱩᱞ ᱠᱟᱫᱟ᱾ ᱢᱟᱱᱮ ᱚᱲᱟᱜ ᱡᱚᱠᱷᱚᱱ ᱜᱮ ᱵᱮᱱᱟᱣ ᱠᱮᱫᱟ ᱛᱚᱠᱷᱚᱱ ᱜᱮᱞᱮ ᱡᱩᱫᱤ ᱞᱮ ᱞᱟᱜᱟ ᱠᱮ, ᱚᱱᱟᱜᱮ ᱡᱟᱦᱟᱸᱭ ᱡᱩᱛ ᱠᱚᱜ ᱠᱮᱭᱟ᱾ ᱩᱱᱤ ᱢᱮᱱᱮᱫᱼᱟ ᱱᱚᱣᱟ ᱦᱚᱸ ᱢᱟᱹᱡᱷᱤ ᱵᱟᱵᱟ, ᱡᱮ ᱟᱭᱟᱜ ᱯᱟᱴᱴᱟ ᱦᱟᱥᱟ ᱠᱟᱱᱟ ᱵᱟᱝᱢᱟ, ᱟᱠᱚ ᱧᱩᱛᱩᱢ ᱛᱮᱠᱚ ᱯᱟᱴᱴᱟ ᱟᱠᱟᱫᱟ᱾ ᱚᱱᱟ ᱟᱯᱮ ᱩᱱᱤᱭᱟᱜ ᱡᱷᱟᱱᱴᱤ ᱮᱴᱮᱫ ᱛᱟᱦᱮᱸ ᱠᱟᱱᱟ, ᱚᱱᱟ ᱥᱩᱨ ᱠᱚᱨᱮ ᱡᱟᱦᱟᱸ ᱫᱟᱨᱮ ᱠᱚ ᱛᱟᱦᱮᱸ ᱠᱟᱱᱟ, ᱚᱱᱟ ᱠᱚ ᱥᱟᱱᱟᱢ ᱯᱮ ᱢᱟᱜ ᱥᱟᱯᱷᱟ ᱠᱮᱫ ᱛᱮ ᱫᱚᱠᱷᱚᱞ ᱠᱮᱫ ᱛᱟᱭ ᱜᱮᱭᱟ ᱯᱮ ᱡᱳᱨ ᱡᱚᱵᱚᱥᱛᱤ᱾ ᱮᱵᱚᱝ ᱡᱚᱦᱟᱨ ᱜᱮ ᱜᱚᱢᱠᱮ, ᱟᱹᱞᱤᱧ ᱢᱤᱫ ᱵᱟᱨ ᱠᱟᱛᱷᱟ ᱞᱤᱧ ᱞᱟᱹᱭᱫᱟ᱾ ᱟᱫᱚ ᱞᱟᱹᱭ ᱟᱵᱤᱱ, ᱢᱟᱹᱡᱷᱤ ᱵᱟᱵᱟᱭ ᱞᱟᱹᱭ ᱞᱮᱜᱮ᱾ ᱟᱫᱚ ᱟᱹᱵᱤᱱ ᱦᱚᱸ ᱦᱟᱯᱮ, ᱩᱱᱤᱭᱟᱜ ᱜᱮ, ᱟᱹᱞᱤᱧ ᱵᱮᱥᱤ ᱵᱟᱨᱭᱟ ᱠᱟᱛᱷᱟ ᱞᱤᱧ ᱞᱟᱹᱭᱟ᱾ ᱯᱟᱴᱴᱟ ᱞᱟᱦᱟ ᱥᱮ ᱟᱹᱛᱩ ᱞᱟᱦᱟ? ᱟᱵᱮᱱ ᱱᱚᱣᱟ ᱨᱮᱱᱟᱜ ᱠᱟᱹᱴᱤᱡ ᱠᱳᱭᱯᱷᱚᱛ ᱮᱢᱟ ᱞᱤᱧ᱾ ᱟᱞᱮ ᱫᱚ ᱦᱟᱸᱜ ᱱᱚᱝᱠᱟ ᱡᱟᱦᱟᱸᱭ ᱟᱯᱮ ᱯᱟᱴᱴᱟ ᱞᱟᱦᱟ ᱥᱮ ᱟᱹᱛᱩ ᱞᱟᱦᱟ? ᱟᱹᱛᱩ ᱛᱤᱸᱜᱩ ᱟᱠᱟᱱᱟ, ᱜᱚᱴ ᱛᱷᱟᱱ ᱛᱤᱸᱜᱩ ᱟᱠᱟᱱᱟ, ᱡᱟᱦᱮᱨ ᱛᱷᱟᱱ ᱛᱤᱸᱜᱩ ᱟᱠᱟᱱᱟ, ᱢᱟᱹᱡᱷᱤ ᱛᱷᱟᱱ ᱛᱤᱸᱜᱩ ᱟᱠᱟᱱᱟ, ᱛᱤᱸᱜᱩ ᱟᱠᱟᱱᱟ᱾ ᱵᱟᱝ, ᱟᱫᱚ ᱚᱱᱟ ᱫᱚ ᱟᱯᱮ ᱜᱮᱯᱮ ᱞᱟᱹᱭᱟ, ᱟᱞᱮ ᱫᱚ ᱵᱟᱞᱮ ᱞᱟᱹᱭᱟ᱾ ᱜᱚᱴ ᱛᱷᱟᱱ ᱫᱚ ᱡᱮ ᱦᱤᱞᱳᱜ ᱠᱷᱚᱱ ᱟᱹᱛᱩ ᱛᱤᱸᱜᱩ ᱠᱟᱱᱟ, ᱤᱱᱟᱹ ᱦᱤᱞᱳᱜ ᱜᱚᱴ ᱛᱷᱟᱱ, ᱤᱱᱟᱹ ᱦᱤᱞᱳᱜ ᱜᱚᱴ ᱛᱷᱟᱱ ᱦᱩᱭ ᱠᱟᱱᱟ, ᱤᱱᱟᱹ ᱦᱤᱞᱳᱜ ᱵᱚᱸᱜᱟ ᱵᱩᱨᱩ ᱦᱩᱭ ᱠᱟᱱᱟ᱾ ᱡᱮ ᱦᱤᱞᱳᱜ ᱟᱹᱛᱩ ᱠᱚ ᱛᱤᱸᱜᱩ ᱠᱟᱫᱟ, ᱤᱱᱟᱹ ᱦᱤᱞᱳᱜ᱾ ᱴᱷᱤᱠ, ᱴᱷᱤᱠ᱾ ᱟᱫᱚ ᱚᱱᱟᱜᱮ, ᱟᱫᱚ ᱩᱱᱤ ᱡᱮᱦᱮᱛᱩ ᱚᱵᱷᱤᱡᱳᱜᱽ ᱠᱟᱫᱟ, ᱚᱱᱟᱜᱮ ᱟᱯᱮ ᱯᱮ ᱞᱟᱹᱭ ᱞᱮᱠᱷᱟᱱ ᱜᱟᱱᱚᱜᱼᱟ᱾ ᱵᱟᱝ, ᱤᱱᱟᱹ ᱜᱮᱞᱤᱧ ᱞᱟᱹᱭᱫᱟ, ᱞᱟᱹᱭ ᱟᱠᱚ ᱜᱚᱢᱠᱮ᱾ ᱴᱷᱤᱠ ᱟᱪᱷᱮ, ᱤᱧ ᱢᱮᱱᱮᱫ ᱛᱟᱵᱚᱱᱟ, ᱚᱱᱟ ᱜᱚᱴ ᱛᱷᱟᱱ ᱵᱟᱠᱷᱨᱟ ᱜᱮ᱾ ᱟᱪᱪᱷᱟ, ᱢᱤᱫ ᱢᱤᱱᱤᱴ᱾ ᱟᱢᱟᱜ ᱩᱯᱨᱩᱢ ᱯᱳᱭᱞᱳ ᱠᱟᱹᱴᱤᱡ ᱞᱟᱹᱭ ᱛᱟᱵᱚᱱ ᱢᱮ᱾ ᱤᱧᱟᱹᱜ ᱫᱚ ᱦᱩᱭᱩᱜ ᱠᱟᱱᱟ, ᱧᱩᱛᱩᱢ ᱫᱚ ᱯᱚᱨᱢᱮᱥᱚᱨ ᱢᱟᱱᱰᱤ, ᱟᱹᱛᱩ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱠᱥᱟ, ᱡᱮᱞᱟ ᱯᱩᱨᱩᱞᱤᱭᱟᱹ᱾ ᱛᱚ ᱟᱹᱛᱩ ᱨᱮᱱᱟᱜ ᱡᱟᱦᱟᱸ ᱯᱚᱫᱽ ᱨᱮ ᱢᱮᱱᱟᱢ ᱛᱟᱵᱚᱱᱟ, ᱡᱮᱢᱚᱱ ᱢᱟᱹᱡᱷᱤ ᱵᱟᱵᱟ ᱛᱟᱦᱮᱸ ᱠᱟᱱᱟ, ᱟᱢ ᱱᱚᱝᱠᱟᱱᱟᱜ ᱡᱟᱦᱟᱱᱟᱜ ᱟᱵᱚᱱᱟᱜ ᱵᱟᱝ, ᱵᱟᱝ, ᱤᱧ ᱫᱚ ᱪᱮᱫ ᱦᱚᱸ ᱯᱚᱫᱽ ᱨᱮ ᱵᱟᱹᱱᱩᱧ, ᱮᱢᱱᱤ ᱟᱪᱪᱷᱟ, ᱢᱤᱫᱴᱟᱝ ᱜᱟᱶᱞᱟ ᱠᱟᱱᱟᱢ᱾ ᱦᱳᱭ, ᱦᱮᱸ᱾ ᱢᱟᱹᱡᱷᱤ ᱵᱟᱵᱟ, ᱢᱟᱹᱡᱷᱤ ᱵᱟᱵᱟ, ᱦᱮᱸ, ᱪᱚᱞᱚ᱾ ᱦᱮᱸ᱾ ᱛᱚ ᱚᱱᱮ ᱡᱟᱦᱟᱸ ᱜᱚᱴ ᱛᱷᱟᱱ, ᱩᱱᱤ ᱡᱟᱦᱟᱸᱭ ᱩᱫᱩᱜ ᱮᱫᱟᱭ ᱡᱮ ᱱᱚᱜᱼᱚᱭ ᱱᱚᱰᱮᱧ ᱚᱲᱟᱜ ᱟᱠᱟᱫᱟ, ᱢᱮᱱᱠᱷᱟᱱ ᱚᱱᱟ ᱜᱚᱴ ᱛᱷᱟᱱ ᱫᱚ ᱵᱚᱦᱩᱛ ᱢᱟᱨᱟᱝ ᱮᱨᱤᱭᱟ ᱠᱟᱱᱟ᱾ ᱚᱱᱟ ᱢᱚᱫᱽᱫᱷᱮ ᱨᱮ ᱟᱞᱮ ᱱᱚᱜᱼᱚᱭ ᱡᱮ 200 ᱚᱲᱟᱜ ᱯᱨᱟᱭ ᱢᱮᱱᱟᱜ ᱞᱮᱭᱟ᱾ ᱛᱚ ᱡᱮ ᱦᱤᱞᱳᱜ ᱞᱮ ᱜᱚᱴ ᱯᱩᱡᱟᱹᱜᱼᱟ, ᱮᱱ ᱦᱤᱞᱳᱜ ᱴᱳᱴᱟᱞ ᱩᱱᱠᱩ ᱜᱟᱭ ᱜᱚᱴ ᱚᱱᱟᱴᱟᱜ ᱛᱮᱞᱮ ᱤᱫᱤ ᱠᱚᱣᱟ, ᱚᱱᱟ ᱠᱷᱚᱲ ᱞᱮ ᱞᱮᱵᱮᱫ ᱦᱚᱪᱚ ᱠᱚᱣᱟ᱾ ᱟᱪᱪᱷᱟ᱾ ᱛᱚ ᱩᱱᱤ ᱡᱟᱦᱟᱸ ᱞᱟᱹᱭᱤᱴ, ᱡᱟᱦᱟᱸ ᱦᱚᱨ ᱵᱮᱱᱟᱣ ᱞᱮᱫᱟᱭ, ᱢᱟᱛᱨᱚ ᱳᱭ ᱛᱤᱱᱟᱹᱜ 4 ᱯᱷᱩᱴ ᱜᱟᱱ ᱦᱚᱨᱮ ᱟᱲᱟᱜ ᱞᱮᱫᱟ᱾ ᱚᱱᱟ ᱠᱟᱛᱮ ᱟᱞᱮ ᱢᱟᱱᱮ ᱟᱲᱟᱜ ᱦᱚᱪᱚ ᱠᱮᱫᱮᱭᱟᱞᱮ, ᱚᱱᱮ ᱡᱟᱦᱟᱸ ᱤᱭᱟᱹᱞᱮ, ᱟᱫᱚ 25 ᱨᱮ ᱵᱟᱝ ᱪᱟᱞᱟᱣ ᱞᱮᱱᱠᱷᱟᱱ ᱛᱚ ᱵᱟᱢ ᱢᱮᱱ ᱫᱟᱲᱮᱭᱟᱜ ᱠᱟᱱᱟ᱾ ᱟᱪᱪᱷᱟ, ᱟᱞᱮ ᱞᱟᱹᱭ ᱢᱮ, ᱫᱤᱥᱚᱢ ᱦᱚᱲ ᱠᱚ ᱧᱮᱞᱟ ᱛᱚ ᱜᱚᱢᱠᱮ᱾ ᱛᱚ ᱛᱟᱨ ᱛᱮᱞᱮ ᱜᱷᱮᱨᱟᱣ ᱠᱟᱫᱮᱭᱟ᱾ ᱚᱱᱟ ᱵᱟᱵᱚᱛ ᱢᱟᱱᱮ ᱯᱨᱚᱥᱟᱥᱚᱱ ᱴᱷᱮᱱ ᱡᱟᱱᱟᱣ ᱦᱚᱸ ᱡᱟᱱᱟᱣ ᱞᱮᱫᱟ, ᱵᱤᱰᱤᱳ ᱚᱯᱷᱤᱥ ᱨᱮ ᱚᱱᱟ ᱴᱷᱮᱱ ᱢᱤᱢᱟᱝᱥᱟ ᱦᱚᱸ ᱦᱩᱭ ᱠᱟᱱ ᱛᱟᱞᱮᱭᱟ᱾ ᱩᱱ ᱡᱚᱠᱷᱚᱱ ᱟᱡ ᱜᱮ ᱫᱷᱚᱨᱚᱢ ᱵᱟᱠᱷᱨᱟ ᱟᱹᱜᱩ ᱟᱠᱟᱫᱟ, ᱡᱮ ᱪᱮᱫ ᱞᱮᱠᱟ ᱠᱟᱛᱮ ᱟᱹᱜᱩ ᱟᱠᱟᱫᱟ, ᱟᱞᱮ ᱫᱚ ᱫᱷᱚᱨᱚᱢ ᱵᱟᱠᱷᱨᱟ ᱫᱚ ᱨᱚᱲ ᱦᱚᱸ ᱵᱟᱞᱮ ᱨᱚᱲ ᱟᱠᱟᱫᱟ᱾ ᱮᱠᱢᱟᱛᱨᱚ ᱡᱟ ᱤᱥᱩ ᱫᱚ ᱩᱱᱤ ᱢᱟᱱᱮ ᱜᱚᱰ ᱛᱷᱟᱱ, ᱟᱞᱮ ᱞᱮ ᱢᱮᱱᱫᱟ ᱜᱚᱰ ᱛᱷᱟᱱ ᱜᱮ ᱢᱮᱱᱟᱭ᱾ ᱩᱱᱤ ᱱᱚᱰᱮ ᱱᱚᱝᱠᱟᱱ ᱠᱟᱛᱷᱟᱭ ᱢᱮᱱ ᱠᱮᱫᱟ ᱡᱮ ᱤᱧ ᱫᱚ ᱥᱟᱨᱱᱟ ᱫᱷᱚᱨᱚᱢ ᱠᱷᱟᱹᱛᱤᱨ ᱤᱧ ᱫᱚ ᱱᱚᱰᱮ ᱠᱚ ᱫᱚᱠᱷᱚᱞ ᱠᱤᱫᱤᱧᱟ᱾ ᱢᱮᱱᱠᱷᱟᱱ ᱟᱞᱮ ᱫᱚ ᱚᱱᱟ ᱠᱟᱛᱷᱟ ᱵᱟᱞᱮ ᱢᱮᱱ ᱠᱟᱫᱟ᱾ ᱟᱞᱮ ᱫᱚ ᱱᱤᱭᱟᱹ ᱜᱮᱞᱮ ᱢᱮᱱᱫᱟ ᱡᱮ ᱱᱚᱣᱟ ᱫᱚ 16 ᱟᱱᱟᱜ ᱜᱚᱰ ᱛᱷᱟᱱ᱾ ᱟᱢ ᱡᱩᱫᱤ 40 ᱰᱤᱥᱢᱤᱞ ᱡᱩᱫᱤ ᱡᱟᱭᱜᱟ ᱠᱟᱱ ᱛᱟᱢ, ᱛᱟᱦᱚᱞᱮ ᱟᱞᱮ 200 ᱯᱚᱨᱤᱵᱟᱨ ᱨᱮ ᱵᱷᱟᱜᱽ ᱟᱞᱮ ᱢᱮᱥᱮ ᱡᱚᱛᱚ ᱠᱚ, ᱟᱢ 40 ᱰᱤᱥᱢᱤᱞ ᱠᱟᱛᱮ ᱛᱤᱱᱟᱹᱜ ᱠᱟᱛᱮ ᱦᱩᱭᱩᱜ ᱛᱟᱞᱮᱭᱟ? ᱛᱚ ᱩᱱᱤ ᱠᱷᱟᱹᱞᱤ ᱚᱱᱟ ᱫᱷᱚᱨᱚᱢ ᱠᱟᱛᱷᱟᱭ ᱢᱮᱱᱫᱟ ᱡᱮ ᱤᱧ ᱫᱚ ᱱᱚᱣᱟ ᱥᱟᱹᱨᱤ ᱫᱷᱚᱨᱚᱢ ᱵᱟᱹᱧ ᱠᱩᱥᱤᱭᱟᱜᱼᱟ, ᱦᱟᱺᱰᱤ ᱯᱟᱹᱣᱨᱟᱹ ᱵᱟᱹᱧ ᱠᱩᱥᱤᱭᱟᱜᱼᱟ, ᱮᱢᱚᱱᱚ ᱢᱟᱱᱮ ᱚᱵᱷᱤᱱᱚᱭ ᱠᱟᱛᱮ ᱩᱫᱩᱜ ᱮᱫᱟᱭ ᱡᱮ ᱟᱞᱮ ᱨᱩᱢᱩᱜ ᱵᱟᱝ ᱪᱟᱞᱟᱜᱼᱟ, ᱦᱟᱺᱰᱤ ᱯᱟᱹᱣᱨᱟᱹ ᱵᱟᱝ ᱪᱟᱞᱟᱜ ᱛᱟᱞᱮᱭᱟ᱾ ᱫᱷᱚᱨᱚᱢ ᱠᱟᱛᱷᱟ ᱫᱚ ᱚᱱᱟ ᱴᱷᱮᱡ ᱜᱮ ᱟᱡ ᱜᱮ ᱟᱹᱜᱩ ᱟᱠᱟᱫᱟ᱾ ᱚᱱᱟ ᱨᱩᱢᱩᱜ ᱠᱟᱛᱷᱟ ᱫᱚ ᱚᱠᱟᱨᱮ ᱩᱫᱩᱜ ᱠᱮᱫᱟᱭ? ᱚᱱᱟ ᱵᱤᱰᱤᱳ ᱚᱯᱷᱤᱥ ᱨᱮ᱾ ᱵᱤᱰᱤᱳ ᱚᱯᱷᱤᱥ ᱨᱮ ᱵᱤᱭᱟᱞᱟ ᱨᱮ ᱛᱟᱦᱮᱸ ᱞᱮᱱᱟ, ᱳᱥᱤ ᱛᱟᱦᱮᱸ ᱞᱮᱱᱟ, ᱵᱤᱰᱤᱳ ᱛᱟᱦᱮᱸ ᱞᱮᱱᱟ, ᱨᱮᱧᱡᱟᱨ ᱨᱮ ᱛᱟᱦᱮᱸ ᱞᱮᱱᱟ, ᱦᱮᱸ, ᱯᱨᱚᱥᱟᱥᱚᱱ ᱨᱮᱦᱚᱸ ᱡᱚᱛᱚ ᱠᱚ ᱛᱟᱦᱮᱸ ᱠᱟᱱᱟ᱾ ᱦᱮᱸ, ᱛᱚ ᱫᱷᱚᱨᱚᱢ ᱠᱟᱛᱷᱟ ᱫᱚ ᱟᱡ ᱜᱮ ᱵᱟᱨᱮ ᱵᱟᱨᱮ ᱟᱹᱜᱩ ᱟᱠᱟᱫᱟ᱾ ᱟᱨ ᱢᱤᱫᱴᱟᱝ ᱟᱡᱟᱜ ᱡᱟᱦᱟᱸ ᱟᱯᱮ ᱥᱮᱫ ᱫᱟᱭᱤ ᱞᱟᱫᱮᱭᱮᱫᱟᱭ ᱡᱮ ᱚᱱᱟ ᱡᱟᱦᱟᱸ ᱡᱟᱭᱜᱟ ᱚᱱᱮ ᱯᱮ ᱰᱤᱢᱟᱨᱠᱮᱥᱚᱱ ᱠᱮᱫᱟ ᱥᱮ ᱦᱟᱹᱴᱤᱧ ᱠᱮᱫᱟ, ᱚᱱᱟ ᱫᱚ ᱵᱟᱝᱢᱟ ᱵᱤᱮᱞᱟᱨᱳ ᱟᱯᱮᱭᱟᱜ ᱠᱟᱛᱷᱟ ᱛᱮ ᱪᱟᱞᱟᱣ ᱠᱟᱛᱮ ᱦᱟᱹᱴᱤᱧ ᱠᱮᱫᱟ, ᱟᱯᱮᱭᱟᱜ ᱠᱟᱛᱷᱟ ᱟᱸᱡᱚᱢ᱾ ᱯᱨᱚᱥᱟᱥᱚᱱ ᱨᱮᱦᱚᱸ ᱠᱤ ᱟᱞᱮᱭᱟᱜ ᱠᱟᱛᱷᱟ ᱛᱮ ᱪᱟᱞᱟᱜᱼᱟᱭ ᱜᱚᱝᱠᱮ? ᱦᱮᱸ, ᱢᱟᱥᱮ ᱱᱚᱣᱟ ᱫᱚ ᱪᱮᱫ ᱞᱮᱠᱟ ᱠᱟᱛᱷᱟᱭ ᱨᱚᱲᱮᱫᱟ ᱱᱚᱣᱟ ᱫᱚ? ᱵᱤᱮᱞᱟᱨ, ᱳᱥᱤ, ᱨᱮᱧᱡᱟᱨ, ᱵᱤᱰᱤᱳ, ᱩᱱᱠᱩ ᱠᱚ ᱛᱟᱦᱮᱸ ᱠᱟᱛᱮ ᱰᱤᱢᱟᱨᱠᱮᱥᱚᱱ ᱠᱟᱛᱮ ᱠᱚ ᱚᱰᱚᱠ ᱠᱟᱫᱟ᱾ ᱟᱞᱮ ᱛᱚ ᱵᱟᱝ᱾ ᱩᱱᱤᱭᱟᱜ ᱠᱟᱛᱷᱟ ᱦᱩᱭᱩᱜ ᱠᱟᱱᱟ ᱡᱮ ᱟᱯᱮ ᱟᱭᱤᱱ ᱵᱟᱭ ᱵᱟᱛᱟᱣ ᱠᱟᱫᱟ ᱵᱤᱮᱞᱟᱨᱳ, ᱟᱯᱮᱭᱟᱜ ᱠᱟᱛᱷᱟ ᱛᱮ ᱪᱟᱞᱟᱣ ᱠᱟᱛᱮ ᱟᱯᱮ ᱮᱢ ᱠᱟᱫ ᱯᱮᱭᱟ ᱥᱮ ᱟᱯᱮ ᱚᱱᱟ ᱫᱟᱜᱽ ᱫᱚ᱾ ᱚᱱᱟ ᱫᱚ ᱠᱤ ᱵᱤᱮᱞᱟᱨ ᱫᱚ ᱩᱱᱟᱹᱜ ᱵᱚᱠᱟ ᱪᱳᱫᱟ ᱠᱟᱱᱟᱭ ᱡᱮ ᱟᱞᱮᱭᱟᱜ ᱠᱟᱛᱷᱟ ᱛᱮ ᱪᱟᱞᱟᱜᱼᱟᱭ? ᱛᱟᱦᱞᱮ ᱪᱮᱫ ᱞᱮᱠᱟ ᱦᱚᱲ ᱵᱩᱡᱷᱟᱹᱣᱮᱫ ᱠᱚᱣᱟ? ᱵᱤᱮᱞᱟᱨ ᱯᱨᱚᱥᱟᱥᱚᱱ ᱨᱮ ᱦᱚᱲ ᱟᱡ ᱠᱚ ᱢᱟᱯ ᱚᱰᱚᱠ ᱠᱟᱫᱮᱭᱟ ᱟᱨ ᱩᱱᱠᱩ ᱵᱚᱠᱟ ᱪᱳᱫᱟ ᱥᱟᱡᱟᱣᱮᱫ ᱠᱚᱣᱟ ᱵᱟᱝ ᱱᱚᱣᱟ ᱫᱚ? ᱢᱟᱱᱚᱛᱟᱱ ᱜᱚᱢᱠᱮ, ᱟᱯᱮ ᱵᱟᱝᱢᱟ ᱱᱚᱣᱟ ᱫᱚ ᱟᱯᱮᱭᱟᱜ ᱡᱟᱦᱟᱸ ᱯᱨᱚᱥᱟᱥᱚᱱᱤᱠ ᱞᱮᱵᱮᱞ ᱨᱮ ᱢᱤᱫᱴᱟᱝ ᱚᱞ ᱵᱮᱞ ᱠᱟᱛᱮ ᱵᱟᱝᱢᱟ ᱯᱮ ᱢᱤᱢᱟᱝᱥᱟ ᱞᱮᱫᱟ᱾ ᱦᱮᱸ, ᱤᱱᱟᱹ ᱦᱤᱞᱳᱜ ᱜᱮ᱾ ᱦᱮᱸ ᱥᱮ? ᱤᱱᱟᱹ ᱦᱤᱞᱳᱜ᱾ ᱚᱱᱟ ᱠᱚᱦᱚᱸ ᱦᱮᱡ ᱞᱮᱱᱟ ᱟᱞᱮ ᱥᱮᱫ ᱰᱚᱠᱩᱢᱮᱱᱴ ᱥᱮᱫ, ᱢᱟᱱᱮ ᱞᱮᱠᱟᱛᱮ ᱡᱮ ᱦᱩᱭᱱᱟ᱾ ᱠᱤᱱᱛᱩ ᱚᱱᱟ ᱛᱟᱭᱚᱢ ᱦᱚᱸ ᱱᱤᱛ ᱦᱚᱸ ᱟᱨᱦᱚᱸ ᱱᱚᱣᱟ ᱵᱮᱨᱮᱞᱚᱜ ᱠᱟᱱ ᱛᱟᱯᱮᱭᱟ ᱵᱟᱨᱟᱝᱵᱟᱨ᱾ ᱟᱫᱚ ᱱᱚᱣᱟ ᱫᱚ ᱪᱮᱫ ᱞᱮᱠᱟ, ᱚᱠᱟ ᱴᱷᱮᱱ, ᱢᱟᱱᱮ, ᱪᱤᱠᱟᱹ? ᱚᱱᱟ ᱢᱤᱰᱤᱭᱟ ᱢᱟᱫᱽᱫᱷᱚᱢ ᱛᱮ ᱟᱞᱮ ᱦᱚᱸᱞᱮ ᱟᱸᱡᱚᱢ ᱮᱫᱟ ᱡᱮ ᱫᱚᱠᱷᱚᱞᱤᱧ ᱠᱟᱱᱟ ᱠᱚ, ᱫᱚᱠᱷᱚᱞᱤᱧ ᱠᱟᱱᱟ ᱠᱚ, ᱢᱮᱱᱠᱷᱟᱱ ᱫᱚ ᱫᱚᱠᱷᱚᱞ ᱫᱚ ᱚᱱᱮ ᱛᱚ ᱤᱱᱟᱹ ᱦᱤᱞᱳᱜ ᱜᱮᱠᱚ ᱢᱟᱯ ᱦᱚᱴᱚ ᱠᱟᱫᱮᱭᱟ᱾ ᱚᱠᱟ ᱴᱷᱮᱱ ᱟᱨ ᱜᱷᱩᱨᱤ ᱛᱚ ᱵᱟᱞᱮ ᱫᱚᱠᱷᱚᱞ ᱠᱟᱱᱟ᱾ ᱚᱱᱟ ᱠᱩᱠᱞᱤ, ᱚᱱᱟ ᱪᱮᱛᱟᱱ ᱨᱮᱜᱮ ᱠᱩᱠᱞᱤ ᱜᱚᱢᱠᱮ, ᱡᱟᱦᱟᱸ ᱟᱯᱮ BLRO ᱠᱷᱚᱱ ᱯᱮ ᱢᱟᱯ ᱦᱚᱴᱚ ᱟᱠᱟᱫ ᱯᱮᱭᱟ, ᱚᱱᱟ ᱠᱷᱚᱱ ᱟᱨᱚ ᱵᱮᱥᱤ ᱟᱯᱮ ᱠᱤ ᱯᱮ ᱫᱚᱠᱷᱚᱞ ᱟᱠᱟᱫᱟ ᱥᱮ ᱚᱱᱟ ᱜᱮ ᱦᱮᱱᱟᱜᱼᱟ? ᱵᱟᱝ, ᱟᱞᱮ ᱫᱚ ᱚᱱᱟ ᱜᱮ ᱢᱮᱱᱟᱜᱼᱟ᱾ ᱡᱟ ᱤᱱᱟᱹ ᱦᱤᱞᱳᱜ ᱠᱚ ᱚᱱᱮ ᱵᱳᱭ ᱠᱚ ᱵᱤᱫ ᱦᱚᱴᱚ ᱟᱠᱟᱫᱟ, ᱤᱱᱟᱹ ᱦᱤᱞᱳᱜ ᱠᱷᱚᱱ ᱫᱚ ᱟᱫᱚ ᱟᱡ ᱥᱮᱱ ᱵᱟᱞᱮ ᱴᱷᱮᱞᱟᱣ ᱟᱠᱟᱱᱟ᱾ ᱡᱟᱦᱟᱸ ᱚᱱᱟ ᱢᱤᱢᱟᱝᱥᱟ ᱦᱩᱭ ᱟᱠᱟᱱ ᱛᱟᱯᱮᱭᱟ, ᱚᱱᱟ ᱠᱟᱜᱚᱡᱽ ᱠᱚᱞᱚᱢ ᱠᱚᱫᱚ ᱢᱮᱱᱟᱜ ᱜᱮᱭᱟ? ᱢᱮᱱᱟᱜᱼᱟ᱾ ᱟᱨ ᱛᱟᱨᱯᱚᱨᱮ ᱪᱮᱫ ᱪᱤᱠᱟᱹᱭᱮᱱᱟ? ᱛᱟᱨᱯᱚᱨᱮ ᱚᱱᱟ ᱯᱚᱨᱮ? ᱛᱟᱨᱯᱚᱨ ᱫᱚ ᱚᱱᱮ ᱡᱟᱦᱟᱸ ᱠᱚ ᱦᱟᱸᱜ ᱵᱷᱤᱰᱤᱭᱳ ᱟᱲᱟᱜ ᱟᱠᱟᱫᱟ, ᱫᱤᱥᱚᱢ ᱦᱚᱲᱮ ᱞᱟᱹᱭ ᱟᱠᱚ ᱠᱟᱱᱟ᱾ ᱟᱨ ᱵᱷᱤᱰᱤᱭᱳ ᱨᱮᱢᱟ ᱧᱮᱞᱚᱜ ᱠᱟᱱᱟ ᱡᱮ ᱵᱟᱝᱢᱟ ᱫᱚᱢᱮ ᱯᱮ ᱠᱟᱱᱟ ᱠᱟᱥᱴᱤ ᱠᱚ, ᱵᱟᱯᱮ ᱪᱟᱥ ᱦᱚᱪᱚ ᱟᱠᱚ ᱠᱟᱱᱟ, ᱛᱟᱲᱟᱢ ᱵᱟᱯᱮ ᱛᱟᱲᱟᱢ ᱦᱚᱪᱚ ᱠᱚᱣᱟ, ᱚᱱᱟ ᱫᱚ ᱟᱡ ᱜᱮ ᱞᱟᱹᱭ ᱫᱟ᱾ ᱴᱷᱤᱠ ᱜᱮᱭᱟ, ᱚᱱᱟ ᱫᱚ ᱦᱟᱸᱜ ᱢᱮᱱ ᱫᱟ᱾ ᱡᱚᱦᱟᱨ ᱜᱮ᱾ ᱟᱪᱪᱷᱟ, ᱴᱷᱤᱠ ᱜᱮᱭᱟ᱾ ᱛᱟᱦᱞᱮ ᱟᱡ ᱦᱟᱹᱱᱤ ᱞᱟᱹᱭᱟ, ᱠᱩᱠᱞᱤ ᱫᱚ ᱱᱚᱣᱟ, ᱟᱡ ᱡᱟᱦᱟᱸᱭ ᱞᱟᱹᱭᱫᱟ ᱵᱟᱝᱢᱟ ᱰᱟᱦᱟᱨ ᱯᱮ ᱮᱥᱮᱫ ᱟᱠᱟᱱᱟ ᱟᱨ ᱵᱟᱯᱮ ᱪᱟᱥᱵᱟᱥ ᱦᱚᱪᱚᱣᱟᱭ ᱠᱟᱱᱟ ᱟᱨ ᱛᱟᱲᱟᱢ ᱦᱚᱸ ᱦᱚᱨ ᱰᱟᱦᱟᱨ ᱯᱮ ᱮᱥᱮᱫ ᱟᱠᱟᱫ ᱛᱟᱭᱟ᱾ ᱟᱪᱪᱷᱟ᱾ ᱱᱚᱣᱟ ᱛᱤᱱᱟᱹᱜ ᱥᱟᱹᱨᱤ? ᱧᱮᱞ ᱵᱮᱱ᱾ ᱩᱯᱨᱩᱢ ᱠᱟᱹᱴᱤᱡ ᱞᱟᱹᱭ ᱛᱚᱨᱟᱭ ᱛᱟᱵᱮᱱ ᱜᱚᱢᱠᱮ᱾ ᱟᱪᱪᱷᱟ, ᱯᱳᱭᱞᱳ ᱨᱮ ᱟᱹᱞᱤᱧᱟᱜ ᱩᱯᱨᱩᱢ ᱞᱤᱧ ᱞᱟᱹᱭ ᱞᱮᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱫᱚ ᱱᱤᱯᱮᱱ ᱢᱩᱨᱢᱩ ᱠᱚ ᱢᱮᱛᱟ ᱞᱤᱧᱟ᱾ ᱟᱹᱛᱩ ᱛᱟᱹᱞᱤᱧ ᱫᱚ ᱠᱚᱞᱟᱵᱚᱱᱤ, ᱛᱷᱟᱱᱟ ᱟᱲᱥᱟ, ᱡᱮᱞᱟ ᱯᱩᱨᱩᱞᱤᱭᱟᱹ, ᱯᱳᱥᱴ ᱚᱯᱷᱤᱥ ᱥᱤᱨᱠᱟᱵᱟᱫᱽ᱾ ᱟᱫᱚ ᱱᱟᱦᱟᱜ ᱛᱮᱦᱮᱧ ᱱᱚᱣᱟ ᱵᱟᱨ ᱠᱟᱛᱷᱟ ᱡᱟᱦᱟᱸ ᱨᱟᱠᱟᱵ ᱠᱟᱱᱟ, ᱡᱟᱦᱟᱸ ᱛᱮᱦᱮᱧ ᱟᱡ ᱮ ᱟᱹᱜᱩᱭᱮᱫᱟ, ᱡᱮ ᱡᱩᱢᱤ ᱡᱟᱭᱜᱟ ᱛᱮᱦᱮᱧ ᱵᱟᱝ ᱠᱚ ᱪᱟᱥ ᱦᱚᱪᱚ ᱟᱞᱮ ᱠᱟᱱᱟ, ᱡᱮ ᱰᱟᱦᱟᱨ ᱛᱮ ᱵᱟᱝ ᱠᱚ ᱛᱟᱲᱟᱢ ᱦᱚᱪᱚ ᱟᱞᱮ ᱠᱟᱱᱟ, ᱟᱫᱚ ᱟᱹᱞᱤᱧ ᱫᱚᱞᱤᱧ ᱢᱮᱱᱟ, ᱛᱮᱦᱮᱧ ᱡᱩᱫᱤ ᱩᱱᱤ ᱢᱟᱲᱟᱝ ᱵᱷᱤᱰᱤᱭᱳ ᱨᱮ ᱞᱟᱹᱭ ᱠᱮᱫᱟᱭ ᱡᱮ ᱟᱞᱮ ᱫᱚ 9 ᱢᱟᱥ ᱫᱷᱩᱨᱮ ᱛᱮᱦᱮᱧ ᱥᱟᱥᱮᱛ ᱥᱮ ᱦᱟᱡᱚᱛ ᱨᱮ ᱢᱮᱱᱟᱜ ᱞᱮᱭᱟ, ᱱᱚᱣᱟ ᱫᱚ ᱟᱹᱞᱤᱧ ᱦᱚᱸᱞᱤᱧ ᱧᱮᱞ ᱟᱠᱟᱫᱟ, ᱥᱮ ᱫᱤᱥᱚᱢ ᱨᱮᱱ ᱦᱚᱲ ᱦᱚᱸᱠᱚ ᱧᱮᱞ ᱟᱠᱟᱫᱟ᱾ ᱮᱱᱠᱷᱟᱱ ᱛᱮᱦᱮᱧ ᱡᱩᱫᱤ 9 ᱢᱟᱥ ᱢᱟᱲᱟᱝ ᱠᱷᱚᱱ ᱡᱩᱫᱤ ᱟᱞᱮ ᱩᱱᱠᱩ ᱞᱮ ᱥᱟᱥᱮᱛᱮᱫ ᱠᱚᱣᱟ ᱥᱮ 9 ᱢᱟᱥ ᱵᱷᱤᱛᱤᱨ ᱨᱮᱞᱮ ᱥᱟᱥᱮᱛᱮᱫ ᱠᱚᱣᱟ, ᱮᱱᱠᱷᱟᱱ ᱩᱱᱤ ᱚᱱᱟ ᱡᱩᱢᱤ ᱡᱟᱭᱜᱟ ᱠᱚ, ᱦᱩᱲᱩ ᱠᱚ ᱨᱚᱦᱚᱭ ᱫᱟᱲᱮᱭᱟᱫᱟ ᱪᱤᱠᱟᱹ ᱞᱮᱠᱟᱨᱮ? ᱱᱚᱰᱮ ᱠᱟᱹᱴᱤᱡ ᱫᱤᱥᱚᱢ ᱦᱚᱲ ᱛᱩᱞᱟᱹ ᱡᱚᱠᱷᱟᱭ ᱯᱮ᱾ ᱩᱱᱠᱩ ᱡᱩᱫᱤ ᱥᱟᱹᱨᱤᱜᱮ ᱫᱟᱜ ᱵᱟᱞᱮ ᱞᱩ ᱦᱚᱪᱚ ᱟᱠᱚ ᱠᱟᱱᱟ, ᱮᱱᱠᱷᱟᱱ ᱩᱱᱠᱩ ᱚᱠᱟ ᱨᱮᱱᱟᱜ ᱫᱟᱜ ᱠᱚ ᱧᱩᱭᱫᱟ ᱛᱮᱦᱮᱧ? ᱜᱟᱰᱟ ᱨᱮᱱᱟᱜ ᱫᱟᱜ ᱠᱚ ᱧᱩᱭᱫᱟ ᱥᱮ ᱵᱟᱸᱫᱷ ᱯᱩᱠᱷᱩᱨᱤ ᱨᱮᱱᱟᱜ ᱫᱟᱜ ᱠᱚ ᱧᱩᱭᱫᱟ? ᱱᱚᱣᱟ ᱢᱤᱫᱴᱟᱝ ᱫᱤᱥᱚᱢ ᱦᱚᱲ ᱛᱟᱞᱟᱨᱮ ᱠᱩᱠᱞᱤ ᱛᱟᱦᱮᱱ ᱠᱟᱱᱟ᱾ ᱛᱮᱦᱮᱧ ᱫᱚ ᱵᱟᱲ ᱢᱮᱱᱛᱮ ᱫᱚ ᱟᱠᱚ ᱛᱮᱜᱮ ᱠᱚ ᱵᱟᱲ ᱟᱠᱟᱱᱟ, ᱟᱞᱮ ᱫᱚ ᱵᱟᱝᱞᱮ ᱵᱟᱲ ᱟᱠᱟᱫ ᱠᱚ ᱛᱟᱦᱮᱱᱟ᱾ ᱱᱚᱰᱮ ᱡᱟᱦᱟᱸ ᱞᱮᱠᱟ ᱫᱷᱚᱨᱚᱢ ᱨᱮᱭᱟᱜ ᱠᱟᱛᱷᱟᱭ ᱟᱹᱜᱩᱭᱮᱫᱟ, ᱟᱞᱮ ᱡᱚ ᱥᱟᱨᱱᱟ ᱫᱷᱚᱨᱚᱢ ᱟᱨ ᱱᱩᱠᱩ ᱫᱚ ᱥᱟᱹᱨᱤ ᱫᱷᱚᱨᱚᱢ, ᱫᱷᱚᱨᱚᱢ ᱵᱟᱠᱷᱨᱟ ᱛᱮ ᱱᱚᱰᱮ ᱞᱟᱲᱟᱭ ᱠᱟᱯᱷᱟᱨᱤ ᱵᱟᱭ ᱦᱩᱭ ᱠᱟᱱᱟ᱾ ᱱᱚᱰᱮ ᱫᱚ ᱟᱞᱮ ᱟᱹᱛᱩ ᱨᱮᱱᱟᱜ ᱥᱤᱥᱴᱮᱢ ᱱᱚᱝᱠᱟᱱ ᱠᱟᱱᱟ, ᱵᱟᱭᱨᱮ ᱠᱷᱚᱱ ᱡᱟᱦᱟᱸᱭ ᱫᱷᱚᱨᱚᱢ ᱟᱹᱱᱤᱡ ᱦᱚᱲ ᱜᱮ ᱦᱮᱡ ᱦᱚᱪᱚᱣᱟᱱ, ᱱᱚᱰᱮ ᱡᱩᱫᱤ ᱪᱟᱸᱫᱟ ᱵᱷᱮᱡᱟᱭ ᱠᱷᱚᱡᱚᱜᱼᱟ, ᱮᱱᱠᱷᱟᱱ ᱩᱱᱤ ᱫᱷᱚᱨᱚᱢ ᱟᱹᱱᱤᱡ ᱦᱚᱲ ᱦᱚᱸ ᱪᱟᱸᱫᱟ ᱵᱷᱮᱡᱟ ᱞᱮ ᱮᱢᱟᱭᱟ᱾ ᱟᱞᱮᱭᱟᱜ ᱱᱚᱝᱠᱟ ᱯᱟᱨᱚᱢ ᱟᱠᱟᱱᱟ᱾ ᱚᱱᱟᱨᱮ ᱢᱤᱫ ᱠᱟᱛᱷᱟᱧ ᱞᱟᱹᱭᱟ, ᱫᱷᱚᱨᱚᱢ ᱤᱫᱤ ᱠᱟᱛᱮ ᱡᱟᱦᱟᱸ ᱱᱤᱨᱢᱚᱞ ᱴᱩᱰᱩ ᱱᱚᱰᱮ ᱢᱤᱫᱴᱟᱝ ᱧᱩᱛᱩᱢᱟᱱ ᱦᱚᱲ ᱢᱮᱱᱟᱭᱟ, ᱩᱱᱤ ᱱᱤᱨᱢᱚᱞ ᱴᱩᱰᱩ ᱜᱮ ᱮᱠᱢᱟᱛᱨᱚ ᱢᱟᱲᱟᱝ ᱫᱚ ᱥᱟᱨᱱᱟ ᱫᱷᱚᱨᱚᱢ ᱡᱷᱟᱱᱰᱟ ᱫᱚᱭ ᱥᱟᱵ ᱞᱮᱫ ᱛᱟᱦᱮᱱᱟ᱾ ᱚᱱᱟ ᱞᱮᱠᱟᱛᱮ ᱟᱹᱞᱤᱧ ᱦᱚᱸ ᱚᱱᱟ ᱠᱟᱹᱢᱤᱨᱮ ᱱᱤᱨᱢᱚᱞ ᱴᱩᱰᱩᱭ ᱦᱚᱦᱚᱣᱟᱫ ᱞᱤᱧ ᱛᱟᱦᱮᱱᱟ᱾ ᱟᱫᱚ ᱟᱹᱞᱤᱧ ᱚᱱᱟ ᱴᱷᱮᱱ ᱠᱟᱹᱢᱤ ᱠᱚ ᱵᱟᱝᱞᱤᱧ ᱠᱩᱥᱤᱭᱟᱜ ᱛᱮ ᱟᱫᱚᱞᱤᱧ ᱢᱮᱛᱟᱭ ᱠᱟᱱᱟ, "ᱫᱷᱚᱨᱚᱢ ᱫᱚ ᱯᱨᱚᱪᱟᱨ ᱛᱟᱵᱚᱱ ᱯᱮ, ᱠᱟᱹᱢᱤ ᱛᱟᱵᱚᱱ ᱯᱮ, ᱟᱞᱮ ᱫᱚ ᱢᱮᱱᱟᱜ ᱞᱮᱜᱮ, ᱟᱞᱮ ᱫᱚ ᱟᱹᱛᱩ ᱨᱮᱱ ᱦᱚᱲ ᱠᱟᱱᱟᱞᱮ, ᱡᱮ ᱠᱳᱱᱳ ᱥᱚᱢᱚᱭ ᱦᱟᱸᱜ ᱞᱮ ᱥᱩᱨᱩᱜ ᱜᱮᱭᱟ", ᱱᱚᱝᱠᱟ ᱦᱚᱸᱞᱤᱧ ᱠᱟᱛᱷᱟᱣ ᱟᱠᱟᱫᱮ ᱛᱟᱦᱮᱱᱟ᱾ ᱟᱫᱚ ᱛᱮᱦᱮᱧ ᱡᱩᱫᱤ ᱩᱱᱠᱩ ᱫᱷᱚᱨᱚᱢ ᱱᱤᱭᱮ ᱠᱚ ᱤᱥᱩᱭᱮᱫᱟ, ᱮᱱᱠᱷᱟᱱ ᱟᱹᱞᱤᱧ ᱫᱷᱚᱨᱚᱢ ᱱᱤᱭᱮ ᱢᱤᱫ ᱵᱟᱨ ᱠᱟᱛᱷᱟ ᱱᱚᱰᱮ ᱞᱤᱧ ᱢᱮᱱ ᱨᱟᱠᱟᱵᱟ᱾ ᱫᱷᱚᱨᱚᱢ ᱫᱚ ᱱᱤᱨᱢᱚᱞ ᱴᱩᱰᱩ ᱜᱮ ᱢᱟᱲᱟᱝ ᱮ ᱥᱟᱵ ᱨᱟᱠᱟᱵ ᱞᱮᱫᱟ᱾ ᱪᱤᱠᱟᱹᱛᱮ ᱱᱤᱨᱢᱚᱞ ᱴᱩᱰᱩ ᱥᱟᱞᱟᱜ ᱟᱹᱞᱤᱧ ᱪᱤᱠᱟᱹᱛᱮ ᱩᱱᱤ ᱥᱟᱞᱟᱜ ᱵᱤᱵᱟᱫ ᱦᱩᱭᱮᱱ ᱛᱟᱹᱞᱤᱧᱟ, ᱱᱚᱣᱟ ᱦᱚᱸᱞᱤᱧ ᱞᱟᱹᱭ ᱠᱟᱜ ᱠᱟᱱᱟ᱾ ᱱᱤᱨᱢᱚᱞ ᱴᱩᱰᱩ ᱫᱚ ᱢᱤᱫᱴᱟᱝ ᱪᱤᱴᱷᱤ ᱮᱢᱟᱫ ᱞᱮ ᱛᱟᱦᱮᱱᱟᱭ ᱟᱹᱛᱩ ᱨᱮᱱ ᱚᱱᱠᱟᱱ ᱵᱮᱠᱛᱤ ᱠᱚ, ᱡᱟᱦᱟᱸᱭ ᱠᱚᱫᱚ ᱮᱠᱴᱩ ᱢᱟᱱᱮ ᱠᱟᱛᱷᱟ ᱠᱚᱞᱮ ᱨᱚᱲᱟ, ᱵᱤᱪᱟᱹᱨ ᱟᱪᱟᱨ ᱠᱚᱨᱮ ᱥᱮ ᱟᱹᱛᱩ ᱫᱩᱲᱩᱵ ᱠᱚᱨᱮ ᱥᱮ ᱱᱚᱝᱠᱟ ᱟᱵᱚᱣᱟᱜ ᱥᱚᱢᱟᱡᱽ ᱨᱮᱱᱟᱜ ᱡᱟᱦᱟᱸ ᱠᱟᱹᱢᱤ ᱠᱚ, ᱚᱱᱟ ᱠᱚ ᱤᱫᱤ ᱠᱟᱛᱮ ᱡᱟᱦᱟᱸ ᱠᱟᱛᱷᱟ ᱠᱚᱞᱮ ᱨᱚᱲᱟ, ᱟᱫᱚ ᱩᱱᱨᱮ ᱚᱱᱟ ᱪᱤᱴᱷᱤ ᱨᱮ ᱥᱟᱱᱟᱢ ᱨᱚᱠᱚᱢᱟᱜ ᱠᱟᱛᱷᱟ ᱜᱮ ᱴᱷᱤᱠ ᱜᱮ ᱛᱟᱦᱮᱸ ᱠᱟᱱᱟ, ᱡᱚᱛᱚ ᱜᱮ ᱚᱞ ᱞᱮᱫ ᱛᱟᱦᱮᱱᱟᱭ, ᱢᱟᱱᱚᱛᱟᱱ ᱢᱟᱱᱚᱱᱤᱭᱚ ᱠᱟᱛᱮ ᱥᱟᱱᱟᱢ ᱜᱮ ᱠᱟᱹᱢᱤ ᱴᱷᱤᱠ ᱜᱮ ᱛᱟᱦᱮᱸ ᱠᱟᱱ ᱛᱟᱭᱟ᱾ ᱢᱩᱪᱟᱹᱫ ᱨᱮ ᱚᱱᱟ ᱪᱤᱴᱷᱤ ᱨᱮ ᱚᱞ ᱵᱟᱝ ᱛᱟᱦᱮᱸ ᱠᱟᱱᱟ ᱡᱮ ᱥᱮᱸᱜᱮᱞ ᱡᱚᱦᱟᱨ᱾ ᱤᱱᱟᱹ ᱦᱤᱞᱳᱜ ᱜᱮ ᱟᱹᱞᱤᱧ ᱱᱤᱨᱢᱚᱞ ᱫᱚᱞᱤᱧ ᱚᱵᱡᱮᱠᱥᱚᱱ ᱞᱮᱫᱮ ᱛᱟᱦᱮᱱᱟ, "ᱱᱤᱨᱢᱚᱞ ᱵᱟᱹᱵᱩ, ᱥᱮᱸᱜᱮᱞ ᱡᱚᱦᱟᱨ ᱟᱛᱮᱫ ᱫᱚ ᱪᱤᱴᱷᱤ ᱟᱞᱚᱢ ᱦᱟᱹᱴᱤᱧ ᱟᱠᱚᱣᱟ, ᱠᱟᱨᱚᱱ ᱛᱮᱦᱮᱧ ᱫᱚ ᱟᱵᱚ ᱱᱚᱰᱮ ᱫᱚ ᱫᱷᱚᱨᱚᱢ ᱟᱛᱮᱫ ᱫᱚ ᱟᱞᱚᱢ ᱟᱹᱜᱩᱭᱟ, ᱫᱷᱚᱨᱚᱢ ᱫᱚ ᱫᱷᱚᱨᱚᱢ ᱡᱟᱭᱜᱟ ᱨᱮᱜᱮ ᱛᱟᱦᱮᱱᱟ, ᱟᱨ ᱫᱷᱚᱨᱚᱢ ᱫᱚ ᱠᱤᱨᱤᱧ ᱟᱹᱠᱷᱨᱤᱧ ᱡᱤᱱᱤᱥ ᱫᱚ ᱵᱟᱝ ᱠᱟᱱᱟ᱾ ᱥᱮᱸᱜᱮᱞ ᱡᱚᱦᱟᱨ ᱛᱮᱦᱮᱧ ᱟᱵᱚ ᱟᱹᱛᱩ ᱨᱮᱢ ᱟᱹᱜᱩᱭᱮᱫᱟ, ᱥᱮᱸᱜᱮᱞ ᱡᱚᱦᱟᱨ ᱫᱚ ᱵᱟᱝ ᱠᱟᱱᱟ᱾ ᱡᱚᱦᱟᱨ ᱛᱤᱱᱟᱹᱜ ᱨᱚᱠᱚᱢ ᱠᱚ ᱡᱚᱦᱟᱨᱟ, ᱱᱚᱣᱟ ᱨᱮᱱᱟᱜ ᱫᱚ ᱟᱢᱮᱢ ᱵᱟᱰᱟᱭᱟ ᱥᱮ ᱵᱟᱝ? ᱚᱱᱟ ᱵᱟᱰᱟᱭ ᱞᱟᱹᱜᱤᱫ ᱛᱮ ᱟᱵᱚᱨᱮᱱ ᱦᱟᱯᱲᱟᱢ ᱠᱚ ᱢᱮᱱᱟᱜ ᱠᱚᱣᱟ, ᱱᱩᱠᱩ ᱴᱷᱮᱱ ᱵᱟᱲᱟᱭ ᱢᱮ, ᱱᱚᱝᱠᱟ ᱞᱤᱧ ᱚᱵᱡᱮᱠᱥᱚᱱ ᱟᱠᱟᱫᱮᱭᱟ᱾ ᱫᱷᱚᱨᱚᱢ ᱱᱤᱭᱮ ᱛᱮ ᱱᱚᱰᱮ ᱠᱳᱱᱳ ᱞᱟᱲᱟᱭ ᱜᱮ ᱵᱟᱝ ᱠᱟᱱᱟ᱾ ᱟᱫᱚ ᱢᱮᱱᱫᱟ ᱱᱤᱨᱢᱚᱞ ᱩᱱ ᱨᱮᱜᱮ ᱵᱷᱩᱞ ᱮ ᱥᱤᱠᱟᱹᱨ ᱟᱠᱟᱫᱟ᱾ ᱦᱮᱸ, ᱵᱷᱩᱞ ᱟᱠᱟᱫ ᱜᱤᱭᱟᱹᱧ, ᱥᱮᱸᱜᱮᱞ ᱡᱚᱦᱟᱨ ᱤᱧ ᱚᱞ ᱟᱠᱟᱫᱟ, ᱪᱤᱴᱷᱤ ᱨᱮ ᱥᱮᱸᱜᱮᱞ ᱡᱚᱦᱟᱨ ᱚᱞ ᱫᱚ ᱵᱟᱝ ᱩᱪᱤᱛ ᱛᱟᱦᱮᱸ ᱠᱟᱱᱟ᱾ ᱤᱧ ᱫᱚ ᱥᱮᱸᱜᱮᱞ ᱡᱚᱦᱟᱨ ᱟᱛᱮᱫ ᱫᱚ ᱪᱤᱴᱷᱤ ᱵᱟᱹᱧ ᱦᱟᱛᱟᱣᱟ, ᱱᱚᱝᱠᱟ ᱦᱚᱸᱧ ᱢᱮᱱ ᱟᱠᱟᱫᱮᱭᱟ᱾ ᱟᱢ ᱱᱚᱝᱠᱟ ᱱᱚᱨᱢᱮᱞ ᱪᱤᱴᱷᱤ ᱟᱹᱜᱩᱣᱟᱹᱧ ᱢᱮ, ᱡᱚᱦᱟᱨ ᱜᱮ ᱜᱚᱢᱠᱮ ᱚᱞᱟᱹᱧ ᱢᱮ, ᱤᱧ ᱚᱱᱟ ᱢᱤᱴᱤᱝ ᱨᱤᱧ ᱪᱟᱞᱟᱜᱼᱟ᱾ ᱢᱮᱱᱠᱷᱟᱱ ᱥᱮᱸᱜᱮᱞ ᱡᱚᱦᱟᱨ ᱟᱛᱮ ᱪᱤᱴᱷᱤ ᱵᱟᱹᱧ ᱟᱹᱜᱩ᱾ ᱱᱚᱰᱮ ᱮᱠᱫᱚᱢ ᱯᱚᱨᱤᱥᱠᱟᱨ ᱵᱷᱟᱵᱽ ᱞᱤᱧ ᱞᱟᱹᱭ ᱟᱫᱮᱭᱟ, ᱱᱤᱨᱢᱚᱞ, ᱱᱚᱝᱠᱟ ᱫᱚ ᱟᱞᱚᱢ ᱯᱟᱥᱱᱟᱣᱟ, ᱡᱮᱦᱮᱛᱩ ᱫᱷᱚᱨᱚᱢᱮᱢ ᱯᱟᱥᱱᱟᱣᱮᱫ ᱛᱟᱵᱚᱱᱟ, ᱫᱷᱚᱨᱚᱢ ᱟᱢ ᱫᱚ ᱠᱚᱨᱟᱣ ᱢᱮ ᱥᱮ, ᱚᱥᱩᱵᱤᱫᱷᱟ ᱵᱟᱹᱱᱩᱜᱼᱟ᱾ ᱱᱤᱨᱢᱚᱞ ᱴᱩᱰᱩ ᱜᱮ 2008 ᱨᱮ ᱥᱮ 9 ᱨᱮ, ᱚᱱᱟ ᱯᱟᱠᱷᱟᱯᱟᱠᱷᱤ ᱨᱮᱱᱟᱜ ᱜᱷᱚᱴᱚᱱᱟ ᱠᱟᱱ ᱜᱮᱭᱟ, ᱥᱟᱞᱠᱷᱟᱱ ᱢᱩᱨᱢᱩ ᱟᱬᱜᱚ ᱞᱮᱱ ᱛᱟᱦᱮᱱᱟ ᱚᱱᱟ ᱠᱟᱴᱟᱰᱤ ᱨᱮ᱾ ᱩᱱ ᱚᱠᱛᱚ ᱨᱮᱜᱮ ᱱᱤᱨᱢᱚᱞ ᱴᱩᱰᱩᱭ ᱢᱮᱱ ᱞᱮᱫᱟ ᱡᱮ ᱛᱟᱦᱞᱮ ᱠᱤᱪᱷᱩ ᱠᱤᱪᱷᱩ ᱫᱷᱚᱨᱚᱢ ᱵᱟᱠᱷᱨᱟ ᱛᱮ ᱱᱚᱰᱮ ᱪᱟᱣᱞᱮ ᱩᱴᱷᱟᱹᱣ ᱦᱩᱭᱩᱜᱼᱟ, ᱜᱟᱱᱚᱜᱼᱟ ᱥᱮ ᱵᱟᱝ? ᱟᱫᱚᱧ ᱢᱮᱱᱫᱟ, ᱫᱮᱠ, ᱵᱮᱠᱛᱤᱜᱚᱛᱚ ᱵᱮᱯᱟᱨ ᱠᱟᱱ ᱛᱟᱠᱚᱣᱟ, ᱮᱢ ᱫᱟᱲᱮᱭᱟᱜᱼᱟ ᱠᱚ ᱥᱮ ᱵᱟᱝ ᱠᱚ ᱮᱢ ᱫᱟᱲᱮᱭᱟᱜᱼᱟ, ᱚᱱᱟ ᱫᱚ ᱤᱧ ᱫᱚ ᱵᱟᱹᱧ ᱢᱮᱱ ᱫᱟᱲᱮᱭᱟᱜᱼᱟ, ᱛᱚᱵᱮ ᱩᱴᱷᱟᱹᱣ ᱢᱮ ᱟᱨ ᱤᱫᱤ ᱢᱮ᱾ ᱚᱱᱟ ᱦᱚᱸ ᱱᱤᱨᱢᱚᱞ ᱴᱩᱰᱩᱭ ᱢᱮᱱ ᱞᱮᱫᱟ ᱡᱮ ᱥᱟᱺᱜᱤᱧ ᱠᱷᱚᱱ ᱡᱮᱦᱮᱛᱩ ᱦᱚᱲ ᱠᱚ ᱦᱤᱡᱩᱜ ᱠᱟᱱᱟ, ᱟᱫᱚ ᱩᱱᱠᱩ ᱦᱚᱲ ᱞᱟᱹᱜᱤᱫ ᱱᱚᱰᱮ ᱡᱚᱢᱟᱜ ᱧᱩᱣᱟᱜ ᱵᱮᱵᱚᱥᱛᱷᱟ ᱦᱩᱭᱩᱜᱼᱟ, ᱚᱱᱟ ᱠᱟᱨᱚᱱ ᱛᱮ ᱱᱚᱰᱮ ᱠᱷᱚᱱ ᱪᱟᱣᱞᱮ ᱟᱹᱫᱟᱹᱭ ᱦᱩᱭᱩᱜ ᱠᱟᱱᱟ᱾ ᱫᱷᱚᱨᱚᱢ ᱵᱟᱠᱷᱨᱟ ᱛᱮ ᱱᱩᱠᱩ ᱥᱟᱨᱱᱟ ᱫᱷᱚᱨᱚᱢ, ᱡᱟᱦᱟᱸᱭ ᱱᱤᱨᱢᱚᱞ ᱴᱩᱰᱩᱭ ᱞᱟᱹᱭᱫᱟ ᱥᱟᱨᱱᱟ ᱫᱷᱚᱨᱚᱢ ᱠᱟᱱᱟᱭ, ᱩᱱᱤ ᱫᱷᱚᱨᱚᱢ ᱵᱟᱠᱷᱨᱟ ᱛᱮ ᱱᱚᱰᱮ ᱠᱷᱚᱱ ᱪᱟᱣᱞᱮ ᱦᱚᱸᱞᱮ ᱮᱢ ᱟᱠᱟᱫᱮᱭᱟ, 10 ᱴᱟᱠᱟ ᱠᱟᱛᱮ ᱯᱚᱭᱥᱟ ᱦᱚᱸᱞᱮ ᱮᱢ ᱟᱠᱟᱫᱮᱭᱟ᱾ ᱱᱚᱰᱮ ᱫᱷᱚᱨᱚᱢ ᱨᱮᱱᱟᱜ ᱠᱟᱯᱷᱟᱨᱤᱭᱟ ᱨᱟᱯᱟᱪᱟᱜ ᱪᱤᱠᱟᱛᱮ ᱦᱤᱡᱩᱜ ᱠᱟᱱᱟ? ᱪᱤᱠᱟ ᱛᱮᱠᱚ ᱟᱹᱜᱩᱭᱮᱫᱟ? ᱟᱞᱮ ᱫᱚ ᱫᱷᱚᱨᱚᱢ ᱵᱟᱞᱮ ᱟᱹᱲᱤᱥᱟᱜ ᱠᱟᱱᱟ᱾ ᱥᱟᱨᱱᱟ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱥᱟᱹᱨᱤ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ, ᱱᱚᱛᱮ ᱵᱤᱫᱤᱱ ᱫᱷᱚᱨᱚᱢ ᱦᱚᱸ ᱱᱟᱯᱟᱭ ᱫᱷᱚᱨᱚᱢ ᱠᱟᱱᱟ᱾ ᱫᱷᱚᱨᱚᱢ ᱱᱤᱭᱮᱛᱮ ᱟᱞᱮᱭᱟᱜ ᱠᱳᱱᱳ ᱚᱵᱡᱮᱠᱥᱚᱱ ᱵᱟᱹᱱᱩᱜᱼᱟ, ᱫᱷᱚᱨᱚᱢ ᱱᱤᱭᱮᱛᱮ ᱟᱞᱮ ᱱᱚᱰᱮ ᱠᱳᱱᱳ ᱨᱟᱯᱟᱪᱟᱜ ᱵᱟᱝ ᱠᱟᱱᱟ᱾ ᱟᱞᱮᱭᱟᱜ ᱢᱮᱱ ᱤᱥᱩ ᱠᱟᱱᱟ ᱚᱱᱟ ᱜᱚᱴ ᱛᱷᱟᱱ᱾ ᱜᱚᱴ ᱛᱷᱟᱱ ᱨᱮ ᱢᱟᱲᱟᱝ ᱛᱮᱜᱮ ᱱᱩᱭ ᱜᱚᱢᱠᱮ ᱞᱟᱹᱭ ᱠᱮᱜᱼᱟᱭ ᱡᱮ ᱚᱱᱟ ᱜᱚᱴ ᱛᱷᱟᱱ ᱨᱮ, ᱢᱟᱱᱮ, ᱫᱤᱥᱚᱢ ᱨᱮ ᱚᱠᱟ ᱞᱮᱠᱟ ᱯᱩᱡᱟᱹ ᱦᱩᱭᱩᱜᱼᱟ, ᱱᱚᱣᱟ ᱫᱚ ᱵᱟᱹᱞᱤᱧ ᱢᱮᱱ ᱫᱟᱲᱮᱭᱟᱜ ᱠᱟᱱᱟ, ᱢᱮᱱᱠᱷᱟᱱ ᱟᱞᱮᱭᱟᱜ ᱱᱚᱰᱮ ᱡᱟᱦᱟᱸ ᱞᱮᱠᱟ ᱵᱚᱸᱜᱟ ᱵᱩᱨᱩ ᱦᱩᱭᱩᱜᱼᱟ, ᱚᱱᱟ ᱵᱚᱸᱜᱟ ᱵᱩᱨᱩ ᱦᱤᱥᱟᱹᱵ ᱛᱮᱫᱚ ᱟᱹᱭᱩᱵ 6, ᱢᱟᱱᱮ 5ᱴᱟ ᱦᱚᱛᱮ ᱦᱚᱛᱮ ᱛᱮ ᱟᱞᱮ 200 ᱯᱚᱨᱤᱵᱟᱨ ᱨᱮᱱ ᱰᱟᱝᱨᱤ ᱚᱱᱟ ᱡᱟᱭᱜᱟ ᱨᱮᱠᱚ ᱡᱚᱲᱚᱜᱼᱟ᱾ ᱚᱱᱟ 200 ᱯᱚᱨᱤᱵᱟᱨ ᱨᱮᱱ ᱰᱟᱝᱨᱤ ᱚᱱᱟ ᱡᱟᱭᱜᱟ ᱨᱮ ᱵᱟᱝ ᱠᱚ ᱥᱟᱦᱚᱵᱼᱟ᱾ ᱚᱱᱟ ᱠᱷᱟᱹᱛᱤᱨ ᱛᱮ ᱚᱸᱰᱮ ᱟᱡ ᱮ ᱞᱟᱹᱭ ᱞᱮᱫᱟ, "ᱤᱧᱟᱹᱜ ᱱᱚᱰᱮ 40 ᱰᱤᱥᱢᱤᱞ ᱢᱮᱱᱟᱜᱼᱟ", ᱢᱮᱱᱠᱷᱟᱱ 40 ᱰᱤᱥᱢᱤᱞ ᱚᱸᱰᱮ ᱵᱟᱹᱱᱩᱜ ᱛᱟᱭᱟ᱾ 40 ᱰᱤᱥᱢᱤᱞ ᱡᱩᱫᱤ ᱚᱸᱰᱮ ᱛᱟᱦᱮᱸ ᱠᱚᱜ ᱛᱟᱭᱟ, ᱛᱮᱦᱮᱧ ᱛᱟᱦᱞᱮ ᱯᱨᱚᱥᱟᱥᱚᱱ ᱦᱮᱡ ᱠᱟᱛᱮ BLR ᱮᱵᱚᱝ BDO ᱮᱵᱚᱝ OC ᱟᱨ ᱚᱱᱟ ᱥᱟᱶᱛᱮ ᱟᱡᱨᱮᱱ ᱠᱚᱨᱢᱚᱪᱟᱨᱤ ᱠᱚᱠᱚ ᱛᱟᱦᱮᱸ ᱠᱟᱱᱟ ᱢᱤᱫ ᱵᱟᱨ, ᱨᱮᱧᱡᱟᱨ ᱥᱟᱦᱮᱵᱽ, ᱩᱱᱠᱩ ᱠᱚ ᱦᱮᱡ ᱠᱟᱛᱮ ᱚᱸᱰᱮᱱᱟᱜ ᱡᱟᱦᱟᱸ ᱟᱭᱟᱜ ᱯᱟᱨᱛᱚᱱ ᱡᱟᱦᱟᱸ ᱧᱟᱢ ᱨᱮᱱᱟᱜ ᱚᱫᱷᱤᱠᱟᱨ ᱛᱟᱦᱮᱸ ᱠᱟᱱ ᱛᱟᱭᱟ, ᱚᱱᱟ ᱰᱤᱢᱟᱨᱠᱮᱥᱚᱱ ᱠᱟᱛᱮ ᱠᱚ ᱮᱢ ᱟᱠᱟᱫ ᱛᱟᱭᱟ᱾ ᱟᱨ ᱮᱢ ᱟᱠᱟᱫᱮᱭᱟ ᱠᱚ, ᱚᱱᱟ ᱪᱤᱱᱦᱟᱹ ᱠᱚ ᱩᱫᱩᱜ ᱦᱚᱴᱚ ᱟᱠᱟᱫᱮᱭᱟ᱾ ᱚᱱᱟ ᱫᱚ ᱟᱞᱮᱭᱟᱜ ᱠᱟᱛᱷᱟ ᱛᱮᱫᱚ ᱵᱟᱝ, ᱩᱱᱠᱩ ᱫᱚ ᱢᱤᱫᱴᱮᱱ ᱟᱭᱤᱱᱡᱤᱵᱤ ᱠᱟᱱᱟ ᱠᱚ, ᱩᱱᱠᱩ ᱦᱚᱸᱠᱚ ᱵᱟᱰᱟᱭᱟ᱾ ᱟᱞᱮ ᱛᱮᱦᱮᱧ ᱡᱮ 200 ᱯᱚᱨᱤᱵᱟᱨ ᱡᱩᱫᱤ ᱚᱸᱰᱮ ᱦᱩᱠᱠᱟ ᱠᱟᱛᱮ ᱞᱮ ᱢᱮᱱᱟ, ᱩᱱᱤ ᱮᱢᱟ ᱞᱮᱭᱟᱭ? ᱠᱚᱠᱷᱚᱱᱳ ᱵᱟᱭ ᱮᱢᱟ ᱞᱮᱭᱟ᱾ ᱱᱚᱝᱠᱟ ᱠᱟᱛᱮ ᱛᱟᱦᱚᱞᱮ ᱟᱭᱢᱟ ᱡᱟᱭᱜᱟ ᱠᱚ ᱫᱚᱠᱷᱚᱞ ᱠᱮᱭᱟ᱾ ᱢᱤᱫᱴᱟᱝ ᱟᱹᱛᱩ ᱨᱮ ᱡᱳᱨᱫᱟᱨ ᱦᱩᱭᱩᱜᱼᱟ, ᱩᱱᱤ ᱥᱮᱱ ᱠᱟᱛᱮ ᱦᱟᱸᱰᱮ ᱫᱚ ᱡᱳᱨᱫᱟᱨ ᱩᱫᱩᱜ ᱞᱮᱠᱷᱟᱱ ᱜᱮ ᱩᱱᱤ ᱫᱚᱠᱷᱚᱞ ᱫᱟᱲᱮ ᱠᱮᱭᱟ᱾ ᱱᱚᱝᱠᱟ ᱛᱚ ᱛᱤᱥ ᱦᱚᱸ ᱵᱟᱝ ᱦᱩᱭᱩᱜᱼᱟ᱾ ᱢᱮᱱᱠᱷᱟᱱ ᱩᱱᱠᱩ ᱟᱠᱚᱣᱟᱜ ᱡᱟᱦᱟᱸ ᱞᱮᱠᱟ ᱥᱤᱥᱴᱮᱢ ᱢᱮᱱᱟᱜ ᱛᱟᱠᱚᱣᱟ, ᱯᱨᱚᱥᱟᱥᱚᱱᱟᱜ ᱡᱟᱦᱟᱸ ᱥᱤᱥᱴᱮᱢ ᱛᱮ, ᱚᱱᱟ ᱥᱤᱥᱴᱮᱢ ᱚᱱᱩᱡᱟᱭᱤ ᱛᱮᱜᱮ ᱩᱱᱤ ᱠᱚ ᱰᱤᱢᱟᱨᱠᱮᱥᱚᱱ ᱟᱠᱟᱫᱮᱭᱟ᱾ ᱟᱫᱚ ᱛᱮᱦᱮᱧ ᱚᱱᱮ ᱡᱮ ᱠᱚ ᱰᱤᱢᱟᱨᱠᱮᱥᱚᱱ ᱟᱠᱟᱫᱮᱭᱟ, ᱚᱱᱟᱨᱮ ᱩᱱᱤ ᱥᱚᱱᱛᱩᱥᱴᱚ ᱵᱟᱹᱱᱩᱭᱟ᱾ ᱚᱱᱟ ᱡᱟᱞᱟ ᱱᱚᱰᱮ ᱰᱤᱢᱟᱨᱠᱮᱥᱚᱱ ᱦᱤᱞᱳᱜ ᱦᱚᱸ ᱟᱭᱢᱟ ᱜᱟᱱ ᱦᱚᱲ ᱠᱚ ᱦᱮᱡ ᱞᱮᱱᱟ ᱥᱟᱨᱱᱟ ᱫᱷᱚᱨᱚᱢ ᱥᱮᱫ ᱠᱷᱚᱱ᱾ ᱩᱱᱠᱩ ᱱᱚᱰᱮ ᱠᱚ ᱧᱮᱞ ᱠᱮᱫᱟ ᱡᱮ ᱱᱩᱠᱩᱣᱟᱜ ᱫᱚ ᱫᱷᱚᱨᱚᱢ ᱱᱤᱭᱮ ᱛᱮᱫᱚ ᱠᱳᱱᱳ ᱞᱟᱹᱲᱦᱟᱹᱭ ᱵᱟᱝ ᱠᱟᱱᱟ, ᱱᱩᱠᱩᱣᱟᱜ ᱫᱚ ᱡᱟᱭᱜᱟ ᱱᱤᱭᱮ ᱛᱮ ᱞᱟᱹᱲᱦᱟᱹᱭ ᱠᱟᱱᱟ᱾ ᱟᱫᱚ ᱚᱸᱰᱮ ᱜᱮ ᱯᱨᱚᱥᱟᱥᱚᱱ ᱨᱮᱱ ᱦᱚᱲ ᱠᱚ ᱞᱟᱹᱭᱮᱫ ᱠᱚᱣᱟ, ᱞᱟᱹᱭᱮᱫ ᱠᱚ ᱠᱷᱟᱱ ᱠᱚ ᱟᱫᱚ ᱠᱚ ᱢᱮᱛᱟ ᱠᱚ ᱠᱟᱱᱟ, ᱛᱟᱦᱚᱞᱮ ᱟᱯᱮ ᱫᱚ ᱡᱟᱭᱜᱟ ᱱᱤᱭᱮ ᱛᱮ ᱠᱟᱱ ᱛᱟᱠᱚᱣᱟ, ᱫᱷᱚᱨᱚᱢ ᱱᱤᱭᱮ ᱫᱚ ᱵᱟᱝ ᱠᱟᱱᱟ, ᱟᱯᱮ ᱫᱚ ᱟᱯᱮᱭᱟᱜ ᱡᱟᱦᱟᱸ ᱨᱮ ᱛᱟᱦᱮᱱ ᱨᱮᱱᱟᱜ ᱡᱟᱭᱜᱟ ᱠᱟᱱᱟ, ᱚᱸᱰᱮ ᱛᱟᱦᱮᱱ ᱯᱮ ᱱᱟ, ᱟᱯᱮ ᱥᱟᱶ ᱫᱚ ᱯᱚᱨᱮᱧ ᱜᱚᱞᱯᱷᱚᱭᱟ᱾ ᱟᱫᱚ ᱩᱱᱠᱩ ᱫᱚ ᱚᱸᱰᱮ ᱠᱚ ᱛᱟᱦᱮᱸᱭᱮᱱᱟ᱾ ᱟᱫᱚ ᱡᱟᱭᱜᱟ ᱱᱤᱭᱮ ᱛᱮᱫᱚ ᱟᱠᱚ ᱫᱚ ᱚᱸᱰᱮ ᱯᱨᱚᱥᱟᱥᱚᱱ ᱠᱚ ᱦᱮᱡ ᱮᱱᱟ, ᱯᱨᱚᱥᱟᱥᱚᱱ ᱦᱮᱡ ᱠᱟᱛᱮ ᱚᱱᱟ ᱠᱚ ᱰᱤᱢᱟᱨᱠᱮᱥᱚᱱ ᱠᱮᱫᱟ᱾ ᱰᱤᱢᱟᱨᱠᱮᱥᱚᱱ ᱠᱮᱫᱟ ᱠᱚ, ᱩᱱ ᱚᱠᱛᱚ ᱟᱞᱮ ᱠᱳᱱᱳ ᱟᱹᱛᱩ ᱦᱚᱲᱟᱜ ᱠᱳᱱᱳ ᱚᱵᱡᱮᱠᱥᱚᱱ ᱵᱟᱝ ᱛᱟᱦᱮᱸ ᱠᱟᱱᱟ, ᱪᱮᱫ ᱦᱚᱸ ᱵᱟᱹᱱᱩᱜᱼᱟ, ᱢᱤᱫ ᱠᱟᱛᱷᱟ ᱦᱚᱸ ᱵᱟᱝ ᱠᱚ ᱨᱚᱲ ᱠᱟᱫᱟ ᱤᱱᱟᱹ ᱦᱤᱞᱳᱜ᱾ ᱟᱫᱚ ᱚᱱᱟ ᱨᱮᱢᱟᱭ ᱞᱟᱹᱭᱫᱟ ᱜᱚᱢᱠᱮ, ᱡᱮ ᱚᱱᱟ ᱫᱚ ᱵᱟᱝᱢᱟ ᱟᱯᱮ ᱟᱹᱛᱩ ᱦᱚᱲ ᱛᱮ ᱦᱟᱹᱱᱤ ᱯᱮ ᱵᱩᱡᱷᱟᱹᱣ ᱠᱟᱫᱮ ᱛᱮ ᱱᱚᱣᱟ ᱠᱚᱫᱚ ᱤᱭᱟᱹ ᱠᱟᱱᱟ, ᱚᱱᱠᱟ ᱮᱞᱤᱜᱮᱥᱚᱱ ᱮ ᱞᱟᱜᱟᱣ᱾ ᱱᱚᱣᱟ ᱠᱚᱠᱷᱚᱱᱳ ᱥᱚᱢᱵᱷᱚᱵ ᱵᱟᱹᱱᱩᱜᱼᱟ, ᱠᱚᱠᱷᱚᱱᱳ ᱥᱚᱢᱵᱷᱚᱵ ᱵᱟᱹᱱᱩᱜᱼᱟ᱾ ᱱᱚᱣᱟ ᱢᱤᱫᱴᱟᱝ ᱦᱚᱲ ᱟᱱᱞᱤᱜᱮᱞ ᱛᱮ ᱛᱤᱱ ᱨᱮᱜᱮ ᱵᱟᱭ ᱛᱟᱲᱟᱢᱟ, ᱩᱱᱤ ᱯᱨᱚᱥᱟᱥᱚᱱ ᱞᱟᱭᱤᱱ ᱨᱮᱱ ᱦᱚᱲ ᱠᱟᱱᱟᱭ, ᱩᱱᱤ ᱞᱤᱜᱮᱞ ᱪᱷᱟᱲᱟ ᱠᱳᱱᱳ ᱠᱟᱛᱷᱟ ᱵᱟᱭ ᱟᱸᱡᱚᱢᱟ᱾ ᱩᱱᱤ ᱪᱮᱛᱟᱱ ᱨᱮ ᱡᱮ ᱠᱳᱱᱳ ᱡᱩᱫᱤ ᱮᱠᱥᱮᱱ ᱨᱟᱠᱟᱵ ᱠᱚᱜ ᱠᱮᱭᱟ, ᱥᱚᱴ ᱠᱚᱨᱮ ᱚᱸᱰᱮ ᱛᱩᱞᱟᱹᱣ ᱢᱮᱭᱟᱭ᱾ ᱩᱱᱤᱭᱟᱜ ᱞᱤᱜᱮᱞ ᱪᱷᱟᱲᱟ ᱠᱳᱱᱳ ᱠᱟᱛᱷᱟ ᱢᱮᱱᱟᱜᱼᱟ, ᱟᱱᱞᱤᱜᱮᱞ ᱛᱮ ᱛᱤᱱ ᱨᱮᱦᱚᱸ ᱵᱟᱭ ᱛᱟᱲᱟᱢᱟ᱾ ᱛᱮᱦᱮᱧ ᱱᱩᱱᱟᱹᱜ 200 ᱯᱚᱨᱤᱵᱟᱨ ᱦᱚᱲᱟᱜ ᱠᱟᱛᱷᱟ ᱟᱸᱡᱚᱢᱟ? ᱵᱟᱭ ᱟᱸᱡᱚᱢᱟ, ᱮᱠᱫᱚᱢ ᱵᱟᱭ ᱟᱸᱡᱚᱢᱟ᱾ ᱩᱱᱤ ᱡᱟ ᱟᱡ ᱥᱤᱥᱴᱮᱢ ᱢᱮᱱᱟᱜ ᱛᱟᱭᱟ, ᱥᱤᱥᱴᱮᱢ ᱚᱱᱩᱡᱟᱭᱤ ᱛᱮ ᱚᱱᱟ ᱠᱟᱹᱢᱤ ᱠᱟᱫᱟ, ᱚᱱᱟᱛᱮ ᱩᱱᱤ ᱡᱤᱛᱮᱱ ᱢᱩᱨᱢᱩ ᱛᱮᱦᱮᱧ ᱩᱱᱤᱭᱟᱜ ᱥᱚᱱᱛᱩᱥᱴᱚ ᱵᱟᱹᱱᱩᱜ ᱛᱟᱭᱟ᱾ ᱟᱪᱪᱷᱟ, ᱚᱱᱟ ᱯᱚᱨᱮ ᱡᱟᱦᱟᱸ ᱥᱟᱨᱱᱟ, ᱡᱟᱦᱟᱸ ᱥᱟᱹᱨᱤ ᱟᱨ ᱥᱟᱨᱱᱟ ᱵᱟᱠᱷᱨᱟ ᱤᱭᱟᱹ ᱠᱟᱛᱷᱟ ᱦᱤᱡᱩᱜ ᱠᱟᱱ ᱫᱚ, ᱟᱫᱚ ᱚᱱᱟ ᱫᱚ ᱥᱮᱸᱜᱮᱞ ᱥᱟᱨᱱᱟ ᱥᱮ ᱦᱟᱺᱰᱤ ᱪᱚᱰᱚᱨ ᱥᱟᱨᱱᱟ, ᱚᱠᱟᱴᱟᱜ? ᱩᱱᱠᱩ ᱫᱚ ᱱᱚᱣᱟ ᱦᱚᱸ ᱱᱚᱝᱠᱟ ᱵᱷᱟᱵᱽ ᱛᱮᱠᱚ ᱞᱟᱹᱭ ᱠᱮᱫᱟ᱾ ᱚᱱᱮ ᱮᱱᱟᱝ ᱨᱮᱜᱮ ᱱᱩᱭ ᱜᱚᱢᱠᱮ ᱞᱟᱹᱭ ᱠᱮᱫᱟᱭ ᱡᱮ ᱚᱱᱟ ᱯᱨᱚᱥᱟᱥᱚᱱ ᱥᱟᱢᱟᱝ ᱨᱮᱜᱮ ᱡᱟᱦᱟᱸ ᱚᱵᱷᱤᱱᱚᱭ ᱠᱟᱛᱮ ᱮ ᱩᱫᱩᱜ ᱟᱠᱟᱫᱟ, ᱚᱱᱟ ᱫᱚ ᱟᱞᱮ ᱦᱚᱸ ᱩᱱ ᱥᱚᱢᱚᱭ ᱨᱮᱫᱚ ᱫᱩᱠᱠᱷᱚ ᱞᱮ ᱟᱹᱭᱠᱟᱹᱣ ᱞᱮᱫᱟ, ᱢᱮᱱᱠᱷᱟᱱ ᱚᱸᱰᱮ ᱟᱭᱤᱱᱡᱤᱵᱤ ᱦᱚᱲ ᱛᱟᱞᱟᱛᱮ ᱢᱮᱱᱟᱭ ᱠᱷᱟᱹᱛᱤᱨ ᱛᱮ ᱚᱸᱰᱮ ᱵᱟᱝᱞᱮ ᱢᱮᱱ ᱟᱠᱟᱫᱮᱭᱟ ᱪᱮᱫ ᱦᱚᱸ᱾ ᱟᱨ ᱱᱤᱛᱚᱜ ᱫᱷᱟᱹᱵᱤᱡ ᱨᱮᱦᱚᱸ ᱚᱱᱟ ᱠᱟᱛᱷᱟ ᱱᱤᱭᱮᱛᱮ ᱨᱟᱠᱟᱵ ᱵᱟᱞᱮ ᱨᱟᱠᱟᱵ ᱞᱮᱫᱟ᱾ ᱩᱱᱤ ᱫᱚ ᱫᱷᱚᱨᱚᱢ ᱱᱤᱭᱮ ᱛᱮᱫᱚ ᱟᱡ ᱜᱮ ᱟᱹᱜᱩ ᱞᱮᱫᱟᱭ, ᱟᱡ ᱜᱮ ᱢᱮᱱ ᱡᱚᱝ ᱠᱟᱱᱟᱭ᱾ ᱩᱱᱤ ᱫᱚ ᱰᱟᱭᱨᱮᱠᱴ ᱜᱮ ᱢᱮᱱ ᱠᱟᱫᱟᱭ, ᱰᱟᱸᱰᱚᱢ ᱵᱟᱹᱧ ᱠᱩᱥᱤᱭᱟᱜᱼᱟ, ᱟᱨ ᱱᱚᱣᱟ ᱦᱟᱺᱰᱤ ᱯᱟᱹᱣᱨᱟᱹ ᱪᱚᱰᱚᱨ ᱵᱟᱹᱧ ᱠᱩᱥᱤᱭᱟᱜᱼᱟ᱾ ᱱᱚᱣᱟ ᱫᱚ ᱟᱭᱟᱜ ᱢᱚᱪᱟ ᱠᱷᱚᱱ ᱜᱮ ᱟᱸᱡᱚᱢ ᱟᱠᱟᱱᱟ᱾ ᱟᱡ ᱚᱠᱟ ᱞᱮᱠᱟᱭ ᱵᱚᱸᱜᱟ ᱵᱩᱨᱩᱜᱼᱟ, ᱚᱱᱟ ᱫᱚ ᱧᱮᱞ ᱫᱚ ᱵᱟᱞᱮ ᱥᱮᱱ ᱟᱠᱟᱱᱟ᱾ ᱩᱱᱤ ᱫᱚ ᱟᱭᱟᱜ ᱢᱚᱪᱟ ᱛᱮᱜᱮ ᱢᱮᱱ ᱟᱠᱟᱫᱟᱭ᱾ ᱟᱨ ᱱᱚᱣᱟ ᱦᱚᱸᱭ ᱢᱮᱱ ᱟᱠᱟᱫᱟ ᱡᱮ ᱤᱧ ᱫᱚ ᱱᱚᱜᱼᱚ ᱱᱚᱝᱠᱟ ᱠᱚ ᱨᱩᱢᱩᱜᱼᱟ ᱥᱟᱨ, ᱱᱚᱜᱼᱚ ᱱᱚᱝᱠᱟ ᱠᱚ ᱨᱩᱢᱩᱜᱼᱟ, ᱱᱚᱝᱠᱟ ᱠᱚ ᱨᱩᱢᱩᱜ ᱠᱷᱟᱹᱛᱤᱨ ᱛᱮ ᱢᱮᱱᱫᱟ ᱱᱚᱣᱟ ᱠᱚᱫᱚ ᱤᱧᱟᱹᱜ ᱵᱤᱥᱥᱟᱥ ᱵᱟᱹᱱᱩᱜ ᱛᱤᱧᱟᱹ᱾ ᱛᱟᱦᱚᱞᱮ ᱫᱤᱥᱚᱢ ᱦᱚᱲ ᱴᱷᱮᱱ ᱢᱤᱫᱴᱟᱝ ᱠᱩᱠᱞᱤ ᱛᱟᱦᱮᱱ ᱠᱟᱱᱟ, ᱟᱵᱚ ᱥᱟᱱᱛᱟᱲ ᱥᱚᱢᱟᱡᱽ ᱨᱮ ᱨᱩᱢ ᱠᱟᱛᱮᱫ ᱜᱮ ᱡᱟᱦᱮᱨ ᱛᱷᱟᱱ ᱵᱚᱱ ᱵᱟᱪᱷᱟᱣ ᱞᱮᱫᱟ, ᱨᱩᱢ ᱠᱟᱛᱮᱫ ᱜᱮ ᱛᱮᱦᱮᱧ ᱟᱵᱚᱣᱟᱜ ᱢᱟᱹᱡᱷᱤ ᱛᱷᱟᱱ ᱵᱚᱱ ᱵᱟᱪᱷᱟᱣ ᱞᱮᱫᱟ᱾ ᱛᱮᱦᱮᱧ ᱡᱩᱫᱤ ᱟᱵᱚᱨᱮᱱ ᱥᱟᱱᱛᱟᱲ ᱦᱚᱯᱚᱱ ᱟᱵᱚᱣᱟᱜ ᱫᱷᱚᱨᱚᱢ ᱴᱷᱟᱶ ᱱᱚᱝᱠᱟ ᱠᱟᱛᱮᱫ ᱮ ᱫᱚᱠᱷᱚᱞᱟ, ᱮᱱᱠᱷᱟᱱ ᱱᱚᱣᱟ ᱟᱞᱮ ᱟᱹᱛᱩ ᱥᱩᱢᱩᱝ ᱨᱮᱫᱚ ᱵᱟᱝᱟ, ᱫᱮᱣᱪᱟ ᱯᱟᱪᱟᱢᱤ ᱥᱩᱢᱩᱝ ᱨᱮᱫᱚ ᱵᱟᱝᱟ, ᱟᱡᱚᱫᱤᱭᱟᱹ ᱵᱩᱨᱩ ᱥᱩᱢᱩᱝ ᱨᱮᱫᱚ ᱵᱟᱝᱟ, ᱱᱚᱣᱟ ᱫᱷᱟᱹᱨᱛᱤ ᱠᱷᱚᱱ ᱥᱟᱱᱛᱟᱲ ᱠᱚ ᱞᱟᱜᱟᱣ ᱰᱤᱜᱽᱞᱟ ᱵᱚᱱᱟ᱾ ᱱᱩᱠᱩ ᱞᱮᱠᱟ ᱥᱟᱱᱛᱟᱲ ᱡᱩᱫᱤ ᱠᱚ ᱚᱰᱚᱝᱚᱜᱼᱟ, ᱮᱱᱠᱷᱟᱱ ᱱᱚᱣᱟ ᱫᱷᱟᱹᱨᱛᱤ ᱨᱮ ᱚᱠᱚᱭ ᱥᱟᱱᱛᱟᱲ ᱦᱚᱸ ᱟᱫᱚ ᱥᱟᱱᱛᱟᱲ ᱩᱯᱨᱩᱢ ᱞᱮᱠᱟ ᱛᱮᱫᱚ ᱵᱟᱵᱚᱱ ᱵᱟᱧᱪᱟᱣ ᱫᱟᱲᱮᱭᱟᱜᱼᱟ᱾ ᱱᱩᱭ ᱛᱮᱦᱮᱧ ᱡᱟᱦᱟᱸ ᱞᱮᱠᱟ ᱠᱟᱛᱮ ᱟᱡ ᱫᱷᱚᱨᱚᱢ ᱛᱷᱟᱱᱮ ᱫᱚᱠᱷᱚᱞᱮᱫᱟ, ᱟᱭᱟᱜ ᱥᱟᱨᱱᱟ ᱫᱷᱚᱨᱚᱢ ᱨᱮ ᱤᱫᱤᱭᱮᱫᱟᱭ ᱱᱚᱣᱟ ᱢᱮᱴᱟᱨ, ᱢᱮᱱᱠᱷᱟᱱ ᱥᱟᱨᱱᱟ ᱫᱷᱚᱨᱚᱢ ᱨᱮᱱᱟᱜ ᱞᱟᱹᱲᱦᱟᱹᱭ ᱫᱚ ᱵᱟᱝ ᱠᱟᱱ ᱛᱟᱞᱮᱭᱟ᱾ ᱫᱤᱥᱚᱢ ᱦᱚᱲ ᱴᱷᱮᱱ ᱛᱮᱦᱮᱧ ᱱᱚᱣᱟ ᱜᱤᱧ ᱠᱷᱚᱡᱚᱜ ᱠᱟᱱᱟ, ᱱᱩᱭ ᱞᱮᱠᱟ ᱥᱟᱱᱛᱟᱲ ᱡᱩᱫᱤ ᱠᱚ ᱚᱰᱚᱝᱚᱜᱼᱟ ᱟᱨ ᱱᱚᱣᱟ ᱨᱮ ᱡᱩᱫᱤ ᱠᱚ, ᱱᱚᱣᱟ ᱡᱩᱫᱤ ᱫᱤᱥᱚᱢ ᱦᱚᱲ ᱵᱟᱝ ᱠᱚ ᱵᱤᱪᱟᱹᱨ ᱠᱟᱛᱮ ᱵᱟᱝ ᱠᱚ ᱞᱟᱹᱭ ᱫᱟᱲᱮᱭᱟᱜᱼᱟ, ᱮᱱᱠᱷᱟᱱ ᱛᱮᱦᱮᱧ ᱨᱮᱜᱮᱧ ᱞᱟᱹᱭ ᱫᱚᱦᱚ ᱠᱟᱜ ᱠᱟᱱᱟ, ᱱᱚᱣᱟ ᱟᱹᱛᱩ ᱠᱷᱚᱱ ᱥᱮ ᱱᱚᱣᱟ ᱫᱤᱥᱚᱢ ᱠᱷᱚᱱ ᱟᱵᱚ ᱥᱟᱱᱛᱟᱲ ᱫᱟᱹᱲ ᱦᱩᱭᱩᱜ ᱛᱟᱵᱚᱱᱟ᱾ ᱱᱚᱝᱠᱟ ᱠᱟᱛᱮ ᱜᱮ ᱵᱤᱵᱷᱤᱱᱱᱚ ᱡᱟᱭᱜᱟ ᱨᱮ ᱫᱷᱚᱨᱚᱢ ᱛᱷᱟᱱ ᱠᱚ ᱫᱚᱠᱷᱚᱞ ᱟᱠᱟᱫᱟ᱾ ᱛᱮᱦᱮᱧ ᱯᱚᱨᱮᱥᱱᱟᱛᱷ ᱵᱩᱨᱩ ᱨᱮ ᱚᱸᱰᱮᱱᱟᱜ ᱡᱷᱟᱢᱮᱞᱟ ᱦᱚᱸ ᱱᱚᱝᱠᱟ ᱠᱟᱛᱮ ᱜᱮ ᱨᱟᱠᱟᱵ ᱟᱠᱟᱱᱟ᱾ ᱟᱭᱢᱟ ᱦᱚᱲ ᱱᱚᱝᱠᱟ ᱟᱵᱚ ᱥᱟᱱᱛᱟᱲ ᱦᱚᱲ ᱫᱤᱠᱩ ᱥᱟᱞᱟᱜ ᱥᱮᱴᱮᱞ ᱢᱮᱱᱟᱜ ᱠᱚ ᱠᱷᱟᱹᱛᱤᱨ ᱛᱮ ᱛᱮᱦᱮᱧ ᱱᱚᱜᱼᱚ ᱱᱚᱝᱠᱟ ᱵᱤᱵᱷᱨᱟᱱᱛᱤ, ᱥᱟᱱᱛᱟᱲ ᱥᱚᱢᱟᱡᱽ ᱨᱮ ᱟᱹᱛᱩ ᱛᱟᱞᱟᱨᱮ ᱱᱚᱝᱠᱟ ᱵᱤᱵᱷᱨᱟᱱᱛᱤ ᱠᱚ ᱥᱨᱤᱥᱴᱤ ᱦᱚᱴᱚ ᱠᱟᱜ ᱠᱟᱱᱟ᱾ ᱜᱚᱢᱠᱮ, ᱟᱨ ᱢᱤᱫᱴᱮᱱ ᱠᱩᱠᱞᱤ, ᱟᱡᱟᱜ ᱡᱟᱦᱟᱸ ᱠᱟᱛᱷᱟ ᱠᱟᱱᱟ, ᱩᱱᱤ ᱞᱟᱹᱭᱫᱟ ᱡᱮ ᱩᱱᱠᱩ ᱥᱟᱹᱨᱤ ᱫᱷᱚᱨᱚᱢ ᱦᱚᱲ, ᱵᱟᱝᱢᱟ ᱟᱯᱮ ᱫᱚ ᱦᱟᱺᱰᱤ ᱯᱟᱹᱣᱨᱟᱹ ᱥᱮ ᱵᱩᱞ ᱟᱠᱟᱱᱟ ᱯᱮ, ᱡᱚᱵᱮ ᱟᱠᱟᱱᱟ, ᱚᱱᱟ ᱠᱷᱟᱹᱛᱤᱨ ᱱᱟᱜ ᱟᱡ ᱫᱚ ᱥᱟᱨᱱᱟ ᱫᱷᱚᱨᱚᱢᱮ ᱪᱟᱞᱟᱣ ᱠᱟᱱᱟ᱾ ᱱᱚᱣᱟ ᱥᱟᱹᱨᱤ ᱫᱷᱚᱨᱚᱢ ᱯᱟᱦᱴᱟ ᱵᱟᱝᱢᱟ ᱟᱯᱮ ᱡᱷᱚᱛᱚ ᱦᱚᱲ ᱜᱮ ᱵᱩᱞ ᱨᱮᱯᱮ ᱛᱟᱦᱮᱱᱟ, ᱱᱚᱣᱟ ᱛᱤᱱᱟᱹᱜ ᱥᱟᱹᱨᱤ? ᱟᱪᱪᱷᱟ, ᱱᱚᱣᱟ ᱱᱚᱝᱠᱟᱱᱟᱜ ᱠᱟᱛᱷᱟ ᱫᱚ ᱦᱮᱡ ᱟᱠᱟᱱᱟ, ᱡᱮᱦᱮᱛᱩ ᱩᱱᱤ ᱞᱟᱹᱭ ᱠᱮᱫᱟᱭ, ᱮᱱᱠᱷᱟᱱ ᱢᱮᱱ ᱜᱮ ᱜᱟᱱᱚᱜᱼᱟ᱾ ᱟᱡ ᱨᱤᱡ ᱢᱟᱨᱟᱝ ᱵᱚᱝᱥᱚ ᱨᱤᱡ ᱜᱮ, ᱡᱟᱦᱟᱸᱭ ᱫᱚ ᱛᱮᱦᱮᱧ ᱥᱟᱨᱱᱟ ᱫᱷᱚᱨᱚᱢ ᱟᱠᱚ, ᱟᱠᱚᱨᱤᱡ ᱢᱟᱨᱟᱝ ᱵᱚᱝᱥᱚ ᱨᱤᱡ ᱜᱮ ᱢᱟᱨᱟᱝ ᱦᱚᱯᱚᱱ ᱨᱤᱡ ᱢᱟᱨᱟᱝ ᱛᱮᱫ ᱦᱚᱯᱚᱱ, ᱢᱟᱱᱮ ᱟᱡ ᱫᱟᱫᱟ ᱨᱤᱡ ᱢᱟᱨᱟᱝ ᱦᱚᱯᱚᱱ ᱜᱮ ᱛᱮᱦᱮᱧ ᱦᱟᱺᱰᱤ ᱵᱮᱵᱽᱥᱟᱭᱟ, ᱯᱟᱹᱣᱨᱟᱹᱭ ᱵᱮᱵᱽᱥᱟᱭᱟ, ᱱᱚᱣᱟ ᱟᱹᱛᱩ ᱠᱷᱚᱱ ᱮᱴᱟᱜ ᱟᱹᱛᱩᱭ ᱯᱟᱪᱟᱨᱟ᱾ ᱥᱟᱵ ᱦᱚᱸᱠᱚ ᱥᱟᱵ ᱟᱠᱟᱫᱮᱭᱟ ᱛᱮᱦᱮᱧ ᱯᱩᱞᱤᱥ ᱯᱨᱚᱥᱟᱥᱚᱱ᱾ ᱩᱱᱤᱭᱟᱜ ᱧᱩᱛᱩᱢ ᱦᱩᱭᱩᱜ ᱠᱟᱱ ᱛᱟᱭᱟ ᱢᱟᱱᱤᱠ ᱢᱩᱨᱢᱩ ᱟᱨ ᱵᱷᱤᱢᱪᱚᱨᱚᱱ ᱢᱩᱨᱢᱩ᱾ ᱱᱩᱠᱤᱱ ᱜᱮ ᱱᱚᱣᱟ ᱟᱹᱛᱩ ᱠᱷᱚᱱ ᱯᱟᱹᱣᱨᱟᱹ ᱠᱤᱱ ᱯᱟᱪᱟᱨᱟ ᱮᱴᱟᱜ ᱟᱹᱛᱩ᱾ ᱮᱱᱠᱷᱟᱱ ᱛᱮᱦᱮᱧ ᱱᱚᱰᱮ ᱱᱤᱱᱟᱹᱜ ᱜᱟᱱ ᱦᱚᱲ ᱢᱮᱱᱟᱜ ᱠᱚᱣᱟ, ᱛᱮᱦᱮᱧ ᱢᱟ ᱧᱮᱞ ᱠᱚᱵᱮᱱ, ᱦᱟᱺᱰᱤ ᱯᱟᱹᱣᱨᱟᱹ ᱧᱩ ᱦᱚᱲ ᱢᱮᱱᱟᱜ ᱠᱚᱣᱟ ᱪᱮ ᱵᱟᱹᱱᱩᱜ ᱠᱚᱣᱟ? ᱜᱚᱢᱠᱮ, ᱠᱟᱛᱷᱟ ᱫᱚ ᱵᱩᱡᱷᱟᱹᱣ ᱧᱟᱢᱚᱜ ᱠᱟᱱᱟ᱾ ᱟᱫᱚ ᱱᱚᱜᱼᱚᱭ ᱡᱮ ᱱᱩᱱᱟᱹᱜ ᱫᱤᱱ ᱠᱷᱚᱱ ᱢᱤᱫᱴᱟᱝ ᱟᱯᱮ ᱵᱟᱨ ᱵᱟᱨ ᱩᱱᱤ ᱦᱚᱦᱚ ᱠᱟᱛᱮ ᱦᱚᱸ ᱡᱟᱦᱟᱸ ᱢᱟᱹᱡᱷᱤ ᱵᱟᱵᱟᱭ ᱞᱟᱹᱭ ᱠᱮᱜᱼᱟ ᱵᱟᱭ ᱦᱮᱡ ᱞᱮᱱᱟ᱾ ᱦᱮᱸ᱾ ᱛᱟᱭᱚᱢ ᱫᱟᱨᱟᱢ ᱨᱮ ᱱᱚᱣᱟ ᱟᱛᱳ ᱨᱮᱱᱟᱜ ᱱᱚᱝᱠᱟᱱ ᱥᱚᱢᱚᱥᱥᱟ ᱠᱚ ᱟᱵᱚ ᱴᱷᱮᱱ ᱯᱨᱚᱥᱟᱥᱚᱱ ᱢᱤᱫ ᱴᱷᱮᱱ ᱪᱟᱞᱟᱜ ᱠᱟᱱᱟ, ᱟᱨᱚ ᱨᱩᱣᱟᱹᱲ ᱦᱤᱡᱩᱜ ᱠᱟᱱᱟ, ᱟᱨᱚ ᱯᱮ ᱫᱩᱲᱩᱵ ᱠᱟᱱᱟ, ᱥᱟᱶᱛᱮ ᱟᱞᱮ ᱢᱤᱰᱤᱭᱟ ᱠᱚᱨᱮ ᱡᱟᱦᱟᱸᱭ ᱞᱮ ᱠᱟᱹᱢᱤ ᱠᱟᱱᱟ, ᱟᱞᱮ ᱠᱚᱴᱷᱮᱱ ᱦᱚᱸ ᱦᱟᱱᱛᱮ ᱱᱟᱛᱮ ᱠᱷᱚᱱ ᱠᱟᱛᱷᱟ ᱦᱤᱡᱩᱜ ᱠᱟᱱᱟ᱾ ᱟᱫᱚ ᱟᱯᱮ ᱥᱩᱥᱛᱷᱚ ᱥᱚᱵᱚᱞ ᱵᱷᱟᱵᱛᱮ ᱪᱮᱫ ᱯᱮ ᱪᱤᱱᱛᱟᱹ ᱵᱷᱟᱵᱽᱱᱟᱭᱮᱫ ᱛᱟᱵᱚᱱᱟ? ᱡᱟᱦᱟᱸᱭ ᱢᱟᱹᱱᱢᱤ ᱠᱚ ᱟᱵᱚᱱᱟᱜ ᱱᱚᱝᱠᱟᱱᱟᱜ ᱟᱹᱱ ᱟᱹᱨᱤ ᱪᱮᱛᱟᱱ ᱨᱮ ᱠᱟᱛᱷᱟ ᱠᱚ ᱞᱟᱹᱭᱫᱟ, ᱟᱵᱚᱱᱟᱜ ᱱᱟᱱᱟ ᱦᱩᱱᱟᱹᱨ ᱢᱟᱱᱮ ᱵᱚᱸᱜᱟ ᱵᱩᱨᱩ ᱨᱮᱱᱟᱜ ᱡᱟᱦᱟᱸ ᱨᱩᱢ ᱠᱚᱨᱮ ᱠᱚ ᱵᱮᱝᱜᱟᱛᱛᱚ ᱠᱮᱫ ᱵᱚᱱᱟ, ᱡᱟᱦᱟᱸ ᱠᱚ ᱯᱨᱚᱥᱟᱥᱚᱱ ᱥᱟᱢᱟᱝ ᱨᱮ, ᱟᱫᱚ ᱱᱚᱜᱼᱚ ᱱᱚᱝᱠᱟᱱ ᱦᱚᱲ ᱠᱚ ᱤᱫᱤ ᱠᱟᱛᱮ ᱱᱩᱜᱼᱩ ᱱᱩᱠᱩ ᱪᱮᱫ ᱞᱮᱠᱟ ᱥᱚᱢᱟᱡᱽ ᱛᱟᱞᱟᱨᱮ ᱟᱨ ᱯᱮ ᱫᱚᱦᱚ ᱨᱩᱣᱟᱹᱲ ᱠᱟᱠᱚᱣᱟ ᱥᱮ ᱟᱯᱱᱟᱨ ᱫᱟᱲᱮᱭᱟᱠᱚᱣᱟ ᱯᱮ ᱥᱮ? ᱟᱨ ᱩᱱᱤ ᱡᱩᱫᱤ ᱦᱮᱡ ᱠᱟᱛᱮ ᱟᱯᱮ ᱴᱷᱮᱱ ᱡᱟᱸᱜᱟ ᱨᱮ ᱥᱮ ᱢᱟᱹᱡᱷᱤ ᱵᱟᱵᱟ ᱴᱷᱮᱱ ᱤᱠᱟᱹᱭ ᱠᱷᱚᱡᱽ ᱮᱱᱟ, ᱢᱟᱯ ᱨᱩᱣᱟᱹᱲᱮᱭᱟ ᱯᱮ ᱥᱮ? ᱱᱚᱜᱼᱚ ᱱᱚᱣᱟ ᱠᱚ ᱡᱩᱫᱤ ᱫᱤᱥᱚᱢ ᱦᱚᱲ ᱛᱟᱞᱟᱨᱮ ᱠᱟᱹᱴᱤᱡ ᱮᱢ ᱞᱟᱹᱭ ᱛᱟᱵᱚᱱᱟ᱾ ᱮᱱᱠᱷᱟᱱ ᱱᱚᱣᱟ ᱛᱟᱞᱟᱨᱮ ᱢᱤᱫ ᱵᱤᱥᱚᱭ ᱫᱚ ᱞᱟᱹᱭ ᱫᱚᱨᱠᱟᱨ ᱠᱟᱱ ᱜᱮᱭᱟ᱾ ᱮᱱᱠᱷᱟᱱ ᱱᱚᱣᱟ ᱛᱟᱞᱟᱨᱮ ᱞᱤᱧ ᱞᱟᱹᱭᱫᱟ, ᱛᱮᱦᱮᱧ ᱥᱚᱢᱟᱡᱽ ᱮᱢ ᱦᱤᱨᱠᱟᱹᱣᱟᱜ ᱠᱟᱱᱟ, ᱮᱱᱠᱷᱟᱱ ᱡᱮ ᱦᱤᱞᱳᱜ ᱟᱡ ᱮ ᱵᱟᱯᱞᱟᱣᱮᱱᱟ, ᱥᱚᱢᱟᱡᱽ ᱨᱮᱱ ᱦᱚᱲ ᱜᱮᱛᱚ ᱠᱚ ᱯᱟᱨᱚᱢ ᱞᱮᱫ ᱛᱟᱭᱟ, ᱱᱩᱠᱩ ᱢᱟᱹᱡᱷᱤ ᱟᱛᱮᱫ ᱜᱮᱠᱚ ᱯᱟᱨᱚᱢ ᱞᱮᱫ ᱛᱟᱭᱟ᱾ ᱮᱱᱠᱷᱟᱱ ᱛᱮᱦᱮᱧ ᱫᱷᱟᱹᱵᱤᱡ ᱛᱮᱦᱚᱸ ᱟᱡ ᱢᱟᱹᱡᱷᱤ ᱴᱷᱮᱱ ᱵᱟᱭ ᱧᱩᱨ ᱠᱟᱱᱟ᱾ ᱪᱮᱫᱟᱜ? ᱟᱡ ᱡᱩᱫᱤ ᱱᱚᱣᱟ ᱟᱛᱳ ᱨᱮ ᱛᱟᱦᱮᱱ ᱞᱮᱠᱟᱱ, ᱢᱟᱱᱮ ᱛᱟᱦᱮᱱ ᱞᱮᱠᱟ ᱡᱩᱫᱤ ᱟᱭᱟᱜ ᱤᱪᱪᱷᱟ ᱛᱟᱦᱮᱸ ᱠᱟᱱ ᱛᱟᱭᱟ, ᱥᱮ ᱟᱛᱳ ᱦᱚᱲ ᱥᱟᱞᱟᱜ ᱡᱚᱯᱲᱟᱜ ᱨᱮᱱᱟᱜ ᱡᱩᱫᱤ ᱛᱟᱦᱮᱸ ᱠᱟᱱ ᱛᱟᱭᱟ, ᱮᱱᱠᱷᱟᱱ ᱛᱮᱦᱮᱧ ᱫᱷᱟᱹᱵᱤᱡ ᱛᱮ ᱪᱮᱫᱟᱜ ᱢᱟᱹᱡᱷᱤ ᱠᱚᱴᱷᱮᱱ ᱵᱟᱭ ᱨᱟᱜ ᱨᱚᱲ ᱠᱟᱫᱟ? ᱪᱮᱫᱟᱜ ᱵᱟᱭ ᱨᱚᱲ ᱠᱟᱫᱟ? ᱢᱟᱹᱡᱷᱤ ᱠᱚᱣᱟᱜ ᱟᱹᱨᱤ, ᱟᱹᱱ ᱟᱹᱨᱤ, ᱥᱟᱱᱟᱢ ᱨᱚᱠᱚᱢᱟᱜ ᱵᱮᱵᱚᱥᱛᱷᱟ ᱢᱮᱱᱟᱜᱼᱟ᱾ ᱵᱟᱝ ᱠᱚ ᱢᱮᱱᱟ? ᱡᱚᱦᱟᱨ ᱠᱟᱛᱮ ᱤᱠᱟᱹᱢ ᱠᱚᱭ ᱞᱮᱠᱟ ᱥᱟᱛ ᱠᱷᱩᱱ ᱢᱟᱯᱮᱢ ᱧᱟᱢᱟ᱾ ᱮᱱᱠᱷᱟᱱ ᱛᱮᱦᱮᱧ ᱫᱷᱟᱹᱵᱤᱡ ᱛᱮ ᱟᱡ ᱮ ᱠᱚᱨᱟᱣ ᱠᱟᱫᱟ? ᱛᱮᱦᱮᱧ ᱫᱷᱟᱹᱵᱤᱡ ᱛᱮ ᱵᱟᱭ ᱠᱚᱨᱟᱣ ᱠᱟᱫᱟ ᱡᱤᱛᱮᱱ ᱢᱩᱨᱢᱩ᱾ ᱢᱟᱹᱡᱷᱤ ᱴᱷᱮᱱ ᱵᱟᱭ ᱦᱮᱡ ᱠᱟᱱᱟ ᱡᱮ ᱱᱚᱣᱟ ᱤᱧ ᱯᱷᱚᱭᱥᱟᱞᱟ ᱠᱟᱹᱛᱤᱧ ᱯᱮ, ᱥᱮ ᱱᱚᱣᱟ ᱞᱟᱹᱜᱤᱫ ᱛᱮ ᱱᱤᱱᱟᱹᱜ ᱫᱤᱱ ᱦᱟᱨᱠᱮᱛ ᱨᱮ ᱢᱮᱱᱟᱹᱧᱟ, ᱚᱱᱠᱟ ᱫᱚ ᱟᱞᱚᱯᱮ ᱦᱟᱨᱠᱮᱛᱤᱧᱟ, ᱤᱧ ᱫᱚ ᱟᱯᱮ ᱥᱟᱶ ᱜᱤᱧ ᱛᱟᱦᱮᱱᱟ, ᱱᱚᱝᱠᱟ ᱠᱟᱛᱷᱟ ᱵᱟᱭ ᱢᱮᱱ ᱠᱟᱫᱟ᱾ ᱱᱚᱝᱠᱟ ᱡᱩᱫᱤ ᱢᱮᱱᱟᱭ, ᱮᱱᱠᱷᱟᱱ ᱢᱟᱹᱡᱷᱤ ᱟᱹᱨᱤ ᱥᱤᱥᱴᱮᱢ ᱡᱟᱦᱟᱸ ᱞᱮᱠᱟ ᱢᱮᱱᱟᱜᱼᱟ, ᱚᱱᱠᱟ ᱵᱷᱟᱵᱽ ᱛᱮᱜᱮ ᱩᱱᱤ ᱱᱚᱰᱮ ᱛᱟᱦᱮᱱᱟᱭ᱾ ᱟᱪᱪᱷᱟ, ᱜᱚᱢᱠᱮ, ᱟᱫᱚ ᱦᱚᱸᱜᱼᱚᱭ ᱡᱟᱦᱟᱸ ᱡᱟᱭᱜᱟ 40 ᱰᱤᱥᱢᱮᱞ, ᱟᱫᱚ ᱱᱚᱣᱟ ᱪᱮᱛᱟᱱ ᱨᱮ ᱢᱟᱹᱡᱷᱤ ᱦᱚᱲ ᱥᱮ ᱢᱟᱹᱡᱷᱤ ᱦᱚᱲ ᱨᱮᱱ ᱛᱟᱞᱟ ᱯᱷᱟᱹᱠᱲᱟᱹ ᱫᱟᱯᱟᱞ ᱠᱚᱣᱟᱜ ᱩᱭᱦᱟᱹᱨ ᱪᱮᱫ ᱞᱮᱠᱟ ᱛᱟᱯᱮ? ᱚᱱᱟ ᱡᱟᱭᱜᱟ ᱪᱮᱛᱟᱱ ᱨᱮ ᱟᱯᱮᱭᱟᱜ ᱚᱯᱤᱱᱤᱭᱚᱱ ᱪᱮᱫ ᱞᱮᱠᱟ? ᱪᱮᱫ ᱞᱮᱠᱟ ᱯᱮ ᱫᱚᱦᱚ ᱞᱮᱠᱷᱟᱱ ᱵᱮᱥᱚᱜᱼᱟ ᱚᱱᱟ ᱡᱟᱭᱜᱟ ᱫᱚ? ᱟᱞᱮ ᱡᱟᱦᱟᱸ ᱚᱱᱟ 40 ᱰᱤᱥᱢᱤᱞ ᱨᱮᱱᱟᱜ ᱡᱟᱭᱜᱟ ᱫᱚ ᱟᱞᱮ ᱫᱚᱞᱮ ᱢᱮᱱᱟ, ᱩᱱᱤ ᱡᱟᱦᱟᱸ 20 ᱰᱤᱥᱢᱤᱞ ᱡᱟᱦᱟᱸ ᱯᱟᱣᱱᱟ ᱛᱟᱭ, ᱡᱟᱦᱟᱸ ᱟᱭᱟᱜ ᱯᱟᱴᱴᱟ ᱠᱟᱜᱚᱡᱽ ᱨᱮ ᱧᱮᱞᱚᱜ ᱠᱟᱱ ᱛᱟᱭᱟ, ᱚᱱᱟ 20 ᱰᱤᱥᱢᱤᱞ, ᱚᱱᱟ 20 ᱰᱤᱥᱢᱤᱞ ᱫᱚ ᱚᱞᱨᱮᱰᱤ ᱩᱱᱤ ᱫᱚᱭ ᱧᱟᱢ ᱩᱛᱟᱹᱨ ᱟᱠᱟᱫᱟ᱾ ᱚᱸᱰᱮ ᱠᱷᱚᱱ ᱟᱞᱮ ᱛᱚ ᱚᱪᱚᱜ ᱦᱚᱸ ᱵᱟᱞᱮ ᱚᱪᱚᱜ ᱟᱠᱟᱫᱮᱭᱟ, ᱚᱸᱰᱮ ᱠᱷᱚᱱ ᱥᱮᱱᱚᱜ ᱦᱚᱸᱛᱚ ᱵᱟᱞᱮ ᱢᱮᱱ ᱟᱠᱟᱫᱮᱭᱟ᱾ ᱟᱢ ᱡᱟᱦᱟᱸ ᱯᱟᱣᱛᱟᱢ ᱧᱟᱢᱟ, ᱟᱢᱟᱜ ᱯᱟᱣᱱᱟ ᱡᱟᱦᱟᱸᱢ ᱧᱟᱢᱟ, ᱚᱱᱟ ᱫᱚ 20 ᱰᱤᱥᱢᱤᱞ ᱟᱢ ᱫᱚᱞᱮ ᱮᱢᱟᱦᱟᱫ ᱢᱮᱭᱟ᱾ ᱩᱱᱤᱭᱟᱜ ᱵᱟᱨᱭᱟ ᱯᱟᱴᱴᱟ ᱢᱮᱱᱟᱜ ᱛᱟᱭᱟ, ᱵᱟᱨᱭᱟ ᱯᱟᱴᱴᱟ ᱢᱮᱱᱟᱜ ᱛᱟᱭᱟ, ᱚᱱᱟ ᱴᱷᱮᱱ ᱡᱟᱦᱟᱸ ᱥᱳᱭ ᱫᱟᱭ, ᱚᱱᱟ ᱫᱚ ᱵᱟᱨᱭᱟ ᱯᱟᱴᱴᱟ ᱢᱮᱱᱟᱜ ᱛᱟᱭᱟ, ᱢᱤᱫᱴᱟᱝ ᱟᱡ ᱜᱚᱜᱚᱣᱟᱜ ᱧᱩᱛᱩᱢ ᱛᱮ ᱢᱮᱱᱟᱜᱼᱟ, ᱢᱤᱫᱴᱟᱝ ᱫᱚ ᱟᱡ ᱵᱟᱵᱟᱣᱟᱜ ᱧᱩᱛᱩᱢ ᱛᱮ ᱢᱮᱱᱟᱜᱼᱟ᱾ ᱮᱱᱠᱷᱟᱱ ᱡᱟᱦᱟᱸ ᱟᱡ ᱵᱟᱵᱟᱣᱟᱜ ᱧᱩᱛᱩᱢ ᱛᱮ ᱡᱟᱦᱟᱸ ᱯᱟᱴᱴᱟ ᱢᱮᱱᱟᱜᱼᱟ 20 ᱰᱤᱥᱢᱤᱞ, ᱚᱱᱟ 20 ᱰᱤᱥᱢᱤᱞ ᱩᱱᱤ ᱫᱚᱭ ᱧᱟᱢ ᱩᱛᱟᱹᱨ ᱟᱠᱟᱫᱟ᱾ ᱟᱫᱚ ᱚᱸᱰᱮ ᱠᱷᱚᱱ ᱫᱚ ᱟᱢ ᱫᱚ ᱱᱚᱛᱮ ᱦᱚᱸ ᱟᱞᱚᱢ ᱞᱟᱦᱟᱜᱼᱟ, ᱟᱵᱚᱣᱟᱜ ᱵᱚᱸᱜᱟ ᱛᱷᱟᱱ ᱥᱮᱱ ᱦᱚᱸ ᱟᱞᱚᱢ ᱞᱟᱦᱟᱜᱼᱟ, ᱟᱨ ᱟᱵᱚᱣᱟᱜ ᱵᱚᱸᱜᱟ ᱛᱷᱟᱱ ᱵᱟᱹᱲᱤᱡᱚᱜ ᱢᱟ ᱱᱚᱣᱟ ᱦᱚᱸ ᱟᱞᱚᱢ ᱪᱮᱥᱴᱟᱭᱟ᱾ ᱩᱱᱤ ᱫᱚ 16 ᱟᱱᱟ ᱛᱮᱜᱮ ᱚᱱᱟ ᱢᱟᱜ ᱦᱚᱨ ᱦᱚᱸᱞᱮ ᱢᱟᱜ ᱡᱩᱛ ᱟᱫᱮᱭᱟ, ᱟᱢ ᱫᱚ ᱱᱚᱣᱟᱴᱟᱜ ᱛᱮ ᱚᱰᱚᱠ ᱵᱚᱞᱚᱜ ᱢᱮ, ᱱᱚᱣᱟᱴᱟᱜ ᱛᱮ ᱰᱟᱝᱨᱤ ᱠᱟᱰᱟ ᱟᱫᱮᱨ ᱠᱚᱛᱟᱢ, ᱟᱨ ᱱᱚᱣᱟᱴᱟᱜ ᱛᱮᱫᱚ ᱟᱵᱚᱣᱟᱜ ᱫᱷᱚᱨᱚᱢ ᱨᱮᱱᱟᱜ ᱵᱚᱸᱜᱟ ᱛᱷᱟᱱ ᱠᱟᱱᱟ, ᱱᱚᱣᱟᱴᱟᱜ ᱛᱮᱫᱚ ᱟᱢ ᱫᱚ ᱟᱞᱚᱢ ᱵᱮᱵᱚᱦᱟᱨ ᱛᱟᱵᱚᱱᱟ᱾ ᱟᱪᱪᱷᱟ, ᱟᱫᱚ ᱦᱚᱸᱜᱼᱚᱭ ᱡᱟᱦᱟᱸ ᱟᱡ ᱮ ᱞᱟᱹᱭᱮᱫ ᱜᱮᱭᱟ, ᱴᱤᱵᱷᱤ ᱫᱤᱥᱚᱢ ᱫᱟᱫᱟ ᱛᱷᱚᱲᱟᱭ ᱞᱟᱹᱭ ᱠᱮᱫ ᱜᱮᱭᱟ, ᱡᱮ ᱵᱟᱝᱢᱟ ᱟᱡ ᱮ ᱢᱮᱱᱮᱫᱼᱟ ᱴᱚᱨᱪᱟᱨᱚᱜ ᱠᱟᱹᱱᱟᱹᱧ, ᱵᱟᱝᱢᱟ ᱠᱚ ᱪᱟᱯᱟᱫᱤᱧ ᱠᱟᱱᱟ ᱫᱚᱢᱮ, ᱟᱨᱮᱞ ᱧᱩᱨᱩᱜ ᱠᱟᱱ ᱞᱮᱠᱟ ᱡᱷᱟᱨ ᱡᱷᱟᱨ ᱦᱚᱸ ᱥᱟᱰᱮ ᱠᱟᱱᱟ᱾ ᱟᱫᱚ ᱱᱚᱝᱠᱟ ᱡᱩᱫᱤ ᱟᱡ ᱱᱚᱣᱟ ᱟᱹᱛᱩ ᱠᱷᱚᱡ ᱠᱟᱹᱴᱤᱡ ᱵᱷᱮᱜᱟᱨ ᱧᱚᱜ ᱮ ᱠᱟᱹᱢᱤ ᱠᱟᱱᱛᱮ ᱱᱚᱣᱟ ᱦᱩᱭᱩᱜ ᱠᱟᱱᱟ, ᱥᱮ ᱱᱚᱣᱟ ᱥᱟᱹᱨᱤ ᱜᱮ ᱟᱡ ᱯᱮ ᱪᱟᱯᱟᱫ ᱞᱮᱫᱮᱭᱟ ᱥᱮ ᱯᱮ ᱴᱚᱨᱪᱟᱨ ᱞᱮᱫᱮᱭᱟ ᱥᱮ ᱵᱟᱝ? ᱚᱱᱟ ᱠᱟᱛᱷᱟ ᱱᱟᱥᱮᱱᱟᱜ ᱠᱞᱤᱭᱟᱨ ᱧᱚᱜ ᱠᱟᱜ ᱯᱮ᱾ ᱟᱪᱪᱷᱟ, ᱟᱪᱪᱷᱟ᱾ ᱱᱚᱣᱟ ᱨᱮᱱᱟᱜ ᱢᱮᱴᱟᱨ ᱫᱚ ᱞᱤᱧ ᱞᱟᱹᱭ ᱞᱮᱜᱮ᱾ ᱱᱚᱣᱟ ᱨᱮᱱᱟᱜ ᱢᱮᱴᱟᱨ ᱫᱚ ᱡᱮ ᱦᱤᱞᱳᱜ ᱱᱚᱣᱟ ᱜᱷᱚᱴᱚᱱᱟ ᱜᱷᱚᱴᱟᱜ ᱠᱟᱱᱟ ᱥᱮ ᱡᱮ ᱦᱤᱞᱳᱜ ᱱᱚᱣᱟ ᱪᱟᱯᱟᱫ ᱨᱮᱱᱟᱜ ᱠᱟᱛᱷᱟ ᱨᱟᱠᱟᱵ ᱟᱠᱟᱱᱟ, ᱟᱫᱚ ᱱᱚᱣᱟ ᱫᱚ ᱤᱱᱟᱹ ᱦᱤᱞᱳᱜ ᱫᱚ ᱩᱱᱠᱩ ᱥᱟᱱᱟᱢ ᱠᱚ ᱛᱟᱦᱮᱸ ᱠᱟᱱᱟ, ᱡᱚᱛᱚ ᱡᱟᱦᱟᱸ ᱛᱤᱱᱟᱹᱜ ᱛᱮᱦᱮᱧ ᱠᱚ ᱛᱟᱦᱮᱸ ᱠᱟᱱᱟ ᱚᱸᱰᱮ, ᱩᱱᱠᱩ ᱥᱟᱱᱟᱢ ᱠᱚᱠᱚ ᱛᱟᱦᱮᱸ ᱠᱟᱱᱟ᱾ ᱮᱵᱟᱨ ᱥᱟᱱᱟᱢ ᱠᱚ ᱛᱮᱜᱮ ᱟᱛᱳ ᱥᱳᱞᱳ ᱟᱱᱟ ᱧᱩᱛᱩᱢ ᱠᱟᱛᱮᱫ ᱮᱵᱚᱝ ᱵᱟᱨᱭᱟ ᱵᱮᱠᱛᱤᱭᱟᱜ ᱧᱩᱛᱩᱢ ᱢᱮᱱ ᱠᱟᱛᱮᱫ ᱩᱱᱠᱩ ᱟᱹᱰᱤᱜᱟᱱ ᱠᱷᱟᱨᱟᱯ ᱠᱷᱟᱨᱟᱯ ᱡᱤᱱᱤᱥ ᱠᱚ ᱜᱟᱞ ᱵᱟᱠᱷᱟᱱ ᱟᱠᱟᱫᱟ, ᱟᱹᱰᱤᱜᱟᱱ ᱠᱟᱛᱷᱟ ᱠᱚ ᱨᱚᱲ ᱯᱟᱨᱚᱢ ᱟᱠᱟᱫᱟ᱾ ᱮᱢᱚᱱ ᱪᱮᱫ ᱥᱟᱹᱲᱤ ᱵᱟᱸᱫᱮ ᱴᱷᱮᱱ ᱠᱷᱚᱱ, ᱪᱩᱲᱤ ᱦᱚᱨᱚᱜ ᱴᱷᱮᱱ ᱠᱷᱚᱱ ᱱᱚᱣᱟ ᱠᱟᱛᱷᱟ ᱦᱚᱸᱠᱚ ᱢᱮᱱ ᱨᱟᱠᱟᱵ ᱤᱫᱤ ᱟᱠᱟᱫᱟ᱾ ᱚᱱᱟ ᱞᱮᱠᱟᱛᱮ ᱩᱱ ᱫᱷᱟᱹᱨᱤᱡ ᱛᱮᱦᱚᱸ ᱟᱞᱮ ᱠᱳᱱᱳ ᱟᱹᱛᱩ ᱦᱚᱲ ᱢᱤᱫ ᱠᱟᱛᱷᱟ ᱦᱚᱸ ᱵᱟᱝ ᱠᱚ ᱢᱮᱱ ᱞᱮᱫᱟ᱾ ᱱᱚᱰᱮ ᱟᱹᱛᱩ ᱦᱚᱲ ᱢᱤᱫᱴᱟᱝ ᱵᱟᱲᱟᱭ ᱥᱟᱱᱟᱭᱮᱫ ᱠᱚ ᱛᱟᱦᱮᱱᱟ, ᱩᱱᱠᱩ ᱪᱮᱫ ᱠᱷᱟᱹᱛᱤᱨ ᱠᱚ ᱮᱜᱮᱨ ᱫᱟ, ᱱᱚᱣᱟ ᱩᱱᱠᱩ ᱯᱩᱨᱟᱹ ᱯᱷᱩᱥᱴᱟᱹ ᱥᱟᱺᱦᱤᱡ ᱵᱟᱝ ᱠᱚ ᱵᱟᱲᱟᱭ ᱫᱟᱲᱮᱭᱟᱜ ᱛᱟᱦᱮᱱᱟ ᱡᱮ ᱪᱮᱫᱟᱜ ᱠᱚ ᱮᱜᱮᱨ ᱫᱟ᱾ ᱩᱱ ᱚᱠᱛᱚ ᱨᱮ ᱳᱥᱤ ᱯᱷᱳᱱ ᱦᱩᱭᱱᱟ, ᱳᱥᱤ ᱟᱞᱮ ᱦᱚᱸᱞᱮ ᱯᱷᱳᱱ ᱟᱫᱮᱭᱟ ᱥᱮ ᱟᱠᱚ ᱦᱚᱸᱠᱚ ᱯᱷᱳᱱ ᱟᱠᱟᱫᱮᱭᱟ᱾ ᱳᱥᱤ ᱦᱮᱡ ᱮᱱᱟᱭ, ᱳᱥᱤ ᱦᱮᱡ ᱠᱟᱛᱮᱫ ᱚᱱᱟ ᱚᱠᱛᱚ ᱨᱮᱜᱮ ᱳᱥᱤ ᱥᱟᱶ ᱛᱮᱜᱮ ᱟᱞᱮᱨᱤᱡ ᱦᱚᱲ ᱠᱚ ᱪᱟᱞᱟᱣᱮᱱᱟ ᱚᱸᱰᱮ᱾ ᱮᱵᱟᱨ ᱳᱥᱤ ᱜᱮ ᱠᱩᱞᱤᱭᱮ ᱠᱟᱱᱟ, "ᱪᱮᱫ ᱠᱚᱯᱮ ᱪᱤᱠᱟᱹᱜ ᱠᱟᱱᱟ?" ᱩᱱ ᱚᱠᱛᱚ ᱨᱮᱜᱮ ᱢᱤᱫᱴᱟᱝ ᱵᱮᱠᱛᱤ ᱡᱟᱦᱟᱸᱭ ᱢᱮᱱᱟᱭ ᱛᱟᱞᱮᱭᱟ, ᱩᱱᱤ ᱫᱚᱠᱚ ᱢᱮᱛᱟᱭ ᱠᱟᱱᱟ ᱚᱥᱳᱠ ᱦᱮᱢᱵᱨᱚᱢ᱾ ᱩᱱᱤ ᱫᱚ ᱱᱚᱣᱟ ᱟᱹᱛᱩ ᱚᱲᱟᱜ ᱨᱮ ᱯᱚᱫᱽ, ᱢᱟᱱᱮ ᱯᱚᱫᱽ ᱞᱮᱠᱟ ᱛᱮᱫᱚ ᱠᱳᱱᱳ ᱵᱟᱹᱱᱩᱜ ᱛᱟᱭᱟ᱾ ᱩᱱᱤ ᱫᱚ ᱟᱹᱛᱩ ᱨᱮ ᱢᱤᱫᱴᱟᱝ ᱢᱟᱹᱡᱷᱤ ᱦᱚᱯᱚᱱ ᱠᱟᱱᱟᱭ ᱟᱨ ᱟᱹᱛᱩ ᱦᱚᱲ ᱞᱮᱠᱟᱛᱮ ᱛᱟᱦᱮᱱᱟᱭ᱾ ᱟᱨ ᱩᱱᱤ ᱫᱚ ᱢᱤᱫᱴᱟᱝ ᱯᱷᱚᱨᱮᱥᱴ ᱚᱯᱷᱤᱥ ᱨᱮ ᱠᱟᱹᱢᱤ ᱠᱟᱱᱛᱮ ᱩᱱᱤ ᱫᱚ ᱚᱯᱷᱤᱥ ᱨᱮᱱᱟᱜ ᱠᱟᱹᱢᱤ ᱨᱮᱜᱮ ᱵᱤᱡᱤ ᱛᱟᱦᱮᱱᱟᱭ᱾ ᱮᱱᱠᱷᱟᱱ ᱩᱱᱤ ᱳᱥᱤ ᱫᱚ ᱚᱥᱳᱠᱮ ᱯᱷᱳᱱ ᱟᱫᱮ ᱛᱮ ᱳᱥᱤ ᱟᱨ ᱩᱱᱤ ᱚᱥᱳᱠ ᱚᱱᱟ ᱡᱤᱛᱮᱱᱟᱜ ᱚᱲᱟᱜ ᱠᱤᱱ ᱥᱮᱱ ᱟᱠᱟᱱᱟ᱾ ᱩᱱ ᱚᱠᱛᱚ ᱨᱮᱜᱮ ᱡᱤᱛᱮᱱ ᱚᱥᱳᱠ ᱥᱟᱞᱟᱜ ᱢᱮᱯᱮᱢ ᱦᱩᱭ ᱟᱠᱟᱱ ᱛᱟᱭᱟ᱾ ᱚᱥᱳᱠ ᱥᱟᱞᱟᱜ ᱮ ᱢᱮᱯᱮᱢ ᱠᱟᱱᱟ, "ᱱᱩᱭ ᱫᱚ ᱪᱤᱞᱤ ᱦᱚᱸ ᱵᱟᱝ ᱠᱟᱱᱟ ᱤᱧ ᱨᱮᱱ ᱫᱚ, ᱤᱧᱟᱹᱜ ᱚᱲᱟᱜ ᱫᱚ ᱱᱚᱰᱮ ᱫᱚ ᱟᱞᱚᱢ ᱟᱹᱜᱩᱭᱮᱭᱟ᱾" ᱮᱱᱠᱷᱟᱱ ᱤᱱᱟᱹ ᱦᱤᱞᱳᱜ ᱚᱥᱳᱠ ᱫᱚ ᱩᱱᱤ ᱫᱚ ᱫᱟᱫᱟᱞ ᱫᱚ ᱵᱟᱭ ᱥᱮᱱ ᱞᱮᱱᱟ, ᱩᱱᱤ ᱵᱩᱡᱷᱟᱹᱣ ᱮ ᱥᱮᱱ ᱞᱮᱱᱟ ᱥᱮ ᱠᱩᱞᱤᱭ ᱥᱮᱱ ᱞᱮᱱᱟᱭ ᱡᱮ ᱪᱮᱫ ᱠᱟᱨᱚᱱ ᱛᱮᱯᱮ ᱮᱜᱮᱨ ᱮᱫᱟ ᱢᱮᱱᱛᱮ᱾ ᱜᱚᱢᱠᱮ, ᱟᱨ ᱢᱤᱫᱴᱟᱝ ᱠᱩᱠᱞᱤ ᱡᱟᱦᱟᱸ ᱞᱟᱜᱟᱣ ᱫᱟᱠᱚ ᱡᱮ ᱟᱯᱮ ᱵᱟᱝᱢᱟ ᱱᱚᱣᱟ ᱡᱟᱦᱟᱸ, ᱢᱟᱱᱮ ᱱᱤᱭᱟᱹ ᱞᱟᱦᱟ ᱡᱟᱦᱟᱸ ᱱᱚᱰᱮᱱᱟᱜ ᱨᱤᱯᱳᱨᱴ ᱛᱟᱞᱟᱛᱮ, ᱱᱚᱣᱟ ᱫᱚ ᱥᱳᱥᱟᱞ ᱢᱤᱰᱤᱭᱟ ᱨᱮᱱᱟᱜ ᱠᱟᱛᱷᱟ ᱠᱟᱱᱟ᱾ ᱦᱮᱸ, ᱦᱮᱸ, ᱦᱮᱸ᱾ ᱡᱟᱦᱟᱸ ᱥᱳᱥᱟᱞ ᱢᱤᱰᱤᱭᱟ ᱛᱟᱞᱟᱛᱮ ᱵᱟᱰᱟᱭ ᱧᱟᱢ ᱟᱠᱟᱱᱟ, ᱱᱚᱰᱮ ᱠᱷᱚᱱ ᱡᱟᱦᱟᱸ ᱨᱤᱯᱳᱨᱴ ᱠᱟᱫᱟ ᱠᱚ, ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱡᱟᱭᱦᱳᱠ᱾ ᱵᱟᱝᱢᱟ ᱱᱚᱰᱮ ᱢᱤᱫᱴᱟᱝ ᱠᱚᱢᱤᱴᱤ ᱪᱟᱞᱟᱜ ᱠᱟᱱᱟ ᱟᱯᱮ ᱱᱚᱰᱮ ᱠᱚᱢᱤᱴᱤ, ᱢᱟᱹᱡᱷᱤ ᱟᱹᱨᱤ ᱫᱚ ᱵᱟᱝ ᱪᱟᱞᱟᱜ ᱠᱟᱱᱟ, ᱱᱚᱣᱟ ᱛᱤᱱᱟᱹᱜ ᱥᱟᱹᱨᱤ? ᱱᱚᱣᱟ ᱨᱮᱱᱟᱜ ᱢᱮᱴᱟᱨ ᱦᱚᱸᱞᱤᱧ ᱞᱟᱹᱭ ᱞᱮᱜᱮ᱾ ᱢᱟᱱᱮ 25 ᱡᱚᱱᱟᱜ ᱠᱚᱢᱤᱴᱤ ᱵᱟᱝᱢᱟ ᱪᱟᱞᱟᱜ ᱠᱟᱱᱟ᱾ ᱟᱵᱮᱱ ᱛᱮᱦᱮᱧ ᱡᱩᱫᱤ ᱢᱟᱹᱡᱷᱤ ᱟᱹᱨᱤ ᱵᱟᱹᱱᱩᱜᱼᱟ, ᱛᱮᱦᱮᱧ 25 ᱡᱚᱱ ᱪᱮᱫᱟᱜ ᱠᱚ ᱫᱩᱲᱩᱵ ᱟᱠᱟᱱᱟ? ᱢᱚᱬᱮ ᱜᱚᱴᱮᱡ ᱫᱚᱞ ᱦᱮᱱᱟᱜ ᱛᱟᱞᱮᱭᱟ ᱱᱚᱣᱟ ᱴᱷᱮᱱ᱾ ᱟᱪᱪᱷᱟ, ᱚᱱᱟ ᱱᱚᱰᱮ ᱫᱩᱲᱩᱵ ᱠᱟᱛᱮ ᱜᱮ ᱞᱟᱹᱭ ᱛᱟᱵᱚᱱ ᱢᱮ, ᱱᱚᱰᱮ ᱦᱩᱭᱩᱜ ᱠᱟᱱᱟ᱾ ᱪᱮᱫᱟᱜ ᱠᱚ ᱫᱩᱲᱩᱵ ᱮᱱᱟ? ᱴᱷᱤᱠ ᱜᱮᱭᱟ, ᱢᱟ ᱞᱟᱹᱭ ᱛᱟᱵᱚᱱ ᱢᱮ᱾ ᱢᱟᱹᱡᱷᱤ ᱟᱹᱨᱤ ᱵᱟᱹᱱᱩᱜᱼᱟ, ᱢᱮᱱᱠᱷᱟᱱ ᱟᱡ ᱛᱮᱦᱮᱧ ᱡᱤᱛᱮᱱ ᱢᱟᱹᱡᱷᱤ ᱟᱹᱨᱤ ᱵᱟᱭ ᱢᱟᱱᱟᱣ ᱛᱮ ᱢᱟᱹᱡᱷᱤ ᱟᱹᱨᱤ ᱡᱚᱛᱚᱭ ᱟᱫ ᱪᱟᱵᱟ ᱟᱠᱟᱫᱟ᱾ ᱟᱨ ᱤᱥᱩ ᱦᱩᱭᱩᱜ ᱠᱟᱱᱟ, ᱜᱚᱰ ᱛᱷᱟᱱ ᱟᱞᱮ ᱞᱮ ᱫᱚᱠᱷᱚᱞ ᱟᱠᱟᱫᱟ ᱦᱤᱥᱟᱹᱵ ᱛᱮ ᱫᱷᱚᱨᱚᱢ ᱫᱚ ᱪᱟᱞᱟᱣ ᱠᱟᱱᱟ ᱥᱟᱨᱱᱟ ᱫᱷᱚᱨᱚᱢ᱾ ᱫᱷᱚᱨᱚᱢ ᱱᱤᱛᱚᱜ ᱞᱟᱹᱭᱫᱟ, ᱫᱷᱚᱨᱚᱢ ᱱᱤᱭᱮ᱾ ᱥᱟᱞᱟ ᱛᱷᱟᱱᱟ ᱨᱮᱱ ᱳᱥᱤ ᱥᱟᱦᱮᱵ ᱥᱟᱶ ᱚᱸᱰᱮ ᱫᱩᱲᱩᱵ ᱠᱟᱛᱮ ᱥᱟᱞᱟ ᱢᱮᱱᱛᱮ ᱵᱩᱡᱷᱟᱹᱣ ᱠᱮᱫᱮᱭᱟ, ᱥᱮ ᱡᱮ ᱡᱟᱭᱜᱟ ᱨᱮᱢ ᱫᱷᱚᱨᱚᱢᱟ, ᱫᱷᱚᱨᱚᱢᱟ, ᱛᱚᱞᱟᱵᱚᱱᱤ ᱨᱮ ᱟᱞᱚᱢ ᱫᱷᱚᱨᱚᱢᱟ᱾ ᱥᱟᱶᱛᱟ ᱥᱚᱸᱜᱮᱢ ᱛᱟᱦᱮᱸ ᱨᱮᱭᱟᱜ ᱢᱚᱱᱮ ᱦᱮᱱᱟᱜ ᱛᱟᱢᱟ, ᱥᱟᱶᱛᱟ ᱥᱚᱸᱜᱮ ᱨᱤᱠᱟᱹᱭ ᱢᱮ ᱟᱨ ᱥᱟᱶᱛᱟ ᱞᱮᱠᱟ ᱠᱟᱹᱢᱤ ᱢᱮ᱾ ᱛᱟᱦᱞᱮ ᱟᱯᱮ ᱫᱚ ᱚᱱᱟ ᱫᱷᱚᱨᱚᱢ ᱤᱫᱤ ᱠᱟᱛᱮᱫ ᱜᱮ ᱵᱤᱵᱟᱹᱫ ᱛᱟᱯᱮ ᱥᱮ? ᱵᱟᱝ, ᱟᱞᱮᱭᱟᱜ ᱫᱷᱚᱨᱚᱢ ᱵᱤᱵᱟᱫ ᱱᱤᱭᱮ ᱵᱟᱝ ᱠᱟᱱᱟ, ᱟᱞᱮᱭᱟᱜ ᱡᱩᱢᱤ ᱥᱚᱢᱯᱨᱚᱫᱟᱭ ᱫᱤᱠ ᱫᱤᱭᱮ ᱵᱤᱵᱟᱫ᱾ ᱫᱮᱞᱟᱝ ᱥᱳ ᱞᱤᱧ ᱩᱫᱩᱜ ᱟᱵᱮᱱᱟ, ᱚᱱᱟ ᱡᱟᱭᱜᱟ ᱮᱠᱫᱚᱢ ᱞᱤᱧ ᱩᱫᱩᱜ ᱫᱟᱲᱮᱭᱟᱵᱮᱱᱟ᱾ ᱟᱨ ᱛᱤᱱᱟᱹᱜ ᱡᱚᱢᱤ ᱪᱟᱥ ᱠᱟᱫᱟ ᱚᱸᱰᱮ ᱦᱚᱸᱞᱤᱧ ᱩᱫᱩᱜ ᱟᱵᱮᱱᱟ᱾ ᱢᱤᱛᱷᱭᱟᱵᱟᱫᱤ ᱯᱨᱚᱪᱟᱨ ᱵᱟᱝ ᱪᱟᱞᱟᱜᱼᱟ᱾ ᱤᱧᱟᱹᱜ ᱡᱚᱢᱤ ᱥᱚᱢᱯᱚᱫ ᱛᱮ ᱰᱟᱝᱨᱤ ᱠᱟᱰᱟ ᱤᱫᱤ ᱠᱟᱛᱮ ᱱᱟᱦᱟᱪᱟᱨᱮᱫ ᱛᱤᱧᱟᱹ ᱠᱚ, ᱫᱷᱚᱱ ᱫᱚᱣᱞᱚᱛ᱾ ᱛᱮᱦᱮᱧ ᱩᱱᱤᱧ ᱢᱮᱱᱫᱟ, ᱤᱧ ᱫᱚ ᱥᱟᱨᱱᱟ ᱫᱷᱚᱨᱚᱢ ᱠᱟᱛᱮ ᱰᱤᱨᱤᱥ ᱟᱠᱟᱱ᱾ ᱥᱟᱶᱛᱟ ᱠᱟᱱᱟᱢ, ᱢᱟᱹᱱᱢᱤ ᱠᱟᱱᱟᱢ, ᱦᱚᱲ ᱞᱮᱠᱟ ᱛᱟᱦᱮᱱ ᱢᱮ, ᱦᱚᱲ ᱩᱨᱩᱢ ᱠᱚᱢ᱾ ᱟᱪᱪᱷᱟ ᱜᱚᱢᱠᱮ, ᱟᱫᱚ ᱚᱠᱟ ᱞᱮᱠᱟᱭ ᱠᱟᱹᱢᱤ ᱞᱮᱠᱷᱟᱡ ᱩᱱᱤ ᱱᱚᱣᱟ ᱟᱹᱛᱩ ᱠᱷᱚᱡ ᱵᱟᱭ ᱴᱚᱨᱪᱟᱨᱚᱜᱼᱟ? ᱩᱱᱤ ᱚᱠᱟ ᱞᱮᱠᱟᱭ ᱠᱟᱹᱢᱤ ᱞᱮᱠᱷᱟᱱ ᱫᱚ ᱚᱱᱟ ᱫᱚ ᱟᱭᱟᱜ ᱵᱩᱡᱽ ᱛᱟᱦᱮᱱ ᱛᱟᱭ ᱢᱟ᱾ ᱚᱱᱟ ᱫᱚ ᱟᱞᱮ ᱯᱚᱠᱠᱷᱚ ᱫᱚᱞᱮ ᱢᱮᱱᱟ, ᱟᱭᱟᱜ ᱪᱟᱞ ᱞᱮᱠᱟ ᱟᱡ ᱮ ᱩᱭᱦᱟᱹᱨ ᱫᱟ, ᱟᱡ ᱡᱟᱦᱟᱸ ᱞᱮᱠᱟᱭ ᱩᱭᱦᱟᱹᱨ ᱫᱟ, ᱟᱡ ᱪᱮᱫ ᱞᱮᱠᱟ ᱵᱷᱟᱵᱽᱛᱮ ᱢᱚᱱᱳᱵᱷᱟᱵ ᱠᱟᱱ ᱛᱟᱭᱟ, ᱚᱱᱟ ᱫᱚ ᱟᱭᱟᱜ ᱵᱮᱠᱛᱤᱜᱚᱛᱚ ᱵᱮᱯᱟᱨ᱾ ᱢᱮᱱᱠᱷᱟᱱ ᱟᱹᱛᱩ ᱞᱮᱠᱟ ᱛᱮᱫᱚ ᱟᱞᱮ ᱫᱚᱞᱮ ᱢᱮᱱᱟ, ᱢᱟᱹᱡᱷᱤ ᱟᱹᱨᱤ ᱥᱤᱥᱴᱮᱢ ᱟᱨ ᱥᱚᱢᱟᱡᱽ ᱟᱹᱨᱤ ᱥᱤᱥᱴᱮᱢ ᱡᱟᱦᱟᱸ ᱞᱮᱠᱟ ᱟᱞᱮ ᱱᱚᱰᱮ ᱛᱚᱞ ᱢᱮᱱᱟᱜ ᱛᱟᱞᱮᱭᱟ, ᱱᱚᱣᱟ ᱟᱹᱨᱤ ᱛᱮ ᱟᱞᱮ ᱫᱚᱞᱮ 100, ᱢᱟᱱᱮ 200 ᱯᱚᱨᱤᱵᱟᱨ ᱛᱮᱦᱮᱧ ᱟᱞᱮ ᱞᱮ ᱛᱟᱲᱟᱢ ᱮᱫᱟ᱾ ᱟᱞᱮ ᱫᱚ ᱱᱚᱣᱟ ᱢᱟᱹᱡᱷᱤ ᱟᱹᱨᱤ ᱥᱤᱥᱴᱮᱢ ᱛᱮᱜᱮ ᱞᱮ ᱛᱟᱲᱟᱢᱟ᱾ ᱜᱚᱢᱠᱮ, ᱟᱨ ᱢᱤᱫᱴᱟᱝ ᱠᱩᱠᱞᱤ, ᱡᱩᱫᱤ ᱛᱮᱦᱮᱧ ᱟᱯᱮᱭᱟᱜ ᱡᱟᱦᱟᱸ ᱥᱩᱥᱛᱷᱚ ᱢᱚᱥᱛᱤᱥᱠᱚ ᱛᱮ ᱡᱟᱦᱟᱸ ᱛᱮᱦᱮᱧ ᱯᱮ ᱟᱸᱡᱚᱢᱟᱭ ᱠᱟᱱᱟ, ᱟᱞᱮ ᱠᱚ ᱢᱟᱫᱽᱫᱷᱚᱢ ᱛᱮ ᱦᱟᱸᱜ ᱩᱱᱤ ᱴᱷᱮᱱ ᱱᱚᱣᱟ ᱦᱚᱸᱭ ᱟᱸᱡᱚᱢᱟ, ᱱᱚᱣᱟ ᱠᱚ ᱟᱸᱡᱚᱢ ᱵᱟᱲᱟ ᱠᱟᱛᱮ ᱩᱱᱤ ᱡᱩᱫᱤ ᱟᱡ ᱟᱡᱛᱮ ᱠᱩᱞᱤ ᱠᱟᱛᱮ ᱟᱭᱟᱜ ᱡᱟᱦᱟᱸ ᱠᱚ ᱢᱟᱱᱮ ᱚᱡᱽ ᱟᱠᱟᱫ ᱞᱮᱠᱟᱭ ᱵᱩᱡᱷᱟᱹᱣᱟ, ᱟᱨ ᱚᱡᱽ ᱚᱱᱟ ᱟᱡ ᱮ ᱢᱟᱱᱮ ᱵᱷᱟᱜᱮ ᱨᱩᱣᱟᱹᱲ ᱛᱟᱭᱟ ᱥᱮ ᱟᱡ ᱚᱸᱰᱮ ᱠᱷᱚᱱ ᱟᱯᱮ ᱴᱷᱮᱱ ᱤᱠᱟᱹᱭ ᱠᱷᱚᱡᱽ ᱨᱩᱣᱟᱹᱲᱟ, ᱛᱟᱦᱚᱞᱮ ᱟᱞᱮ ᱢᱟᱫᱽᱫᱷᱚᱢ ᱛᱮ ᱩᱱᱤ ᱴᱷᱮᱱ ᱢᱮᱥᱮᱡᱽ ᱪᱟᱞᱟᱜᱼᱟ, ᱛᱟᱦᱚᱞᱮ ᱠᱤ ᱟᱯᱮ ᱩᱱᱤ ᱟᱨᱦᱚᱸ ᱥᱮᱫᱟᱭ ᱞᱮᱠᱟ ᱯᱮ ᱢᱮᱥᱟ ᱨᱩᱣᱟᱹᱲ ᱠᱟᱭᱟ? ᱚᱱᱟ ᱫᱚ ᱢᱮᱱᱟᱞᱤᱧ, ᱡᱟᱦᱟᱸ ᱞᱮᱠᱟ ᱟᱵᱚᱣᱟᱜ ᱥᱤᱥᱴᱮᱢ ᱢᱮᱱᱟᱜᱼᱟ, ᱚᱱᱠᱟ ᱥᱤᱥᱴᱮᱢ ᱵᱷᱟᱵᱽ ᱛᱮᱜᱮ ᱦᱩᱭᱩᱜᱼᱟ᱾ ᱚᱱᱟ ᱥᱤᱥᱴᱮᱢ ᱠᱷᱚᱱ ᱫᱚ ᱟᱵᱚᱣᱟᱜ ᱡᱟᱦᱟᱸ ᱢᱟᱹᱡᱷᱤ ᱟᱹᱨᱤ ᱯᱟᱹᱦᱤᱞ ᱠᱷᱚᱱ, ᱦᱟᱯᱲᱟᱢ ᱠᱷᱚᱱ ᱡᱟᱦᱟᱸ ᱛᱚᱞ ᱟᱹᱜᱩ ᱟᱠᱟᱱᱟ, ᱚᱱᱟ ᱛᱚᱞ ᱚᱱᱠᱟ ᱵᱷᱟᱵᱽ ᱛᱮᱜᱮ ᱩᱱᱤ ᱥᱟᱶ ᱫᱚ ᱨᱚᱯᱚᱲ ᱦᱩᱭᱩᱜᱼᱟ᱾ ᱚᱱᱟᱨᱮ ᱡᱩᱫᱤ ᱩᱱᱤ ᱨᱟᱹᱡᱤᱭᱮ ᱛᱟᱦᱮᱱᱟ ᱥᱮ ᱚᱱᱟ ᱟᱹᱨᱤ ᱠᱚᱭ ᱢᱟᱱᱟᱣᱟ, ᱮᱱᱠᱷᱟᱱ ᱫᱚ ᱥᱚᱢᱟᱡᱽ ᱨᱮ ᱛᱟᱦᱮᱸ ᱫᱟᱲᱮᱭᱟᱜᱼᱟᱭ, ᱥᱚᱢᱟᱡᱽ ᱨᱮᱱᱟᱜ ᱠᱟᱹᱢᱤ ᱦᱚᱸᱠᱚ ᱯᱟᱨᱚᱢ ᱛᱟᱭᱟ, ᱢᱟᱹᱡᱷᱤ, ᱱᱟᱭᱠᱮ, ᱡᱚᱜᱽ ᱢᱟᱹᱡᱷᱤ ᱱᱩᱠᱩ ᱠᱚ ᱢᱮᱱᱟᱜ ᱠᱚᱣᱟ᱾ ᱮᱵᱚᱝ ᱚᱱᱟ ᱟᱹᱨᱤ ᱨᱮ ᱡᱩᱫᱤ ᱩᱱᱤ ᱵᱟᱭ ᱛᱤᱸᱜᱩ ᱛᱟᱦᱮᱱᱟ, ᱮᱱᱠᱷᱟᱱ ᱩᱱᱤ ᱟᱡ ᱪᱮᱫ ᱮ ᱢᱚᱱᱮ ᱠᱟᱫᱟ ᱚᱱᱟ ᱜᱮ ᱠᱟᱹᱢᱤ ᱢᱟ᱾ ᱟᱞᱮ ᱟᱞᱮ ᱞᱮᱠᱟᱞᱮ ᱛᱟᱦᱮᱱᱟ, ᱟᱡ ᱟᱭᱟᱜ ᱞᱮᱠᱟᱭ ᱠᱟᱹᱢᱤᱭᱟ, ᱟᱡ ᱟᱭᱟᱜ ᱫᱷᱚᱨᱚᱢᱮ ᱠᱟᱹᱢᱤᱭᱟ, ᱟᱨ ᱟᱞᱮ ᱟᱞᱮᱭᱟᱜ ᱫᱷᱚᱨᱚᱢ ᱨᱮᱞᱮ ᱛᱟᱦᱮᱱᱟ᱾ ᱱᱚᱣᱟ ᱫᱚ ᱠᱳᱱᱳ ᱵᱤᱵᱟᱫ ᱥᱨᱤᱥᱴᱤ ᱨᱮᱱᱟᱜ ᱫᱚ ᱵᱟᱝ ᱠᱟᱱᱟ᱾ ᱟᱪᱪᱷᱟ ᱜᱚᱢᱠᱮ, ᱠᱟᱛᱷᱟ ᱦᱩᱭᱩᱜ ᱠᱟᱱᱟ, ᱟᱡ ᱦᱟᱸᱜ ᱡᱟᱦᱟᱸ ᱞᱮᱠᱟ ᱠᱟᱛᱮᱫ ᱜᱮ, ᱡᱟᱦᱟᱸ ᱫᱷᱚᱨᱚᱢ ᱜᱮᱭ ᱢᱟᱱᱟᱣᱮᱫ, ᱡᱟᱦᱟᱸ ᱮ ᱞᱟᱹᱭᱚᱜ ᱠᱟᱱᱟ, ᱟᱫᱚ ᱟᱭᱟᱜ ᱫᱷᱚᱨᱚᱢ ᱨᱮᱱᱟᱜ ᱦᱚᱸ ᱟᱡ ᱞᱮᱠᱟᱭ ᱠᱟᱹᱢᱤ ᱠᱟᱱᱟ, ᱱᱚᱣᱟ ᱟᱹᱛᱩ ᱨᱮ ᱧᱮᱞᱚᱜ ᱠᱟᱱᱟ᱾ ᱟᱨ ᱚᱥᱳᱠ ᱜᱚᱢᱠᱮ ᱥᱴᱮᱴᱢᱮᱱᱴ ᱨᱮᱦᱚᱸ ᱠᱤᱪᱷᱩ ᱜᱟᱱ ᱟᱸᱡᱚᱢ ᱟᱠᱟᱱᱟ ᱡᱮ ᱵᱟᱝᱢᱟ ᱱᱚᱣᱟ ᱟᱹᱛᱩ ᱨᱮ ᱥᱮ ᱪᱮᱫ, ᱯᱩᱛᱞᱟᱹ ᱠᱚᱭ ᱫᱚᱦᱚᱭᱮᱫ ᱠᱚ ᱛᱟᱦᱮᱸ ᱠᱟᱱᱟ᱾ ᱫᱨᱚᱯᱚᱫᱤ ᱢᱩᱨᱢᱩᱣᱟᱜ, ᱦᱮᱢᱚᱱᱛᱚ ᱥᱚᱨᱮᱱᱟᱜ ᱯᱩᱛᱞᱟᱹ ᱠᱚ ᱫᱚᱦᱚᱭᱮᱫ, ᱟᱡ ᱞᱮᱠᱟᱛᱮᱭ ᱠᱟᱹᱢᱤ ᱠᱟᱱ ᱛᱟᱦᱮᱸ ᱠᱟᱱᱟ᱾ ᱟᱫᱚ ᱡᱮᱦᱮᱛᱩ ᱱᱚᱣᱟ ᱟᱹᱛᱩ ᱨᱮᱱ ᱠᱟᱱᱟᱭ, ᱟᱫᱚ ᱱᱚᱣᱟ ᱠᱚ ᱡᱩᱫᱤ ᱟᱡ ᱚᱱᱟᱭ ᱠᱟᱹᱢᱤ ᱜᱮᱭᱟᱭ, ᱟᱭᱟᱜ ᱫᱷᱚᱨᱚᱢ ᱞᱮᱠᱟᱛᱮ ᱯᱟᱥᱮ ᱠᱚ ᱠᱟᱹᱢᱤ ᱦᱚᱪᱚᱭᱮ ᱠᱟᱱ, ᱱᱚᱣᱟ ᱨᱮ ᱟᱯᱮ ᱪᱮᱫ ᱞᱮᱠᱟ? ᱱᱚᱣᱟ ᱯᱮ ᱡᱟᱸᱜᱮ ᱫᱟᱨᱟᱢᱮᱭᱟ ᱥᱮ ᱯᱮ ᱠᱟᱹᱢᱤ ᱦᱚᱪᱚᱣᱟᱭᱟ? ᱟᱥᱚᱞ ᱡᱤᱱᱤᱥ ᱦᱩᱭᱩᱜ ᱠᱟᱱᱟ, ᱱᱚᱣᱟ ᱨᱮᱱᱟᱜ ᱢᱤᱫᱴᱟᱝ ᱟᱪᱪᱷᱟ, ᱟᱵᱮᱱ ᱫᱚ ᱚᱱᱟ ᱫᱚ ᱫᱷᱚᱨᱚᱢ ᱟᱠᱷᱲᱟ ᱫᱚ ᱪᱮᱫ ᱠᱟᱱᱟ? ᱥᱚᱥᱟᱱ ᱫᱚ ᱚᱠᱟᱨᱮ? ᱯᱩᱛᱞᱟᱹ ᱡᱩᱫᱤ ᱵᱮᱱᱟᱣ ᱠᱮᱫᱮᱭᱟ, ᱥᱚᱥᱟᱱ ᱨᱮ ᱤᱫᱤ ᱠᱟᱛᱮ ᱨᱟᱯᱟᱜᱮᱢ, ᱫᱷᱚᱨᱚᱢ ᱟᱠᱷᱲᱟ ᱨᱮᱫᱚ ᱪᱮᱫᱟᱜ ᱦᱳ? ᱠᱟᱹᱴᱤᱡ ᱥᱩᱨᱩᱜ ᱛᱟᱵᱚᱱ ᱢᱮ᱾ ᱫᱷᱚᱨᱚᱢ ᱟᱠᱷᱲᱟ ᱨᱮᱫᱚ ᱪᱮᱫᱟᱜ? ᱯᱟᱸᱪᱡᱚᱱᱤ ᱥᱚᱥᱟᱱ ᱢᱮᱱᱟᱜᱼᱟ, ᱟᱞᱟᱜᱽ ᱟᱞᱟᱜᱽ ᱥᱚᱥᱟᱱ ᱢᱮᱱᱟᱜᱼᱟ᱾ ᱠᱷᱨᱤᱥᱴᱟᱱ ᱦᱮᱱᱟᱜᱼᱟ, ᱠᱷᱨᱤᱥᱴᱟᱱ ᱫᱷᱚᱨᱢᱚ ᱨᱮᱭᱟᱜ ᱥᱚᱥᱟᱱ ᱟᱞᱟᱜᱽ ᱦᱮᱱᱟᱜᱼᱟ, ᱥᱟᱨᱱᱟ ᱠᱟᱱᱟ ᱠᱚ, ᱥᱟᱨᱱᱟ ᱟᱞᱟᱜᱽ ᱦᱮᱱᱟᱜᱼᱟ, ᱥᱟᱹᱨᱤ ᱠᱚᱣᱟᱜ ᱥᱟᱹᱨᱤᱭᱟᱜ ᱟᱞᱟᱜᱽ ᱦᱮᱱᱟᱜ ᱛᱟᱠᱚᱣᱟ᱾ ᱜᱚᱢᱠᱮ, ᱟᱢᱟᱜ ᱩᱯᱨᱩᱢ? ᱤᱧᱟᱹᱜ ᱩᱯᱨᱩᱢ, ᱤᱧᱟᱹᱜ ᱧᱩᱛᱩᱢ ᱫᱚ ᱦᱩᱭᱩᱜ ᱠᱟᱱᱟ ᱯᱷᱩᱫᱚᱱ ᱦᱮᱢᱵᱨᱚᱢ, ᱜᱨᱟᱢ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟ᱾ ᱤᱧ ᱫᱚ ᱢᱟᱹᱡᱷᱤ ᱜᱚᱢᱠᱮ ᱠᱟᱹᱱᱟᱹᱧ ᱱᱚᱣᱟ ᱟᱹᱛᱩ ᱨᱮᱱ, ᱪᱩᱱᱤᱭᱟ ᱢᱩᱱᱤᱭᱟ ᱦᱟᱺᱰᱤ ᱯᱷᱩᱲᱩᱜ ᱨᱮᱱ᱾ ᱟᱪᱪᱷᱟ, ᱢᱟᱱᱮ ᱯᱷᱩᱲᱩᱜ ᱢᱟᱹᱡᱷᱤ᱾ ᱦᱮᱸ᱾ ᱟᱪᱪᱷᱟ ᱜᱚᱢᱠᱮ, ᱩᱱᱤ ᱡᱤᱛᱮᱱ ᱡᱟᱦᱟᱸᱭ ᱠᱟᱱᱟᱭ, ᱟᱫᱚ ᱩᱱᱤ ᱢᱚᱛᱚ ᱜᱮ ᱢᱮᱱᱟᱭᱟ ᱥᱮ ᱩᱱᱤ ᱥᱟᱞᱟᱜ ᱟᱨᱚ ᱠᱚ ᱜᱩᱭᱩᱨ ᱛᱚᱨᱟᱣ ᱟᱠᱟᱱᱟ? ᱟᱫᱚ ᱮᱱᱛᱮ ᱱᱚᱣᱟ ᱠᱟᱛᱷᱟ ᱫᱚᱞᱤᱧ ᱢᱮᱱ ᱠᱟᱱᱟ, ᱡᱤᱛᱮᱱ ᱫᱚ ᱦᱩᱭᱩᱜ ᱠᱟᱱᱟ ᱢᱩᱠᱷᱤᱭᱟ ᱥᱟᱨᱱᱟ ᱨᱮᱱ᱾ ᱟᱫᱚ ᱛᱤᱱᱟᱹᱜ ᱜᱟᱱᱮ ᱜᱩᱭᱩᱨ ᱟᱠᱟᱫ ᱠᱚᱣᱟ, ᱩᱱᱠᱩ ᱫᱚᱞᱮ ᱪᱷᱟᱹᱴᱭᱟᱹᱨ ᱧᱟᱢ ᱟᱠᱟᱱᱟ, 12 ᱜᱷᱚᱨ ᱢᱮᱱᱟᱜ ᱠᱚᱣᱟ᱾ ᱟᱨ ᱜᱚᱢᱠᱮ, ᱛᱟᱦᱞᱮ ᱟᱯᱮ ᱱᱚᱰᱮ ᱴᱳᱴᱟᱞ ᱛᱤᱱᱟᱹᱜ ᱦᱮᱱᱟᱜ ᱯᱮᱭᱟ? ᱱᱚᱰᱮ ᱟᱞᱮ ᱮᱠᱷᱚᱱ ᱱᱤᱛᱚᱜ ᱢᱤᱱᱤᱢᱟᱢ 184 ᱜᱷᱚᱨ ᱛᱟᱦᱮᱸ ᱠᱟᱱᱟᱞᱮ, 170-72 ᱜᱷᱚᱨ ᱦᱮᱱᱟᱜ ᱞᱮᱭᱟ᱾ 12 ᱚᱲᱟᱜ ᱨᱮ? ᱦᱮᱸ, 72᱾ ᱴᱷᱤᱠ᱾ ᱟᱨ ᱡᱟᱦᱟᱸᱭ ᱠᱚ ᱞᱟᱹᱭᱟ? ᱦᱮᱸ, ᱟᱨ ᱡᱟᱦᱟᱸᱭ ᱯᱮ ᱞᱟᱹᱭ ᱜᱚᱢᱠᱮ, ᱛᱟᱵᱚᱱᱟ, ᱟᱹᱰᱤ ᱟᱹᱰᱤ ᱥᱟᱨᱦᱟᱣ ᱡᱟᱦᱟᱸᱭ ᱞᱟᱹᱭ ᱠᱮᱫ ᱛᱟᱵᱚᱱᱟᱭ᱾ ᱱᱚᱣᱟ ᱛᱟᱭᱚᱢ ᱡᱩᱫᱤ ᱟᱨ ᱢᱤᱫ ᱵᱟᱨ ᱠᱟᱛᱷᱟ ᱞᱟᱹᱭ ᱦᱚᱪᱚᱧ ᱢᱮ᱾ ᱛᱟᱦᱞᱮ ᱚᱸᱰᱮ ᱦᱤᱡᱩᱜ ᱛᱟᱵᱚᱱ᱾ ᱟᱪᱪᱷᱟ, ᱢᱩᱪᱟᱹᱫ, ᱦᱮᱸ, ᱢᱩᱪᱟᱹᱫ ᱠᱟᱛᱷᱟ ᱞᱤᱧ ᱞᱟᱹᱭᱟ᱾ ᱟᱪᱪᱷᱟ, ᱟᱪᱪᱷᱟ, ᱢᱟ᱾ ᱡᱟᱦᱟᱸ ᱟᱡ ᱮ ᱯᱨᱚᱪᱟᱨ ᱯᱟᱥᱱᱟᱣᱮᱫ ᱛᱟᱦᱮᱱᱟ ᱥᱳᱥᱟᱞ ᱢᱤᱰᱤᱭᱟ ᱛᱟᱞᱟ ᱨᱮᱜᱮ, ᱮᱭ ᱱᱚᱣᱟ ᱚᱥᱳᱠ ᱠᱷᱟᱹᱛᱤᱨ ᱛᱮ ᱦᱟᱱᱠᱟᱭᱮᱫ ᱞᱮᱭᱟ ᱠᱚ, ᱱᱟᱝᱠᱟᱭᱮᱫ ᱞᱮᱭᱟ ᱠᱚ, ᱚᱥᱳᱠ ᱜᱮ ᱡᱟᱹᱱᱤᱡ ᱠᱷᱟᱱ ᱱᱚᱰᱮ ᱥᱟᱡᱮᱥᱚᱱᱮ ᱮᱢᱟ ᱠᱚ ᱠᱟᱱᱟ, ᱱᱚᱣᱟ ᱠᱟᱛᱷᱟ ᱦᱚᱸ ᱨᱟᱠᱟᱵ ᱞᱮᱱᱟ ᱢᱤᱰᱤᱭᱟ ᱛᱟᱞᱟᱨᱮ᱾ ᱢᱮᱱᱠᱷᱟᱱ ᱡᱤᱛᱮᱱ ᱟᱞᱮᱭᱟᱜ ᱱᱚᱣᱟ ᱵᱟᱡᱟᱨ ᱛᱟᱞᱟ ᱨᱮᱜᱮ ᱪᱷᱟᱹᱛᱤᱠ ᱠᱚ ᱫᱟᱞᱮ ᱠᱟᱱ ᱛᱟᱦᱮᱱᱟ, ᱩᱱ ᱚᱠᱛᱚ ᱨᱮ ᱩᱱᱤ ᱡᱟᱦᱟᱸᱭ ᱚᱥᱳᱠ ᱦᱮᱢᱵᱨᱚᱢ ᱠᱚ ᱢᱮᱱᱮᱫᱼᱟ, ᱩᱱᱤ ᱜᱮ ᱮᱠᱢᱟᱛᱨᱚ ᱥᱟᱱᱛᱟᱲ ᱞᱮᱠᱟᱛᱮ ᱩᱱᱤ ᱚᱣᱟᱨ ᱨᱟᱠᱟᱵ ᱞᱮᱫᱮᱭᱟ, ᱪᱷᱟᱹᱛᱤᱠ ᱴᱷᱮᱱ ᱠᱷᱚᱱᱮ ᱵᱟᱧᱪᱟᱣ ᱞᱮᱫᱮᱭᱟ᱾ ᱠᱩᱞᱤᱭᱮᱭᱟᱯᱮ ᱡᱤᱛᱮᱱ, ᱚᱱᱟ ᱢᱳᱲ ᱛᱟᱞᱟᱨᱮ ᱫᱟᱞᱮ ᱠᱟᱱ ᱛᱟᱦᱮᱱᱟᱠᱚ ᱫᱤᱠᱩ, ᱩᱱᱨᱮ ᱩᱱᱤ ᱚᱥᱳᱠ ᱜᱮ ᱥᱮᱱ ᱠᱟᱛᱮ ᱛᱤᱸᱜᱩ ᱫᱟᱱᱟᱝ ᱞᱮᱫᱮᱭᱟ᱾ ᱩᱱᱠᱩ ᱫᱤᱠᱩᱭ ᱢᱮᱛᱟᱫ ᱠᱚ ᱛᱟᱦᱮᱱᱟ, ᱡᱩᱫᱤᱭᱳ ᱱᱩᱭ ᱫᱳᱥ ᱢᱮᱱᱟᱜ ᱛᱟᱭᱟ, ᱮᱱᱠᱷᱟᱱ ᱟᱭᱤᱱ ᱛᱟᱞᱟ ᱛᱮᱵᱚᱱ ᱪᱟᱞᱟᱜᱼᱟ ᱥᱮ ᱵᱤᱪᱟᱨ ᱛᱟᱞᱟ ᱨᱮᱵᱚᱱ ᱫᱚᱦᱚᱭᱮᱭᱟ ᱟᱨ ᱵᱚᱱ ᱥᱟᱞᱟ ᱜᱚᱴᱟᱭᱟ᱾ ᱱᱚᱝᱠᱟ ᱠᱟᱛᱮ ᱡᱤᱛᱮᱱᱮ ᱵᱟᱧᱪᱟᱣ ᱟᱹᱜᱩ ᱠᱟᱫᱮᱭᱟ᱾ ᱟᱨ ᱛᱮᱦᱮᱧ ᱩᱱᱤ ᱛᱮᱦᱮᱧ ᱢᱤᱫᱴᱮᱱ ᱚᱯᱷᱤᱥ ᱨᱮ ᱠᱟᱹᱢᱤ ᱠᱟᱱᱟᱭ, ᱢᱮᱱᱫᱚ ᱩᱱᱤᱭᱟᱜ ᱫᱟᱠᱟ ᱴᱩᱠᱩᱡ ᱨᱮ ᱛᱮᱦᱮᱧ ᱫᱷᱩᱲᱤ ᱮᱨᱪᱤᱭᱟᱜ ᱠᱟᱱᱟᱭ ᱱᱩᱭ ᱡᱤᱛᱮᱱ᱾ ᱚᱱᱟ ᱠᱟᱨᱚᱱ ᱛᱮ ᱛᱮᱦᱮᱧ ᱥᱳᱥᱟᱞ ᱢᱤᱰᱤᱭᱟ ᱨᱮ ᱩᱱᱤ ᱥᱟᱢᱟᱝ ᱮ ᱠᱟᱱᱟᱭ᱾ ᱢᱮᱱᱠᱷᱟᱱ ᱱᱚᱰᱮ ᱠᱳᱱᱳ ᱚᱥᱳᱠᱟᱜ ᱠᱳᱱᱳ ᱵᱷᱩᱢᱤᱠᱟ ᱵᱟᱹᱱᱩᱜ ᱛᱟᱭᱟ᱾ ᱚᱥᱳᱠ ᱱᱚᱣᱟ ᱠᱚ ᱰᱤᱥᱤᱥᱮᱱ ᱠᱳᱱᱳ ᱜᱮ ᱵᱟᱭ ᱮᱢᱟ᱾ ᱩᱱᱤ ᱟᱛᱳ ᱨᱮᱱ ᱢᱤᱫᱴᱮᱱ ᱢᱟᱹᱡᱷᱤ ᱦᱚᱯᱚᱱ ᱠᱟᱱᱟᱭ ᱟᱨ ᱟᱛᱳ ᱦᱚᱲ ᱞᱮᱠᱟᱛᱮ ᱠᱟᱱᱟᱭ᱾ ᱱᱚᱣᱟ ᱠᱚ ᱩᱱᱤ ᱢᱟᱱᱮ ᱯᱟᱥᱱᱟᱣ ᱮᱫᱟᱭ ᱫᱤᱥᱚᱢ ᱨᱮ ᱡᱮ ᱚᱥᱳᱠᱟᱜ ᱱᱤᱨᱫᱮᱥ ᱛᱮᱜᱮ ᱱᱩᱠᱩ ᱟᱛᱳ ᱦᱚᱲ ᱱᱚᱝᱠᱟ ᱠᱚ ᱠᱟᱹᱢᱤᱭᱮᱫᱟ᱾ ᱩᱱᱤ ᱫᱚ ᱱᱚᱰᱮ ᱫᱚ ᱪᱤᱞᱤ ᱦᱚᱸ ᱵᱟᱝ ᱠᱟᱱᱟᱭ, ᱢᱩᱞ ᱦᱚᱲ ᱦᱚᱸ ᱵᱟᱝ ᱠᱟᱱᱟᱭ, ᱥᱮ ᱱᱟᱭᱠᱮ ᱞᱮᱠᱟᱱ ᱦᱚᱲ ᱦᱚᱸ ᱵᱟᱝ ᱠᱟᱱᱟᱭ᱾ ᱩᱱᱤ ᱫᱚ ᱢᱤᱫᱴᱟᱝ ᱪᱟᱹᱠᱨᱤᱡᱤᱵᱤ ᱦᱚᱲ ᱠᱟᱱᱟᱭ ᱟᱨ ᱱᱚᱣᱟ ᱟᱛᱳ ᱨᱮᱱ ᱟᱛᱳ ᱦᱚᱯᱚᱱ ᱞᱮᱠᱟᱛᱮ ᱠᱟᱱᱟᱭ, ᱟᱛᱳ ᱦᱚᱲ ᱠᱟᱱᱟᱭ᱾ ᱜᱚᱢᱠᱮ, ᱟᱞᱮ ᱥᱟᱱᱟᱢ ᱢᱤᱰᱤᱭᱟ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱞᱟᱞᱴᱩ ᱢᱩᱨᱢᱩ, ᱟᱛᱳ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱞᱤᱧ ᱫᱚ ᱦᱟᱸᱜ ᱱᱚᱣᱟ ᱟᱛᱳ ᱨᱮᱱ ᱢᱤᱫᱴᱤᱡ ᱯᱷᱩᱲᱩᱜ ᱢᱟᱹᱡᱷᱤ ᱦᱤᱥᱟᱹᱵ ᱛᱮ ᱢᱮᱱᱟᱜ ᱟᱠᱟᱫ ᱞᱤᱧᱟᱹ᱾ ᱴᱷᱤᱠ ᱜᱮᱭᱟ, ᱤᱧ ᱫᱚ ᱱᱚᱣᱟ ᱟᱛᱳ ᱨᱮᱱ ᱯᱷᱩᱲᱩᱜ ᱢᱟᱹᱡᱷᱤ᱾ ᱟᱹᱞᱤᱧ ᱫᱚ ᱢᱟᱹᱡᱷᱤ ᱫᱚ ᱜᱚᱢᱠᱮ ᱠᱟᱹᱴᱤᱡ ᱚᱱᱟ ᱡᱩᱫᱤ ᱠᱞᱤᱭᱟᱨ ᱠᱮᱭᱟ ᱵᱚᱱ ᱠᱟᱹᱴᱤᱡ᱾ ᱦᱳᱭ, ᱯᱷᱩᱲᱩᱜ ᱢᱟᱹᱡᱷᱤ ᱫᱚ ᱟᱹᱞᱤᱧ ᱦᱚᱸ ᱢᱤᱫᱴᱟᱝ ᱵᱟᱲ ᱨᱮᱱ, ᱟᱹᱞᱤᱧ ᱦᱚᱸ ᱢᱟᱹᱡᱷᱤ ᱠᱟᱱᱟᱞᱤᱧ ᱱᱚᱣᱟ ᱟᱛᱳ ᱨᱮᱱ᱾ ᱟᱫᱚ ᱢᱩᱞ ᱢᱟᱹᱡᱷᱤ ᱫᱚ ᱟᱞᱮᱨᱮᱱ ᱢᱤᱫᱴᱟᱝ ᱜᱮ, ᱥᱩᱱᱤᱞ ᱪᱚᱱᱫᱨᱚ ᱦᱮᱢᱵᱨᱚᱢ, ᱟᱞᱮᱨᱮᱱ ᱫᱚ ᱢᱩᱞ ᱢᱟᱹᱡᱷᱤ᱾ ᱚᱱᱟ ᱯᱚᱨᱮ ᱟᱞᱮ ᱫᱚ ᱯᱷᱩᱲᱩᱜ ᱢᱟᱹᱡᱷᱤ ᱠᱚ ᱠᱤᱪᱷᱩ ᱱᱤᱡᱮᱨᱟᱜ ᱢᱟᱱᱮ ᱫᱚᱞ ᱵᱟᱬ ᱦᱤᱥᱟᱹᱵ ᱛᱮᱞᱮ ᱠᱟᱹᱢᱤᱭᱟ ᱟᱨ ᱪᱮᱫ᱾ ᱢᱟᱱᱮ ᱜᱚᱡ ᱵᱩᱨᱩ, ᱪᱷᱩᱛ ᱪᱷᱟᱹᱴᱭᱟᱹᱨ, ᱦᱮᱸ, ᱪᱷᱩᱛ ᱪᱷᱟᱹᱴᱭᱟᱹᱨ, ᱵᱤᱦᱟᱹ ᱵᱟᱯᱞᱟ, ᱱᱚᱣᱟ ᱠᱚᱫᱚ ᱟᱞᱮ ᱦᱟᱸᱜ ᱞᱮ ᱠᱟᱹᱢᱤᱭᱟ᱾ ᱦᱮᱸ, ᱚᱸᱰᱮ ᱫᱚ ᱦᱟᱸᱜ ᱢᱩᱞ ᱢᱟᱹᱡᱷᱤ ᱫᱚ ᱟᱞᱮᱨᱮᱱ ᱫᱚ ᱦᱟᱸᱜ ᱵᱟᱭ ᱛᱟᱦᱮᱱ ᱠᱟᱱᱟ, ᱚᱸᱰᱮ ᱫᱚ ᱦᱟᱸᱜ ᱥᱮ ᱯᱷᱩᱲᱩᱜ ᱢᱟᱹᱡᱷᱤ ᱠᱚ ᱠᱟᱹᱢᱤᱭᱟ ᱱᱤᱡᱮᱨ ᱱᱤᱡᱮᱨᱟᱜ ᱤᱭᱟᱹ ᱨᱮ᱾ ᱴᱷᱤᱠ ᱜᱮᱭᱟ᱾ ᱟᱪᱪᱷᱟ, ᱱᱚᱣᱟ ᱠᱷᱟᱹᱛᱤᱨ ᱢᱤᱫ ᱵᱟᱨ ᱠᱟᱛᱷᱟ ᱟᱹᱞᱤᱧ ᱦᱚᱸᱞᱤᱧ ᱨᱚᱲ ᱞᱟᱹᱜᱤᱫᱚᱜ ᱠᱟᱱᱟ᱾ ᱩᱱᱤ ᱡᱮ ᱵᱟᱨ ᱵᱟᱨ ᱫᱷᱚᱨᱚᱢ ᱠᱟᱛᱷᱟᱭ ᱟᱹᱜᱩᱭᱮᱫᱟ, ᱟᱞᱮᱭᱟᱜ ᱫᱚ ᱚᱸᱰᱮ ᱫᱷᱚᱨᱚᱢ ᱨᱮᱱᱟᱜ ᱠᱳᱱᱳ ᱤᱥᱩ ᱵᱟᱹᱱᱩᱜᱼᱟ᱾ ᱟᱞᱮ ᱫᱚ ᱠᱟᱱᱟ ᱫᱮᱵᱚᱥᱛᱷᱟᱱ ᱡᱟᱭᱜᱟ ᱛᱮ᱾ ᱟᱪᱪᱷᱟ, ᱛᱮᱦᱮᱧ ᱫᱮᱵᱚᱥᱛᱷᱟᱱ ᱡᱟᱭᱜᱟ, ᱟᱵᱚᱣᱟᱜ ᱫᱚ ᱢᱚᱥᱡᱤᱫ ᱞᱮᱠᱟ ᱫᱚ ᱵᱮᱲ ᱵᱟᱣᱩᱱᱰᱟᱨᱤ ᱜᱮ ᱫᱚ ᱵᱟᱹᱱᱩᱜ ᱛᱟᱵᱚᱱᱟ᱾ ᱟᱵᱚᱣᱟᱜ ᱫᱚ ᱴᱟᱺᱰᱤ ᱨᱮ ᱢᱮᱱᱟᱜ ᱛᱟᱵᱚᱱᱟ᱾ ᱡᱚᱛᱚ ᱛᱷᱟᱱ ᱜᱮ ᱟᱵᱚᱣᱟᱜ ᱫᱚ ᱵᱟᱦᱨᱮ ᱨᱮ ᱢᱮᱱᱟᱜᱼᱟ, ᱟᱹᱛᱩ ᱠᱷᱚᱱᱟᱜ ᱵᱟᱦᱨᱮ ᱨᱮ᱾ ᱫᱤᱠᱩ ᱯᱩᱥᱤ ᱞᱮᱠᱟ, ᱮᱴᱟᱜ ᱫᱷᱚᱨᱚᱢ ᱞᱮᱠᱟ ᱫᱚ ᱟᱵᱚᱣᱟᱜ ᱫᱚ ᱢᱚᱱᱫᱤᱨ ᱠᱚᱫᱚ ᱵᱟᱹᱱᱩᱜᱼᱟ ᱦᱟᱸᱜ, ᱥᱮ ᱟᱹᱛᱩ ᱵᱷᱤᱛᱤᱨ ᱨᱮᱦᱚᱸ ᱵᱟᱹᱱᱩᱜᱼᱟ᱾ ᱮᱠᱢᱟᱛᱨᱚ ᱟᱹᱛᱩ ᱵᱷᱤᱛᱤᱨ ᱨᱮᱫᱚ ᱟᱵᱚᱣᱟᱜ ᱫᱮᱵᱚᱥᱛᱷᱟᱱ ᱡᱟᱭᱜᱟ ᱫᱚ ᱦᱩᱭᱩᱜ ᱠᱟᱱᱟ ᱢᱟᱹᱡᱷᱤ ᱛᱷᱟᱱ᱾ ᱦᱩᱭᱱᱟ? ᱮᱨᱯᱚᱨ ᱱᱚᱣᱟ ᱵᱟᱠᱷᱨᱟ ᱛᱮ ᱦᱚᱸᱜᱼᱚᱭ ᱡᱮ ᱠᱚ ᱨᱚᱲ ᱮᱫᱟ ᱠᱷᱟᱹᱞᱤ ᱱᱤᱭᱟᱹ ᱠᱟᱛᱷᱟ, ᱱᱚᱣᱟ ᱨᱮ ᱡᱮ ᱞᱟᱹᱭ ᱞᱮᱫᱟᱭ ᱵᱷᱤᱰᱤᱭᱳ ᱥᱳᱥᱟᱞ ᱢᱤᱰᱤᱭᱟ ᱦᱤᱥᱟᱹᱵ ᱛᱮ ᱡᱮ ᱢᱟᱹᱡᱷᱤ ᱢᱟᱯᱟᱡᱷᱤ ᱱᱚᱣᱟ ᱟᱹᱛᱩ ᱨᱮᱫᱚ ᱠᱳᱱᱳ ᱜᱚᱱᱱᱚ ᱢᱟᱱᱱᱚ ᱵᱟᱹᱱᱩᱜ ᱠᱚᱣᱟ, 25 ᱡᱚᱱ ᱵᱳᱨᱰ ᱠᱚ ᱪᱟᱞᱟᱣ ᱮᱫᱟ᱾ ᱱᱚᱣᱟ ᱵᱟᱠᱷᱨᱟ ᱛᱮ ᱠᱤᱪᱷᱩ ᱠᱟᱛᱷᱟ ᱞᱤᱧ ᱨᱚᱲ ᱮᱫᱟ, ᱦᱮᱸ᱾ ᱟᱪᱪᱷᱟ, ᱫᱤᱥᱚᱢ ᱵᱟᱵᱟ ᱠᱚ ᱱᱚᱣᱟ ᱜᱮ ᱵᱤᱪᱟᱹᱨ ᱠᱟᱛᱮ ᱞᱟᱹᱭ ᱛᱟᱵᱚᱱ ᱯᱮ, ᱟᱹᱛᱩ ᱨᱮ ᱡᱩᱫᱤ ᱢᱟᱹᱡᱷᱤ ᱢᱟᱯᱟᱡᱷᱤ ᱵᱟᱝ ᱠᱚ ᱛᱟᱦᱮᱱᱟ, ᱛᱮᱦᱮᱧ ᱟᱵᱚᱣᱟᱜ ᱪᱷᱩᱛ ᱪᱷᱟᱹᱴᱭᱟᱹᱨ ᱵᱤᱦᱟᱹ ᱵᱟᱯᱞᱟ ᱯᱟᱨᱚᱢᱟ ᱠᱚ ᱪᱤᱠᱟᱹᱛᱮ? ᱟᱪᱪᱷᱟ, ᱢᱟᱹᱡᱷᱤ ᱢᱚᱬᱮ ᱜᱚᱴᱮᱡ ᱯᱷᱩᱲᱩᱜ ᱢᱟᱹᱡᱷᱤ ᱱᱚᱰᱮ ᱢᱮᱱᱟᱜ ᱞᱮᱭᱟ᱾ ᱢᱚᱬᱮ ᱜᱚᱴᱮᱡ ᱯᱷᱩᱲᱩᱜ ᱢᱟᱹᱡᱷᱤ ᱨᱮ ᱟᱨᱚ ᱢᱮᱱᱟᱜ ᱠᱚ ᱛᱟᱞᱮᱭᱟ, ᱡᱮᱢᱚᱱ ᱢᱤᱫᱴᱤᱡ ᱱᱟᱭᱠᱮ, ᱵᱷᱚᱫᱽᱫᱚ, ᱯᱟᱨᱟᱱᱤᱠ, ᱱᱚᱝᱠᱟ ᱠᱚ ᱢᱮᱱᱟᱜ ᱞᱮᱭᱟ ᱯᱟᱸᱪᱴᱤ ᱠᱟᱛᱮ, ᱢᱤᱫᱴᱤᱡ ᱤᱭᱟᱹ ᱨᱮ ᱯᱟᱸᱪᱴᱤ ᱠᱟᱛᱮ, ᱢᱤᱫᱴᱤᱡ ᱢᱟᱹᱡᱷᱤ ᱯᱚᱪᱷᱚᱱ ᱨᱮ ᱯᱟᱸᱪᱴᱤ ᱠᱟᱛᱮ ᱢᱮᱱᱟᱜ ᱠᱚᱣᱟ᱾ ᱛᱟᱦᱚᱞᱮ ᱯᱟᱸᱪ ᱯᱟᱸᱪᱮ 25 ᱛᱚ ᱠᱚ ᱦᱩᱭᱩᱜᱼᱟ᱾ ᱯᱟᱸᱪᱴᱤ ᱵᱟᱲ ᱨᱮᱱ ᱯᱟᱸᱪᱴᱤ ᱠᱚ ᱦᱩᱭᱩᱜ ᱠᱟᱱᱟ ᱛᱚ 25 ᱡᱚᱱ᱾ ᱛᱟᱦᱚᱞᱮ ᱩᱱᱤ ᱪᱮᱫᱟᱜ ᱮ ᱞᱟᱹᱭᱟ ᱡᱮ 25 ᱡᱚᱱ ᱜᱮ ᱱᱚᱰᱮ ᱫᱚᱠᱚ ᱪᱟᱞᱟᱣᱮᱫᱟ, ᱟᱹᱛᱩ ᱫᱚᱠᱚ ᱪᱟᱪᱞᱟᱣᱮᱫᱟ? ᱱᱚᱣᱟ ᱨᱮ ᱧᱩᱛᱩᱢ ᱢᱮᱱᱟᱜ ᱛᱟᱠᱚᱣᱟ ᱯᱚᱨᱢᱮᱥᱣᱚᱨ ᱢᱟᱱᱰᱤ, ᱱᱤᱯᱮᱱ ᱢᱩᱨᱢᱩ ᱥᱮ ᱚᱥᱳᱠ ᱦᱮᱢᱵᱨᱚᱢ ᱠᱚ ᱱᱚᱣᱟ ᱱᱤᱭᱮ ᱛᱮᱠᱚ ᱪᱟᱪᱞᱟᱣᱮᱫᱟ ᱟᱹᱛᱩ ᱫᱚ᱾ ᱛᱚ ᱱᱚᱰᱮ ᱪᱮᱫᱟᱜ ᱵᱟᱨ ᱵᱟᱨ ᱢᱤᱫ ᱦᱚᱲᱟᱜ ᱠᱟᱛᱷᱟ ᱦᱤᱡᱩᱜ ᱠᱟᱱᱟ? ᱚᱥᱳᱠ ᱦᱮᱢᱵᱨᱚᱢ ᱛᱚ ᱱᱚᱣᱟ ᱨᱮ ᱠᱳᱱᱳ ᱤᱭᱟᱹ ᱜᱮ ᱵᱟᱹᱱᱩᱜ, ᱩᱱᱤ ᱛᱚ ᱢᱟᱹᱡᱷᱤ ᱦᱚᱯᱚᱱ ᱫᱤᱭᱮ ᱛᱮ ᱠᱟᱹᱢᱤᱭᱮᱫᱟ, ᱢᱟᱹᱡᱷᱤ ᱦᱚᱯᱚᱱ ᱠᱟᱱᱟᱭ, ᱢᱟᱹᱡᱷᱤ ᱦᱚᱯᱚᱱ ᱞᱮᱠᱟ ᱛᱮᱜᱮ ᱢᱮᱱᱟᱭᱟ, ᱩᱱᱤ ᱟᱭᱟᱜ ᱡᱟᱭᱜᱟ ᱨᱮ ᱢᱮᱱᱟᱭᱟ, ᱟᱡ ᱥᱚᱢᱚᱭ ᱧᱟᱢ ᱠᱷᱟᱱ ᱚᱲᱟᱜ ᱮ ᱦᱤᱡᱩᱜᱼᱟ, ᱥᱚᱢᱚᱭ ᱵᱟᱭ ᱧᱟᱢ ᱠᱷᱟᱱ ᱵᱟᱭ ᱦᱤᱡᱩᱜᱼᱟ᱾ ᱟᱪᱪᱷᱟ, ᱛᱟᱦᱚᱞᱮ ᱱᱚᱰᱮ ᱫᱚ 25 ᱡᱚᱱ ᱫᱚ ᱪᱤᱠᱟᱹ ᱛᱮᱠᱚ ᱠᱟᱹᱢᱤᱭᱮᱫᱟ? ᱱᱩᱠᱩ ᱫᱚ 25 ᱡᱚᱱ, ᱩᱱᱠᱩ ᱫᱚ ᱯᱟᱸᱪ ᱢᱟᱹᱡᱷᱤ᱾ ᱵᱟᱝ ᱠᱚ ᱠᱟᱹᱢᱤᱭᱮᱫᱟ, ᱟᱫᱚ ᱵᱩᱡᱷᱟᱹᱣ ᱧᱟᱢ ᱦᱮᱸ? ᱟᱹᱵᱤᱱᱟᱜ ᱠᱟᱛᱷᱟ ᱨᱮ ᱱᱚᱰᱮ ᱵᱟᱲᱟᱭᱚᱜ ᱠᱟᱱᱟ ᱡᱮ ᱠᱚᱢᱤᱴᱤ ᱫᱚ ᱵᱟᱹᱱᱩᱜᱼᱟ᱾ ᱵᱟᱹᱱᱩᱜᱼᱟ᱾ ᱯᱟᱸᱪᱴᱤ ᱯᱷᱩᱲᱩᱜ ᱢᱟᱹᱡᱷᱤ ᱨᱮᱱ ᱜᱮ ᱥᱟᱯᱟᱵ ᱛᱮ ᱡᱟᱦᱟᱸ ᱦᱳᱭ᱾ ᱟᱪᱪᱷᱟ, ᱢᱟᱹᱡᱷᱤ ᱨᱮᱱ ᱦᱚᱯᱚᱱ ᱫᱚᱠᱚ ᱛᱟᱦᱮᱱ ᱠᱚᱣᱟ ᱛᱚ, ᱱᱟᱭᱠᱮ, ᱯᱟᱨᱟᱱᱤᱠ, ᱵᱷᱚᱫᱽᱫᱚ, ᱱᱚᱝᱠᱟ ᱢᱤᱫᱴᱤᱡ ᱟᱵᱚᱣᱟᱜ ᱢᱮᱱᱟᱜ ᱫᱚ ᱢᱟᱹᱡᱷᱤ ᱟᱹᱨᱤ ᱨᱮ᱾ ᱛᱟᱦᱚᱞᱮ 25 ᱡᱚᱱ, 25ᱴᱤ ᱢᱟᱹᱡᱷᱤ ᱡᱩᱫᱤ ᱱᱚᱰᱮ ᱠᱚ ᱦᱩᱭᱩᱜᱼᱟ, ᱱᱚᱣᱟ ᱟᱹᱛᱩ ᱨᱮ, ᱠᱚᱞᱟᱵᱚᱱᱤ ᱟᱹᱛᱩ ᱨᱮ 25ᱴᱤ ᱢᱟᱹᱡᱷᱤ ᱡᱩᱫᱤ ᱠᱚ ᱦᱩᱭᱩᱜᱼᱟ, ᱯᱷᱩᱲᱩᱜ ᱢᱟᱹᱡᱷᱤ, ᱢᱩᱞ ᱢᱟᱹᱡᱷᱤ ᱢᱤᱫᱴᱟᱝ, ᱛᱟᱦᱚᱞᱮ ᱩᱱᱤ ᱨᱮᱱ ᱵᱟᱹᱠᱤ ᱜᱤᱫᱟᱹᱨ ᱠᱚ ᱞᱟᱹᱭᱛᱮ 25 ᱡᱚᱱ ᱠᱚ ᱦᱩᱭᱩᱜ ᱠᱟᱱᱟ ᱥᱮ ᱵᱟᱝ? ᱛᱟᱦᱚᱞᱮ 25 ᱡᱚᱱ ᱠᱚᱢᱤᱴᱤ ᱪᱮᱫᱟᱜ ᱦᱤᱡᱩᱜ ᱠᱟᱱᱟ? ᱥᱳᱥᱟᱞ ᱢᱤᱰᱤᱭᱟ ᱦᱤᱥᱟᱹᱵ ᱛᱮ ᱱᱩᱭᱮ ᱞᱟᱹᱭᱫᱟ ᱵᱟᱝᱢᱟ ᱫᱟᱜ ᱥᱮᱫ ᱨᱟᱪᱟ ᱥᱮᱫ ᱵᱟᱝ ᱠᱚ ᱥᱮᱱ ᱦᱚᱪᱚᱣᱟᱞᱮ ᱠᱟᱱᱟ, ᱮᱭ ᱦᱚᱨ ᱠᱚ ᱮᱥᱮᱫᱮᱫ ᱞᱮᱭᱟ, ᱮᱭ ᱦᱚᱨ ᱠᱷᱚᱱᱟᱜ ᱩᱱᱤ ᱟᱭᱳ ᱦᱚᱲ ᱠᱚ ᱥᱟᱵ ᱟᱹᱜᱩ ᱠᱟᱫᱮᱭᱟ᱾ ᱛᱟᱦᱚᱞᱮ ᱚᱱᱠᱟᱛᱮ ᱜᱚᱢᱠᱮ ᱡᱩᱫᱤ ᱟᱵᱚ ᱵᱚ ᱥᱮᱱᱚᱜᱼᱟ, ᱛᱟᱦᱚᱞᱮ ᱚᱱᱠᱟᱛᱮ ᱦᱚᱨ ᱵᱚ ᱧᱮᱞᱟ, ᱦᱚᱨ ᱢᱮᱱᱟᱜᱼᱟ ᱥᱮ ᱵᱟᱹᱱᱩᱜᱼᱟ ᱥᱮ ᱪᱮᱫ ᱢᱮᱱᱟᱜᱼᱟ? ᱚᱱᱟ ᱫᱚ ᱜᱨᱟᱣᱩᱱᱰ ᱞᱮᱵᱮᱞ ᱨᱮᱵᱚ ᱪᱟᱞᱟᱜᱼᱟ᱾ ᱛᱟᱦᱚᱞᱮ ᱟᱵᱟᱫ ᱪᱮᱛᱟᱱ ᱛᱮ ᱛᱟᱲᱟᱢ ᱫᱟ ᱥᱮ ᱩᱱᱤ ᱫᱚᱭ ᱤᱭᱟᱹᱛᱮ ᱛᱟᱲᱟᱢ ᱫᱟ, ᱦᱚᱨ ᱛᱮ ᱛᱟᱲᱟᱢ ᱫᱟ, ᱛᱟᱦᱚᱞᱮ ᱚᱱᱟ ᱵᱚᱱ ᱧᱮᱞᱟ ᱡᱮ ᱦᱚᱨ ᱢᱮᱱᱟᱜᱼᱟ ᱥᱮ ᱵᱟᱹᱱᱩᱜᱼᱟ᱾ ᱟᱨ ᱱᱚᱣᱟ ᱛᱟᱞᱟᱨᱮ ᱠᱚᱭᱮᱠᱴᱟ ᱜᱤᱫᱟᱹᱨᱟᱜ ᱧᱩᱛᱩᱢᱮ ᱟᱹᱜᱩ ᱠᱟᱫᱟ᱾ ᱱᱩᱠᱩ ᱜᱤᱫᱟᱹᱨ ᱫᱚ ᱪᱮᱫ? ᱩᱱᱠᱩ ᱜᱤᱫᱟᱹᱨ ᱫᱚ ᱠᱤᱱᱤ ᱚᱱᱟ ᱵᱚᱭᱮᱥ ᱨᱮᱱ ᱠᱟᱱᱟ ᱠᱚ ᱡᱮ ᱚᱱᱠᱟ ᱵᱷᱟᱵᱛᱮ ᱠᱟᱛᱷᱟ ᱨᱚᱲ ᱫᱚ ᱡᱟᱦᱟᱸ ᱫᱚ ᱵᱟᱝ ᱞᱟᱹᱭ ᱜᱟᱱᱚᱜᱼᱟ? ᱪᱮᱫᱟᱜ ᱵᱟᱢ ᱞᱟᱹᱭᱟ? ᱪᱮᱫᱟᱜ ᱚᱱᱟ ᱥᱳᱥᱟᱞ ᱢᱤᱰᱤᱭᱟ ᱨᱮ ᱟᱢᱟᱜ ᱢᱮᱫᱦᱟ ᱩᱫᱩᱜ ᱠᱟᱛᱮ ᱫᱚᱢ ᱨᱚᱲ ᱠᱟᱫᱟ? ᱢᱮᱫᱦᱟ ᱪᱮᱫᱟᱜ ᱮᱢ ᱰᱷᱟᱯᱚᱜ ᱠᱟᱫᱟ? ᱡᱟᱦᱟᱸᱭ ᱢᱤᱰᱤᱭᱟ ᱚᱸᱰᱮ ᱨᱟᱠᱟᱵ ᱟᱠᱟᱫᱟ, ᱩᱱᱤ ᱫᱚ ᱪᱮᱫᱟᱜ ᱰᱷᱟᱯᱚᱜ ᱠᱟᱫ ᱛᱟᱭᱟ ᱢᱮᱫᱦᱟ ᱫᱚ? ᱩᱱᱤᱭᱟᱜ ᱢᱚᱦᱰᱟ ᱫᱚ ᱵᱟᱝ ᱧᱮᱞᱚᱜ ᱛᱟᱭᱟ ᱠᱤ? ᱩᱱᱤᱭᱟᱜ ᱪᱮᱫ 17 ᱵᱚᱨᱥᱚ ᱥᱮ 12 ᱵᱚᱨᱥᱚ ᱵᱚᱭᱮᱥ ᱠᱟᱱ ᱛᱟᱭᱟ ᱡᱮ ᱩᱱᱠᱩ ᱜᱤᱫᱟᱹᱨ ᱛᱩᱞᱩᱡ ᱡᱚᱲᱚᱜ ᱠᱟᱱᱟ, ᱩᱱᱠᱩ ᱜᱤᱫᱟᱹᱨ ᱧᱩᱛᱩᱢᱮᱫ ᱠᱚᱣᱟ? ᱩᱱᱠᱩ ᱜᱤᱫᱟᱹᱨ ᱫᱚ ᱪᱮᱫᱟᱜ ᱚᱱᱟ ᱛᱟᱞᱟ ᱨᱮᱠᱚ ᱦᱤᱡᱩᱜ ᱠᱟᱱᱟ? ᱴᱷᱤᱠ ᱜᱮᱭᱟ, ᱩᱱᱠᱩ ᱟᱹᱛᱩ, ᱩᱱᱠᱩ ᱚᱱᱟ ᱦᱤᱥᱟᱹᱵ ᱛᱮᱠᱚ ᱠᱟᱹᱢᱤ ᱠᱟᱱᱟ, ᱩᱱᱠᱩ ᱫᱚᱠᱚ ᱧᱮᱞᱮᱫ ᱠᱚᱣᱟ᱾ ᱟᱞᱮ ᱩᱱᱠᱩ ᱵᱚᱦᱤᱥᱠᱟᱨ ᱠᱟᱱᱟ ᱠᱚ, ᱟᱠᱚ ᱛᱮᱠᱚ ᱵᱚᱦᱤᱥᱠᱟᱨ ᱠᱟᱱᱟ, ᱟᱞᱮ ᱫᱚ ᱵᱟᱝ ᱦᱤᱥᱟᱹᱵ ᱛᱮᱫᱚ ᱵᱟᱞᱮ ᱵᱚᱦᱤᱥᱠᱟᱨ ᱠᱚᱣᱟ, ᱟᱠᱚ ᱱᱤᱡᱮ ᱱᱤᱡᱮ ᱛᱮᱠᱚ ᱵᱚᱦᱤᱥᱠᱟᱨᱚᱜ ᱠᱟᱱᱟ᱾ ᱠᱤᱱᱛᱩ ᱡᱚᱠᱷᱚᱱ ᱜᱮ ᱫᱷᱚᱨᱚᱢ ᱱᱤᱭᱮ ᱛᱮ ᱦᱤᱡᱩᱜ ᱠᱟᱱᱟ, ᱛᱚᱠᱷᱚᱱ ᱫᱚ ᱟᱞᱮ ᱫᱚ ᱪᱮᱫᱟᱜ ᱞᱮ ᱛᱟᱲᱟᱢ ᱦᱚᱪᱚ ᱠᱚᱣᱟ? ᱟᱞᱮᱭᱟᱜ ᱡᱟᱭᱜᱟ ᱛᱮ ᱪᱮᱫᱟᱜ ᱞᱮ ᱛᱟᱲᱟᱢ ᱦᱚᱪᱚ ᱠᱚᱣᱟ? ᱩᱱᱤ 16 ᱟᱱᱟ ᱠᱚ ᱪᱮᱫ ᱮ ᱮᱜᱮᱨ ᱞᱮᱫ ᱠᱚᱣᱟ ᱩᱱᱤ ᱥᱩᱠᱩᱨᱢᱩᱱᱤ? ᱚᱱᱟ ᱛᱟᱞᱟᱨᱮ ᱤᱧᱟᱹᱜ ᱵᱟᱲ ᱨᱮᱱ ᱠᱟᱱᱟᱭ ᱥᱩᱠᱩᱨᱢᱩᱱᱤ ᱦᱟᱸᱥᱫᱟ, ᱤᱧᱟᱹᱜ ᱤᱭᱟᱹ ᱨᱮᱱ ᱠᱟᱱᱟᱭ, ᱤᱧ ᱢᱟᱹᱡᱷᱤ, ᱤᱧᱟᱹᱜ ᱨᱮᱱ ᱢᱟᱱᱮ ᱦᱚᱯᱚᱱ ᱠᱟᱱᱟᱭ ᱟᱨ ᱪᱮᱫ ᱩᱱᱤ ᱫᱚ᱾ ᱩᱱᱤ ᱢᱤᱫ ᱫᱤᱱ ᱵᱷᱟᱞᱤ ᱠᱟᱛᱷᱟ ᱛᱮᱞᱮ ᱱᱮᱣᱛᱟ ᱞᱮᱫᱮᱭᱟ ᱡᱮ ᱦᱤᱡᱩᱜ ᱢᱮ, ᱟᱢᱟᱜ ᱢᱤᱫᱴᱮᱡ ᱜᱟᱯᱟᱞᱢᱟᱨᱟᱣ ᱢᱮᱱᱟᱜ ᱛᱟᱵᱚᱱᱟ᱾ ᱩᱱᱤ ᱨᱮᱱ ᱟᱡ ᱨᱮᱱ ᱦᱮᱨᱮᱞ ᱢᱚᱦᱟᱫᱮᱵ ᱦᱟᱸᱥᱫᱟ ᱞᱮ ᱰᱟᱠᱟᱣ ᱞᱮᱫᱮᱭᱟ᱾ ᱟᱞᱮᱭᱟᱜ ᱡᱟᱠ ᱢᱤᱫᱴᱤᱡ ᱜᱚᱞᱯᱚ ᱛᱟᱦᱮᱸ ᱠᱟᱱᱟ, ᱵᱷᱟᱞᱮ ᱜᱮ, ᱢᱟᱱᱮ ᱢᱤᱫᱴᱤᱡ ᱤᱭᱟᱹ ᱛᱟᱦᱮᱸ ᱞᱮᱱᱠᱷᱟᱱ ᱛᱚ ᱜᱚᱞᱯᱚ ᱜᱟᱞᱢᱟᱨᱟᱣ ᱛᱟᱦᱮᱱ ᱜᱮᱭᱟ, ᱢᱟᱹᱡᱷᱤ ᱦᱚᱯᱚᱱ ᱡᱮ, ᱢᱟᱹᱡᱷᱤ ᱡᱟᱦᱟᱸᱭ ᱦᱚᱦᱚᱭᱟ ᱚᱱᱟ ᱛᱚ ᱠᱟᱹᱴᱤᱡ ᱟᱸᱡᱚᱢ ᱦᱩᱭᱩᱜᱼᱟ᱾ ᱠᱤᱱᱛᱩ ᱩᱱᱤ ᱨᱮᱱ ᱮᱨᱟ ᱡᱚᱠᱷᱚᱱ ᱟᱞᱮ ᱤᱧ ᱨᱮᱱ ᱜᱤᱫᱟᱹᱨᱤᱧ ᱠᱩᱞ ᱠᱮᱫ ᱠᱚᱣᱟ ᱦᱚᱦᱚ ᱦᱤᱥᱟᱹᱵ ᱛᱮ ᱡᱮ ᱫᱩ ᱦᱚᱦᱚ ᱟᱹᱜᱩᱭ ᱛᱟᱵᱚᱱ ᱯᱮ, ᱤᱱᱟᱹ ᱦᱤᱞᱳᱜ ᱟᱡ ᱨᱮᱱ ᱮᱨᱟ ᱥᱩᱠᱩᱨᱢᱩᱱᱤ ᱦᱟᱸᱥᱫᱟ ᱡᱟ ᱛᱟᱭ ᱮᱜᱮᱨ ᱟᱠᱟᱫᱟ, ᱚᱱᱟ ᱦᱚᱸ ᱯᱩᱞᱤᱥ, ᱟᱵᱚᱣᱟᱜ ᱵᱞᱚᱠ ᱚᱯᱷᱤᱥ ᱨᱮ ᱡᱟᱦᱟᱸ ᱢᱤᱴᱤᱝ ᱥᱛᱷᱚᱞ ᱨᱮ ᱩᱱᱤᱭᱮ ᱞᱟᱹᱭ ᱠᱮᱫᱟ ᱡᱮ ᱟᱢᱟᱨ ᱵᱷᱟᱛᱟᱨ ᱠᱮ ᱢᱟᱨᱪᱷᱮ, ᱮᱭ ᱩᱢᱩᱠ ᱠᱚᱨᱪᱷᱮ, ᱮᱭ ᱨᱚᱜᱽᱫᱟᱭ ᱱᱤᱭᱮ ᱜᱮᱞᱚ, ᱱᱚᱣᱟ ᱜᱚᱞᱯᱚ ᱠᱟᱱᱟ᱾ ᱡᱩᱫᱤ ᱮᱱ ᱦᱤᱞᱳᱜ ᱞᱮ ᱟᱞᱮ ᱟᱠᱨᱚᱢᱚᱱ ᱠᱮᱭᱟ, ᱠᱤ ᱩᱱᱤ ᱠᱤ ᱵᱟᱧᱪᱟᱣ ᱠᱚᱜᱼᱟᱭ? ᱤᱧ ᱨᱮᱱ ᱜᱤᱫᱟᱹᱨ ᱡᱩᱫᱤ ᱠᱚ ᱟᱠᱨᱚᱢᱚᱱ ᱠᱮᱭᱟ, ᱵᱟᱧᱪᱟᱣ ᱠᱚᱜᱼᱟᱭ? ᱱᱩᱭ ᱡᱮ ᱱᱚᱝᱠᱟ ᱯᱨᱚᱥᱟᱥᱚᱱ ᱠᱚᱨᱮ ᱦᱚᱸᱭ ᱨᱚᱲ ᱫᱟᱲᱮᱭᱟᱜ ᱠᱟᱱᱟ, ᱛᱟᱦᱚᱞᱮ ᱱᱩᱭ ᱢᱟᱹᱡᱷᱤ ᱞᱮᱵᱮᱫ ᱨᱩᱰᱟᱹ ᱠᱟᱱᱟᱭ ᱥᱮ ᱵᱟᱝ? ᱱᱩᱭ ᱢᱟᱹᱡᱷᱤᱭᱮ ᱛᱷᱟᱹᱭᱟᱹ ᱠᱟᱱᱟ ᱥᱮ ᱵᱟᱝ? ᱱᱩᱭ, ᱩᱱᱤ ᱢᱟᱹᱡᱷᱤ ᱜᱮᱛᱚ ᱩᱱᱤᱭᱟᱜ ᱵᱟᱯᱞᱟ ᱵᱤᱦᱟᱹᱭ ᱯᱟᱨᱚᱢ ᱟᱠᱟᱫ ᱛᱟᱭᱟ᱾ ᱚᱠᱟ ᱠᱷᱚᱱᱟᱜ ᱵᱟᱯᱞᱟ ᱵᱤᱦᱟᱹᱭᱮᱱᱟ? ᱚᱠᱚᱭ ᱢᱟᱹᱡᱷᱤ ᱯᱟᱨᱚᱢ ᱠᱮᱫ ᱛᱟᱭᱟᱭ? ᱩᱱᱤ ᱜᱤᱫᱟᱹᱨ ᱚᱠᱚᱭ ᱪᱷᱩᱛ ᱪᱷᱟᱹᱴᱭᱟᱹᱨ ᱠᱟᱜ? ᱩᱱᱤ ᱢᱟᱹᱡᱷᱤ ᱜᱮ ᱪᱷᱩᱛ ᱪᱷᱟᱹᱴᱭᱟᱹᱨ ᱟᱠᱟᱫ ᱠᱚᱣᱟᱭ᱾ ᱛᱟᱦᱞᱮ ᱩᱱᱤ ᱢᱟᱹᱡᱷᱤ ᱜᱮᱛᱚᱢ ᱞᱮᱵᱮᱫ ᱨᱚᱯᱚᱲᱮᱢ ᱠᱟᱱᱟ᱾ ᱛᱮᱦᱮᱧ ᱟᱹᱛᱩ ᱟᱹᱛᱩ ᱵᱚᱭᱦᱟ ᱵᱚᱭᱦᱟ ᱠᱚ ᱵᱤᱵᱟᱫᱚᱜ ᱠᱟᱱᱟ᱾ ᱪᱮᱫᱟᱜ? ᱦᱩᱸ, ᱩᱱᱤ ᱠᱷᱟᱹᱛᱤᱨ ᱛᱮ ᱵᱚᱭᱦᱟ ᱵᱚᱭᱦᱟ ᱠᱚ ᱵᱤᱵᱟᱫᱚᱜ ᱠᱟᱱᱟ᱾ ᱦᱚᱸ ᱚᱱᱠᱟᱱ ᱠᱚ ᱦᱚᱲ ᱨᱚᱲ ᱠᱷᱟᱹᱛᱤᱨ ᱛᱮ ᱛᱮᱦᱮᱧ ᱩᱱᱠᱩ ᱠᱷᱟᱹᱛᱤᱨ ᱛᱮ ᱩᱱᱠᱩ ᱵᱟᱹᱠᱤ ᱜᱤᱫᱟᱹᱨ ᱡᱟᱦᱟᱸ ᱠᱚ ᱤᱭᱟᱹᱭᱮᱫ ᱠᱚᱣᱟ ᱡᱮ ᱦᱚᱨ ᱠᱷᱚᱱᱟᱜ ᱠᱚ ᱮᱥᱮᱫ ᱠᱟᱫᱤᱧᱟ, ᱚᱨ ᱟᱹᱜᱩ ᱠᱟᱫᱤᱧᱟ ᱠᱚ, ᱡᱟᱦᱟᱸ ᱠᱟᱛᱷᱟ ᱠᱚ ᱢᱮᱱ ᱠᱟᱫᱤᱧᱟ, ᱚᱱᱟ ᱵᱚᱭᱮᱥ ᱨᱮᱱ ᱜᱤᱫᱟᱹᱨ ᱵᱟᱝ ᱠᱟᱱᱟ ᱠᱚ᱾ ᱟᱨ ᱤᱧᱟᱹᱜ ᱢᱤᱫᱴᱤᱡ, ᱤᱧᱟᱹᱜ ᱵᱟᱝ ᱨᱮᱜᱮ ᱤᱧᱟᱹᱜ ᱜᱚᱞᱯᱷᱚ ᱜᱮ ᱟᱨ ᱢᱤᱫᱴᱟᱝ ᱛᱟᱦᱮᱸ ᱠᱟᱱᱟ᱾ ᱢᱤᱫᱴᱮᱱ ᱯᱟᱸᱡᱟ ᱥᱮᱴᱮᱨ ᱠᱚ ᱦᱮᱡ ᱞᱮᱱᱟ, ᱢᱟᱱᱮ ᱢᱤᱫᱴᱤᱡ ᱠᱚᱲᱟ ᱟᱞᱮᱨᱮᱱ ᱵᱟᱹᱦᱩᱭ ᱟᱹᱜᱩ ᱞᱮᱫᱮᱭᱟ, ᱤᱧ ᱨᱮᱱ ᱦᱚᱯᱚᱱ᱾ ᱟᱫᱚ ᱮᱱᱠᱷᱟᱱ ᱮᱱ ᱦᱤᱞᱳᱜ ᱠᱚ ᱦᱮᱡ ᱟᱠᱟᱱᱟ, ᱟᱵᱚᱣᱟᱜ ᱡᱟᱦᱟᱸ ᱢᱟᱹᱡᱷᱤ ᱟᱹᱨᱤ ᱛᱮᱠᱚ ᱦᱤᱡᱩᱜ ᱛᱟᱵᱚᱱ, ᱦᱮᱸ ᱥᱮ, ᱡᱮ ᱚᱱᱠᱟ ᱦᱤᱥᱟᱹᱵ ᱛᱮᱠᱚ ᱦᱮᱡ ᱟᱠᱟᱱᱟ᱾ ᱟᱫᱚ ᱦᱮᱡ ᱟᱠᱟᱱ ᱠᱷᱟᱱ ᱠᱚ ᱡᱟᱠ ᱢᱟᱹᱡᱷᱤ ᱵᱟᱵᱟ ᱟᱨ ᱤᱧ ᱨᱮᱱ ᱥᱟᱶᱛᱮ ᱡᱟᱦᱟᱸᱭ ᱡᱚᱜᱽ ᱢᱟᱹᱡᱷᱤ ᱟᱨᱦᱚᱸ ᱠᱚ ᱦᱮᱱᱟᱜ ᱠᱚ ᱛᱤᱧᱟᱹ, ᱤᱧ ᱨᱮᱱ ᱜᱤᱫᱟᱹᱨ ᱠᱚ ᱞᱟᱹᱭ ᱛᱤᱧ ᱥᱮᱱ ᱟᱠᱟᱱᱟ, ᱦᱚᱦᱚ ᱟᱠᱟᱫᱤᱧᱟ ᱠᱚ ᱡᱮ ᱱᱚᱝᱠᱟ ᱚᱱᱠᱟ ᱠᱚ ᱦᱤᱡᱩᱜᱼᱟ ᱯᱮᱲᱟ, ᱛᱟᱦᱚᱞᱮ ᱯᱮᱲᱟ ᱫᱟᱨᱟᱢ ᱠᱚ ᱞᱟᱜᱟᱜᱼᱟ᱾ ᱴᱷᱤᱠ ᱜᱮᱭᱟ, ᱟᱫᱚ ᱦᱟᱸᱜ ᱞᱮ ᱫᱩᱲᱩᱵ ᱟᱠᱟᱱᱟ, ᱜᱟᱯᱟᱞ ᱢᱟᱨᱟᱜ ᱠᱟᱱᱟᱞᱮ, ᱟᱹᱣᱨᱤ ᱦᱟᱸᱜ ᱞᱮ ᱥᱩᱨᱩᱭᱟ᱾ ᱟᱫᱚ ᱢᱟᱲᱟᱝ ᱨᱮᱜᱮ ᱡᱤᱛᱮᱱ ᱢᱩᱨᱢᱩ ᱫᱚ ᱞᱟᱹᱭ ᱠᱮᱫᱟ, "ᱮ ᱥᱮᱸᱜᱟᱞ ᱡᱚᱦᱟᱨ ᱵᱟ᱾" ᱛᱟᱦᱚᱞᱮ ᱟᱵᱚᱣᱟᱜ ᱥᱚᱢᱟᱡᱽ ᱨᱮᱜᱮ ᱥᱮᱸᱜᱮᱞ ᱡᱚᱦᱟᱨ ᱢᱮᱱᱟᱜ ᱛᱟᱵᱚᱱᱟ ᱜᱚᱢᱠᱮ? ᱟᱨ ᱫᱤᱥᱚᱢ ᱦᱚᱲ ᱱᱚᱣᱟ ᱜᱮ ᱢᱮᱱ ᱯᱮ, ᱟᱵᱚᱣᱟᱜ ᱤᱭᱟᱹ ᱨᱮ ᱥᱮᱸᱜᱮᱞ ᱡᱚᱦᱟᱨ ᱢᱮᱱᱟᱜᱼᱟ ᱠᱤ? ᱟᱵᱚᱣᱟᱜ ᱟᱹᱨᱤᱪᱟᱹᱞᱤ ᱞᱟᱭ ᱞᱟᱠᱪᱟᱨ ᱨᱮ ᱥᱮᱸᱜᱮᱞ ᱡᱚᱦᱟᱨ ᱢᱮᱱᱟᱜᱼᱟ? ᱥᱮ ᱟᱵᱚ ᱫᱚ ᱡᱚᱦᱟᱨ ᱢᱮᱱᱛᱮ, ᱡᱚᱦᱟᱨ ᱜᱚᱢᱠᱮ, ᱡᱚᱦᱟᱨ ᱜᱮ ᱜᱚᱢᱠᱮ, ᱱᱚᱣᱟ ᱢᱮᱱᱛᱮ ᱵᱚ ᱞᱟᱹᱭᱟ? ᱜᱚᱢᱠᱮ, ᱟᱨ ᱱᱟᱥᱮᱱᱟᱜ ᱛᱟᱭᱚᱢ ᱥᱮᱫ ᱢᱤᱫᱴᱟᱝ ᱠᱟᱛᱷᱟ ᱯᱩᱥᱴᱟᱹᱣ ᱧᱚᱜᱚᱜᱼᱟ᱾ ᱡᱤᱛᱮᱱ ᱢᱩᱨᱢᱩ, ᱡᱤᱛᱮᱱ ᱢᱩᱨᱢᱩ ᱠᱟᱱᱟ᱾ ᱦᱮᱸ᱾ ᱡᱤᱛᱮᱱ ᱢᱩᱨᱢᱩ ᱛᱟᱠᱚ ᱡᱟᱦᱟᱸᱭ ᱥᱮᱫᱟᱭ ᱠᱷᱚᱱ ᱡᱟᱦᱟᱸ ᱦᱚᱨ ᱛᱮᱠᱚ ᱠᱩᱞᱦᱤ ᱠᱚ ᱛᱟᱲᱟᱢ ᱩᱰᱩᱠᱚᱜ ᱠᱟᱱ ᱛᱟᱦᱮᱸᱫ, ᱦᱮᱸ᱾ ᱡᱟᱦᱟᱸ ᱛᱮᱠᱚ ᱜᱟᱰᱟ ᱜᱷᱟᱴ ᱠᱚ ᱪᱟᱞᱟᱣ ᱦᱤᱡᱩᱜ ᱠᱟᱱᱟ, ᱚᱱᱟ ᱦᱚᱨ ᱛᱮᱜᱮ ᱱᱮᱛᱟᱨ ᱠᱚ ᱩᱰᱩᱠᱚᱜ ᱠᱟᱱᱟ ᱥᱮ ᱚᱱᱟ ᱫᱚ ᱱᱟᱣᱟ ᱠᱟᱨᱛᱮ ᱟᱨ ᱟᱯᱮ ᱟᱛᱳ ᱦᱚᱲ ᱛᱮ ᱥᱮ ᱟᱯᱮ ᱨᱮᱱ ᱢᱟᱹᱡᱷᱤ ᱵᱟᱵᱟ ᱠᱟᱛᱮ ᱵᱮᱱᱟᱣ ᱟᱠᱟᱫ ᱠᱚ, ᱚᱠᱟ ᱞᱮᱠᱟ? ᱱᱚᱣᱟ ᱠᱟᱹᱴᱤᱡ ᱡᱩᱫᱤᱢ ᱯᱩᱥᱴᱟᱹᱣᱟ᱾ ᱟᱞᱮ ᱡᱟᱦᱟᱸ ᱡᱟᱭᱜᱟ, ᱡᱟᱦᱟᱸ ᱜᱚᱰ ᱛᱷᱟᱱ ᱱᱤᱭᱮ ᱛᱟᱞᱮ ᱡᱷᱟᱢᱮᱞᱟ, ᱚᱱᱟ ᱜᱚᱰ ᱛᱷᱟᱱ ᱡᱚᱠᱷᱚᱱ ᱯᱨᱚᱥᱟᱥᱚᱱ ᱫᱤᱭᱮ ᱰᱤᱢᱟᱨᱠᱮᱥᱚᱱ ᱠᱮᱫᱟ ᱠᱚ, ᱩᱱᱤᱭᱟᱜ ᱵᱟᱨᱭᱟ ᱯᱟᱴᱴᱟ, ᱵᱟᱨᱭᱟ ᱯᱟᱴᱴᱟ ᱨᱮ ᱵᱟᱨ ᱴᱷᱮᱱ ᱵᱟᱨᱭᱟ ᱡᱟᱭᱜᱟ ᱠᱚ ᱩᱫᱩᱜ ᱟᱫᱮᱭᱟ, ᱯᱨᱚᱥᱟᱥᱚᱱ ᱠᱚ ᱩᱫᱩᱜ ᱟᱫᱮᱭᱟ᱾ ᱟᱞᱮ ᱫᱚ ᱛᱤᱸᱜᱩ ᱛᱟᱦᱮᱸ ᱞᱮᱱᱟ, ᱟᱞᱮ ᱠᱚ ᱞᱟᱹᱭ ᱛᱟᱦᱮᱱᱟ, "ᱟᱯᱮ ᱫᱚ ᱟᱞᱚᱯᱮ ᱨᱚᱲᱟ, ᱴᱷᱤᱠ ᱜᱮᱭᱟ, ᱟᱯᱮ ᱡᱩᱫᱤ ᱯᱨᱚᱥᱟᱥᱚᱱ ᱫᱤᱭᱮ ᱛᱮᱯᱮ ᱢᱤᱢᱟᱝᱥᱟᱭᱟ, ᱛᱟᱦᱚᱞᱮ ᱫᱚ ᱟᱞᱮ ᱟᱹᱰᱤ ᱱᱟᱯᱟᱭ ᱠᱟᱛᱷᱟ᱾" ᱡᱟᱠ, ᱟᱞᱮ ᱫᱚ ᱚᱸᱰᱮ ᱦᱚᱸ ᱨᱚᱲ ᱦᱚᱸ ᱵᱟᱞᱮ ᱨᱚᱲ ᱠᱟᱫᱟ ᱥᱮ ᱵᱟᱞᱮ ᱢᱮᱱ ᱠᱟᱫᱟ᱾ ᱩᱱᱤ ᱯᱟᱴᱴᱟ ᱧᱮᱞ ᱠᱟᱛᱮ ᱜᱮ ᱰᱤᱢᱟᱨᱠᱮᱥᱚᱱ ᱠᱟᱛᱮ ᱠᱚ ᱮᱢ ᱠᱟᱫᱮᱭᱟ᱾ ᱚᱱᱟ ᱱᱤᱡᱮ ᱨᱮ ᱟᱠᱚᱨᱮᱱ ᱦᱚᱲ ᱦᱮᱡ ᱠᱟᱛᱮ ᱵᱤᱞᱳᱣᱟᱨ ᱥᱟᱦᱮᱵᱽ ᱱᱤᱡᱮᱨ ᱦᱚᱲ ᱟᱹᱜᱩ ᱠᱟᱛᱮ ᱟᱡ ᱚᱱᱟᱭ ᱵᱤᱫ ᱠᱟᱫᱟ᱾ ᱟᱞᱮᱭᱟᱜ ᱠᱟᱛᱷᱟ ᱢᱚᱛᱚ ᱫᱚ ᱚᱱᱟ ᱫᱚ ᱵᱟᱭ ᱠᱟᱹᱢᱤ ᱠᱟᱫᱟ᱾ ᱮᱨᱯᱚᱨ ᱟᱞᱮ ᱫᱚ ᱛᱚᱠᱷᱚᱱ ᱫᱚ ᱚᱱᱟ ᱦᱚᱨ ᱫᱚ ᱟᱞᱮ ᱞᱮ ᱢᱟᱜ ᱡᱩᱛ ᱟᱫᱮᱭᱟ ᱡᱮ ᱟᱢ ᱫᱚ ᱱᱚᱣᱟ ᱛᱮᱜᱮ ᱟᱬᱜᱚᱱ ᱢᱮ, ᱟᱞᱮᱭᱟᱜ ᱛᱮᱫᱚ ᱦᱟᱸᱜ ᱵᱟᱞᱮ ᱪᱟᱞᱟᱣ ᱦᱚᱪᱚ ᱢᱮᱭᱟ᱾ ᱢᱟᱨᱮ ᱦᱚᱨ ᱫᱚ ᱚᱱᱟ ᱫᱚ ᱡᱮᱦᱮᱛᱩ ᱯᱩᱡᱟᱹ ᱥᱛᱷᱚᱞ ᱨᱮ ᱯᱟᱲᱟᱣ ᱮᱱᱟ ᱥᱮ? ᱦᱳᱭ, ᱥᱮᱫᱟᱭᱟᱜ ᱫᱚ ᱵᱟᱝ ᱠᱟᱱᱟ ᱱᱚᱣᱟ ᱫᱚ, 5 ᱥᱮᱨᱢᱟ, 6 ᱵᱚᱪᱷᱚᱨ ᱢᱟᱲᱟᱝ ᱨᱮᱱᱟᱜ ᱠᱟᱛᱷᱟ ᱠᱟᱱᱟ᱾ ᱩᱱᱟᱹᱜ ᱥᱮᱫᱟᱭ ᱫᱚ ᱵᱟᱭ ᱚᱲᱟᱜ ᱟᱠᱟᱫᱟ᱾ ᱚᱲᱟᱜ ᱫᱚ ᱛᱤᱱᱟᱹᱜ ᱢᱟᱨᱮᱭᱟ ᱚᱸᱰᱮ ᱫᱚ ᱚᱱᱟ ᱫᱚ? ᱱᱚᱣᱟ ᱚᱲᱟᱜ ᱫᱚ ᱱᱩᱭᱟᱜ ᱫᱚ ᱦᱩᱭᱩᱜ ᱠᱟᱱᱟ 5 ᱛᱷᱮᱠᱮ 6 ᱵᱚᱪᱷᱚᱨ ᱦᱩᱭᱩᱜᱼᱟ᱾ ᱟᱪᱪᱷᱟ, 5 ᱠᱷᱚᱱᱟᱜ 6 ᱵᱚᱪᱷᱚᱨ ᱨᱮ ᱡᱟᱦᱟᱸᱴᱟᱜ ᱮ ᱛᱟᱲᱟᱢ ᱩᱰᱩᱠᱚᱜ ᱠᱟᱱ ᱛᱟᱦᱮᱸᱫ, ᱦᱮᱸ, ᱚᱱᱟ ᱫᱚ ᱟᱯᱮᱭᱟᱜ ᱫᱮᱵᱚᱛᱛᱚᱨ ᱥᱛᱷᱚᱞ ᱫᱮᱵᱚᱛᱛᱚ ᱥᱛᱷᱚᱞ ᱨᱮ ᱯᱟᱲᱟᱣ ᱮᱱᱟ᱾ ᱚᱱᱟ ᱫᱚ ᱟᱯᱮ ᱯᱨᱚᱥᱟᱥᱚᱱ ᱢᱟᱫᱽᱫᱷᱚᱢ ᱛᱮ? ᱦᱳᱭ, ᱟᱞᱮ ᱫᱚ ᱮᱴᱟᱜ ᱰᱟᱦᱟᱨ ᱞᱮ ᱵᱮᱱᱟᱣ ᱟᱠᱟᱫᱮᱭᱟ᱾ ᱟᱨ ᱡᱟᱦᱟᱸᱭ ᱠᱚ? ᱦᱚᱸ ᱜᱚᱢᱠᱮ, ᱟᱫᱚ ᱢᱩᱪᱟᱹᱫ ᱨᱮ ᱦᱟᱸᱜ ᱪᱮ ᱟᱨᱚ ᱵᱚᱱ ᱫᱚᱦᱚᱭᱟ ᱡᱟᱦᱟᱸᱭ ᱠᱚ? ᱵᱟᱝ, ᱤᱧᱟᱹᱜ ᱫᱚ ᱦᱩᱭ ᱠᱟᱱᱟ, ᱟᱫᱚ ᱡᱟᱦᱟᱸᱭ ᱠᱚ᱾ ᱮᱠᱫᱚᱢ, ᱮᱠᱫᱚᱢ᱾ ᱟᱪᱪᱷᱟ ᱜᱚᱢᱠᱮ, ᱢᱩᱪᱟᱹᱫ ᱨᱮ ᱢᱤᱫᱴᱮᱱ ᱤᱧ ᱠᱩᱠᱞᱤᱧ ᱫᱚᱦᱚᱭ ᱛᱟᱵᱚᱱᱟ᱾ ᱦᱚᱸᱜᱼᱚᱭ ᱦᱟᱸᱜ ᱥᱟᱶᱛᱟ ᱨᱮ ᱟᱹᱰᱤ ᱜᱟᱱ ᱦᱚᱲ ᱢᱮᱱᱟᱜ ᱵᱚᱱᱟ ᱛᱚ, ᱥᱩᱫᱷᱩ ᱠᱚᱞᱟᱵᱚᱱᱤ ᱢᱚᱛᱚ ᱢᱟ ᱥᱟᱶᱛᱟ ᱵᱟᱝ ᱠᱟᱱᱟ᱾ ᱟᱫᱚ ᱟᱹᱰᱤ ᱜᱟᱱ ᱦᱚᱲ ᱦᱚᱸᱜᱼᱚᱭ ᱡᱮᱢᱚᱱ ᱡᱤᱛᱮᱱ ᱜᱮ ᱡᱮᱢᱚᱱ ᱠᱚᱞᱟᱵᱚᱱᱤ ᱥᱟᱞᱟᱜ ᱵᱟᱭ ᱡᱩᱛᱩᱜ ᱠᱟᱱᱟ᱾ ᱟᱡ ᱞᱮᱠᱟᱭ ᱠᱟᱹᱢᱤᱭᱮᱫᱼᱟ, ᱟᱡ ᱚᱠᱟᱴᱟᱜ ᱮ ᱠᱩᱥᱤᱭᱟᱜ ᱠᱟᱱᱟ, ᱵᱟᱝ ᱫᱚᱭ ᱥᱩᱠᱩᱜ ᱠᱟᱱ, ᱵᱟᱝ ᱫᱚᱭ ᱫᱩᱠᱩᱜ ᱠᱟᱱᱛᱮ᱾ ᱟᱫᱚ ᱦᱚᱸᱜᱼᱚ ᱱᱟ ᱡᱟᱦᱟᱸ ᱢᱤᱫᱴᱮᱱ ᱥᱟᱶᱛᱟ ᱨᱮ ᱢᱮᱱᱟᱜ ᱛᱟᱵᱚᱱᱟ, ᱡᱟᱦᱟᱸ ᱫᱚ ᱱᱚᱰᱮ ᱵᱟᱲ ᱞᱮᱠᱟᱱᱟᱜ ᱠᱟᱛᱷᱟ ᱦᱤᱡᱩᱜ ᱠᱟᱱᱟ ᱡᱮ ᱵᱟᱝᱢᱟ ᱵᱟᱲ ᱟᱠᱟᱫᱮᱭᱟ ᱠᱚ ᱥᱮ ᱵᱟᱲ ᱨᱮ ᱢᱮᱱᱟᱭᱟ᱾ ᱟᱨ ᱫᱤᱥᱚᱢ ᱡᱟᱠ ᱨᱮ ᱱᱚᱝᱠᱟ ᱠᱚ ᱵᱟᱲᱮᱫ ᱠᱚᱜᱮᱭᱟ᱾ ᱟᱨ ᱟᱫᱚᱢ ᱦᱚᱲ ᱠᱚᱫᱚ ᱠᱚ ᱢᱮᱱᱮᱫᱼᱟ ᱡᱮ ᱵᱟᱝ, ᱵᱟᱵᱚᱱ ᱵᱟᱲ ᱠᱚᱣᱟ᱾ ᱟᱫᱚ ᱡᱮᱦᱮᱛᱩ ᱱᱚᱰᱮ ᱦᱟᱸᱜ ᱢᱩᱬᱩᱫ ᱢᱟᱹᱡᱷᱤ ᱢᱟ ᱢᱮᱱᱟᱭ ᱜᱮᱭᱟ, ᱚᱱᱟ ᱥᱟᱶᱛᱮ ᱡᱟᱦᱟᱸ ᱟᱨᱚ ᱯᱷᱩᱲᱩᱜ ᱢᱟᱹᱡᱷᱤ ᱢᱮᱱᱟᱜ ᱯᱮᱭᱟ, ᱟᱹᱰᱤ ᱵᱮᱥ, ᱟᱹᱰᱤ ᱥᱚᱠᱛᱚ ᱱᱚᱰᱮ ᱢᱮᱱᱟᱜ ᱯᱮᱭᱟ ᱞᱮᱠᱟ ᱞᱮ ᱵᱩᱡᱮᱜᱼᱟ᱾ ᱟᱨ ᱡᱟᱦᱟᱸ ᱦᱤᱡᱩᱜ ᱥᱚᱢᱚᱭ ᱦᱚᱸᱞᱮ ᱧᱮᱞ ᱠᱮᱜᱼᱟ ᱢᱤᱰᱤᱭᱟ ᱠᱚ, ᱡᱮ ᱟᱹᱰᱤ ᱵᱮᱥ ᱢᱤᱫᱴᱮᱱ ᱡᱟᱦᱟᱸ ᱫᱚ ᱡᱟᱜᱽᱣᱟᱨ ᱨᱮᱱᱟᱜ ᱢᱤᱫᱴᱮᱱ ᱨᱩ ᱟᱲᱟᱝ, ᱡᱟᱦᱟᱸ ᱫᱚ ᱴᱟᱢᱟᱠ ᱟᱛᱮᱫ ᱩᱱᱟᱹᱜ ᱜᱟᱱ ᱦᱟᱸᱜ ᱦᱚᱲ ᱯᱮ ᱡᱟᱣᱨᱟᱭᱮᱱᱟ, ᱟᱹᱰᱤ ᱵᱮᱥ ᱢᱤᱫᱴᱮᱱ ᱥᱤᱥᱴᱮᱢ ᱞᱮ ᱧᱮᱞᱮᱜᱼᱟ᱾ ᱟᱫᱚ ᱦᱚᱸᱜᱼᱚ ᱱᱟ ᱡᱟᱦᱟᱸ ᱵᱟᱲ ᱪᱮᱛᱟᱱ ᱨᱮ ᱱᱚᱣᱟ ᱠᱚᱞᱟᱵᱚᱱᱤ ᱟᱹᱛᱩ ᱠᱷᱚᱡ ᱚᱠᱟ ᱞᱮᱠᱟ ᱟᱯᱮᱭᱟᱜ ᱩᱭᱦᱟᱹᱨ, ᱡᱮ ᱥᱟᱶᱛᱟ ᱨᱮ ᱵᱟᱲ ᱪᱮᱛᱟᱱ ᱨᱮ ᱚᱠᱟ ᱞᱮᱠᱟ ᱵᱚᱱ ᱩᱭᱦᱟᱹᱨ ᱵᱷᱟᱵᱽᱱᱟ? ᱠᱤᱪᱷᱩ ᱜᱟᱱ ᱠᱚ ᱢᱮᱱᱮᱜᱼᱟ ᱵᱟᱲ ᱵᱚᱱ ᱫᱚᱦᱚᱭᱟ, ᱠᱤᱪᱷᱩ ᱜᱟᱱ ᱠᱚ ᱢᱮᱱᱟ ᱵᱟᱵᱚᱱ ᱵᱟᱲ ᱠᱚᱣᱟ᱾ ᱚᱱᱟ ᱪᱮᱛᱟᱱ ᱨᱮ ᱚᱠᱟ ᱞᱮᱠᱟ ᱩᱭᱦᱟᱹᱨ ᱵᱷᱟᱵᱽᱱᱟ? ᱵᱟᱲ ᱫᱚ ᱟᱞᱮ ᱥᱚᱢᱟᱡᱽ ᱨᱮᱱᱟᱜ, ᱟᱞᱮ ᱠᱚᱞᱟᱵᱚᱱᱤ ᱟᱹᱛᱩ ᱨᱮᱱᱟᱜ ᱡᱟᱦᱟᱸ ᱨᱟᱭᱨᱤᱛᱤ, ᱱᱚᱣᱟ ᱦᱤᱥᱟᱹᱵ ᱛᱮ ᱡᱩᱫᱤ ᱪᱟᱞᱟᱜᱼᱟᱭ, ᱛᱟᱦᱚᱞᱮ ᱩᱱᱤ ᱫᱚ ᱱᱚᱣᱟ ᱟᱹᱛᱩ ᱨᱮᱱᱟᱜ ᱨᱟᱡᱽᱱᱤᱛᱤ ᱡᱩᱫᱤ ᱢᱟᱱᱟᱣ ᱵᱟᱛᱟᱣᱟᱭ, ᱛᱟᱦᱚᱞᱮ ᱱᱚᱣᱟ ᱟᱹᱛᱩ ᱨᱮᱜᱮ ᱚᱱᱟ ᱦᱤᱥᱟᱹᱵ ᱛᱮᱜᱮ ᱛᱟᱦᱮᱱᱟᱭ᱾ ᱟᱨ ᱡᱩᱫᱤ ᱵᱟᱭ ᱢᱟᱱᱟᱣ ᱵᱟᱛᱟᱣᱟ, ᱛᱟᱦᱚᱞᱮ ᱩᱱᱤ ᱫᱚ ᱵᱚᱦᱤଷ୍ᱠᱟᱨ ᱜᱮ ᱢᱮᱱᱟᱭᱟ᱾ ᱟᱡ ᱱᱤᱡᱮ ᱱᱤᱡᱮᱛᱮ ᱵᱚᱦᱤᱥᱠᱟᱨ ᱠᱟᱱᱟᱭ, ᱵᱚᱦᱤᱥᱠᱟᱨ ᱜᱮ ᱛᱟᱦᱮᱱᱟᱭ᱾ ᱟᱨ ᱟᱞᱮᱭᱟᱜ ᱨᱮᱠᱚᱨᱰ ᱡᱩᱢᱤ ᱛᱮᱫᱚ ᱵᱟᱝᱞᱮ ᱛᱟᱲᱟᱢ ᱦᱚᱪᱚᱣᱟᱭᱟ᱾ ᱱᱚᱣᱟ ᱫᱚ ᱮᱠᱫᱚᱢ ᱯᱚᱨᱤᱥᱠᱟᱨ ᱞᱮ ᱞᱟᱹᱭᱫᱟ᱾ ᱚᱱᱟ ᱛᱮᱫᱚ ᱵᱟᱝᱞᱮ ᱛᱟᱲᱟᱢ ᱦᱚᱪᱚᱣᱟᱭᱟ᱾ ᱪᱮᱫᱟᱜ ᱟᱞᱮ ᱡᱚᱠᱷᱚᱱ ᱛᱮᱦᱮᱧ ᱮ ᱵᱚᱫᱱᱟᱢᱮᱫ ᱞᱮᱭᱟ, ᱥᱳᱥᱟᱞ ᱢᱤᱰᱤᱭᱟ ᱨᱮ ᱞᱟᱹᱭ ᱠᱟᱛᱮ ᱮ ᱤᱭᱟᱹᱭᱮᱫ ᱞᱮᱭᱟ, ᱢᱟᱹᱡᱷᱤ ᱢᱟᱯᱟᱡᱷᱤ ᱠᱚᱭ ᱞᱮᱵᱮᱫ ᱞᱩᱲᱩᱭᱮᱫ ᱞᱮᱭᱟ, ᱪᱮᱫᱟᱜ ᱞᱮ ᱛᱟᱲᱟᱢ ᱦᱚᱪᱚᱣᱟᱭᱟ ᱟᱞᱮᱭᱟᱜ ᱜᱚᱴᱟ ᱠᱷᱮᱛ ᱜᱚᱴᱟᱭ ᱪᱟᱥ ᱠᱮᱫᱟ? ᱛᱮᱦᱮᱧ ᱡᱮ 9 ᱢᱟᱹᱦᱱᱟᱹ ᱞᱟᱦᱟ ᱠᱷᱚᱱᱟᱜ ᱞᱟᱹᱭᱫᱟ, ᱫᱟᱞᱮᱫ ᱞᱮᱭᱟ ᱠᱚ, ᱛᱚᱞᱮᱫ ᱞᱮᱭᱟ ᱠᱚ, ᱦᱟᱨᱠᱮᱛᱮᱫ ᱞᱮᱭᱟ ᱠᱚ, ᱠᱚᱪᱚᱞᱮᱫ ᱞᱮᱭᱟ ᱠᱚ᱾ ᱛᱟᱦᱚᱞᱮ ᱛᱮᱦᱮᱧ ᱡᱟᱦᱟᱸ ᱡᱟᱭᱜᱟ ᱨᱮ ᱦᱩᱲᱩᱭ ᱨᱚᱦᱚᱭ ᱠᱟᱫᱟ, ᱚᱱᱟ ᱡᱟᱭᱜᱟ ᱵᱚ ᱨᱤᱥᱟᱨᱪ ᱠᱟᱛᱮ, ᱧᱮᱞ ᱠᱟᱛᱮ ᱵᱚ ᱞᱟᱹᱭ ᱞᱮᱠᱷᱟᱱ ᱵᱷᱟᱹᱞᱤ ᱠᱚᱜᱼᱟ, ᱧᱮᱞ ᱞᱮᱠᱷᱟᱱ ᱡᱚᱛᱚ ᱠᱚ, ᱡᱮ ᱚᱱᱟ ᱡᱟᱭᱜᱟ ᱫᱷᱟᱨᱮ ᱫᱷᱟᱨᱮ ᱛᱮ ᱡᱚᱛᱚ ᱠᱚᱣᱟᱜ ᱟᱞᱮᱭᱟᱜ ᱨᱮᱠᱚᱨᱰ ᱡᱩᱢᱤ ᱢᱮᱱᱟᱜᱼᱟ, ᱩᱱᱤ ᱚᱱᱟ ᱛᱟᱞᱟᱨᱮ ᱢᱮᱱᱟᱭᱟ᱾ ᱛᱮᱦᱮᱧ ᱪᱟᱥ ᱛᱤᱱᱟᱹᱜ ᱫᱤᱱ ᱢᱟᱲᱟᱝ ᱨᱮ ᱦᱩᱭ ᱠᱟᱱ ᱛᱟᱵᱚᱱᱟ? ᱛᱮᱦᱮᱧ 2-3 ᱪᱟᱸᱫᱚ ᱢᱟᱲᱟᱝ ᱨᱮ ᱦᱩᱭ ᱠᱟᱱᱟ᱾ ᱛᱟᱦᱚᱞᱮ 9 ᱢᱟᱥ ᱟᱨ 3 ᱪᱟᱸᱫᱚ, 9 ᱢᱟᱥ ᱠᱷᱚᱱ ᱡᱩᱫᱤ ᱞᱮ ᱟᱴᱚᱠᱮ ᱠᱮ, ᱛᱟᱦᱚᱞᱮ ᱚᱸᱰᱮ ᱪᱟᱥ ᱵᱟᱭ ᱫᱟᱲᱮᱜ ᱠᱮᱭᱟ᱾ ᱫᱟᱲᱮᱜ ᱠᱮᱭᱟ ᱠᱤ? ᱛᱟᱦᱚᱞᱮ ᱛᱮᱦᱮᱧ ᱦᱩᱲᱩᱭ ᱨᱚᱦᱚᱭ ᱠᱟᱫᱟ, ᱦᱩᱲᱩ ᱠᱟᱞᱠᱟᱞ ᱠᱟᱱ ᱛᱟᱭᱟ, ᱛᱮᱦᱮᱧ ᱦᱩᱲᱩ ᱨᱟᱠᱟᱵᱟᱭ ᱪᱤᱠᱟᱹᱛᱮ ᱛᱟᱦᱚᱞᱮ? ᱛᱮᱦᱮᱧ ᱡᱩᱫᱤ ᱚᱱᱟ ᱮᱲᱮ ᱠᱟᱛᱷᱟᱭ ᱨᱚᱲᱟ, ᱦᱩᱲᱩ ᱨᱟᱠᱟᱵᱟᱭ ᱪᱤᱠᱟᱹᱛᱮ? ᱜᱚᱢᱠᱮ, ᱚᱱᱟᱨᱮ ᱮᱴᱠᱮᱴᱚᱬᱮ ᱟᱯᱮ ᱵᱟᱝᱢᱟ ᱚᱱᱟ ᱨᱚᱦᱚᱭ ᱥᱚᱢᱚᱭ ᱫᱚ ᱵᱟᱝᱢᱟ ᱵᱟᱝ ᱛᱟᱦᱮᱸ ᱠᱟᱱ ᱛᱟᱯᱮᱭᱟ, ᱚᱱᱟ ᱟᱡᱟᱜ ᱠᱟᱛᱷᱟ᱾ ᱟᱭᱟᱜ ᱥᱳᱥᱟᱞ ᱢᱤᱰᱤᱭᱟ ᱞᱟᱹᱭ ᱛᱮᱜᱮᱧ ᱞᱟᱹᱭ ᱠᱮᱫᱟ, ᱥᱳᱥᱟᱞ ᱢᱤᱰᱤᱭᱟ ᱨᱮ ᱡᱮ ᱞᱟᱹᱭ ᱠᱮᱫᱟᱭ, 9 ᱢᱟᱹᱦᱱᱟᱹ ᱠᱷᱚᱱᱟᱜ ᱟᱞᱮ ᱫᱚᱠᱚ ᱦᱟᱨᱥᱮᱛ ᱥᱟᱨᱥᱮᱛᱮᱫ ᱞᱮᱭᱟ᱾ ᱛᱟᱦᱚᱞᱮ ᱡᱩᱫᱤ ᱵᱟᱞᱮ, ᱩᱱᱨᱮ ᱢᱮᱱ ᱞᱮᱫᱟᱭ ᱵᱟᱝᱠᱚ ᱫᱟᱜ ᱥᱮᱫ ᱥᱟᱵ ᱦᱚᱪᱚ ᱞᱮ ᱠᱟᱱᱟ, ᱵᱟᱠᱚ ᱛᱟᱲᱟᱢ ᱦᱚᱪᱚ ᱟᱞᱮ ᱠᱟᱱᱟ, ᱛᱟᱦᱚᱞᱮ ᱡᱩᱫᱤ ᱩᱱ ᱠᱷᱚᱱᱟᱜ ᱚᱱᱟ ᱛᱟᱦᱮᱸ ᱠᱚᱜᱼᱟ, ᱛᱟᱦᱚᱞᱮ ᱨᱚᱦᱚᱭ ᱠᱮᱭᱟ ᱠᱚ ᱠᱷᱚᱱᱟᱜ, ᱪᱤᱠᱟᱹ ᱛᱮᱠᱚ ᱨᱚᱦᱚᱭ ᱠᱮᱭᱟ? ᱦᱩᱲᱩ ᱪᱤᱠᱟᱹ ᱛᱮᱠᱚ ᱨᱚᱦᱚᱭ ᱠᱮᱭᱟ? ᱛᱮᱦᱮᱧ ᱛᱚ ᱦᱩᱲᱩ ᱨᱚᱦᱚᱭ ᱢᱟ 3 ᱪᱟᱸᱫᱚ ᱜᱮ ᱦᱩᱭᱩᱜ ᱠᱟᱱᱟ, ᱟᱨ 9 ᱢᱟᱹᱦᱱᱟᱹ ᱨᱮᱱᱟᱜ ᱠᱟᱛᱷᱟᱭ ᱨᱚᱲ ᱠᱟᱫᱟ᱾ ᱟᱪᱪᱷᱟ ᱜᱚᱢᱠᱮ, ᱱᱩᱭ ᱫᱚ ᱦᱟᱸᱜ ᱢᱟᱱᱮ ᱛᱤᱥ ᱠᱷᱚᱡ, ᱢᱟᱱᱮ ᱟᱡ ᱞᱮᱠᱟ ᱛᱮᱜᱮ ᱵᱚᱦᱤᱥᱠᱟᱨ ᱟᱠᱟᱱᱟ, ᱵᱟᱲ ᱟᱠᱟᱱᱟᱭ ᱟᱡ? ᱦᱮᱸ, ᱟᱢ ᱢᱟᱹᱡᱷᱤ ᱟᱹᱨᱤᱭᱟᱜ ᱠᱟᱛᱷᱟ ᱵᱟᱢ ᱢᱟᱱᱟᱭᱟ᱾ ᱟᱞᱮ ᱱᱚᱰᱮ ᱥᱚᱦᱨᱟᱭ ᱞᱮ ᱫᱤᱱᱟ, ᱴᱟᱢᱟᱠ ᱜᱩᱰᱟᱹᱣ ᱠᱟᱛᱮ ᱞᱮ ᱜᱩᱴᱩᱜᱼᱟ᱾ ᱚᱱᱟ ᱨᱮᱦᱚᱸᱭ ᱞᱟᱹᱭᱟ ᱡᱟ ᱵᱟᱝᱢᱟ ᱩᱱᱠᱩ ᱫᱚ ᱮᱭ ᱫᱷᱚᱨᱚᱢ ᱠᱚ ᱪᱚᱨᱪᱟᱭᱮᱫᱟ᱾ ᱱᱚᱣᱟ ᱠᱚᱫᱚ ᱟᱞᱮ ᱫᱚ ᱱᱮᱰᱟ ᱥᱚᱦᱨᱟᱭ, ᱱᱮᱰᱟ ᱵᱟᱦᱟ, ᱡᱚᱛᱚᱱᱟᱜ ᱱᱮᱰᱟ ᱫᱤᱱ ᱠᱟᱱ ᱛᱟᱞᱮᱭᱟ᱾ ᱛᱮᱦᱮᱧ ᱥᱚᱦᱨᱟᱭ ᱞᱮ ᱫᱤᱱᱟ, ᱢᱤᱫ ᱦᱚᱲᱮ ᱴᱟᱢᱟᱠᱮ ᱜᱩᱰᱟᱹᱣ ᱠᱮᱫ ᱛᱟᱞᱮᱭᱟ᱾ ᱦᱮᱸ, ᱠᱩᱞᱦᱤ ᱫᱩᱲᱩᱵ ᱫᱮᱞᱟ ᱵᱚᱱ, ᱟᱵᱚᱣᱟᱜ ᱢᱟᱹᱡᱷᱤ ᱛᱷᱟᱱ᱾ ᱟᱞᱮᱭᱟᱜ ᱫᱚ ᱢᱟᱱᱮ ᱟᱫᱤ ᱠᱷᱚᱱᱟᱜ, ᱯᱩᱨᱵᱚ ᱯᱩᱨᱩᱥ ᱠᱷᱚᱱᱟᱜ, ᱛᱮᱦᱮᱧ ᱠᱷᱚᱱᱟᱜ ᱫᱚ ᱵᱟᱝ᱾ ᱱᱚᱜᱼᱚ ᱱᱚᱣᱟ ᱡᱟᱭᱜᱟ, ᱟᱞᱮ ᱱᱚᱣᱟ ᱡᱟᱭᱜᱟ ᱞᱮ ᱫᱤᱱ ᱫᱷᱟᱨᱡᱚᱭᱟ᱾ ᱟᱨ ᱱᱚᱣᱟ ᱡᱟᱭᱜᱟ ᱠᱷᱚᱱᱟᱜ ᱜᱮ ᱟᱞᱮ ᱞᱮ ᱜᱚᱴᱟᱭᱟ ᱡᱮ ᱛᱤᱥ ᱵᱚ ᱯᱚᱨᱚᱵᱚᱜᱼᱟ, ᱚᱠᱟ ᱦᱤᱞᱳᱜ ᱵᱚ ᱯᱚᱨᱚᱵᱚᱜᱼᱟ᱾ ᱜᱚᱢᱠᱮ, ᱢᱤᱫᱴᱟᱝ ᱠᱟᱛᱷᱟ ᱵᱩᱡᱷᱟᱹᱣ ᱧᱟᱢᱚᱜ ᱠᱟᱱᱟ ᱵᱟᱨ ᱵᱟᱨ ᱡᱮ ᱠᱚᱞᱟᱵᱩᱱᱤ ᱨᱮᱱ ᱢᱟᱹᱡᱷᱤ ᱠᱚᱫᱚ ᱡᱤᱛᱮᱱ ᱢᱩᱨᱢᱩ ᱪᱮᱛᱟᱱ ᱨᱮᱫᱚ ᱚᱠᱟ ᱞᱮᱠᱟᱱᱟᱜ ᱱᱟᱦᱟᱪᱟᱨ ᱦᱚᱸ ᱵᱟᱠᱚ ᱪᱟᱹᱞᱩ ᱟᱠᱟᱫᱼᱟ᱾ ᱢᱟᱱᱮ ᱟᱠᱚ ᱚᱠᱟ ᱞᱮᱠᱟ ᱨᱟᱹᱭ ᱨᱤᱛ ᱢᱮᱱᱟᱜᱼᱟ ᱚᱱᱠᱟ ᱨᱚᱠᱚᱢ ᱛᱮᱜᱮ᱾ ᱢᱮᱱᱠᱷᱟᱱ ᱡᱤᱛᱮᱱ ᱢᱩᱨᱢᱩ ᱢᱤᱫᱴᱟᱝ ᱵᱟᱨ ᱵᱟᱨᱮ ᱰᱷᱟᱞ ᱞᱮᱠᱟᱛᱮ ᱟᱹᱜᱩᱭᱮᱫᱟ ᱫᱷᱚᱨᱚᱢ᱾ ᱦᱮᱸ᱾ ᱡᱟᱦᱟᱸ ᱫᱚ ᱟᱯᱮ ᱡᱷᱚᱛᱚ ᱦᱚᱲ ᱜᱮ ᱯᱨᱟᱭ ᱡᱟᱦᱟᱸ ᱛᱤᱱᱟᱹᱜ ᱢᱟᱹᱡᱷᱤ, ᱢᱩᱲᱩᱫ ᱢᱟᱹᱡᱷᱤ ᱠᱷᱚᱱ ᱟᱯᱮ ᱯᱷᱩᱲᱩᱜ ᱢᱟᱹᱡᱷᱤ ᱠᱚ ᱡᱟᱦᱟᱸ ᱯᱮ ᱞᱟᱹᱭ ᱠᱮᱫᱟ, ᱟᱞᱮ ᱵᱩᱡᱷᱟᱹᱣ ᱧᱟᱢᱮᱫᱼᱟ, ᱫᱤᱥᱚᱢ ᱦᱚᱲ ᱠᱚ ᱵᱩᱡᱷᱟᱹᱣ ᱧᱟᱢᱟ ᱛᱮᱦᱮᱧ ᱟᱞᱮ ᱠᱚᱣᱟᱜ ᱪᱮᱱᱮᱞ ᱛᱟᱞᱟᱛᱮ, ᱡᱮ ᱫᱷᱚᱨᱚᱢ ᱫᱚ ᱱᱚᱰᱮ ᱫᱚ ᱢᱤᱫᱴᱟᱝ ᱱᱟᱝᱥᱟ ᱞᱮᱠᱟᱭ ᱠᱟᱹᱢᱤᱭᱮᱫᱟ᱾ ᱟᱯᱮᱭᱟᱜ ᱡᱟᱦᱟᱸ ᱵᱚᱠᱛᱚᱵᱵᱚ ᱞᱮ ᱟᱸᱡᱚᱢ ᱠᱮᱜᱼᱟ ᱱᱚᱝᱠᱟ ᱜᱮ, ᱛᱟᱨ ᱢᱟᱱᱮ ᱫᱷᱚᱨᱚᱢ ᱤᱫᱤ ᱠᱟᱛᱮ ᱫᱚ ᱠᱳᱱᱳ ᱨᱚᱠᱚᱢ ᱠᱚᱞᱟᱵᱩᱱᱤ ᱟᱛᱳ ᱨᱮ ᱨᱟᱯᱟᱪᱟᱜ ᱫᱚ ᱵᱟᱹᱱᱩᱜᱼᱟ᱾ ᱵᱟᱹᱱᱩᱜᱼᱟ᱾ ᱴᱷᱤᱠ, ᱤᱱᱟᱹ ᱜᱮᱛᱚ ᱟᱨᱚ᱾ ᱦᱮᱸ᱾ ᱱᱚᱰᱮ ᱜᱮ ᱛᱤᱸᱜᱩ ᱠᱟᱛᱮ ᱞᱤᱧ ᱢᱮᱱᱫᱟ ᱢᱤᱫ ᱵᱟᱨ ᱠᱟᱛᱷᱟ᱾ ᱴᱷᱤᱠ ᱟᱪᱷᱮ, ᱚᱸᱰᱮ ᱥᱩᱨᱩᱜ ᱢᱮ, ᱚᱸᱰᱮ ᱥᱩᱨᱩᱜ ᱢᱮ᱾ ᱱᱚᱜᱼᱚᱭ ᱡᱮ ᱢᱮᱱᱫᱟ ᱚᱱᱟ ᱫᱷᱚᱨᱚᱢ ᱱᱤᱭᱮ, ᱟᱹᱞᱤᱧ ᱫᱷᱚᱨᱚᱢ ᱜᱮᱞᱤᱧ ᱪᱟᱞᱟᱜ ᱠᱟᱱᱟ ᱢᱟᱲᱟᱝ᱾ ᱢᱟᱲᱟᱝ ᱫᱚ ᱢᱤᱫ ᱜᱮᱞᱮ ᱛᱟᱦᱮᱸ ᱠᱟᱱᱟ, ᱟᱡ ᱦᱚᱸᱭ ᱞᱟᱹᱭᱮᱫ ᱜᱮᱭᱟ, ᱯᱷᱳᱴᱳ ᱨᱮᱦᱚᱸ ᱯᱮ ᱧᱮᱞ ᱠᱮᱫ ᱛᱟᱭᱟ᱾ ᱢᱤᱫ ᱥᱚᱢᱚᱭ ᱫᱚ ᱠᱟᱹᱴᱤᱡ ᱜᱟᱱ ᱛᱟᱭᱚᱢ ᱞᱤᱧ ᱪᱟᱞᱟᱜᱼᱟ, ᱟᱞᱮ ᱞᱟᱹᱲᱦᱟᱹᱭ ᱠᱟᱱᱟᱞᱮ ᱱᱚᱣᱟ ᱜᱚᱴ ᱛᱷᱟᱱ ᱱᱤᱭᱮ, ᱱᱚᱣᱟ ᱠᱟᱹᱴᱤᱡ ᱜᱟᱱ ᱛᱟᱭᱚᱢ ᱥᱮᱫ ᱞᱤᱧ ᱪᱟᱞᱟᱜ ᱠᱟᱱᱟ᱾ ᱫᱷᱚᱨᱚᱢ ᱱᱤᱭᱮ ᱡᱚᱠᱷᱚᱱ ᱞᱟᱹᱲᱦᱟᱹᱭ ᱞᱟᱹᱭᱫᱟ, ᱱᱚᱣᱟ ᱟᱹᱛᱩ ᱨᱮ ᱡᱟᱦᱟᱸ ᱵᱟᱝ ᱠᱚ ᱠᱩᱥᱤᱭᱟᱜᱼᱟ, ᱡᱮ ᱫᱷᱚᱨᱚᱢ ᱜᱮ ᱦᱩᱭᱩᱜ, ᱥᱟᱹᱨᱤ ᱫᱷᱚᱨᱚᱢ ᱦᱩᱭᱩᱜ, ᱥᱟᱨᱱᱟ ᱫᱷᱚᱨᱚᱢ ᱦᱩᱭᱩᱜ, ᱪᱮᱫ ᱫᱷᱚᱨᱚᱢ ᱦᱩᱭᱩᱜ, ᱮᱢᱟᱱ ᱫᱷᱚᱨᱚᱢ, ᱡᱟᱦᱟᱱᱟᱜ ᱫᱷᱚᱨᱚᱢ ᱜᱮ, ᱱᱚᱣᱟ ᱟᱹᱛᱩ ᱨᱮ ᱡᱟᱦᱟᱸ ᱞᱮᱠᱟ ᱟᱞᱮᱭᱟᱜ ᱞᱟᱦᱟ ᱠᱷᱚᱱ ᱠᱚ ᱠᱟᱹᱢᱤ ᱟᱹᱜᱩ ᱟᱠᱟᱫᱟ, ᱡᱟᱦᱟᱱ ᱫᱷᱚᱨᱚᱢ ᱨᱮ, ᱡᱟᱦᱟᱸ ᱫᱷᱚᱨᱚᱢ ᱜᱮ ᱦᱩᱭᱩᱜ ᱢᱟ, ᱚᱱᱟ ᱞᱮᱠᱟ ᱛᱮᱜᱮ ᱡᱩᱫᱤᱢ ᱞᱟᱹᱭᱟ, ᱛᱟᱦᱚᱞᱮ ᱡᱟᱦᱟᱱ ᱫᱷᱚᱨᱚᱢ ᱨᱮᱱ ᱠᱟᱱ ᱜᱮ ᱛᱟᱦᱚᱞᱮ ᱠᱩᱥᱤᱭᱟᱛᱟᱢᱟ᱾ ᱟᱨ ᱡᱩᱫᱤ ᱟᱢ ᱱᱤᱛᱚᱜ ᱡᱩᱫᱤ ᱮᱴᱟᱜ ᱫᱷᱚᱨᱚᱢ ᱛᱮ ᱤᱫᱤᱧ ᱪᱟᱞᱟᱜᱼᱟ, ᱚᱱᱟ ᱢᱟᱲᱟᱝ ᱨᱮ ᱟᱨᱦᱚᱸ ᱪᱤᱠᱟᱹ ᱟᱠᱟᱱᱟ, ᱱᱚᱰᱮ ᱜᱮ ᱢᱤᱫ ᱥᱚᱢᱚᱭ ᱠᱷᱨᱤᱥᱴᱟᱱ ᱦᱚᱲ ᱠᱚ ᱦᱮᱡ ᱞᱮᱱᱟ, ᱫᱤᱥᱟᱹᱭᱟᱠᱚ ᱥᱮ ᱵᱟᱝ ᱠᱩᱞᱤ ᱠᱚᱵᱮᱱ ᱢᱟ᱾ ᱱᱚᱰᱮ ᱠᱚ ᱯᱨᱚᱪᱟᱨᱮᱫ ᱛᱟᱦᱮᱸᱫ, ᱱᱚᱰᱮ ᱯᱨᱚᱪᱟᱨ ᱦᱚᱸᱞᱮ ᱯᱨᱚᱪᱟᱨ ᱦᱚᱪᱚ, ᱧᱮᱞ ᱦᱚᱸᱞᱮ ᱧᱮᱞ ᱠᱟᱫᱟ, ᱵᱷᱤᱰᱤᱭᱳ ᱠᱚ ᱩᱫᱩᱜ ᱟᱫ ᱞᱮ ᱛᱟᱦᱮᱸᱫ᱾ ᱩᱱ ᱥᱚᱢᱚᱭ ᱫᱚ ᱚᱱᱠᱟ ᱫᱩᱲᱩᱵ ᱠᱟᱛᱮ ᱴᱤᱵᱷᱤ ᱠᱚ ᱩᱫᱩᱜ ᱮᱫ ᱛᱟᱦᱮᱸᱫ, ᱴᱤᱵᱷᱤ᱾ ᱩᱱᱠᱩ ᱫᱚ ᱴᱤᱵᱷᱤ ᱫᱚ ᱵᱟᱝ ᱛᱟᱦᱮᱸ ᱠᱟᱱᱟ, ᱯᱚᱨᱫᱟ ᱛᱟᱦᱮᱸ ᱠᱟᱱᱟ, ᱞᱩᱜᱽᱲᱤ, ᱞᱩᱜᱽᱲᱤ ᱨᱮ ᱦᱚᱲ ᱠᱚ ᱧᱮᱞᱚᱜ ᱠᱟᱱᱟ᱾ ᱚᱱᱟ ᱢᱟ ᱦᱩᱭᱮᱱ ᱜᱮ, ᱛᱟᱦᱚᱞᱮ ᱩᱱᱠᱩᱣᱟᱜ ᱫᱚ ᱡᱩᱫᱤ ᱠᱩᱥᱤᱭᱟᱛᱟ ᱠᱚ ᱞᱮ, ᱛᱟᱦᱚᱞᱮ ᱪᱟᱞᱟᱣ ᱠᱚᱜ ᱞᱮ ᱛᱟᱦᱚᱞᱮ ᱫᱚ, ᱠᱟᱱᱟ ᱥᱮ ᱵᱟᱝ? ᱟᱞᱮ ᱞᱮ ᱧᱮᱞ ᱵᱩᱡᱽ ᱫᱟᱲᱮᱭᱟᱜ ᱠᱟᱱᱟ ᱡᱮ ᱱᱩᱠᱩ ᱫᱚ ᱵᱷᱩᱞ ᱰᱟᱦᱟᱨ ᱛᱮᱠᱚ ᱤᱫᱤᱭᱮᱫ ᱵᱚᱱᱟ᱾ ᱛᱚ ᱥᱮᱨᱚᱠᱚᱢ ᱜᱮ ᱩᱱᱤ ᱡᱚᱠᱷᱚᱱ ᱫᱷᱚᱨᱚᱢᱮ ᱢᱮᱱᱫᱟ, ᱫᱷᱚᱨᱚᱢ ᱱᱤᱭᱮ ᱵᱟᱝ ᱠᱟᱱ ᱛᱟᱞᱮ, ᱛᱚ ᱫᱷᱚᱨᱚᱢ ᱜᱮ ᱡᱩᱫᱤ ᱦᱩᱭᱩᱜᱼᱟ, ᱛᱟᱦᱚᱞᱮ ᱫᱷᱚᱨᱚᱢ ᱩᱱᱤ ᱚᱱᱟ ᱥᱟᱨᱱᱟ ᱫᱷᱚᱨᱚᱢ, ᱟᱞᱮ ᱩᱱᱤᱭᱟᱜ ᱡᱟᱦᱟᱸ ᱥᱟᱨᱱᱟ ᱫᱷᱚᱨᱚᱢ ᱨᱮᱱᱟᱜ ᱡᱟᱦᱟᱸ ᱠᱟᱹᱢᱤ, ᱚᱱᱟ ᱠᱟᱹᱢᱤ ᱫᱚ ᱵᱟᱞᱮ ᱠᱩᱥᱤᱭᱟᱜ ᱠᱟᱱᱟ, ᱪᱮᱫ ᱞᱟᱹᱜᱤᱫ ᱞᱮ ᱪᱟᱞᱟᱜᱼᱟ ᱚᱱᱟ ᱫᱷᱚᱨᱚᱢ ᱤᱭᱟᱹᱛᱮ? ᱟᱨ ᱡᱩᱫᱤ ᱱᱚᱣᱟ ᱜᱮ ᱦᱩᱭᱩᱜᱼᱟ, ᱵᱟᱬ ᱜᱮ ᱛᱟᱦᱮᱱᱟ, ᱵᱟᱭ ᱦᱮᱡ ᱞᱮᱱᱠᱷᱟᱱ ᱪᱤᱠᱟᱹᱛᱮ? ᱛᱮᱦᱮᱧ ᱠᱷᱚᱱ 15 ᱵᱚᱪᱷᱚᱨ ᱜᱟᱱ, 12 ᱵᱚᱪᱷᱚᱨ ᱜᱟᱱ ᱢᱟᱲᱟᱝ ᱠᱟᱹᱴᱤᱡ ᱜᱟᱱᱤᱧ ᱵᱷᱩᱞ ᱞᱮᱫᱟ ᱤᱧ, ᱱᱩᱠᱩ ᱢᱟᱹᱡᱷᱤ ᱢᱟᱯᱟᱡᱤ ᱫᱤᱧᱮ, ᱩᱱᱤ ᱦᱚᱸᱭ ᱛᱟᱦᱮᱸ ᱠᱟᱱᱟ, ᱠᱩᱞᱤᱭᱮᱢ ᱫᱩ ᱟᱹᱜᱩᱭ ᱯᱮ ᱫᱩ᱾ ᱵᱟᱲᱮ ᱫᱤᱧᱟ ᱠᱚ ᱵᱟᱦᱟ ᱞᱮᱠᱟᱱ ᱫᱤᱱ ᱨᱮ, ᱵᱟᱦᱟ ᱫᱤᱱ ᱨᱮ ᱢᱮᱛᱟᱧ ᱠᱟᱱᱟ ᱠᱚ, ᱵᱟᱦᱟ ᱜᱟᱯᱟ ᱞᱮ ᱤᱭᱟᱹᱭᱟ, ᱢᱟᱹᱡᱷᱤ ᱛᱷᱟᱱ ᱥᱮᱫ ᱤᱭᱟᱹ ᱠᱟᱛᱮᱧ ᱢᱮᱱᱫᱟ, ᱵᱟᱦᱟ ᱞᱮᱠᱟᱱ ᱫᱤᱱ ᱨᱮᱠᱚ ᱢᱮᱛᱟᱫᱤᱧᱟ, ᱵᱟᱦᱟ ᱞᱟᱦᱟᱨᱮ ᱜᱟᱯᱟ ᱞᱮ ᱪᱟᱞᱟᱜᱼᱟ, ᱵᱟᱦᱟ ᱴᱟᱺᱰᱤ ᱵᱚᱸᱜᱟ ᱵᱩᱨᱩ ᱯᱩᱡᱟᱹ ᱯᱟᱥᱟ ᱞᱮ ᱪᱟᱞᱟᱜᱼᱟ, ᱛᱟᱨ ᱢᱟᱲᱟᱝ ᱠᱚ ᱢᱮᱛᱟᱫᱤᱧᱟ, ᱱᱚᱣᱟ ᱠᱟᱹᱢᱤᱢ ᱵᱟᱹᱜᱤᱭᱟ ᱡᱩᱫᱤ, ᱛᱟᱭᱞᱮ ᱠᱷᱟᱱᱮᱢ ᱚᱱᱟ ᱡᱟᱦᱮᱨ ᱵᱚᱞᱚᱢ ᱧᱟᱢᱟ, ᱛᱚᱵᱮ ᱠᱷᱟᱱ ᱡᱟᱦᱮᱨ ᱵᱚᱞᱚᱢ ᱧᱟᱢᱟ, ᱵᱟᱠᱷᱟᱱ ᱵᱟᱝ, ᱵᱟᱲ ᱜᱮᱢ ᱛᱟᱦᱮᱱᱟ, ᱵᱟᱹᱠᱤ ᱵᱟᱫ ᱜᱮᱢ ᱛᱟᱦᱮᱱᱟ᱾ ᱟᱡ ᱮ ᱢᱮᱱ ᱞᱮᱫᱟ ᱱᱤᱡᱮ, ᱡᱤᱛᱮᱱ ᱱᱤᱡᱮ ᱢᱮᱱ ᱞᱮᱫᱟ, ᱛᱮᱦᱮᱧ ᱫᱚ ᱦᱟᱹᱥᱩ ᱞᱟᱲᱮ ᱠᱟᱱᱟ ᱱᱤᱛᱚᱜ ᱫᱚ᱾ ᱥᱟᱨᱱᱟ ᱫᱷᱚᱨᱚᱢ, ᱤᱭᱟᱹ ᱫᱷᱚᱨᱚᱢ, ᱥᱟᱨᱱᱟ ᱫᱷᱚᱨᱚᱢ ᱥᱮ ᱵᱷᱟᱨᱱᱟ ᱫᱷᱚᱨᱚᱢ ᱥᱮ ᱥᱟᱹᱨᱤ ᱫᱷᱚᱨᱚᱢ, ᱡᱟᱦᱟᱱ ᱫᱷᱚᱨᱚᱢ ᱠᱟᱱ ᱜᱮ, ᱥᱟᱹᱨᱤ ᱫᱷᱚᱨᱚᱢ ᱨᱮᱱᱟᱜ ᱨᱟᱡᱽᱱᱤᱛᱤ ᱡᱩᱫᱤ ᱞᱮ ᱠᱩᱥᱤᱭᱟᱜᱼᱟ, ᱥᱟᱹᱨᱤ ᱫᱷᱚᱨᱚᱢ ᱛᱮᱜᱮ ᱞᱮ ᱛᱟᱲᱟᱢ ᱫᱟ, ᱥᱟᱹᱨᱤ ᱫᱷᱚᱨᱚᱢ ᱨᱮᱱᱟᱜ ᱞᱮ ᱠᱟᱹᱢᱤᱭᱟ᱾ ᱟᱨ ᱥᱟᱨᱱᱟ ᱪᱮᱫ ᱞᱮ ᱥᱟᱨᱱᱟᱭᱟ? ᱥᱟᱨᱱᱟᱭ ᱞᱟᱹᱭ ᱫᱟ, ᱤᱧ ᱦᱮᱨᱮᱥᱢᱮᱱᱴ ᱠᱟᱛᱮ ᱤᱧ, ᱱᱩᱠᱩ ᱢᱟᱹᱡᱷᱤ ᱠᱚ ᱛᱟᱦᱮᱸ ᱠᱟᱱᱟ, ᱠᱩᱞᱤ ᱠᱚᱢ ᱢᱟ᱾ ᱟᱯᱮ ᱢᱤᱰᱤᱭᱟ ᱠᱩᱞᱤ ᱠᱚᱯᱮ, ᱥᱟᱹᱨᱤ ᱠᱟᱛᱷᱟ ᱠᱟᱱᱟ ᱥᱮ ᱮᱲᱮ ᱠᱟᱛᱷᱟ ᱠᱟᱱᱟ? ᱫᱷᱚᱨᱚᱢ ᱛᱟᱞᱟᱨᱤᱧ ᱵᱟᱠᱷᱮᱲ ᱫᱟ, ᱮᱲᱮ ᱠᱟᱛᱷᱟ ᱵᱟᱹᱧ ᱨᱚᱲᱟ ᱤᱧ᱾ ᱟᱨ ᱟᱢᱮᱢ ᱯᱨᱚᱪᱟᱨ ᱵᱟᱲᱟᱭᱮᱫᱟ ᱩᱞᱴᱟ ᱯᱟᱞᱴᱟ᱾ ᱩᱱᱤ ᱪᱤᱞᱤᱭᱟ, ᱩᱱᱤ ᱪᱤᱞᱤᱥ ᱢᱤᱰᱤᱭᱟ ᱠᱟᱱᱟᱢ? ᱵᱚᱠᱟ ᱪᱳᱫᱟ᱾ ᱮᱠᱫᱚᱢ ᱱᱚᱝᱠᱟ ᱩᱞᱴᱟ ᱯᱟᱞᱴᱟ ᱟᱞᱚᱯᱮ ᱵᱟᱠᱷᱮᱲᱟ᱾ ᱤᱧ ᱠᱚᱥᱴᱚᱧ ᱧᱟᱢ ᱠᱟᱱᱟ, ᱱᱚᱣᱟ ᱨᱮᱱᱟᱜ ᱩᱱᱟᱹᱜ ᱩᱱᱨᱮ ᱵᱚᱭᱮᱥ ᱤᱧᱟᱹᱜ ᱠᱚᱢ ᱛᱟᱦᱮᱸ ᱠᱟᱱᱟ, ᱤᱧ ᱵᱟᱵᱟ ᱦᱟᱲᱟᱢ ᱜᱮ ᱛᱟᱦᱮᱸ ᱠᱟᱱᱟ, ᱵᱩᱡᱷᱞᱮ? ᱫᱷᱚᱨᱚᱢ ᱱᱤᱭᱮ ᱟᱞᱚ ᱯᱟᱲᱦᱟᱣ ᱞᱮᱭᱟ᱾ ᱱᱚᱣᱟ ᱟᱹᱛᱩ ᱨᱮ ᱡᱟᱦᱟᱸ ᱞᱮᱠᱟ ᱨᱟᱭ ᱨᱤᱛᱤᱭᱟᱠᱚ ᱢᱟᱹᱡᱷᱤ, ᱡᱚᱜᱽ ᱢᱟᱹᱡᱷᱤ, ᱱᱟᱭᱠᱮ, ᱚᱱᱟᱛᱮ ᱛᱟᱲᱟᱢ ᱦᱩᱭᱩᱜ ᱛᱟᱭᱟ᱾ ᱟᱨ ᱢᱤᱫᱴᱤᱡ ᱠᱟᱛᱷᱟ, ᱪᱤᱠᱟᱹ ᱠᱟᱛᱮ ᱪᱟᱞᱟᱣ ᱮᱱᱟ 12 ᱚᱲᱟᱜ? ᱦᱤᱥᱟᱹᱵ ᱠᱚᱯᱮ ᱟᱯᱮ ᱢᱤᱰᱤᱭᱟ ᱜᱤᱧ ᱞᱟᱹᱭ ᱯᱮ ᱠᱟᱱᱟ ᱢᱟ, 12 ᱚᱲᱟᱜ ᱢᱚᱫᱽᱫᱷᱮ ᱨᱮ ᱟᱹᱠᱤᱱ ᱵᱟᱨ ᱵᱚᱭᱦᱟ, ᱟᱡ ᱫᱚ, ᱚᱱᱟ ᱵᱚᱝᱥᱚ ᱨᱮ ᱟᱨᱚ ᱮᱨᱮᱞ ᱛᱮᱫ ᱠᱚᱲᱟ᱾ ᱵᱟᱝ, ᱵᱟᱝ, ᱚᱱᱟ ᱫᱚ ᱯᱚᱨᱮ᱾ ᱤᱭᱟᱹ, ᱱᱟᱭᱠᱮ ᱫᱚ ᱛᱤᱱᱟᱹᱜ ᱢᱟᱨᱮ ᱠᱚ? ᱯᱮ ᱵᱚᱭᱦᱟ᱾ ᱯᱮ ᱵᱚᱭᱦᱟ ᱟᱨ ᱵᱟᱨ ᱵᱚᱭᱦᱟ ᱛᱤᱱᱟᱹᱜ ᱠᱚ ᱦᱩᱭᱱᱟ? ᱨᱚᱲ ᱨᱩᱣᱟᱹᱲ ᱵᱮᱱ ᱢᱟ᱾ ᱢᱚᱬᱮ ᱵᱚᱭᱦᱟ ᱠᱚ ᱦᱩᱭᱱᱟ᱾ ᱴᱷᱤᱠ ᱟᱪᱷᱮ, ᱦᱮᱸ, ᱴᱷᱤᱠ ᱜᱮᱭᱟ᱾ ᱢᱚᱬᱮ ᱵᱚᱭᱦᱟ ᱠᱚ ᱦᱩᱭᱱᱟ, 12 ᱜᱷᱚᱨ ᱛᱚ, 12 ᱜᱷᱚᱨ ᱢᱚᱫᱽᱫᱷᱮ ᱨᱮ ᱩᱱᱠᱩ ᱨᱮᱱ ᱫᱚ ᱮᱠᱷᱮᱱ ᱫᱚ ᱵᱟᱹᱱᱩᱜ ᱠᱚᱣᱟ᱾ 12 ᱜᱷᱚᱨ ᱢᱚᱫᱽᱫᱷᱮ ᱨᱮ ᱡᱟᱦᱟᱸᱭ ᱢᱮᱥᱟ ᱟᱠᱟᱱᱟᱭ ᱢᱤᱫᱴᱤᱡ, ᱩᱱᱤ ᱫᱚ ᱮᱨᱮᱞ ᱛᱮᱫ ᱠᱚᱲᱟ ᱢᱟᱨᱟᱝᱤᱡ, ᱟᱞᱮ ᱥᱮᱫ ᱦᱚᱸ ᱢᱮᱱᱟᱭ ᱢᱤᱫᱴᱤᱡ ᱦᱩᱰᱤᱧ᱾ ᱵᱟᱭ ᱠᱩᱥᱤ ᱠᱟᱱᱟ, ᱩᱱᱤ ᱫᱚ ᱟᱞᱮ ᱥᱮᱫ ᱦᱚᱸ ᱢᱮᱱᱟᱭᱟ᱾ ᱟᱹᱜᱩᱭ ᱵᱮᱱᱟᱞᱤᱧ ᱱᱚᱰᱮ, ᱨᱚᱲ ᱵᱮᱱ᱾ ᱟᱨᱚ ᱢᱤᱫᱴᱤᱡ ᱞᱤᱧ ᱞᱟᱹᱭᱫᱟ, ᱟᱨ ᱢᱤᱫᱴᱤᱡ ᱡᱟᱦᱟᱸᱭ ᱢᱮᱥᱟ ᱟᱠᱟᱱᱟᱭ, ᱩᱱᱠᱩ ᱵᱚᱭᱦᱟ ᱢᱚᱫᱽᱫᱷᱮ ᱨᱮ ᱦᱩᱭᱩᱜ ᱠᱟᱱᱟ, ᱢᱮᱱᱟᱭᱟ ᱯᱩᱱ ᱵᱚᱭᱦᱟ ᱥᱮ ᱯᱮ ᱵᱚᱭᱦᱟ ᱢᱮᱱᱟᱜ ᱠᱚᱣᱟ ᱱᱚᱜᱼᱚ ᱱᱚᱰᱮ ᱨᱮᱱ, ᱱᱩᱭ ᱱᱤᱨᱢᱚᱞ ᱛᱟᱠᱚ᱾ ᱢᱚᱬᱮ ᱜᱚᱴᱮᱡ ᱢᱮᱱᱟᱜ ᱠᱚᱣᱟ, ᱢᱚᱬᱮ ᱵᱚᱭᱦᱟ ᱢᱚᱫᱽᱫᱷᱮ ᱨᱮ ᱢᱤᱫᱴᱤᱡ ᱪᱟᱞᱟᱣ ᱟᱠᱟᱱᱟ᱾ ᱦᱤᱥᱟᱹᱵ ᱠᱚᱵᱮᱱ ᱢᱟ᱾ ᱵᱟᱨᱭᱟ, ᱟᱨ ᱟᱞᱮ ᱥᱮᱫ ᱵᱟᱫ ᱵᱟᱹᱠᱤ ᱢᱮᱱᱟᱜ ᱠᱚᱣᱟ᱾ ᱦᱤᱥᱟᱹᱵ ᱵᱮᱱ᱾ ᱟᱨ ᱢᱤᱫᱴᱤᱡ ᱢᱮᱱᱟᱭᱟ, ᱚᱱᱟ ᱫᱚ ᱦᱟᱸᱜ ᱱᱩᱭ ᱨᱮᱱ ᱦᱩᱧᱦᱟᱹᱨ ᱛᱮᱫ ᱠᱟᱱᱟᱭ, ᱱᱩᱭ ᱱᱤᱡᱮ ᱦᱩᱧᱦᱟᱹᱨ ᱛᱮᱫ᱾ ᱚᱱᱠᱟ ᱴᱟᱱᱮᱨ ᱴᱟᱱ ᱫᱚ ᱵᱟᱝ᱾ ᱟᱨ ᱢᱤᱰᱤᱭᱟ ᱛᱟᱞᱟᱛᱮ ᱱᱚᱝᱠᱟ ᱯᱮ ᱯᱟᱥᱱᱟᱣᱮᱫ ᱛᱟᱵᱚᱱᱟ, ᱱᱟᱯᱟᱭ ᱠᱟᱛᱷᱟ, ᱠᱤᱱᱛᱩ ᱵᱟᱹᱲᱤᱡ ᱠᱟᱛᱷᱟ ᱫᱚ ᱟᱞᱚᱯᱮ ᱯᱨᱚᱪᱟᱨᱟ᱾ ᱟᱯᱮ ᱛᱩᱞᱟᱹ ᱡᱚᱠᱷᱟᱭ ᱞᱮᱯᱮ᱾ ᱟᱞᱮ ᱡᱩᱫᱤ ᱵᱷᱩᱞ ᱠᱟᱱ ᱛᱟᱞᱮᱭᱟ, ᱦᱤᱡᱩᱜ ᱯᱮ, ᱧᱮᱞ ᱯᱮ, ᱵᱟᱦᱨᱮ ᱵᱟᱦᱨᱮ ᱟᱨ ᱟᱦᱨᱮ ᱵᱟᱦᱨᱮ ᱠᱷᱚᱵᱚᱨ ᱦᱟᱛᱟᱣ ᱯᱮ᱾ ᱟᱨ ᱚᱥᱳᱠᱟᱜ ᱠᱟᱛᱷᱟ ᱫᱚ ᱪᱤᱠᱟᱹᱛᱮ ᱦᱤᱡᱩᱜ ᱠᱟᱱᱟ? ᱛᱟᱦᱞᱮ ᱚᱥᱳᱠᱟᱜ ᱠᱟᱛᱷᱟ ᱛᱮ ᱡᱩᱫᱤ ᱱᱚᱰᱮ ᱫᱩᱲᱩᱵ ᱛᱤᱸᱜᱩ ᱠᱚᱜᱼᱟ, ᱛᱟᱦᱞᱮ ᱚᱥᱳᱠ ᱪᱮᱫᱟᱜ ᱛᱟᱦᱮᱱ ᱵᱟᱹᱱᱩᱜᱼᱟ? ᱦᱚᱦᱚ ᱯᱮ ᱩᱱᱤ, ᱟᱯᱮ ᱟᱢᱟᱜ ᱫᱟᱭᱤᱛᱛᱚ, ᱩᱱᱤ ᱦᱚᱦᱚᱭ ᱢᱮ᱾ ᱦᱚᱦᱚᱭ ᱢᱮ ᱩᱱᱤ᱾ ᱩᱱᱤ ᱦᱚᱸ ᱵᱚᱱ ᱟᱹᱜᱩᱭᱮᱭᱟ, ᱩᱱᱤ ᱴᱷᱮᱱ ᱦᱚᱸ ᱟᱯᱮ ᱦᱟᱛᱟᱣ ᱯᱮ, ᱟᱞᱮ ᱥᱟᱢᱟᱝ ᱨᱮ, ᱟᱞᱮ ᱩᱠᱩ ᱪᱩᱠᱩ ᱨᱮ ᱵᱟᱝ, ᱦᱟᱯᱮ, ᱩᱠᱩ ᱪᱩᱠᱩ ᱨᱮ ᱵᱟᱝ, ᱩᱱᱤ ᱚᱥᱳᱠ ᱟᱹᱜᱩᱭ ᱯᱮ ᱱᱚᱰᱮ᱾ ᱵᱤᱱᱟᱹ ᱢᱚᱛᱞᱚᱵ ᱛᱮ᱾ ᱛᱤᱱᱟᱹᱜ ᱯᱚᱭᱥᱟ? ᱛᱤᱱᱟᱹᱜ ᱯᱚᱭᱥᱟ? ᱚᱥᱳᱠᱟᱜ ᱠᱟᱛᱷᱟ ᱦᱮᱡ ᱠᱟᱱᱟ᱾ ᱚᱥᱳᱠ ᱡᱚᱠᱷᱚᱱ ᱱᱚᱣᱟ ᱟᱹᱛᱩ ᱨᱮ ᱫᱩᱲᱩᱵ ᱛᱤᱸᱜᱩᱭᱮᱫᱟᱭ, ᱚᱥᱳᱠ ᱜᱮ ᱱᱚᱰᱮ ᱟᱹᱜᱩᱭ ᱯᱮ᱾ ᱟᱨ ᱚᱥᱳᱠ ᱟᱞᱮ ᱡᱩᱫᱤ ᱫᱩᱲᱩᱵ ᱛᱤᱸᱜᱩᱭᱟ, ᱛᱟᱦᱞᱮ ᱛᱮᱦᱮᱧ ᱟᱞᱮ ᱢᱟᱹᱡᱷᱤ ᱦᱟᱲᱟᱢ ᱫᱚ ᱪᱮᱫ ᱞᱟᱹᱜᱤᱫ ᱯᱮ ᱠᱷᱚᱡᱽ ᱠᱮᱫᱮᱭᱟ? ᱩᱱᱠᱤᱱ ᱢᱤᱰᱤᱭᱟ ᱛᱟᱞᱟ ᱛᱮᱠᱤᱱ ᱢᱮᱱᱫᱟ, ᱱᱚᱣᱟ ᱟᱹᱛᱩ ᱨᱮᱫᱚ ᱢᱮᱱᱫᱟᱭ ᱢᱟᱹᱡᱷᱤ ᱵᱟᱹᱱᱩᱜ ᱠᱚᱣᱟ, ᱩᱢᱩᱠ ᱵᱟᱹᱱᱩᱜ ᱠᱚᱣᱟ᱾ ᱦᱚᱞᱟ ᱢᱟᱦᱫᱮᱨ ᱜᱟᱱ ᱢᱤᱫᱴᱤᱡ ᱫᱩᱠ ᱯᱟᱨᱚᱢ ᱮᱱᱟ, ᱚᱠᱚᱭ ᱯᱟᱨᱚᱢ ᱠᱮᱫᱟ? ᱠᱩᱞᱤ ᱯᱮ ᱫᱩᱥᱤ ᱚᱸᱰᱮ᱾ ᱟᱞᱮ ᱚᱲᱟᱜ, ᱟᱞᱮᱭᱟᱜ ᱱᱤᱡᱮ ᱤᱭᱟᱹ ᱨᱮᱱ ᱜᱮ ᱦᱩᱭ ᱠᱟᱱ ᱛᱟᱭᱟ᱾ ᱦᱚᱞᱟ ᱟᱞᱮ ᱢᱟᱹᱡᱷᱤ ᱢᱟᱯᱟᱡᱷᱤ ᱱᱤᱭᱮᱛᱮ ᱥᱮ ᱮᱠᱟᱭ ᱚᱥᱳᱠ ᱜᱮ ᱪᱟᱞᱟᱣ ᱞᱮᱱᱟ? ᱚᱥᱳᱠ ᱜᱮᱯᱮ ᱢᱟᱲᱟᱝ ᱮ ᱠᱟᱱᱟ? ᱚᱱᱟ ᱫᱚ ᱵᱟᱵᱟ ᱟᱹᱞᱤᱧᱟᱜ ᱤᱭᱟᱹ ᱨᱮᱜᱮ ᱦᱩᱭ ᱞᱮᱱᱟ᱾ ᱛᱚᱵᱮ? ᱦᱚᱞᱟ ᱮᱠᱫᱚᱢ ᱦᱩᱰᱤᱧ ᱦᱩᱰᱤᱧ ᱜᱤᱫᱽᱨᱟᱹ, 10 ᱵᱚᱪᱷᱚᱨ ᱨᱮᱱ ᱜᱤᱫᱽᱨᱟᱹᱭ ᱱᱚᱥᱴᱚᱭᱮᱱᱟ ᱦᱚᱞᱟ᱾ ᱪᱮᱫ ᱯᱮ ᱵᱩᱡᱟ? ᱟᱨ ᱡᱩᱫᱤ ᱚᱱᱟ ᱜᱚᱴ ᱛᱷᱟᱱ ᱜᱮ ᱟᱞᱮ ᱫᱚ ᱡᱩᱫᱤ ᱡᱚᱵᱚᱨ ᱫᱚᱠᱷᱚᱞ ᱠᱮᱫ, ᱛᱟᱦᱞᱮ ᱚᱲᱟᱜ ᱦᱚᱸ ᱫᱚᱞᱮ ᱴᱷᱚᱠᱟ ᱛᱟᱲᱟ ᱠᱮᱛᱟ ᱠᱮᱭᱟ᱾ ᱦᱮᱸ? ᱩᱱᱟᱹᱜ ᱦᱚᱲ ᱢᱮᱱᱟᱜ ᱞᱮ, ᱪᱮᱫ ᱪᱤᱠᱟᱹ ᱫᱟᱲᱮᱭᱟᱜᱼᱟ? ᱛᱚ ᱟᱞᱮ ᱫᱚ ᱟᱭᱤᱱ ᱛᱮᱞᱮ ᱪᱟᱞᱟᱜ ᱠᱟᱱᱟ᱾ ᱟᱡ ᱵᱮᱲᱮ ᱢᱮᱱᱫᱟ, ᱤᱭᱟᱹ ᱟᱭᱤᱱ, ᱪᱮᱫ ᱯᱮ ᱠᱚ ᱢᱮᱛᱟᱜᱼᱟ? ᱚᱱᱟ ᱪᱮᱫ, ᱚᱱᱟ ᱯᱨᱚᱥᱟᱥᱚᱱ, ᱢᱚᱥᱟᱥᱚᱱ, ᱪᱮᱫ ᱥᱚᱝᱵᱤᱫᱷᱟᱱ, ᱯᱷᱚᱝᱵᱤᱫᱷᱟᱱ, ᱥᱚᱝᱵᱤᱫᱷᱟᱱ ᱟᱭᱤᱱ ᱛᱮ ᱡᱩᱫᱤᱢ ᱪᱟᱞᱟᱜᱼᱟ, ᱩᱱᱟᱹᱜ ᱜᱮ᱾ ᱥᱚᱝᱵᱤᱫᱷᱟᱱ ᱟᱭᱤᱱ ᱛᱮᱫᱚ ᱟᱞᱮ ᱫᱚ ᱵᱟᱞᱮ ᱪᱟᱞᱟᱜ ᱠᱟᱱᱟ᱾ ᱵᱤᱮᱞᱟᱨ ᱵᱤᱰᱤᱳ ᱫᱚ ᱪᱤᱞᱤ ᱠᱟᱱᱟ ᱠᱚ? ᱟᱞᱮ ᱯᱟᱲᱦᱟᱣᱮᱫ ᱞᱮᱭᱟ, ᱵᱤᱮᱞᱟᱨ ᱵᱤᱰᱤᱳ ᱩᱫᱩᱜ ᱟᱠᱟᱫ ᱞᱮᱭᱟᱭ᱾ ᱟᱨ ᱵᱤᱮᱞᱟᱨ ᱵᱚᱠᱟ ᱪᱳᱫᱟ ᱞᱮᱠᱟ ᱟᱯᱮ ᱦᱚᱸ ᱵᱩᱡᱷᱟᱹᱣᱮᱫ ᱯᱮᱭᱟᱭ, ᱥᱮ ᱫᱤᱥᱚᱢ ᱦᱚᱲᱮ ᱵᱩᱡᱷᱟᱹᱣᱮᱫ ᱠᱚᱣᱟ᱾ ᱩᱱᱠᱩᱣᱟᱜ ᱠᱟᱛᱷᱟ ᱛᱮᱠᱚ ᱪᱟᱞᱟᱜᱼᱟ᱾ BLR ᱥᱚᱨᱠᱟᱨᱤ ᱨᱮᱱ ᱦᱚᱲ ᱟᱞᱮᱭᱟᱜ ᱠᱟᱛᱷᱟ ᱛᱮᱠᱚ ᱪᱟᱞᱟᱜᱼᱟ᱾ ᱛᱟᱦᱚᱞᱮ ᱛᱚ ᱟᱵᱚ ᱫᱚ ᱛᱮᱦᱮᱧ ᱱᱚᱜᱼᱚᱭ ᱱᱩᱱᱟᱹᱜ ᱵᱷᱟᱨᱚᱛ ᱡᱟᱠᱟᱛ ᱥᱟᱱᱛᱟᱲ ᱦᱚᱯᱚᱱ ᱢᱮᱱᱟᱜ ᱵᱚᱱᱟ, ᱫᱮᱞᱟ ᱵᱚᱱ ᱡᱳᱨ ᱛᱮᱵᱚᱱ ᱢᱮᱛᱟᱭᱟ, ᱮᱲᱮ ᱫᱷᱚᱨᱚᱢ ᱢᱟᱱ ᱞᱮᱯᱮ᱾ ᱪᱮᱫᱟᱜ ᱱᱩᱱᱟᱹᱜ ᱨᱟᱯᱟᱪᱟᱜ ᱦᱩᱭᱩᱜ ᱠᱟᱱᱟ ᱫᱷᱚᱨᱚᱢ ᱱᱤᱭᱮ? ᱟᱵᱚ ᱫᱟᱲᱮ, ᱟᱵᱚ ᱡᱳᱨ ᱛᱮᱵᱚᱱ ᱢᱮᱛᱟᱭᱟ᱾ ᱟᱞᱮᱭᱟᱜ ᱡᱳᱨ ᱛᱮ ᱠᱚᱞᱟᱵᱚᱱᱤ ᱨᱮ ᱡᱚᱠᱷᱚᱱ ᱩᱱᱤ ᱟᱞᱮᱭᱟᱜ ᱠᱟᱛᱷᱟᱭ ᱫᱚᱦᱚ ᱠᱮᱫᱟ, ᱥᱟᱨᱱᱟ ᱫᱷᱚᱨᱚᱢ ᱨᱮᱱ ᱦᱚᱲ ᱠᱚ ᱠᱩᱫᱟᱹᱭ ᱠᱟᱱᱟ ᱠᱚᱞᱟᱵᱚᱱᱤ ᱨᱮᱱ ᱦᱚᱲ, ᱛᱟᱦᱚᱞᱮ ᱫᱮᱞᱟ ᱵᱚᱱ ᱜᱚᱴᱟ ᱫᱤᱥᱚᱢ ᱨᱮᱱ ᱢᱟ ᱛᱮᱦᱮᱧ ᱜᱮ ᱱᱚᱰᱮ ᱜᱮ ᱜᱤᱨᱟᱹ ᱛᱚᱞ ᱯᱮ ᱟᱨ ᱫᱮᱞᱟ ᱵᱚᱱ ᱟᱵᱚ ᱵᱚᱱ ᱪᱟᱞᱟᱜᱼᱟ᱾ ᱚᱠᱟᱨᱮ ᱫᱤᱞᱞᱤ ᱥᱮ ᱯᱷᱤᱞᱞᱤ ᱨᱮ ᱪᱤᱞᱤ ᱢᱮᱱᱟᱭᱟ, ᱚᱠᱚᱭ ᱪᱤᱞᱤ ᱢᱚᱱᱛᱨᱤ ᱥᱮ ᱯᱷᱚᱱᱛᱨᱤ ᱠᱚ, ᱩᱱᱠᱩ ᱫᱮᱞᱟ ᱵᱚᱱ ᱡᱚᱛᱚ ᱥᱟᱱᱛᱟᱲ ᱵᱚᱱ ᱟᱨ ᱟᱵᱚ ᱫᱷᱚᱨᱚᱢ ᱵᱚᱱ ᱠᱷᱚᱡᱮᱭᱟ᱾ ᱪᱮᱫ ᱞᱟᱹᱜᱤᱫ ᱱᱚᱣᱟ ᱨᱟᱯᱟᱪᱟᱜ ᱦᱩᱭᱩᱜ ᱠᱟᱱᱟ? ᱡᱳᱨ ᱛᱮ ᱦᱩᱭᱩᱜᱼᱟ ᱛᱚ᱾ ᱟᱞᱮᱭᱟᱜ ᱠᱟᱛᱷᱟ ᱟᱸᱡᱚᱢ ᱫᱟ ᱥᱚᱨᱠᱟᱨ, ᱵᱟᱨᱮ ᱚᱱᱟ ᱫᱚ ᱦᱚᱲ ᱫᱤᱥᱚᱢ ᱦᱚᱲᱮ ᱵᱩᱡᱷᱟᱹᱣᱮᱫ ᱠᱚᱣᱟ᱾ ᱟᱨ ᱟᱯᱮ ᱦᱚᱸ ᱚᱱᱠᱟ ᱵᱩᱡᱽ ᱠᱟᱛᱮ ᱱᱩᱜᱼᱩ ᱱᱩᱠᱤᱱ ᱟᱨ ᱱᱩᱭ ᱯᱩᱴᱩᱨᱟ ᱢᱟᱛᱷᱟ, ᱩᱱᱤ ᱮᱲᱮ ᱫᱷᱩᱱᱱᱚ ᱟᱨᱚ ᱚᱱᱟᱜᱮ ᱟᱨ ᱵᱟᱭ ᱵᱟᱭ ᱛᱮ ᱥᱚᱲᱮ ᱢᱮᱥᱟᱜ ᱠᱟᱱᱟ᱾ ᱦᱚᱸᱜᱼᱚ ᱱᱚᱝᱠᱟ ᱡᱩᱫᱤ ᱡᱟᱦᱟᱸ ᱛᱤᱥ ᱯᱮ ᱦᱟᱛᱟᱭᱟ, ᱵᱮᱥ ᱵᱩᱡᱽ ᱠᱟᱛᱮ ᱯᱮ ᱠᱟᱹᱢᱤᱭᱟ, ᱵᱮᱥ ᱵᱩᱡᱽ ᱠᱟᱛᱮ ᱯᱮ ᱜᱚᱞᱯᱷᱚᱭᱟ᱾ ᱜᱚᱢᱠᱮ, ᱱᱟᱥᱮᱱᱟᱜ ᱩᱯᱨᱩᱢ ᱞᱟᱹᱭ ᱛᱚᱨᱟᱭ ᱛᱟᱢ᱾ ᱟᱹᱞᱤᱧ ᱫᱚ ᱱᱚᱣᱟ ᱟᱹᱛᱩ ᱨᱮᱱ ᱠᱟᱱ ᱜᱮᱭᱟᱞᱤᱧ, ᱢᱟᱹᱡᱷᱤ ᱦᱚᱯᱚᱱ᱾ ᱦᱮᱸ, ᱱᱩᱭᱴᱟᱜ ᱢᱟᱹᱡᱷᱤ ᱨᱮᱱ, ᱯᱷᱩᱫᱚᱱ ᱦᱮᱢᱵᱨᱚᱢ, ᱱᱩᱭ ᱢᱟᱹᱡᱷᱤ ᱨᱮᱱ ᱵᱚᱭᱦᱟ ᱠᱟᱱᱟᱞᱤᱧ, ᱠᱟᱠᱟ ᱡᱮᱴᱷᱟ ᱵᱚᱭᱦᱟ᱾ ᱟᱨ ᱟᱹᱞᱤᱧᱟᱜ ᱧᱩᱛᱩᱢ ᱫᱚ ᱨᱚᱜᱷᱩᱱᱟᱛᱷ ᱦᱮᱢᱵᱨᱚᱢ, ᱟᱹᱛᱩ ᱫᱚ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱰᱤ ᱟᱭᱢᱟ ᱥᱟᱨᱦᱟᱣ᱾ ᱡᱚᱦᱟᱨ᱾ ᱢᱤᱰᱤᱭᱟ ᱠᱟᱱᱟ ᱯᱮ᱾ ᱦᱳᱭ, ᱟᱢ ᱨᱚᱲ ᱢᱮ ᱠᱟᱹᱴᱤᱡ᱾ ᱟᱢ ᱪᱤᱠᱟᱹ ᱠᱟᱛᱮ ᱵᱤᱵᱟᱫ ᱠᱟᱱᱟᱢ, ᱨᱚᱲ ᱢᱮ ᱠᱟᱹᱴᱤᱡ᱾ ᱟᱪᱪᱷᱟ, ᱟᱵᱮᱱ ᱫᱚ, ᱟᱯᱮ ᱫᱚᱯᱮ ᱢᱤᱰᱤᱭᱟ ᱠᱟᱱᱟ᱾ ᱢᱤᱰᱤᱭᱟ ᱫᱚ ᱪᱮᱫ ᱵᱷᱟᱵᱽ ᱞᱮᱠᱟ ᱛᱮᱠᱚ ᱛᱩᱞᱟᱹᱣᱟ? ᱪᱮᱫ ᱵᱷᱟᱵᱽ ᱞᱮᱠᱟ ᱛᱮᱠᱚ ᱛᱩᱞᱟᱹᱭᱟ? ᱩᱵᱷᱚᱭ ᱯᱚᱠᱠᱷᱮ ᱦᱚᱲ ᱦᱟᱛᱟᱣ ᱠᱟᱛᱮ ᱢᱤᱰᱤᱭᱟ ᱫᱚᱠᱚ ᱟᱲᱟᱜᱟ᱾ ᱛᱮᱦᱮᱧ ᱡᱤᱛᱮᱱᱟ ᱫᱚᱯᱮ ᱨᱟᱱᱤᱝ ᱠᱟᱫ ᱛᱟᱭᱟ ᱢᱤᱰᱤᱭᱟ ᱨᱮ ᱟᱲᱟᱜ ᱠᱟᱛᱮ ᱯᱮᱸᱫᱽᱞᱟ ᱠᱟᱛᱷᱟ᱾ ᱟᱨ ᱛᱮᱦᱮᱧ ᱟᱞᱮᱭᱟᱜ ᱥᱟᱹᱨᱤ ᱠᱟᱛᱷᱟ ᱯᱟᱸᱡᱟ ᱠᱟᱛᱮ ᱛᱮᱦᱮᱧ ᱟᱞᱮᱭᱟᱜ ᱛᱤᱥ ᱨᱟᱱᱤᱝᱚᱜ ᱛᱟᱞᱮᱭᱟ ᱱᱚᱜᱼᱚ ᱱᱟ᱾ ᱟᱯᱮ ᱪᱮᱯᱮ ᱢᱤᱰᱤᱭᱟᱜ ᱠᱟᱱᱟ? ᱤᱧ ᱟᱭᱤᱱ ᱡᱤᱵᱤ ᱦᱚᱲ ᱠᱟᱹᱱᱟᱹᱧ, ᱤᱧ ᱦᱚᱸ BA ᱯᱟᱥ ᱠᱟᱛᱮ ᱫᱩᱲᱩᱵ ᱢᱮᱱᱟᱹᱧ, ᱰᱟᱝᱨᱤᱧ ᱜᱩᱯᱤ ᱠᱚᱣᱟ, ᱠᱤᱱᱛᱩ ᱱᱚᱣᱟ ᱢᱤᱛᱷᱭᱟ ᱵᱤᱫᱽᱫᱟᱹ ᱟᱭᱤᱱ ᱨᱮ ᱵᱟᱹᱧ ᱛᱟᱲᱟᱢᱟ᱾ ᱟᱪᱪᱷᱟ, ᱱᱚᱣᱟ ᱞᱟᱦᱟᱨᱮ ᱛᱤᱱᱟᱹᱜ ᱜᱟᱱ ᱢᱤᱰᱤᱭᱟ ᱠᱚ ᱛᱟᱦᱮᱸ ᱠᱟᱱᱟ? ᱟᱞᱮ ᱢᱤᱰᱤᱭᱟ ᱟᱡ ᱯᱚᱨᱡᱚᱱᱛᱚ ᱵᱟᱞᱮ ᱦᱚᱦᱚ ᱟᱠᱟᱫ ᱠᱚᱣᱟ᱾ ᱩᱱᱤ ᱯᱟᱦᱴᱟ ᱠᱷᱚᱱ ᱢᱤᱰᱤᱭᱟ ᱢᱮᱱᱟᱜ ᱠᱚᱣᱟ? ᱢᱮᱱᱟᱜ ᱠᱚᱣᱟ᱾ ᱢᱤᱰᱤᱭᱟ ᱫᱚ ᱛᱮᱦᱮᱧ ᱟᱞᱮ ᱱᱚᱜᱼᱚ ᱱᱟ ᱞᱮ ᱟᱹᱜᱩ ᱟᱠᱟᱫᱟ᱾ ᱢᱤᱫᱴᱮᱡ ᱠᱟᱱᱟᱭ ᱠᱤ ᱡᱟᱱ, ᱪᱤᱞᱤ ᱠᱟᱱᱟ ᱵᱟᱹᱧ ᱢᱮᱱ ᱫᱟᱲᱮᱭᱟᱜ ᱠᱟᱱᱟ, ᱧᱩᱛᱩᱢ ᱠᱚᱫᱚ ᱤᱧ ᱫᱚ ᱵᱟᱹᱧ ᱵᱟᱲᱟᱭᱟ ᱪᱤᱞᱤ ᱠᱚ ᱠᱟᱱᱟ ᱠᱚ᱾ ᱟᱨ ᱢᱤᱫᱴᱤᱡ ᱯᱩᱴᱩᱨ ᱯᱩᱴᱩᱨ ᱜᱮ ᱛᱟᱭ ᱵᱚᱦᱚᱜ ᱫᱚ᱾ ᱪᱟᱨᱟ ᱜᱮ ᱛᱟᱭᱟ᱾ ᱩᱱᱤ ᱵᱟᱹᱵᱩ ᱛᱟᱠᱚ ᱠᱚ ᱢᱮᱱ ᱫᱟᱲᱮᱭᱟᱜ ᱠᱟᱱᱟ, ᱢᱳᱵᱟᱭᱤᱞ ᱠᱚᱨᱮ ᱠᱚ ᱧᱮᱞ ᱮᱫᱟ᱾ ᱵᱚᱭᱮᱥ ᱠᱷᱮᱨᱣᱟᱞ᱾ ᱟᱞᱮ ᱯᱟᱦᱴᱟ ᱥᱮᱫ ᱠᱷᱚᱱ ᱫᱚ ᱚᱱᱟ ᱵᱷᱤᱰᱤᱭᱳ ᱠᱚᱫᱚ ᱟᱞᱮ ᱨᱤᱢᱩᱵᱷ ᱞᱮ ᱫᱚᱨᱠᱟᱨᱚᱜ ᱠᱟᱱᱟ᱾ ᱜᱨᱟᱣᱩᱱᱰ ᱡᱤᱨᱳ ᱠᱷᱚᱱ ᱚᱠᱟ ᱚᱠᱟ ᱵᱷᱤᱰᱤᱭᱳ ᱠᱚ ᱱᱚᱰᱮ ᱠᱚ ᱦᱟᱛᱟᱣ ᱠᱟᱫᱟ? ᱵᱟᱝ, ᱜᱨᱟᱣᱩᱱᱰ ᱡᱤᱨᱳ ᱠᱷᱚᱱ ᱫᱚ ᱵᱟᱝ᱾ ᱯᱨᱚᱛᱷᱚᱢ ᱫᱚ ᱛᱮᱦᱮᱧ ᱜᱮ ᱨᱟᱠᱟᱵ ᱠᱟᱱᱟ᱾ ᱯᱷᱟᱥᱴ ᱤᱭᱟᱨ ᱱᱚᱜᱼᱚ ᱱᱟ᱾ ᱱᱚᱣᱟ ᱛᱮ ᱟᱞᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱴᱷᱤᱠ ᱟᱪᱷᱮ, ᱟᱯᱮ ᱩᱱᱠᱩ ᱴᱷᱮᱱ ᱪᱟᱞᱟᱜ ᱯᱮ᱾ ᱡᱚᱛᱚ ᱠᱚ ᱪᱟᱞᱟᱜ ᱯᱮ᱾ ᱟᱹᱰᱤ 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 ᱥᱟᱨᱦᱟᱣ ᱟᱯᱮ ᱥᱟᱱᱟᱢ ᱢᱟᱹᱡᱷᱤ ᱵᱟᱵᱟ ᱠᱚ᱾ ᱟᱨ ᱢᱤᱫᱴᱟᱝ ᱠᱟᱛᱷᱟ ᱜᱚᱢᱠᱮ, ᱟᱨ ᱢᱤᱫᱴᱟᱝ ᱠᱟᱛᱷᱟ, ᱡᱟᱦᱟᱸ ᱫᱚ ᱡᱤᱛᱮᱱ ᱢᱩᱨᱢᱩ᱾ ᱢᱩᱨᱢᱩᱣᱟᱜ ᱠᱟᱛᱷᱟ, ᱩᱱᱤ ᱫᱚᱭ ᱞᱟᱹᱭ ᱠᱮᱫᱟ, ᱥᱟᱶᱛᱟ ᱮᱵᱷᱮᱱ ᱨᱟᱢᱞᱟᱞ ᱢᱟᱱᱰᱤ ᱟᱨ ᱦᱮᱨᱮᱞ ᱦᱮᱢᱵᱨᱚᱢ ᱩᱱᱤ ᱴᱷᱮᱱ ᱠᱤᱱ ᱪᱟᱞᱟᱣ ᱞᱮᱱᱟ, ᱩᱱᱤᱭᱟᱜ ᱠᱤᱱ ᱦᱟᱛᱟᱣ ᱠᱟᱫᱟ᱾ ᱱᱚᱛᱮ ᱠᱤᱱ ᱦᱮᱡ ᱞᱮᱱᱟ? ᱵᱟᱝ᱾ ᱵᱟᱝ, ᱵᱟᱝ᱾ ᱵᱟᱹᱞᱤᱧ ᱢᱮᱱ ᱫᱟᱲᱮᱭᱟᱜ ᱠᱟᱱᱟ᱾ ᱵᱟᱝ ᱠᱤᱱ ᱦᱮᱡ ᱠᱟᱱᱟ, ᱵᱟᱝ ᱠᱤᱱ ᱦᱮᱡ ᱠᱟᱱᱟ᱾ ᱛᱮᱦᱮᱧ ᱵᱮᱱ ᱦᱮᱡ ᱞᱮᱱᱟ? ᱵᱟᱝ, ᱵᱟᱝ, ᱟᱹᱞᱤᱧ ᱪᱟᱞᱟᱣ ᱡᱤᱛᱮᱱ ᱧᱮᱞ ᱟᱹᱣᱨᱤ ᱞᱤᱧ ᱧᱮᱞᱮᱭᱟ᱾ ᱠᱚᱞᱟᱵᱚᱱᱤ ᱟᱹᱛᱩ ᱜᱮ ᱵᱟᱹᱞᱤᱧ ᱧᱮᱞ ᱟᱠᱟᱫ ᱛᱟᱦᱮᱸ ᱠᱟᱱᱟ᱾ ᱵᱟᱝ, ᱵᱟᱝ, ᱵᱟᱝ᱾ ᱮᱲᱮ ᱠᱟᱛᱷᱟ ᱛᱤᱱᱟᱹᱜ ᱞᱟᱹᱭ ᱫᱟ? ᱩᱱᱤ ᱛᱟᱦᱚᱞᱮ ᱮᱲᱮ ᱠᱟᱛᱷᱟ ᱩᱱᱤ ᱟᱹᱞᱤᱧ ᱴᱷᱮᱱ ᱠᱚᱭᱮᱠᱴᱤ ᱵᱷᱤᱰᱤᱭᱳ ᱠᱳᱞ ᱞᱮᱫᱟ᱾ ᱟᱸᱡᱚᱢ ᱯᱮ, ᱠᱚᱭᱮᱠᱴᱤ ᱵᱷᱤᱰᱤᱭᱳ ᱟᱹᱞᱤᱧ ᱴᱷᱮᱱᱮ ᱠᱳᱞ ᱞᱮᱫᱟ, ᱠᱚᱭᱮᱠᱴᱤ ᱠᱟᱛᱷᱟ ᱟᱹᱞᱤᱧ ᱴᱷᱮᱱᱮ ᱠᱳᱞ ᱞᱮᱫᱟ, ᱠᱤᱱᱛᱩ ᱟᱹᱞᱤᱧ ᱫᱚ ᱵᱟᱹᱞᱤᱧ ᱯᱨᱚᱪᱟᱨ ᱟᱠᱟᱫᱟ, ᱡᱮᱦᱮᱛᱩ ᱟᱹᱞᱤᱧ ᱢᱟᱱᱮ ᱛᱩᱱᱠᱷᱟᱹ ᱛᱩᱱᱠᱷᱤ ᱵᱟᱹᱞᱤᱧ ᱵᱟᱲᱟᱭᱟ᱾ ᱠᱟᱨᱚᱱ ᱟᱞᱮ ᱚᱠᱚᱭ ᱢᱤᱰᱤᱭᱟ ᱡᱟᱦᱟᱸ ᱜᱮ ᱢᱮᱱᱟᱜ ᱞᱮᱭᱟ, ᱦᱚᱭᱛᱳ ᱵᱷᱩᱞ ᱛᱮ ᱢᱤᱫ ᱵᱟᱨ ᱵᱚᱭᱦᱟ ᱠᱚ ᱵᱷᱩᱞ ᱜᱚᱫ ᱮᱫᱟ ᱟᱵᱚ ᱛᱟᱞᱟᱨᱮ, ᱠᱟᱨᱚᱱ ᱡᱷᱚᱛᱚ ᱦᱚᱲ ᱜᱮ ᱟᱵᱚ ᱫᱚ ᱢᱟᱹᱱᱢᱤ ᱠᱟᱱᱟ ᱵᱚᱱ, ᱠᱤᱱᱛᱩ ᱚᱠᱚᱭ ᱦᱚᱸ ᱵᱟᱞᱮ ᱠᱷᱚᱡᱚᱜᱼᱟ, ᱠᱟᱨᱚᱱ ᱟᱞᱮ ᱦᱚᱸ ᱢᱟᱹᱡᱷᱤ ᱦᱚᱯᱚᱱ ᱠᱟᱱᱟᱞᱮ ᱡᱷᱚᱛᱚ ᱦᱚᱲ ᱜᱮ, ᱡᱟᱦᱟᱸ ᱵᱟᱝ ᱡᱟᱦᱟᱸ ᱨᱮ ᱟᱯᱮ ᱨᱮᱱ ᱜᱮ ᱢᱟᱹᱡᱷᱤ ᱦᱚᱯᱚᱱ ᱠᱟᱱᱟ᱾ ᱟᱞᱮ ᱛᱤᱥ ᱦᱚᱸ ᱵᱟᱞᱮ ᱠᱷᱚᱡᱚᱜᱼᱟ ᱟᱵᱚᱱᱟᱜ ᱥᱟᱶᱛᱟ ᱥᱚᱢᱟᱡᱽ ᱨᱮ ᱟᱵᱚ ᱟᱵᱚ ᱛᱟᱞᱟᱨᱮ ᱞᱟᱹᱲᱦᱟᱹᱭ ᱠᱟᱛᱮ ᱮᱴᱟᱜ ᱦᱚᱲ ᱞᱮᱠᱟ ᱵᱚᱱ ᱠᱟᱹᱣ ᱠᱷᱟᱢᱲᱟᱜ ᱢᱟ᱾ ᱚᱱᱟᱛᱮ ᱡᱤᱛᱮᱱ ᱡᱩᱫᱤ ᱞᱟᱹᱭ ᱠᱟᱫᱟ ᱱᱚᱝᱠᱟ ᱟᱹᱞᱤᱧ ᱥᱟᱶᱛᱟ ᱮᱵᱷᱮᱱ ᱟᱨ ᱴᱤᱵᱷᱤ ᱫᱤᱥᱚᱢ ᱠᱤᱱ ᱪᱟᱞᱟᱣ ᱠᱟᱱᱟ, ᱟᱹᱞᱤᱧ ᱫᱟᱭᱤᱛᱛᱚ ᱠᱷᱚᱱ ᱦᱚᱸ ᱤᱧ ᱛᱤᱸᱜᱩ ᱟᱠᱟᱱ ᱛᱟᱵᱚᱱᱟᱹᱧ ᱜᱚᱢᱠᱮ, ᱡᱤᱛᱮᱱ ᱢᱮᱫᱦᱟ ᱜᱮ ᱟᱹᱣᱨᱤ ᱞᱤᱧ ᱧᱮᱞ ᱛᱟᱭᱟ᱾ ᱛᱚᱵᱮ ᱦᱮᱸ, ᱩᱱᱤ ᱟᱹᱞᱤᱧᱟᱜ ᱡᱚᱠᱷᱚᱱ ᱪᱮᱱᱮᱞ ᱨᱮ ᱟᱹᱞᱤᱧᱟᱜ ᱫᱚ ᱴᱷᱟᱹᱣᱠᱟᱹ ᱴᱷᱟᱹᱣᱠᱟᱹ ᱱᱟᱢᱵᱟᱨ ᱛᱟᱦᱮᱱᱟ, ᱦᱳᱣᱟᱴᱥᱮᱯ ᱱᱟᱢᱵᱟᱨ ᱛᱟᱦᱮᱱᱟ, ᱟᱹᱞᱤᱧ ᱞᱟᱹᱭ ᱠᱟᱜ ᱜᱮᱭᱟ, ᱡᱟᱦᱟᱸ ᱚᱥᱩᱵᱤᱫᱷᱟ ᱛᱟᱦᱮᱱᱟ ᱠᱚ ᱟᱹᱰᱤ ᱫᱷᱟᱣ ᱯᱷᱳᱱ ᱠᱟᱜᱼᱟ᱾ ᱩᱱᱤ ᱪᱮᱫ ᱠᱚᱯᱮ ᱪᱤᱠᱟᱹ ᱠᱟᱫᱮᱭᱟ, ᱞᱟᱹᱭ ᱠᱟᱫᱟ, ᱫᱷᱤᱨᱤ ᱯᱮ ᱪᱟᱯᱟᱫ ᱠᱟᱫᱮᱭᱟ, ᱰᱷᱟᱝ ᱰᱷᱩᱝ ᱧᱩᱨᱩᱜ ᱠᱟᱱᱟ, ᱚᱱᱟ ᱨᱮᱱᱟᱜ ᱵᱷᱤᱰᱤᱭᱳ ᱢᱮᱱᱟᱜᱼᱟ, ᱱᱤᱛ ᱦᱚᱸ ᱯᱟᱞᱮ ᱟᱹᱞᱤᱧᱟᱜ ᱢᱳᱵᱟᱭᱤᱞ ᱠᱚᱨᱮ ᱢᱮᱱᱟᱜᱼᱟ᱾ ᱠᱤᱱᱛᱩ ᱡᱮᱦᱮᱛᱩ ᱟᱹᱞᱤᱧ ᱞᱤᱧ ᱩᱭᱦᱟᱹᱨ ᱞᱮᱫ ᱜᱮᱭᱟ ᱡᱮ ᱚᱠᱟ ᱦᱤᱞᱳᱜ ᱜᱮ ᱥᱚᱢᱚᱭ ᱞᱤᱧ ᱧᱟᱢᱟ, ᱟᱹᱞᱤᱧ ᱫᱚ ᱟᱯᱮ ᱨᱮᱱ ᱢᱟᱹᱡᱷᱤ ᱵᱟᱵᱟ ᱢᱮᱱᱫᱚ ᱚᱥᱳᱠ ᱵᱟᱹᱵᱩᱣᱟᱜ ᱱᱚᱢᱵᱚᱨ ᱞᱤᱧ ᱧᱟᱢ ᱞᱮᱫᱟ᱾ ᱚᱥᱳᱠ ᱥᱟᱶ ᱞᱤᱧ ᱨᱚᱯᱚᱲ ᱞᱮᱱᱟ, ᱩᱱᱤ ᱞᱤᱧ ᱢᱮᱛᱟ ᱫᱮᱭᱟ, "ᱜᱚᱢᱠᱮ, ᱟᱹᱞᱤᱧ ᱱᱤᱦᱟᱹᱛ ᱟᱯᱮ ᱟᱛᱳ ᱞᱤᱧ ᱦᱤᱡᱩᱜᱼᱟ ᱢᱤᱫ ᱫᱤᱱ, ᱵᱟᱨᱦᱮ ᱠᱷᱚᱱ ᱫᱚ ᱟᱹᱞᱤᱧ ᱫᱚ ᱱᱤᱛ ᱜᱷᱟᱹᱲᱤᱡ ᱫᱚ ᱵᱟᱹᱞᱤᱧ ᱞᱟᱹᱭᱟ, ᱠᱟᱨᱚᱱ ᱚᱱᱟ ᱞᱤᱧ ᱞᱟᱹᱭ ᱞᱮᱠᱷᱟᱱ ᱟᱹᱞᱤᱧ ᱪᱮᱛᱟᱱ ᱨᱮ ᱫᱟᱹᱭ ᱧᱩᱨᱩᱜᱼᱟ᱾" ᱟᱫᱚ ᱜᱚᱢᱠᱮ, ᱚᱱᱟᱛᱮ ᱡᱩᱫᱤ ᱡᱤᱛᱮᱱᱮ ᱞᱟᱹᱭ ᱠᱟᱜᱼᱟ, ᱟᱹᱵᱤᱱ ᱡᱟᱦᱟᱸ ᱵᱤᱱ ᱞᱟᱹᱭ ᱠᱮᱜᱼᱟ, ᱡᱮ ᱵᱟᱹᱞᱤᱧ ᱪᱟᱞᱟᱜᱼᱟ᱾ ᱛᱟᱦᱚᱞᱮ ᱮᱲᱮ ᱠᱟᱛᱷᱟᱭ ᱞᱟᱹᱭ ᱠᱟᱜᱼᱟ ᱱᱚᱰᱮ᱾ ᱴᱷᱤᱠ ᱜᱮᱭᱟ, ᱚᱱᱟ ᱩᱱᱤᱭᱟᱜ ᱜᱚᱢᱠᱮ ᱢᱩᱪᱟᱹᱫ ᱟᱢᱟᱜ ᱤᱭᱟᱹ ᱩᱯᱨᱩᱢ ᱠᱟᱛᱮ ᱞᱟᱹᱭ ᱢᱮ᱾ ᱟᱪᱪᱷᱟ, ᱡᱚᱦᱟᱨ ᱜᱮ᱾ ᱟᱹᱞᱤᱧᱟᱜ ᱧᱩᱛᱩᱢ ᱞᱟᱞᱴᱩ ᱢᱩᱨᱢᱩ, ᱟᱹᱛᱩ ᱠᱚᱞᱟᱵᱚᱱᱤ, ᱯᱳᱥᱴ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱞᱤᱧ ᱫᱚ ᱡᱟ ᱞᱤᱧ ᱞᱟᱹᱭ ᱠᱮᱫᱟ, ᱱᱚᱰᱮ ᱜᱮ ᱟᱹᱞᱤᱧᱟᱜ ᱫᱚ ᱢᱩᱪᱟᱹᱫ ᱮᱱᱟ᱾ ᱱᱚᱣᱟ ᱢᱚᱫᱽᱫᱷᱮ ᱨᱮ ᱢᱤᱫᱴᱟᱝ ᱡᱟᱦᱟᱸᱭ ᱦᱚᱯᱚᱱ ᱮᱨᱟ ᱪᱷᱩᱰᱟᱹᱨ ᱪᱟᱞᱟᱣ ᱠᱟᱱᱟ, ᱩᱱᱤᱭᱟᱜ ᱵᱟᱵᱟ ᱠᱟᱹᱴᱤᱡ ᱮ ᱨᱚᱲᱟ ᱡᱮ ᱦᱚᱯᱚᱱ ᱮᱨᱟ ᱟᱨ ᱟᱡ ᱵᱟᱵᱟᱣᱟᱜ ᱢᱟᱱᱮ ᱵᱤᱪᱪᱷᱮᱫ ᱪᱮᱫ ᱞᱮᱠᱟ, ᱛᱚᱞᱟᱥ ᱦᱟᱛᱟᱭ ᱛᱟᱵᱚᱱ ᱯᱮ᱾ ᱠᱟᱹᱴᱤᱡ ᱜᱟᱱ ᱛᱚᱞᱟᱥ ᱦᱟᱛᱟᱭ ᱯᱮ᱾ ᱡᱟᱦᱟᱸᱭ ᱦᱚᱯᱚᱱ ᱮᱨᱟ ᱡᱟᱦᱟᱸᱭ ᱵᱟᱵᱟᱭ ᱡᱚᱱᱚᱢ ᱟᱠᱟᱫᱮᱭᱟ, ᱩᱱᱤ ᱵᱟᱵᱟ ᱡᱤᱣᱮᱫ ᱛᱮ ᱜᱚᱡ ᱠᱟᱛᱮᱫ ᱮᱴᱟᱜ ᱦᱚᱨᱛᱮ ᱪᱟᱞᱟᱣ ᱠᱟᱱᱟᱭ᱾ ᱦᱚᱸᱜᱼᱚ ᱱᱟ ᱠᱟᱹᱴᱤᱡ ᱛᱚᱞᱟᱥ ᱦᱟᱛᱟᱭ ᱛᱟᱵᱚᱱ ᱯᱮ᱾ ᱱᱚᱣᱟ ᱜᱮ ᱤᱧ ᱠᱚᱞᱟᱵᱟᱱᱤ ᱢᱟᱹᱡᱷᱤ ᱵᱟᱵᱟ ᱥᱮᱫ ᱠᱷᱚᱱᱟᱜ ᱫᱚ ᱢᱤᱫᱴᱮᱱ ᱟᱨᱫᱟᱥ ᱡᱮ ᱚᱱᱟ ᱦᱚᱸ ᱛᱚᱞᱟᱥ ᱦᱟᱛᱟᱣ ᱛᱟᱵᱚᱱ ᱯᱮ ᱠᱟᱹᱴᱤᱡ ᱜᱟᱱ᱾ ᱦᱮᱸ, ᱟᱪᱪᱷᱟ, ᱫᱮᱞᱟ ᱦᱤᱡᱩᱜ ᱢᱮ᱾ ᱜᱚᱢᱠᱮ, ᱚᱱᱛᱮ ᱠᱷᱚᱱ ᱢᱤᱫᱴᱟᱝ ᱟᱭᱳ ᱦᱚᱲᱟᱜ ᱫᱟᱹᱵᱤ ᱠᱟᱱᱟ, ᱵᱟᱝᱢᱟ ᱱᱚᱰᱮ ᱟᱭᱳ ᱵᱟᱵᱟ ᱚᱲᱟᱜ ᱡᱟᱦᱟᱸ ᱛᱟᱭ, ᱩᱱᱤ ᱱᱚᱰᱮ ᱵᱟᱭ ᱦᱮᱡ ᱫᱟᱲᱮᱭᱟᱜ ᱠᱟᱱᱟ ᱫᱷᱚᱨᱚᱢ ᱞᱟᱹᱜᱤᱫ ᱛᱮ᱾ ᱟᱫᱚ ᱟᱢᱟᱜ ᱩᱯᱨᱩᱢ ᱮᱢ ᱞᱮᱢ ᱟᱨ ᱩᱱᱤ ᱟᱭᱳ ᱨᱮᱱ ᱟᱢ ᱫᱚ ᱚᱠᱚᱭ ᱠᱟᱱᱟᱢ? ᱤᱧᱟᱹᱜ ᱩᱯᱨᱩᱢ ᱫᱚ ᱫᱤᱯᱚᱠ ᱢᱟᱹᱡᱷᱤ᱾ ᱫᱤᱯᱚᱠ ᱢᱟᱹᱡᱷᱤ, ᱟᱹᱛᱩ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱪᱪᱷᱟ᱾ ᱛᱚ ᱤᱧᱟᱹᱜ ᱩᱯᱨᱩᱢ ᱫᱚ ᱱᱤᱛᱚᱜ ᱤᱧ ᱨᱮᱱ ᱡᱚᱠᱷᱚᱱ ᱜᱤᱫᱟᱹᱨ ᱠᱟᱱᱟᱭ, ᱤᱧᱟᱹᱜ ᱚᱲᱟᱜ ᱵᱟᱭ ᱞᱮᱵᱮᱫ ᱫᱟᱲᱮᱭᱟᱜ ᱠᱟᱱᱟ᱾ ᱟᱪᱪᱷᱟ᱾ ᱩᱱᱤ ᱥᱟᱨᱱᱟ ᱫᱷᱚᱨᱚᱢ ᱪᱟᱞᱟᱜ ᱠᱷᱟᱹᱛᱤᱨ ᱛᱮ᱾ ᱟᱪᱪᱷᱟ᱾ ᱚᱱᱟ ᱠᱷᱟᱹᱛᱤᱨ ᱛᱮ ᱱᱤᱛᱚᱜ ᱱᱩᱠᱩ ᱠᱚ ᱡᱩᱫᱤ ᱠᱚ ᱪᱟᱞᱟᱜ ᱠᱷᱟᱱ ᱡᱩᱨᱤᱢᱟᱱᱟᱧ ᱠᱟᱱᱟ ᱠᱚ᱾ ᱩᱱᱤ ᱥᱚᱸᱜᱮᱧ ᱯᱨᱚᱪᱟᱨ ᱞᱮᱠᱷᱟᱱ, ᱜᱟᱞᱢᱟᱨᱟᱣ ᱞᱮᱠᱷᱟᱱᱤᱧ, ᱟᱨ ᱛᱮᱦᱮᱧ ᱠᱷᱚᱱᱟᱜ ᱩᱱᱤ ᱜᱤᱫᱟᱹᱨᱤᱧ ᱢᱮᱛᱟ ᱠᱟᱫᱮᱭᱟ, ᱤᱧᱟᱹᱜ ᱚᱲᱟᱜ ᱫᱚ ᱟᱢ ᱫᱚ ᱟᱞᱚᱢ ᱦᱤᱡᱩᱜᱼᱟ, ᱟᱨ ᱟᱢ ᱴᱷᱮᱱ ᱦᱚᱸ ᱵᱟᱹᱧ ᱪᱟᱞᱟᱜᱼᱟ, ᱜᱩᱡᱩᱜ ᱨᱮᱦᱚᱸ ᱟᱨ ᱥᱟᱛ ᱨᱮᱦᱚᱸ ᱟᱢ ᱴᱷᱮᱱ ᱫᱚ ᱤᱧ ᱫᱚ ᱪᱟᱞᱟᱜ ᱫᱚ ᱵᱚᱱᱫᱚ ᱜᱮ ᱢᱤᱱᱟᱹᱧᱟ᱾ ᱩᱱᱤᱭᱟᱜ ᱧᱩᱛᱩᱢ ᱫᱚ ᱪᱮᱫ ᱠᱟᱱ ᱛᱟᱭᱟ? ᱩᱱᱤ ᱦᱚᱯᱚᱱ ᱮᱨᱟ? ᱤᱧ ᱨᱮᱱ ᱦᱚᱯᱚᱱ ᱮᱨᱟ? ᱦᱳᱭ, ᱦᱳᱭ᱾ ᱞᱚᱠᱠᱷᱤᱢᱩᱱᱤ ᱢᱩᱨᱢᱩ᱾ ᱢᱟᱱᱮ ᱱᱚᱰᱮᱱᱟᱜ ᱢᱟᱹᱡᱷᱤ ᱟᱹᱨᱤ ᱞᱮᱠᱟᱛᱮ ᱟᱢ ᱫᱚ ᱱᱟᱜ ᱱᱩᱠᱩ ᱫᱚᱠᱚ ᱢᱮᱛᱟᱢ ᱠᱟᱱᱟ? ᱦᱮᱸ, ᱦᱮᱸ, ᱢᱟᱹᱡᱷᱤ ᱟᱹᱨᱤ ᱞᱮᱠᱟ ᱛᱮᱜᱮ ᱜᱟᱞᱢᱟᱨᱟᱣ ᱪᱟᱞᱟᱜ ᱠᱟᱱᱟ᱾ ᱟᱪᱪᱷᱟ, ᱟᱪᱪᱷᱟ᱾ ᱦᱮᱸ᱾ ᱢᱟᱱᱮ ᱩᱱᱤ ᱫᱚ ᱟᱢᱤᱡ ᱦᱚᱯᱚᱱ ᱮᱨᱟ? ᱦᱮᱸ, ᱤᱧ ᱨᱮᱱ ᱦᱚᱯᱚᱱ, ᱤᱧ ᱨᱮᱱ ᱜᱤᱫᱟᱹᱨ ᱠᱟᱱ ᱛᱤᱧ᱾ ᱦᱮᱸ, ᱦᱮᱸ᱾ ᱦᱮᱸ᱾ ᱢᱟᱱᱮ ᱢᱟᱹᱡᱷᱤ ᱟᱹᱨᱤ ᱞᱮᱠᱟ ᱛᱮᱜᱮ ᱱᱟᱜ ᱚᱱᱟ ᱜᱟᱞᱢᱟᱨᱟᱣ ᱫᱚ ᱦᱩᱭᱩᱜ ᱠᱟᱱᱟ ᱛᱚ? ᱦᱮᱸ, ᱢᱟᱹᱡᱷᱤ ᱟᱹᱨᱤ ᱞᱮᱠᱟ ᱜᱮ ᱜᱟᱞᱢᱟᱨᱟᱣ ᱪᱟᱞᱟᱜ ᱠᱟᱱᱟ᱾ ᱢᱟᱱᱮ ᱢᱟᱹᱡᱷᱤ ᱟᱹᱨᱤ ᱟᱢ ᱢᱟᱱᱟᱣ ᱵᱟᱛᱟᱣ ᱟᱠᱟᱫ ᱨᱮᱦᱚᱸ, ᱦᱮᱸ, ᱢᱟᱱᱟᱣ ᱵᱟᱛᱟᱣ ᱠᱟᱫᱟᱹᱧ, ᱵᱟᱫᱽᱫᱷᱚ ᱢᱟᱱᱟᱣ ᱵᱟᱛᱟᱣ ᱞᱤᱧ ᱦᱩᱭᱩᱜᱼᱟ᱾ ᱤᱧ ᱫᱚ ᱡᱚᱠᱷᱚᱱ 16 ᱟᱱᱟ ᱥᱮ ᱛᱟᱦᱮᱱ ᱠᱟᱱᱟᱧ, ᱛᱚᱠᱷᱚᱱ ᱛᱚ ᱵᱟᱫᱽᱫᱷᱚ ᱩᱱᱠᱩᱣᱟᱜ ᱠᱟᱛᱷᱟ ᱫᱚ ᱟᱸᱡᱚᱢ ᱞᱟᱜᱟᱣᱤᱧᱟ᱾ ᱥᱮᱭ ᱦᱤᱥᱟᱹᱵ ᱛᱮ ᱱᱤᱛᱚᱜ ᱩᱱᱤ ᱯᱚᱨᱡᱚᱱᱛᱚ ᱨᱚᱲ ᱦᱚᱸ ᱵᱚᱱᱫᱚ ᱟᱠᱟᱱ ᱛᱤᱧᱟ, ᱟᱨ ᱢᱟᱱᱮ ᱤᱧ ᱦᱟᱠᱟ ᱰᱟᱠᱟ ᱦᱚᱸ ᱵᱚᱱᱫᱚ ᱟᱠᱟᱱ ᱛᱤᱧᱟ᱾ ᱮᱱᱛᱮ ᱨᱮᱦᱚᱸ ᱢᱟᱹᱡᱷᱤ ᱟᱹᱨᱤ ᱟᱢ ᱫᱚ ᱢᱟᱱᱟᱣ ᱦᱮᱸ, ᱢᱟᱹᱡᱷᱤ ᱠᱚᱣᱟᱜ ᱠᱟᱛᱷᱟ ᱚᱱᱩᱡᱟᱭᱤ ᱛᱮ ᱤᱧ ᱫᱚ ᱩᱱᱠᱩᱣᱟᱜ ᱠᱟᱛᱷᱟ ᱵᱟᱛᱟᱨ ᱛᱮᱜᱮᱧ ᱛᱟᱲᱟᱢ ᱟᱠᱟᱫᱟ ᱤᱧ ᱫᱚ᱾ ᱴᱷᱤᱠ ᱟᱪᱷᱮ, ᱚᱱᱟ ᱠᱟᱛᱷᱟ ᱡᱚᱠᱷᱚᱱ ᱵᱚ ᱵᱚᱱᱫᱚᱭ, ᱤᱧ ᱦᱚᱸᱧ ᱪᱟᱞᱟᱜᱼᱟ, ᱵᱚᱱᱫᱚᱭᱤᱧ᱾ ᱩᱱᱤ ᱥᱚᱸᱜᱮ ᱨᱚᱲ ᱡᱮ ᱤᱧ ᱨᱮᱱ ᱜᱤᱫᱟᱹᱨ ᱦᱚᱛᱮ ᱯᱟᱨᱮ, ᱛᱟᱣ ᱛᱚ ᱤᱧ ᱫᱚ ᱩᱱᱤ ᱥᱚᱸᱜᱮ ᱛᱚ ᱵᱚᱱᱫᱚ ᱞᱟᱜᱟᱣᱤᱧᱟ᱾ ᱡᱚᱠᱷᱚᱱ ᱚᱥᱩᱵᱤᱫᱷᱟ ᱦᱩᱭ ᱠᱟᱱᱟ ᱟᱨ ᱩᱱᱤ ᱚᱱᱟ ᱫᱷᱚᱨᱢᱚᱭ ᱪᱟᱞᱟᱣ ᱠᱟᱱᱟ, ᱤᱧ ᱫᱚ ᱛᱟᱦᱚᱞᱮ ᱚᱱᱟ ᱫᱷᱚᱨᱢᱚ ᱤᱧ ᱫᱚ ᱵᱟᱹᱧ ᱠᱩᱥᱤᱭᱟᱜ ᱠᱟᱱᱟ᱾ ᱤᱧ ᱨᱮᱱ ᱜᱤᱫᱟᱹᱨ ᱦᱚᱸᱠᱤᱱ ᱢᱮᱛᱟ ᱟᱠᱟᱫᱤᱧᱟ, ᱟᱢ ᱫᱚ ᱡᱟᱦᱟᱸ ᱞᱮᱠᱟ ᱜᱮ ᱩᱱᱤ ᱜᱩᱡᱩᱜ ᱟᱨ ᱵᱩᱨᱩᱜ ᱟᱭ, ᱩᱱᱤ ᱫᱚ ᱧᱮᱞ ᱦᱚᱸ ᱵᱟᱵᱚ ᱧᱮᱞᱮᱭᱟ ᱟᱨ ᱵᱟᱵᱚ ᱦᱟᱠᱟ ᱰᱟᱠᱟᱭᱟ᱾ ᱚᱱᱟ ᱠᱷᱟᱹᱛᱤᱨ ᱛᱮ ᱱᱩᱭ ᱱᱤᱛᱚᱜ ᱦᱟᱠᱟ ᱰᱟᱠᱟ ᱦᱚᱸ ᱵᱟᱝ ᱟᱨ ᱪᱮᱫ ᱜᱮ ᱵᱟᱝ᱾ ᱚᱱᱟ ᱠᱷᱟᱹᱛᱤᱨ ᱱᱩᱭᱟᱜ ᱛᱤᱱᱟᱹᱜ ᱚᱥᱩᱵᱤᱫᱷᱟ ᱜᱷᱚᱴᱟᱣ ᱟᱠᱟᱫ ᱛᱟᱭ ᱠᱷᱟᱱ ᱱᱩᱭ ᱡᱤᱛᱮᱱ ᱢᱩᱨᱢᱩ, ᱚᱱᱟ ᱠᱷᱟᱹᱛᱤᱨ ᱛᱮ ᱱᱤᱛᱚᱜ ᱦᱚᱸ ᱵᱩᱡᱷᱟᱹᱣ ᱨᱮᱭᱟᱜ ᱥᱚᱠᱛᱤ ᱟᱹᱣᱨᱤ ᱦᱮᱡ ᱟᱠᱚᱣᱟ᱾ ᱡᱤᱛᱮᱱ ᱢᱩᱨᱢᱩᱣᱟᱜ ᱮᱛᱚ ᱱᱩᱭᱟᱜ ᱠᱷᱟᱨᱟᱯ ᱵᱮᱵᱚᱦᱟᱨ ᱢᱮᱱᱟᱜ ᱛᱟᱭᱟ, ᱱᱤᱛ ᱯᱚᱨᱡᱚᱱᱛᱚ ᱦᱚᱲ ᱦᱚᱸ ᱱᱩᱠᱩ ᱦᱚᱸ ᱟᱹᱣᱨᱤ ᱠᱚ ᱵᱷᱩᱞ ᱠᱚ ᱥᱟᱵ ᱫᱟᱲᱮᱭᱟᱛᱟᱭᱟ᱾ ᱢᱟᱱᱮ ᱟᱯᱮᱭᱟᱜ ᱱᱚᱣᱟ ᱮᱴᱠᱮᱴᱚᱬᱮ ᱠᱷᱟᱹᱛᱤᱨ ᱛᱮ ᱮᱴᱠᱮᱴᱚᱬᱮ ᱠᱷᱟᱹᱛᱤᱨ ᱛᱮ ᱟᱯᱟᱛ ᱟᱨ ᱢᱟᱱᱮ ᱟᱯᱟᱛ ᱟᱨ ᱢᱟᱱᱮ ᱦᱮᱸ, ᱟᱯᱟᱛ ᱛᱤᱱᱟᱹᱜ ᱵᱟᱝ ᱦᱚᱲ ᱠᱟᱱᱟᱭ, ᱚᱱᱟ ᱱᱤᱛ ᱯᱚᱨᱡᱚᱱᱛᱚ ᱟᱹᱣᱨᱤ ᱠᱚ ᱥᱟᱵ ᱫᱟᱲᱮ ᱟᱠᱟᱫ ᱛᱟᱭᱟ ᱡᱤᱛᱮᱱᱟᱜ ᱠᱟᱛᱷᱟ ᱚᱱᱩᱡᱟᱭᱤ ᱛᱮ᱾ ᱩᱱᱤᱭᱟᱜ ᱠᱟᱛᱷᱟ ᱚᱱᱩᱡᱟᱭᱤ ᱛᱮᱜᱮ ᱩᱱᱠᱩ ᱫᱚᱠᱚ ᱛᱟᱲᱟᱢ ᱮᱫᱟ ᱠᱚ᱾ ᱛᱚ ᱱᱚᱝᱠᱟᱱᱟᱜ ᱠᱟᱛᱷᱟ ᱨᱚᱲ ᱞᱮᱠᱷᱟᱱ ᱫᱚ ᱪᱤᱠᱟᱹᱛᱮᱢ ᱵᱮᱸᱜᱮᱫᱟᱭ ᱩᱱᱤ ᱫᱚ? ᱩᱱᱤᱭᱟᱜ ᱜᱩᱡᱩᱜ ᱨᱮᱦᱚᱸ ᱵᱩᱨᱩᱜ ᱨᱮᱦᱚᱸ ᱩᱱᱤ ᱥᱚᱸᱜᱮ ᱫᱚ ᱟᱫᱚ ᱧᱮᱯᱮᱞ ᱦᱚᱸ ᱵᱟᱝ ᱦᱩᱭᱩᱜᱼᱟ ᱟᱨ ᱪᱟᱞᱟᱜ ᱦᱚᱸ ᱵᱟᱝ ᱞᱟᱜᱟᱣᱤᱧᱟᱹ᱾ ᱥᱮᱭ ᱠᱷᱟᱹᱛᱤᱨ ᱛᱮ ᱩᱱᱤ ᱤᱧ ᱦᱚᱯᱚᱱ ᱮᱨᱟ ᱡᱮ ᱠᱚᱥᱴᱚᱭ ᱟᱹᱭᱠᱟᱹᱣ ᱮᱫᱟ, ᱚᱱᱟ ᱫᱚ ᱩᱱᱤ ᱤᱧ ᱦᱚᱯᱚᱱ ᱮᱨᱟ ᱜᱮ ᱵᱟᱲᱟᱭᱟ᱾ ᱱᱤᱛᱚᱜ ᱡᱚᱠᱷᱚᱱ ᱤᱧ ᱥᱮᱫ ᱵᱟᱭ ᱦᱮᱡ ᱫᱟᱲᱮᱭᱟᱜ ᱠᱟᱱᱟ, ᱩᱱᱤ ᱟᱡ ᱵᱩᱡᱽ ᱫᱚ ᱠᱟᱱᱟ ᱛᱚ᱾ ᱪᱮᱫᱟᱜ ᱱᱤᱛᱚᱜ ᱚᱱᱟ ᱠᱟᱛᱷᱟ ᱦᱤᱡᱩᱜ ᱠᱟᱱ ᱛᱟᱭᱟ? ᱤᱧ ᱵᱟᱵᱟ ᱴᱷᱮᱱ ᱵᱟᱹᱧ ᱪᱟᱞᱟᱣ ᱫᱟᱲᱮᱭᱟᱜ ᱠᱟᱱᱟ, ᱚᱱᱟ ᱠᱟᱛᱷᱟ ᱪᱮᱫᱟᱜ ᱦᱤᱡᱩᱜ ᱠᱟᱱ ᱛᱟᱭᱟ? ᱟᱡ ᱫᱚ ᱵᱟᱭ ᱵᱩᱡᱽ ᱫᱟ ᱠᱟᱱᱟ᱾ ᱱᱚᱝᱠᱟᱱᱟᱜ ᱠᱟᱛᱷᱟ ᱪᱤᱠᱟᱹᱛᱮ ᱦᱤᱡᱩᱜ ᱠᱟᱱ ᱛᱤᱧᱟᱹ ᱢᱮᱱᱛᱮ ᱫᱚ? ᱤᱧ ᱵᱟᱵᱟ ᱴᱷᱮᱱ ᱠᱷᱚᱱ ᱡᱩᱫᱤᱧ ᱚᱰᱚᱠ ᱮᱱᱟ, ᱛᱟᱦᱚᱞᱮ ᱪᱮᱫ ᱠᱷᱟᱹᱛᱤᱨ ᱛᱮᱢ ᱚᱰᱚᱠ ᱮᱱᱟ? ᱚᱱᱟ ᱫᱚ ᱱᱤᱛᱚᱜ ᱵᱤᱵᱮᱠ ᱵᱟᱝ ᱛᱟᱢ? ᱱᱚᱝᱠᱟᱱᱟᱜ ᱠᱟᱛᱷᱟ, ᱱᱚᱝᱠᱟᱱᱟᱜ ᱞᱟᱭᱤᱱ ᱨᱮ ᱡᱩᱫᱤᱢ ᱪᱟᱞᱟᱜᱼᱟ, ᱢᱮᱱᱠᱷᱟᱱ ᱟᱢ ᱦᱚᱸᱛᱚ ᱱᱤᱡᱮ ᱛᱮᱢ ᱵᱩᱡᱽ ᱫᱟ ᱥᱮ, ᱤᱧ ᱫᱚ ᱚᱠᱟ ᱦᱚᱨ ᱛᱤᱧ ᱛᱟᱲᱟᱢ ᱟᱠᱟᱫᱟ ᱢᱮᱱᱛᱮ ᱫᱚ᱾ ᱛᱚᱵᱮ ᱛᱚ ᱟᱢ ᱫᱚ ᱚᱱᱟ ᱟᱢ ᱵᱟᱵᱟ ᱚᱲᱟᱜ ᱫᱚ ᱵᱟᱢ ᱞᱮᱵᱮᱫ ᱫᱟᱲᱮᱭᱟᱜ ᱠᱟᱱᱟ ᱱᱤᱛᱚᱜ ᱫᱚ᱾ ᱴᱷᱤᱠ ᱜᱮᱭᱟ, ᱤᱱᱟᱹ ᱜᱮᱛᱚ᱾ ᱚᱱᱟ ᱠᱷᱟᱹᱛᱤᱨ ᱜᱤᱫᱟᱹᱨ ᱫᱚ ᱵᱟᱭ ᱞᱮᱵᱮᱫ ᱫᱟᱲᱮᱭᱟᱛᱤᱧ ᱠᱟᱱᱟ᱾ ᱚᱱᱟ ᱜᱟᱧᱡᱩ ᱟᱯᱮ ᱴᱷᱮᱡ ᱢᱮᱱ ᱠᱟᱫᱟ, ᱤᱧ ᱵᱟᱵᱟ ᱚᱲᱟᱜ ᱫᱚ ᱵᱟᱹᱧ ᱪᱟᱞᱟᱣ ᱫᱟᱲᱮᱭᱟᱜ ᱠᱟᱱᱟ᱾ ᱪᱮᱫ ᱠᱷᱟᱹᱛᱤᱨ ᱫᱚ ᱵᱟᱭ ᱦᱮᱡ ᱫᱟᱲᱮᱭᱟᱜ ᱠᱟᱱᱟ? ᱚᱱᱟ ᱫᱚ ᱟᱯᱮ ᱢᱮᱱᱟᱜ ᱢᱟ ᱱᱚᱝᱠᱟᱱ ᱯᱨᱚᱪᱟᱨ ᱞᱮᱱᱠᱷᱟᱱ ᱱᱤᱛᱚᱜ ᱪᱮᱫ ᱱᱟᱯᱟᱭ ᱦᱮᱡ ᱠᱟᱱᱟ, ᱱᱤᱛᱚᱜ ᱜᱟᱞᱢᱟᱨᱟᱣ ᱫᱟᱠᱚ, ᱡᱚᱛᱚ ᱠᱚ ᱵᱩᱡᱽ ᱫᱟᱠᱚ ᱛᱚ᱾ ᱚᱱᱟ ᱮᱲᱮ ᱥᱮ ᱥᱟᱹᱨᱤ? ᱠᱞᱤᱭᱟᱨ ᱪᱮᱫ? ᱱᱤᱛᱚᱜ ᱮᱢ ᱠᱞᱤᱭᱟᱨ ᱫᱟ? ᱦᱚᱸ, ᱚᱱᱟ ᱵᱩᱡᱽ ᱠᱟᱛᱮᱢ ᱠᱞᱤᱭᱟᱨ ᱫᱟ ᱱᱚᱣᱟ? ᱵᱩᱡᱽ ᱠᱟᱛᱮ ᱠᱟᱛᱷᱟᱢ ᱠᱞᱤᱭᱟᱨ ᱫᱟ? ᱞᱟᱦᱟᱛᱮ ᱡᱩᱫᱤ ᱱᱚᱝᱠᱟ ᱵᱚ ᱜᱟᱞᱢᱟᱨᱟᱣ ᱠᱮᱭᱟ, ᱛᱟᱦᱚᱞᱮ ᱪᱤᱠᱟᱹᱛᱮ ᱵᱟᱹᱲᱤᱡ ᱠᱚᱜᱼᱟ? ᱪᱤᱠᱟᱹᱛᱮ ᱵᱟᱹᱲᱤᱡ ᱠᱚᱜᱼᱟ ᱱᱚᱝᱠᱟ ᱫᱚ? ᱴᱷᱤᱠ ᱜᱮᱭᱟ᱾ ᱜᱚᱢᱠᱮ, ᱟᱨ ᱢᱤᱫᱴᱤᱡ ᱜᱤᱫᱟᱹᱨ ᱤᱧ ᱨᱮᱱᱤᱧ ᱟᱹᱜᱩᱭᱮ ᱠᱟᱱᱟ᱾ ᱱᱩᱭᱟᱜ ᱥᱚᱢᱚᱥᱥᱟ ᱪᱮᱫ ᱞᱮᱠᱟ? ᱢᱤᱫ ᱜᱷᱟᱹᱲᱤᱡ ᱛᱚᱞᱟᱥ ᱦᱟᱛᱟᱣ ᱛᱟᱵᱚᱱ᱾ ᱦᱮᱸ, ᱟᱪᱪᱷᱟ, ᱟᱢ ᱫᱚ ᱪᱮᱫ ᱞᱮᱠᱟᱢ ᱛᱟᱦᱮᱸ ᱠᱟᱱᱟ ᱚᱱᱛᱮ? ᱟᱨ ᱪᱤᱠᱟᱹ ᱠᱟᱛᱮ ᱱᱚᱛᱮ ᱞᱮ ᱟᱹᱜᱩ ᱠᱮᱫ ᱢᱮᱭᱟ? ᱫᱩᱲᱩᱵ ᱯᱮ, ᱫᱩᱲᱩᱵ ᱯᱮ᱾ ᱫᱩᱲᱩᱵ ᱯᱮ, ᱫᱩᱲᱩᱵ ᱯᱮ᱾ ᱜᱚᱢᱠᱮ, ᱠᱟᱹᱴᱤᱡ ᱩᱯᱨᱩᱢ ᱞᱟᱹᱭ ᱛᱟᱢ᱾ ᱤᱧᱟᱹᱜ ᱫᱚ ᱜᱩᱨᱩᱯᱚᱫᱚ ᱢᱩᱨᱢᱩ, ᱛᱚ ᱜᱨᱟᱢ ᱠᱚᱞᱟᱵᱚᱱᱤ, ᱯᱳᱥᱴ ᱚᱯᱷᱤᱥ ᱥᱤᱨᱠᱟᱵᱟᱫᱽ, ᱟᱲᱥᱟ ᱛᱷᱟᱱᱟ, ᱡᱮᱞᱟ ᱯᱩᱨᱩᱞᱤᱭᱟ᱾ ᱛᱚ ᱟᱞᱮ ᱫᱚ ᱤᱧ ᱫᱩᱫᱩ ᱵᱟᱵᱟ ᱵᱤᱫᱟᱹᱞ ᱠᱷᱚᱡ ᱜᱮ ᱵᱮᱥ ᱜᱮᱞᱮ ᱛᱟᱦᱮᱸ ᱠᱟᱱᱟ᱾ ᱛᱚ ᱵᱷᱟᱭ ᱦᱚᱸ ᱵᱮᱥ ᱜᱮᱞᱮ ᱛᱟᱦᱮᱸ ᱠᱟᱱᱟ᱾ ᱚᱠᱚᱭ ᱛᱮᱯᱮ ᱵᱮᱥ ᱯᱮ ᱛᱟᱦᱮᱸ ᱠᱟᱱᱟ? ᱟᱞᱮ ᱵᱚᱭᱦᱟ ᱵᱮᱥ ᱞᱮ ᱛᱟᱦᱮᱸ ᱠᱟᱱᱟ᱾ ᱟᱪᱪᱷᱟ᱾ ᱡᱮᱛᱮᱱ ᱫᱚ ᱦᱚᱯᱚᱱ ᱫᱩᱫᱩᱵᱟ ᱨᱮᱱ, ᱟᱨ ᱤᱧ ᱫᱚ ᱛᱟᱞᱟ ᱫᱩᱫᱩᱵᱟ ᱨᱮᱱ, ᱟᱨ ᱜᱩᱴᱷᱤ ᱛᱟᱞᱟᱵᱟ ᱫᱚ ᱦᱩᱭᱱᱟ ᱢᱟᱨᱟᱝ ᱫᱩᱫᱩᱵᱟ ᱨᱮᱱ᱾ ᱛᱚ ᱛᱟᱞᱟ ᱫᱩᱫᱩᱵᱟ ᱨᱮᱱ ᱜᱚᱲᱚᱢ ᱠᱚᱲᱟ ᱟᱞᱮ ᱫᱚᱞᱮ ᱯᱮᱭᱟᱜᱼᱟ ᱱᱤᱛᱚᱜ ᱫᱚ᱾ ᱛᱚ ᱯᱮᱭᱟ ᱠᱷᱟᱡ ᱫᱚ ᱤᱧ ᱫᱚ ᱛᱟᱞᱟᱭᱤᱡ ᱠᱟᱹᱱᱟᱹᱧ᱾ ᱟᱪᱪᱷᱟ ᱜᱚᱢᱠᱮ, ᱟᱢᱟᱜ ᱮᱴᱠᱮᱴᱚᱬᱮ ᱠᱟᱹᱴᱤᱡ ᱡᱩᱫᱤᱢ ᱞᱟᱹᱭᱟ, ᱢᱟᱱᱮ᱾ ᱦᱮᱸ, ᱛᱚ ᱮᱴᱠᱮᱴᱚᱬᱮ ᱜᱮ, ᱮᱴᱠᱮᱴᱚᱬᱮ ᱫᱚ ᱱᱤᱭᱟᱹ, ᱯᱟᱹᱦᱤᱞ ᱫᱚ ᱵᱷᱟᱹᱞᱤ ᱜᱮᱞᱮ ᱛᱟᱦᱮᱸ ᱞᱮᱱᱟ᱾ ᱛᱚ ᱫᱤᱱᱮᱠ ᱫᱤᱱ ᱛᱮ, ᱫᱤᱱᱮᱠ ᱫᱤᱱ ᱛᱮ ᱧᱮᱞ ᱤᱫᱤᱭᱮᱫᱟ ᱡᱮ ᱵᱚᱭᱦᱟ ᱞᱮ ᱛᱟᱯᱟᱢ ᱠᱟᱱᱟ᱾ ᱛᱚ ᱛᱟᱯᱟᱢ ᱱᱟᱞᱮ, ᱛᱟᱯᱟᱢ ᱢᱟ ᱵᱷᱤᱱᱟᱹ ᱩᱛᱟᱹᱨ ᱱᱟᱹᱧ᱾ ᱛᱚ ᱴᱷᱤᱠ ᱟᱪᱷᱮ, ᱵᱷᱤᱱᱟᱹ ᱮᱱᱟᱹᱧ᱾ ᱛᱚ ᱵᱷᱤᱱᱟᱹ ᱠᱟᱛᱮᱫ ᱛᱚᱠᱷᱚᱱ ᱫᱚ ᱵᱷᱤᱱᱟᱹ ᱠᱟᱛᱮᱫ ᱫᱚ ᱪᱤᱠᱟᱹᱭᱮᱱᱟ, ᱩᱱᱠᱩ ᱵᱟᱨ ᱵᱚᱭᱦᱟ ᱚᱱᱛᱮ ᱠᱤᱱ ᱪᱟᱞᱟᱣᱮᱱᱟ, ᱚᱱᱟ ᱵᱟᱠᱷᱳᱞ ᱥᱮᱫ᱾ ᱪᱮᱫ ᱠᱚᱪᱚᱝ ᱵᱷᱤᱛᱤᱨ ᱵᱷᱤᱛᱤᱨ ᱠᱚ ᱜᱚᱞᱯᱷᱚ ᱟᱠᱚ, ᱤᱧ ᱛᱚ ᱵᱟᱲᱟᱭ ᱵᱟᱝ᱾ ᱵᱚᱞᱚᱜ ᱟᱹᱧ, ᱚᱰᱚᱠᱚᱜ ᱟᱹᱧ, ᱩᱱᱠᱩ ᱠᱚ ᱚᱰᱚᱠᱚᱜᱼᱟ᱾ ᱤᱧ ᱫᱚ ᱪᱤᱠᱟᱹᱛᱮᱢ ᱵᱟᱲᱟᱭᱟ ᱡᱮ ᱪᱮᱫ ᱠᱚ ᱜᱚᱞᱯᱷᱚᱭᱮᱫᱟ, ᱵᱟᱝ ᱠᱚ ᱜᱚᱞᱯᱷᱚᱭᱮᱫᱟ? ᱚᱱᱟ ᱠᱚᱫᱚ ᱵᱟᱲᱟᱭ ᱵᱟᱹᱱᱩᱜᱼᱟ᱾ ᱛᱚ ᱚᱱᱠᱟ ᱠᱟᱛᱮ ᱠᱷᱟᱡ ᱫᱚ ᱴᱷᱤᱠ ᱜᱮᱭᱟ, ᱵᱷᱤᱱᱟᱹ ᱨᱮᱜᱮ ᱛᱟᱦᱮᱱᱟᱹᱧ᱾ ᱛᱟᱨᱯᱚᱨᱮ ᱵᱷᱤᱱᱟᱹ ᱨᱤᱧ ᱛᱟᱦᱮᱸᱭᱮᱱᱟ᱾ ᱛᱟᱨᱯᱚᱨᱮ ᱱᱚᱣᱟ ᱟᱨᱴᱤᱥᱴ ᱫᱚ ᱡᱚᱠᱷᱚᱱ ᱤᱧ ᱜᱚᱜᱚ ᱦᱚᱸᱭ ᱜᱚᱡ ᱵᱟᱹᱜᱤᱭᱟᱫ ᱞᱮᱭᱟ ᱟᱨ ᱤᱧ ᱵᱟᱵᱟ ᱦᱚᱸᱭ ᱜᱚᱡ ᱮᱱᱟ, ᱚᱱᱟ ᱥᱚᱢᱚᱭ ᱤᱧᱟᱹᱜ ᱫᱚ ᱵᱟᱲᱟᱭ ᱜᱮ ᱵᱟᱹᱱᱩᱜᱼᱟ ᱡᱮ ᱤᱧ ᱵᱟᱵᱟᱭ ᱜᱚᱡ ᱠᱟᱱᱟ, ᱤᱧ ᱜᱚᱜᱚᱭ ᱪᱤᱠᱟᱹ, ᱦᱮᱸ, ᱛᱚ ᱚᱱᱟ ᱠᱚᱫᱚ ᱵᱟᱲᱟᱭ ᱵᱟᱹᱱᱩᱜ ᱛᱤᱧᱟᱹ᱾ ᱛᱚ ᱡᱚᱠᱷᱚᱱ ᱦᱟᱸᱜ ᱤᱧ ᱵᱟᱵᱟᱭ ᱜᱚᱡ ᱠᱟᱱᱟ, ᱛᱚᱠᱷᱚᱱ ᱫᱚ ᱡᱤᱛᱮᱱ ᱦᱚᱯᱚᱱ ᱵᱟ ᱪᱮᱫ ᱮ ᱢᱮᱛᱟ ᱫᱤᱧᱟ ᱩᱱᱤᱭᱟᱜ ᱫᱩᱣᱟᱹᱨ ᱨᱮ ᱥᱮᱱ ᱠᱟᱛᱮᱫ, ᱤᱧᱟᱹᱜ ᱫᱚ ᱵᱟᱲᱟᱭ ᱵᱟᱹᱱᱩᱜ ᱛᱤᱧᱟᱹ ᱪᱮᱫ ᱜᱮ᱾ ᱤᱧ ᱛᱟᱦᱮᱱᱟᱹᱧ ᱫᱚᱵᱟᱴᱤᱭᱟ ᱨᱮ᱾ ᱛᱚ ᱩᱱᱨᱮ ᱢᱮᱛᱟ ᱫᱤᱧᱟ, ᱦᱮᱭᱟ, ᱢᱮᱱᱫᱟ, ᱟᱢ ᱫᱚ ᱵᱚᱦᱚᱜ ᱨᱮ, ᱢᱮᱱᱫᱟ, ᱜᱩᱨᱤᱡ ᱜᱮ ᱢᱮᱱᱟᱜ ᱛᱟᱢᱟ, ᱢᱮᱱᱫᱟ, ᱤᱱᱟᱹᱜ ᱫᱤᱱ ᱠᱷᱚᱱ, ᱢᱮᱱᱫᱟ, ᱦᱟᱨᱠᱮᱛ ᱥᱟᱥᱮᱛᱮᱢ ᱡᱤᱨᱟᱹᱣ ᱫᱟᱲᱮᱭᱟᱜ ᱠᱟᱱᱟ᱾ ᱟᱫᱚᱧ ᱢᱮᱱᱫᱟ, ᱤᱧ ᱪᱤᱠᱟᱹᱭ ᱜᱮ ᱤᱧ ᱫᱚ, ᱤᱧᱟᱹᱜ ᱵᱩᱫᱽᱫᱷᱤ ᱯᱟᱲᱦᱟᱣ ᱵᱟᱹᱱᱩᱜ ᱛᱤᱧᱟᱹ, ᱪᱮᱫ ᱵᱟᱹᱱᱩᱜ ᱛᱤᱧᱟᱹ᱾ ᱛᱚ ᱚᱱᱠᱟ ᱠᱟᱛᱮᱫ ᱠᱷᱟᱡ ᱫᱚ ᱛᱮ ᱮᱜᱮᱨ ᱠᱤᱫᱤᱧ ᱜᱮᱭᱟ ᱠᱚ᱾ ᱚᱱᱠᱟ ᱠᱟᱛᱮᱫ ᱤᱧ ᱵᱟᱵᱟ ᱤᱭᱟᱹ ᱠᱚᱞᱮ ᱯᱟᱨᱚᱢ ᱠᱮᱫᱟ᱾ ᱟᱨ 7 ᱫᱤᱱ ᱵᱷᱤᱛᱤᱨ ᱛᱮ ᱤᱧ ᱨᱮᱱ ᱵᱚᱭᱱᱟᱜ ᱵᱟᱯᱞᱟ ᱯᱟᱨᱚᱢ ᱦᱩᱭ ᱠᱟᱱ ᱛᱤᱧᱟᱹ᱾ ᱞᱟᱹᱭ ᱢᱮ, ᱯᱚᱨᱮ ᱛᱮ ᱚᱴᱳ ᱛᱮᱫᱚ ᱞᱟᱹᱭ ᱢᱮ᱾ ᱦᱮᱸ᱾ ᱡᱮ ᱪᱤᱠᱟᱹ ᱠᱟᱛᱮ ᱢᱟᱱᱮ ᱚᱱᱟ ᱫᱚ ᱯᱟᱨᱚᱢ ᱦᱩᱭᱮᱱ ᱛᱟᱢᱟ? 7 ᱫᱤᱱ ᱵᱷᱤᱛᱤᱨ ᱛᱮ ᱪᱤᱠᱟ ᱠᱟᱛᱮ ᱯᱟᱨᱚᱢᱮᱱ ᱛᱤᱧᱟ ᱡᱮ ᱵᱟᱨᱭᱟ ᱵᱚᱭᱦᱟ ᱚᱱᱛᱮ, ᱟᱢ ᱫᱚ ᱵᱟᱨ ᱵᱚᱭᱦᱟ ᱚᱱᱛᱮ ᱢᱮᱱᱟᱜ ᱠᱤᱱᱟ ᱟᱨ ᱤᱧ ᱱᱚᱛᱮ ᱮᱠᱟᱭ ᱢᱮᱱᱟᱧᱟ ᱵᱷᱤᱱᱟᱹ ᱨᱮ᱾ ᱥᱳᱞᱳᱟᱱᱟ ᱥᱮᱡ᱾ ᱥᱳᱞᱳᱟᱱᱟ ᱥᱮᱡ᱾ ᱛᱚ ᱯᱟᱨᱚᱢ ᱱᱟᱭ᱾ ᱛᱚ ᱛᱟᱭᱚᱢ ᱛᱮᱫᱚ ᱤᱧ ᱨᱮᱱ ᱵᱷᱟᱭ ᱦᱚᱸ, ᱥᱮᱞᱮ ᱵᱷᱟᱭ ᱦᱚᱸ ᱛᱟᱭᱚᱢ ᱫᱚ ᱪᱮᱫ ᱠᱚ ᱵᱩᱡᱽ ᱵᱟᱲᱟᱭᱮᱫᱟ, ᱛᱟᱦᱚᱞᱮ ᱤᱧ ᱢᱟᱛᱚᱧ ᱢᱮᱛᱟ ᱫᱮ, ᱤᱧ ᱫᱚ ᱤᱱᱟᱹᱜ ᱫᱤᱱ ᱠᱷᱚᱱ ᱱᱚᱝᱠᱟᱢ ᱠᱮᱪᱞᱟ ᱟᱹᱜᱩ ᱠᱟᱫᱤᱧᱟ, ᱱᱤᱛᱚᱜ ᱫᱚ ᱛᱚ ᱤᱧ ᱫᱚ ᱵᱟᱹᱧ ᱨᱚᱲ ᱫᱟᱲᱮᱭᱟᱢᱟ, ᱥᱳᱞᱳᱟᱱᱟ ᱴᱷᱮᱡ ᱜᱮ ᱧᱩᱨᱩᱜ ᱢᱮ᱾ ᱤᱧ ᱫᱚ ᱚᱱᱠᱟ ᱦᱚᱸ ᱵᱟᱹᱧ ᱞᱟᱹᱭ ᱠᱟᱫᱮᱭᱟ᱾ ᱟᱫᱚ ᱩᱱᱤ ᱫᱚ ᱥᱳᱞᱳᱟᱱᱟ ᱴᱷᱮᱡ ᱧᱩᱨ ᱱᱟᱭ, ᱧᱩᱨ ᱠᱟᱛᱮᱫ ᱩᱱᱤ ᱫᱚ ᱥᱳᱞᱳᱟᱱᱟ ᱠᱚ ᱚᱣᱟᱨ ᱨᱟᱠᱟᱵ ᱠᱮᱫᱮᱭᱟ᱾ ᱛᱚᱠᱷᱚᱱ ᱫᱚ ᱤᱧ ᱠᱚ ᱥᱟᱵ ᱠᱤᱫᱤᱧᱟ᱾ 7 ᱫᱤᱱ ᱛᱮ ᱵᱷᱤᱛᱨᱤ ᱛᱮ ᱤᱧᱟᱹᱜ ᱢᱟᱱᱮ ᱵᱟᱯᱞᱟ ᱠᱚ ᱯᱟᱨᱚᱢ ᱦᱚᱪᱚ ᱠᱤᱫᱤᱧᱟ᱾ ᱵᱟᱭ ᱦᱟᱸᱜ ᱮ ᱫᱟᱲᱮᱭᱟᱜ ᱠᱟᱱᱟ, ᱱᱩᱭ ᱫᱚ ᱟᱹᱞᱤᱧ ᱨᱮᱱ ᱦᱚᱯᱚᱱ ᱠᱟᱱ ᱜᱮᱭᱟᱭ, ᱢᱟᱱᱮ ᱟᱹᱞᱤᱧ ᱢᱟᱹᱡᱷᱤ ᱞᱟᱞᱴᱩ ᱢᱩᱨᱢᱩ ᱨᱮᱱ ᱜᱤᱫᱽᱨᱟᱹ ᱠᱟᱱ ᱜᱮᱭᱟᱭ ᱦᱟᱸᱜ᱾ ᱛᱚ ᱱᱩᱭᱟᱜ ᱤᱭᱟᱹ ᱫᱚ ᱛᱟᱦᱮᱸ ᱠᱟᱱᱟ, ᱵᱟᱨ ᱵᱚᱭᱦᱟ ᱫᱚ ᱪᱟᱞᱟᱣᱮᱱᱟ ᱠᱤᱱ ᱡᱤᱛᱮᱱ ᱢᱩᱨᱢᱩ ᱥᱮᱡ, ᱟᱨ ᱢᱤᱫ ᱱᱩᱭ ᱫᱚᱭ ᱛᱟᱦᱮᱸᱭᱮᱱᱟ ᱥᱳᱞᱳᱟᱱᱟ ᱥᱮᱡ, ᱥᱳᱞᱳᱟᱱᱟ ᱥᱮᱡ ᱛᱟᱦᱮᱸᱭᱮᱱᱟᱭ᱾ ᱮᱱᱠᱷᱟᱱ ᱡᱚᱠᱷᱚᱱ ᱟᱡ ᱵᱟᱵᱟᱭ ᱤᱭᱟᱹᱭᱮᱱᱟ, ᱛᱚᱠᱷᱚᱱ ᱱᱩᱭ ᱫᱚ ᱦᱟᱸᱜ ᱚᱱᱛᱮ ᱠᱷᱚᱱᱟᱜ ᱥᱟᱯᱳᱨᱴ ᱵᱟᱭ ᱮᱢ ᱠᱟᱫᱮᱭᱟ᱾ ᱥᱳᱞᱳᱟᱱᱟ ᱥᱮᱫ ᱠᱷᱚᱱᱟᱜ ᱟᱞᱮ ᱱᱤᱡᱮ ᱪᱟᱸᱫᱟ ᱵᱷᱮᱡᱟ ᱠᱟᱛᱮ ᱱᱩᱭ ᱜᱤᱫᱟᱹᱨ ᱞᱮ ᱚᱣᱟᱨ ᱨᱟᱠᱟᱵ ᱠᱟᱫᱮᱭᱟ, ᱡᱮ 5 ᱫᱤᱱ ᱵᱷᱤᱛᱤᱨ ᱛᱮ ᱜᱷᱟᱴ ᱵᱷᱚᱡᱽ ᱞᱮ ᱯᱟᱨᱚᱢ ᱦᱚᱪᱚ ᱠᱟᱫᱮᱭᱟ᱾ ᱱᱚᱣᱟ ᱴᱟᱠᱟ ᱦᱚᱸ ᱨᱩᱣᱟᱹᱲ ᱠᱮᱫᱟᱭ ᱫᱤᱱ ᱫᱤᱱ ᱛᱮ ᱥᱳᱞᱳᱟᱱᱟ ᱛᱚᱨᱚᱯ ᱠᱷᱚᱱᱟᱜ, ᱡᱟᱦᱟᱸ ᱫᱚ ᱟᱞᱮᱭᱟᱜ ᱢᱤᱫ ᱵᱟᱨ ᱴᱟᱠᱟ ᱡᱚᱢᱟ ᱛᱟᱦᱮᱱ ᱛᱟᱞᱮᱭᱟ ᱡᱟᱦᱟᱱᱟᱜ ᱠᱟᱹᱢᱤ ᱨᱮ ᱥᱮ ᱡᱟᱦᱟᱱᱟᱜ ᱤᱭᱟᱹ ᱨᱮ, ᱚᱱᱟ ᱯᱚᱭᱥᱟ ᱫᱚᱞᱮ ᱠᱷᱚᱨᱪᱟᱭᱟ᱾ ᱮᱱᱠᱷᱟᱱ ᱱᱩᱭ ᱡᱚᱠᱷᱚᱱ ᱵᱟᱹᱠᱤ ᱵᱳᱭᱮᱱ ᱠᱚ ᱥᱮ ᱵᱟᱨᱭᱟ ᱵᱚᱭᱦᱟ ᱚᱱᱛᱮ ᱠᱤᱱ ᱛᱟᱦᱮᱸ ᱠᱟᱱᱟ, ᱩᱱᱠᱩ ᱵᱷᱤᱛᱤᱨ ᱵᱷᱤᱛᱤᱨ ᱵᱟᱯᱞᱟ ᱠᱚ ᱫᱤᱱ ᱠᱟᱫᱟ 5 ᱫᱤᱱ ᱵᱷᱤᱛᱤᱨ ᱛᱮ, 5 ᱫᱤᱱ ᱥᱚᱢᱚᱭ ᱢᱮᱱᱟᱜᱼᱟ ᱵᱟᱯᱞᱟ ᱨᱮᱱᱟᱜ᱾ ᱮᱱᱠᱷᱟᱱ ᱚᱠᱚᱭ ᱢᱟᱹᱡᱷᱤ, ᱩᱱᱤ ᱢᱟᱹᱡᱷᱤ ᱥᱟᱵ ᱠᱮᱫᱟ ᱡᱮ ᱚᱠᱚᱭ ᱢᱟᱹᱡᱷᱤ ᱯᱟᱨᱚᱢᱟᱭ, ᱩᱱᱤ ᱜᱤᱫᱽᱨᱟᱹ ᱚᱠᱚᱭ ᱢᱟᱹᱡᱷᱤᱭᱮ ᱛᱤᱸᱜᱩᱱᱟ᱾ ᱮᱨᱯᱚᱨ ᱩᱱᱠᱩ ᱨᱮᱱ ᱫᱚ ᱢᱟᱹᱡᱷᱤ ᱵᱟᱝ, ᱚᱠᱚᱭ ᱛᱤᱸᱜᱩᱱᱟᱭ? ᱮᱱᱠᱷᱟᱱ ᱱᱩᱭ ᱴᱷᱮᱱ ᱩᱱᱠᱩ ᱜᱤᱫᱽᱨᱟᱹ ᱠᱚ ᱨᱟᱜ ᱮᱫᱟ, ᱟᱞᱮ ᱢᱟᱹᱡᱷᱤ ᱠᱚᱴᱷᱮᱱ ᱠᱚ ᱩᱱᱠᱩ ᱠᱚ ᱦᱤᱡᱩᱜ ᱠᱟᱱᱟ᱾ ᱛᱟᱦᱚᱞᱮ ᱛᱮᱦᱮᱧ ᱩᱱᱤ ᱜᱤᱫᱟᱹᱨ ᱵᱷᱩᱞ ᱵᱩᱡᱽ ᱠᱟᱛᱮ ᱛᱮᱦᱮᱧ ᱟᱞᱮ ᱥᱳᱞᱳᱟᱱᱟ ᱮᱨᱤᱭᱟ ᱨᱮ ᱦᱮᱡ ᱮᱱᱟᱭ᱾ ᱩᱱᱤ 5 ᱫᱤᱱ ᱵᱷᱤᱛᱤᱨ ᱡᱟᱦᱟᱸ ᱵᱟᱯᱞᱟ ᱛᱟᱭ, ᱚᱱᱟ ᱟᱞᱮ ᱱᱩᱭ ᱦᱟᱛᱟᱣ ᱠᱮᱫᱮᱭᱟᱞᱮ ᱟᱵᱚᱣᱟᱜ ᱢᱟᱹᱡᱷᱤ ᱟᱹᱨᱤ ᱥᱮ ᱟᱵᱚᱣᱟᱜ ᱥᱚᱢᱟᱡᱽ ᱟᱹᱨᱤ ᱛᱮ ᱦᱤᱥᱟᱹᱵ ᱛᱮ ᱩᱱᱤ ᱜᱤᱫᱟᱹᱨ ᱚᱱᱛᱮ ᱪᱟᱞᱟᱣ ᱞᱮᱱ ᱜᱤᱫᱟᱹᱨ ᱱᱚᱛᱮ ᱞᱮ ᱟᱹᱜᱩ ᱠᱮᱫᱮᱭᱟ᱾ ᱟᱹᱜᱩ ᱛᱟᱭᱚᱢ 5 ᱫᱤᱱ ᱚᱠᱛᱚ ᱨᱮᱜᱮ ᱟᱞᱮ ᱡᱚᱛᱚ ᱞᱮ ᱥᱤᱴᱤᱝ ᱠᱮᱫᱟ ᱡᱮ ᱦᱮᱸ, ᱩᱱᱤ ᱢᱟᱹᱡᱷᱤ ᱛᱩᱞᱩᱡ ᱵᱚ ᱫᱩᱲᱩᱵᱼᱟ, ᱩᱱᱤ ᱢᱟᱹᱡᱷᱤ ᱪᱮᱫᱟᱜ ᱢᱤᱫᱴᱤᱡ ᱠᱩᱲᱤ ᱜᱤᱫᱟᱹᱨ ᱡᱤᱵᱚᱱ ᱵᱚ ᱵᱮᱨᱵᱟᱫ ᱛᱟᱭᱟ᱾ ᱛᱟᱦᱚᱞᱮ ᱱᱚᱣᱟ ᱪᱤᱱᱛᱟᱹ ᱵᱷᱟᱵᱽᱱᱟ ᱠᱟᱛᱮ ᱩᱱᱤ ᱡᱚᱠᱷᱚᱱ ᱱᱚᱛᱮ ᱚᱣᱟᱨ ᱟᱹᱜᱩ ᱠᱟᱛᱮ ᱩᱱᱤᱭᱟᱜ ᱵᱟᱯᱞᱟ, ᱱᱩᱭ ᱨᱮᱱ ᱵᱳᱱᱟᱜ, ᱦᱩᱰᱤᱧ ᱵᱳᱱᱟᱜ ᱵᱟᱯᱞᱟ 5 ᱫᱤᱱ ᱡᱚᱠᱷᱚᱱ ᱚᱠᱛᱚ ᱛᱟᱦᱮᱱ ᱨᱮ ᱩᱱᱤ ᱜᱤᱫᱟᱹᱨ ᱨᱟᱜ ᱨᱚᱲ ᱠᱮᱫᱟ ᱟᱹᱛᱩ ᱦᱚᱲ ᱴᱷᱮᱱ, ᱛᱚᱠᱷᱚᱱ ᱟᱹᱛᱩ ᱦᱚᱲ ᱫᱚ ᱠᱷᱟᱨᱟᱯ ᱠᱚ ᱵᱩᱡᱽ ᱮᱫᱟ᱾ ᱛᱟᱦᱚᱞᱮ ᱢᱤᱫᱴᱤᱡ ᱠᱩᱲᱤ ᱜᱤᱫᱟᱹᱨ ᱵᱮᱨᱵᱟᱫᱚᱜ ᱠᱟᱱᱟ᱾ ᱛᱮᱦᱮᱧ ᱡᱩᱫᱤ 5 ᱫᱤᱱ ᱵᱷᱤᱛᱤᱨ ᱛᱮ ᱱᱩᱭ ᱜᱤᱫᱟᱹᱨ ᱟᱵᱚ ᱵᱟᱵᱚ ᱤᱭᱟᱹ ᱫᱟᱲᱮᱭᱟᱭᱟ, ᱛᱟᱦᱚᱞᱮ ᱢᱤᱫᱴᱤᱡ ᱠᱩᱲᱤ ᱜᱤᱫᱟᱹᱨᱟᱜ ᱡᱤᱵᱚᱱ ᱵᱮᱨᱵᱟᱫᱚᱜ ᱠᱟᱱᱟ᱾ ᱛᱟᱦᱚᱞᱮ 16 ᱟᱱᱟ ᱛᱤᱱᱟᱹᱜ ᱫᱤᱥᱟᱹ ᱦᱩᱫᱤᱥ ᱩᱭᱦᱟᱹᱨ ᱛᱟᱠᱚ᱾ ᱛᱟᱦᱚᱞᱮ ᱩᱱᱤ ᱟᱞᱮ ᱱᱚᱛᱮ ᱞᱮ ᱟᱹᱜᱩ ᱠᱮᱫᱮᱭᱟ, ᱩᱱᱤ ᱥᱮᱫ ᱠᱷᱚᱱᱟᱜ, ᱡᱤᱛᱮᱱ ᱥᱮᱫ ᱠᱷᱚᱱᱟᱜ ᱪᱷᱟᱰᱟ ᱠᱟᱛᱮ ᱟᱞᱮ ᱥᱮᱫ ᱦᱮᱡ ᱮᱱᱟᱭ᱾ ᱢᱟᱹᱡᱷᱤ ᱟᱹᱨᱤ ᱦᱤᱥᱟᱹᱵ ᱛᱮ ᱟᱹᱛᱩ 16 ᱟᱱᱟᱜ ᱡᱟ ᱨᱟᱭ ᱚᱱᱠᱟ ᱦᱤᱥᱟᱹᱵ ᱛᱮ ᱦᱮᱡ ᱮᱱᱟᱭ᱾ 5 ᱫᱤᱱ ᱵᱷᱤᱛᱤᱨ ᱛᱮ ᱤᱧ ᱱᱤᱡᱮ ᱛᱮ ᱩᱱᱤ ᱢᱟᱹᱡᱷᱤ ᱰᱟᱠᱟᱣ ᱠᱟᱛᱮ, ᱤᱧ ᱱᱤᱡᱮᱧ ᱰᱟᱠᱟᱣ ᱠᱟᱫᱮᱭᱟ, ᱩᱱᱤ ᱢᱟᱹᱡᱷᱤ ᱛᱮ ᱜᱟᱞᱢᱟᱨᱟᱣ ᱠᱟᱛᱮ 5 ᱫᱤᱱ ᱵᱷᱤᱛᱤᱨ ᱛᱮ ᱵᱟᱯᱞᱟᱧ ᱯᱟᱨᱚᱢ ᱟᱠᱟᱫ ᱛᱟᱭᱟ᱾ ᱛᱟᱦᱚᱞᱮ ᱛᱮᱦᱮᱧ ᱡᱩᱫᱤ ᱡᱤᱛᱮᱱ ᱢᱩᱨᱢᱩ ᱢᱟᱹᱡᱷᱤ ᱟᱹᱨᱤ ᱴᱷᱮᱱ ᱦᱮᱡ ᱠᱟᱛᱮ ᱨᱟᱜ ᱨᱚᱲᱟᱭ, ᱢᱟᱹᱡᱷᱤ ᱟᱹᱨᱤ ᱛᱮ ᱥᱮ ᱱᱚᱣᱟ ᱟᱹᱛᱩ 16 ᱟᱱᱟ ᱛᱮ ᱡᱩᱫᱤ ᱩᱱᱠᱩ ᱴᱷᱮᱱ ᱦᱮᱡ ᱠᱟᱛᱮ ᱨᱟᱜ ᱨᱚᱲᱟ, ᱪᱮᱫᱟᱜ ᱵᱟᱞᱮ ᱤᱭᱟᱹᱭᱮᱭᱟ? ᱛᱟᱦᱚᱞᱮ ᱫᱷᱚᱨᱚᱢ ᱠᱟᱛᱷᱟ ᱪᱮᱫᱟᱜ ᱥᱟᱨᱟᱫᱤᱱᱮ ᱟᱹᱜᱩᱭᱮᱫᱟ? ᱛᱮᱦᱮᱧ ᱱᱩᱭ ᱜᱤᱫᱽᱨᱟᱹ ᱫᱩᱠ ᱜᱤᱧ ᱞᱟᱹᱭ ᱠᱮᱫᱟ, ᱤᱧ ᱱᱤᱡᱮᱧ ᱯᱟᱨᱚᱢ ᱟᱠᱟᱫᱟ 5 ᱫᱤᱱ ᱵᱷᱤᱛᱤᱨ ᱛᱮ, ᱟᱞᱮ ᱜᱚᱴᱟ 16 ᱟᱱᱟ ᱥᱚᱢᱚᱨᱛᱷᱚᱱ ᱠᱟᱛᱮ, ᱜᱚᱞᱯᱚ ᱢᱤᱫ ᱠᱟᱛᱮ, ᱱᱚᱣᱟ ᱡᱟᱭᱜᱟ ᱨᱮ ᱜᱚᱞᱯᱚ ᱠᱟᱛᱮ ᱞᱮ ᱱᱚᱣᱟ ᱛᱟᱞᱟ ᱟᱞᱮᱭᱟᱜ 16 ᱟᱱᱟ ᱥᱮᱫ ᱞᱮ ᱟᱹᱜᱩ ᱠᱟᱛᱮ ᱞᱮ ᱯᱟᱨᱚᱢ ᱠᱮᱫ ᱛᱟᱭᱟ᱾ ᱛᱟᱦᱚᱞᱮ ᱢᱤᱫᱴᱤᱡ ᱜᱤᱫᱟᱹᱨᱟᱜ ᱡᱤᱵᱚᱱᱤ ᱞᱮ ᱵᱟᱧᱪᱟᱣ ᱠᱮᱫ ᱛᱟᱭᱟ᱾ ᱛᱟᱦᱚᱞᱮ ᱩᱱᱤ ᱥᱮᱫ ᱛᱟᱦᱮᱸ ᱞᱮᱱᱠᱷᱟᱱ ᱩᱱᱤ ᱜᱤᱫᱟᱹᱨᱟᱜ ᱵᱟᱝ ᱠᱚ ᱵᱟᱯᱞᱟᱭᱮ ᱠᱮᱭᱟ᱾ ᱩᱱᱤ ᱠᱚ ᱞᱟᱹᱭ ᱞᱮᱫᱟ ᱡᱮ ᱟᱯᱮ ᱴᱷᱮᱱ ᱫᱚ ᱵᱟᱝ, ᱟᱯᱮ ᱨᱮᱱ ᱢᱟᱹᱡᱷᱤ ᱩᱫᱩᱜ ᱠᱚᱯᱮ, ᱛᱟᱨᱯᱚᱨᱮ ᱞᱮ ᱵᱟᱯᱞᱟ ᱢᱮᱭᱟ᱾ ᱟᱠᱚ ᱫᱚᱠᱚ ᱯᱷᱟᱭᱱᱮᱞ ᱞᱮᱫᱟ ᱚᱞᱨᱮᱰᱤ᱾ ᱚᱱᱟ ᱫᱚ ᱤᱧᱟᱹᱜ ᱦᱚᱸ ᱵᱟᱲᱟᱭ ᱵᱟᱝ ᱛᱟᱦᱮᱸ ᱠᱟᱱᱟ᱾ ᱯᱩᱨᱟᱹ ᱠᱟᱬ ᱯᱟᱬ ᱪᱷᱟᱯᱟ ᱠᱟᱛᱮ ᱠᱚ ᱟᱞᱮ 16 ᱟᱱᱟ ᱴᱷᱮᱱ ᱠᱚ ᱩᱫᱩᱜ ᱠᱮᱫᱟ ᱡᱮ ᱚᱱᱠᱟ ᱵᱟᱵᱟ ᱵᱟᱧᱪᱟᱣ ᱞᱮᱯᱮ, ᱵᱟᱠᱷᱟᱱ ᱟᱞᱮᱨᱮᱱ ᱵᱳᱱ ᱥᱮ ᱟᱞᱮᱨᱮᱱ ᱢᱤᱥᱨᱟ ᱫᱚ ᱟᱞᱮᱨᱮᱱ ᱫᱚᱭ ᱵᱮᱨᱵᱟᱫ ᱩᱛᱟᱹᱨ ᱮᱱᱟ᱾ ᱮᱢ ᱠᱟᱬ ᱪᱷᱟᱯᱟ ᱠᱟᱛᱮ ᱠᱚ ᱩᱫᱩᱜ ᱟᱫ ᱞᱮᱭᱟ᱾ ᱪᱤᱠᱟᱹᱭᱟᱢ, ᱟᱞᱮ ᱢᱟᱹᱡᱷᱤ ᱟᱹᱨᱤ ᱦᱤᱥᱟᱹᱵ ᱛᱮ ᱟᱞᱮᱭᱟᱜ ᱫᱟᱭᱮ ᱫᱩᱣᱟᱹᱨ ᱢᱟᱱᱮ ᱜᱚᱞᱯᱚ ᱥᱚᱞᱯᱚ ᱠᱟᱛᱮ ᱡᱚᱛᱚ ᱠᱚ ᱦᱚᱦᱚ ᱜᱩᱴ ᱠᱟᱛᱮ ᱜᱟᱞᱢᱟᱨᱟᱣ ᱠᱟᱛᱮ ᱩᱱᱤ ᱜᱤᱫᱟᱹᱨ ᱫᱚᱞᱮ ᱟᱹᱜᱩ ᱠᱮᱫᱮᱭᱟ ᱟᱞᱮ ᱥᱮᱫ, ᱱᱩᱭ ᱨᱮᱱ ᱵᱟᱨᱭᱟ ᱵᱚᱭᱦᱟ ᱞᱮ ᱟᱹᱜᱩ ᱠᱮᱫ ᱠᱤᱱᱟ ᱟᱞᱮ ᱥᱮᱫ᱾ ᱟᱹᱜᱩ ᱯᱚᱨᱮ ᱛᱟᱨᱯᱚᱨ ᱩᱱᱤ ᱱᱩᱭ ᱨᱮᱱ ᱵᱳᱱᱟᱜ ᱵᱟᱯᱞᱟ ᱞᱮ ᱯᱟᱨᱚᱢ ᱠᱮᱫ ᱛᱟᱭᱟ᱾ ᱱᱮᱥᱟᱜ 2024 ᱨᱮᱱᱟᱜ ᱜᱮ ᱜᱚᱞᱯᱚ᱾ ᱟᱪᱪᱷᱟ, ᱚᱱᱟ ᱥᱮᱥ ᱨᱮᱱᱟᱜ ᱢᱤᱫ ᱵᱟᱨ ᱠᱟᱛᱷᱟ ᱤᱧ ᱢᱮᱱᱫᱟ᱾ ᱦᱳᱭ᱾ ᱦᱟᱯᱮ, ᱟᱹᱞᱤᱧ ᱠᱟᱹᱴᱤᱡ ᱢᱮᱱ ᱦᱚᱪᱚ ᱞᱤᱧ, ᱛᱟᱨᱯᱚᱨ ᱱᱩᱭ ᱢᱩᱪᱟᱹᱫᱟ᱾ ᱛᱟᱦᱚᱞᱮ ᱱᱚᱰᱮ ᱦᱤᱡᱩᱜ ᱵᱮᱱ, ᱱᱚᱰᱮ ᱦᱤᱡᱩᱜ ᱵᱮᱱ, ᱦᱳᱭ, ᱛᱟᱞᱟ ᱨᱮ᱾ ᱡᱟᱦᱟᱸ ᱠᱚ ᱯᱟᱨᱚᱢ ᱠᱟᱱᱟ, ᱚᱱᱟ ᱫᱤᱠ ᱫᱤᱭᱮ ᱜᱮ ᱠᱟᱹᱴᱤᱡ ᱜᱟᱱ ᱦᱟᱸᱜ ᱞᱤᱧ ᱢᱮᱱᱫᱟ, ᱵᱮᱥᱤ ᱜᱟᱱ ᱫᱚ ᱵᱟᱹᱞᱤᱧ ᱵᱤᱥᱮᱥ ᱞᱮᱱᱟ ᱟᱹᱞᱤᱧ ᱫᱚ᱾ ᱜᱚᱢᱠᱮ, ᱟᱯᱮ ᱛᱷᱤᱨᱚᱜ ᱛᱟᱵᱚᱱ ᱯᱮ᱾ ᱟᱹᱞᱤᱧ ᱫᱚ ᱢᱤᱫ ᱵᱟᱨ ᱠᱟᱛᱷᱟ ᱞᱤᱧ ᱢᱮᱱᱟ, ᱫᱚᱢᱮ ᱜᱟᱱ ᱫᱚ ᱵᱟᱹᱞᱤᱧ ᱢᱮᱱᱟ, ᱠᱟᱹᱴᱤᱡ ᱜᱟᱱ᱾ ᱜᱚᱢᱠᱮ, ᱱᱟᱥᱮᱱᱟᱜ ᱟᱵᱤᱱ ᱩᱯᱨᱩᱢ ᱢᱟᱲᱟᱝ ᱞᱟᱹᱭ ᱛᱟᱵᱤᱱ᱾ ᱟᱹᱞᱤᱧ ᱫᱚ ᱧᱩᱛᱩᱢ ᱫᱚ ᱛᱟᱹᱞᱤᱧ ᱥᱩᱥᱟᱱᱛᱚ ᱦᱮᱢᱵᱨᱚᱢ, ᱟᱹᱛᱩ ᱫᱚ ᱠᱚᱞᱟᱵᱚᱱᱤ, ᱯᱳᱥᱴ ᱚᱯᱷᱤᱥ ᱥᱤᱨᱠᱟᱹᱵᱟᱫᱽ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱟᱹᱞᱤᱧ ᱫᱚ ᱠᱚᱞᱟᱵᱚᱱᱤ ᱥᱩᱱᱤᱞ ᱢᱟᱹᱡᱷᱤ ᱨᱮᱱ ᱦᱚᱯᱚᱱ ᱠᱟᱱᱟᱞᱤᱧ᱾ ᱮᱨᱯᱚᱨᱮ ᱡᱟᱦᱟᱸ ᱫᱷᱚᱨᱚᱢ ᱱᱤᱭᱮ ᱟᱞᱮᱭᱟᱜ ᱠᱟᱛᱷᱟ ᱦᱤᱡᱩᱜ ᱠᱟᱱᱟ ᱱᱚᱰᱮ ᱵᱟᱨ ᱵᱟᱨ, ᱫᱷᱚᱨᱚᱢ, ᱟᱞᱮᱭᱟᱜ ᱤᱥᱩ ᱫᱚ ᱠᱟᱱᱟ ᱜᱚᱲ ᱛᱷᱟᱱ ᱱᱤᱭᱮ, ᱱᱩᱭ ᱟᱹᱜᱩᱭᱮᱫᱟ ᱫᱷᱚᱨᱚᱢ ᱱᱤᱭᱮ᱾ ᱫᱷᱚᱨᱚᱢ ᱱᱤᱭᱮ ᱱᱚᱰᱮ ᱟᱹᱜᱩᱭᱮᱫᱟ ᱥᱚᱵ ᱥᱚᱢᱚᱭ 24 ᱜᱷᱚᱱᱴᱟ, ᱡᱟᱦᱟᱸ ᱨᱮᱜᱮ ᱥᱳᱥᱟᱞ ᱢᱤᱰᱤᱭᱟ ᱨᱮ ᱡᱟᱦᱟᱱᱟᱜ ᱨᱮᱜᱮ ᱦᱤᱡᱩᱜ ᱠᱟᱱᱟ, ᱫᱷᱚᱨᱚᱢ ᱱᱤᱭᱮ ᱜᱮ ᱠᱟᱛᱷᱟ ᱦᱤᱡᱩᱜ ᱠᱟᱱᱟ᱾ ᱟᱞᱮᱭᱟᱜ ᱡᱟᱦᱮᱨ ᱛᱷᱟᱱ, ᱮᱭ ᱜᱚᱲ ᱛᱷᱟᱱ, ᱮᱭ ᱜᱚᱸᱥᱟᱭ ᱛᱷᱟᱱ, ᱯᱩᱨᱩᱵ ᱞᱤᱧ ᱩᱫᱩᱜ ᱫᱟᱲᱮᱭᱟᱵᱮᱱᱟ᱾ ᱚᱱᱟ ᱡᱩᱫᱤ ᱫᱷᱚᱨᱚᱢ ᱱᱤᱭᱮ ᱡᱩᱫᱤ ᱩᱱᱤ ᱪᱟᱨᱪᱟᱭᱮᱫᱟ, ᱛᱟᱦᱚᱞᱮ ᱜᱚᱸᱥᱟᱭ ᱛᱷᱟᱱ ᱨᱮ ᱪᱟᱞᱟᱣ ᱠᱟᱛᱮ ᱵᱟᱭ ᱤᱡ ᱠᱮᱭᱟ᱾ ᱡᱤᱛᱮᱱ ᱤᱡ ᱠᱮᱫᱟ ᱜᱚᱸᱥᱟᱭ ᱛᱷᱟᱱ ᱨᱮ᱾ ᱯᱩᱨᱩᱵᱷ ᱦᱚᱸᱞᱤᱧ ᱩᱫᱩᱜ ᱫᱟᱲᱮᱭᱟᱜᱼᱟ, ᱯᱷᱳᱴᱳ ᱫᱮᱱ ᱱᱚᱛᱮ ᱩᱫᱩᱜ ᱟᱠᱚ ᱢᱮᱥᱮ᱾ ᱯᱷᱳᱴᱳ ᱮᱠᱫᱚᱢ ᱤᱡ ᱠᱟᱫᱟ ᱜᱚᱸᱥᱟᱭ ᱛᱷᱟᱱ ᱨᱮ᱾ ᱟᱨ ᱱᱚᱰᱮ ᱡᱟᱦᱟᱸ ᱚᱥᱳᱠ ᱥᱚᱵ ᱥᱚᱢᱚᱭ ᱵᱟᱨ ᱵᱟᱨ ᱧᱩᱢᱮ ᱠᱟᱱᱟ, ᱥᱳᱥᱟᱞ ᱢᱤᱰᱤᱭᱟ ᱨᱮ ᱵᱷᱟᱭᱨᱟᱞ ᱠᱟᱱᱟ, ᱚᱥᱳᱠᱟᱜ ᱱᱚᱰᱮ ᱠᱳᱱᱳ ᱯᱩᱨᱤ ᱤᱭᱟᱹ ᱜᱮ ᱵᱟᱹᱱᱩᱜ ᱛᱟᱭᱟ, ᱵᱷᱩᱢᱤᱠᱟ ᱜᱮ ᱵᱟᱹᱱᱩᱜ ᱛᱟᱭᱟ᱾ ᱟᱹᱛᱩ ᱨᱮ ᱢᱟᱹᱡᱷᱤ ᱦᱚᱯᱚᱱ ᱠᱟᱱᱟ, ᱢᱟᱹᱡᱷᱤ ᱦᱚᱯᱚᱱ ᱞᱮᱠᱟ ᱜᱮ ᱛᱟᱦᱮᱱᱟ ᱩᱱᱤ᱾ ᱱᱤᱛᱚᱜ ᱡᱩᱫᱤ ᱚᱥᱳᱠᱟᱜ ᱫᱚᱨᱠᱟᱨ, ᱱᱤᱛᱚᱜ ᱜᱮ ᱯᱷᱳᱱ ᱠᱟᱛᱮ ᱞᱤᱧ ᱟᱹᱜᱩᱭᱮ ᱠᱟᱱᱟ᱾ ᱩᱱᱤ 2-3 ᱢᱤᱱᱤᱴ ᱜᱮ ᱥᱚᱵ ᱥᱚᱢᱚᱭ ᱡᱮ ᱱᱚᱜᱼᱚᱭ ᱢᱤᱰᱤᱭᱟ, ᱱᱩᱭ ᱢᱤᱫᱴᱤᱡ ᱩᱯᱮᱱ ᱪᱤᱞᱤ ᱤᱭᱟᱹ ᱠᱟᱱᱟ, ᱵᱮᱥᱨᱟ ᱪᱮᱫ ᱢᱤᱰᱤᱭᱟ ᱠᱟᱱ ᱛᱟᱭᱟ, ᱚᱱᱟ ᱧᱩᱛᱩᱢ ᱫᱚ ᱵᱟᱹᱞᱤᱧ ᱵᱟᱲᱟᱭ ᱛᱟᱭᱟ, ᱠᱤᱱᱛᱩ ᱤᱭᱟᱹ ᱫᱤᱥᱚᱢ ᱥᱟᱸᱫᱮᱥ, ᱩᱱᱤ ᱵᱟᱨ ᱵᱟᱨ, ᱵᱟᱨ ᱵᱟᱨ ᱚᱱᱟ ᱠᱟᱛᱷᱟ ᱱᱚᱣᱟ ᱟᱞᱮᱭᱟᱜ ᱵᱞᱚᱠ ᱨᱮ ᱛᱩᱞᱟᱹᱣ ᱠᱟᱫᱟᱭ ᱪᱷᱚᱵᱤ᱾ ᱢᱤᱫ ᱫᱤᱱ ᱩᱱᱠᱩ ᱠᱚ ᱰᱟᱠᱟ ᱞᱮᱫ ᱠᱚᱣᱟ ᱪᱮᱫ ᱞᱟᱹᱜᱤᱫ, ᱚᱱᱟ ᱫᱚ ᱵᱟᱹᱞᱤᱧ ᱢᱮᱱ ᱦᱚᱪᱚ ᱠᱮᱭᱟ᱾ ᱟᱨ ᱛᱟᱨᱯᱚᱨᱮ ᱩᱱᱤ ᱚᱠᱟ ᱥᱮᱫ ᱚᱱᱛᱮ ᱨᱮᱱ ᱯᱩᱨᱩᱞᱤᱭᱟᱹ ᱚᱱᱟ ᱯᱟᱨᱚᱢ ᱥᱮᱫ ᱨᱮᱱ ᱠᱟᱱᱟᱭ, ᱪᱤᱞᱤ ᱴᱟᱠᱞᱟ ᱜᱮᱭᱟᱭ, ᱪᱤᱞᱤ ᱤᱭᱟᱹ ᱠᱟᱱᱟᱭ, ᱦᱤᱢᱟᱝᱥᱩ ᱪᱤᱞᱤ ᱤᱭᱟᱹ ᱠᱟᱱᱟᱭ, ᱩᱱᱤ ᱦᱚᱸ ᱵᱟᱨ ᱵᱟᱨ ᱚᱱᱟᱜᱮ᱾ ᱩᱱᱤ ᱡᱩᱫᱤ ᱩᱱᱟᱹᱜ ᱜᱟᱱ ᱤᱭᱟᱹ, ᱡᱩᱫᱤ ᱱᱩᱠᱤᱱᱟᱜ ᱩᱱᱟᱹᱜ ᱜᱟᱱ ᱡᱩᱫᱤ ᱵᱩᱫᱽᱫᱷᱤ ᱛᱟᱦᱮᱸ ᱠᱚᱜ ᱛᱟᱹᱠᱤᱱᱟ, ᱢᱤᱰᱤᱭᱟ ᱠᱟᱱᱟ ᱠᱤᱱ, ᱢᱤᱰᱤᱭᱟ ᱞᱮᱠᱟ ᱵᱮᱵᱚᱦᱟᱨ ᱠᱤᱱ ᱡᱩᱫᱤ ᱠᱤᱱ ᱩᱫᱩᱜ ᱠᱮᱭᱟ᱾ ᱦᱚᱸᱜᱼᱚᱭ ᱡᱮ ᱛᱮᱦᱮᱧ ᱟᱯᱮ ᱯᱩᱱᱭᱟ ᱢᱚᱬᱮ ᱜᱚᱴᱮᱡ ᱢᱤᱰᱤᱭᱟ ᱯᱮ ᱦᱮᱡ ᱠᱟᱱᱟ, ᱱᱚᱰᱮ ᱡᱤᱨᱳ ᱜᱨᱟᱣᱩᱱᱰ ᱦᱮᱡ ᱠᱟᱛᱮ ᱯᱷᱳᱴᱳ ᱯᱮ ᱛᱩᱞᱟᱹᱣ ᱮᱫᱟ, ᱱᱚᱣᱟ ᱫᱚ ᱚᱠᱚᱭᱟᱜ ᱦᱚᱸ ᱵᱤᱵᱮᱠ ᱠᱳᱱᱳ ᱥᱤᱥᱴᱮᱢ ᱨᱮᱱᱟᱜ ᱠᱳᱱᱳ ᱤᱭᱟᱹ ᱵᱟᱹᱱᱩᱜᱼᱟ᱾ ᱛᱚᱵᱮ ᱱᱩᱠᱤᱱ ᱵᱮᱥᱤ ᱠᱟᱭᱛᱮ ᱫᱚ ᱩᱱᱠᱤᱱ ᱵᱟᱨ ᱦᱚᱲ ᱜᱮ ᱟᱹᱛᱩ ᱫᱚ ᱵᱮᱥᱤ ᱠᱤᱱ ᱥᱮᱸᱜᱮᱞ ᱟᱠᱟᱫᱟ᱾ ᱟᱨ ᱟᱯᱮ ᱡᱟᱦᱟᱸ ᱯᱮ ᱢᱮᱱᱫᱟ ᱡᱮ ᱡᱤᱛᱮᱱ, ᱫᱟᱞᱮ ᱠᱟᱱᱟ ᱯᱮ, ᱛᱚᱞᱮ ᱠᱟᱱᱟ ᱯᱮ, ᱡᱟᱦᱟᱸ ᱟᱞᱮ ᱵᱮᱲᱟ ᱞᱮ ᱮᱢᱟᱫ ᱛᱟᱦᱮᱱᱟ, ᱵᱮᱲᱟ ᱟᱞᱮ ᱵᱟᱨ ᱯᱮ ᱫᱷᱟᱣ ᱨᱟᱹᱯᱩᱫ ᱠᱟᱛᱮ ᱪᱮᱫ ᱦᱚᱸ ᱵᱟᱞᱮ ᱢᱮᱱ ᱠᱟᱫᱮᱭᱟ᱾ ᱛᱤᱥ ᱦᱚᱸ ᱪᱮᱫ ᱜᱮ ᱵᱟᱝ, ᱟᱞᱮ ᱪᱟᱞᱟᱜ ᱟᱞᱮ, ᱨᱟᱹᱯᱩᱫᱟᱭ, ᱵᱮᱱᱟᱣ ᱠᱟᱜᱼᱟ ᱞᱮ, ᱦᱤᱡᱩᱜ ᱟᱞᱮ, ᱨᱟᱹᱯᱩᱫᱟᱭ, ᱵᱮᱱᱟᱣᱟᱞᱮ, ᱦᱤᱡᱩᱜ ᱟᱞᱮ᱾ ᱵᱟᱨ ᱵᱟᱨ ᱜᱮ, ᱵᱟᱨ ᱵᱟᱨ ᱜᱮ ᱩᱱᱤ ᱨᱟᱹᱯᱩᱫᱟᱭ᱾ ᱨᱟᱹᱯᱩᱫ ᱨᱮᱦᱚᱸ ᱟᱞᱮ ᱩᱱᱤ ᱥᱚᱸᱜᱮ ᱢᱩᱠᱷ ᱠᱷᱟᱞᱟ ᱠᱷᱟᱹᱞᱤ ᱵᱟᱝ ᱦᱩᱭ ᱠᱟᱱᱟ᱾ ᱟᱯᱮ ᱥᱟᱢᱟᱝ ᱨᱮ ᱨᱟᱹᱯᱩᱫᱟᱭ ᱥᱮ ᱩᱠᱩ ᱩᱠᱩ ᱛᱮ? ᱩᱠᱩ ᱩᱠᱩ ᱛᱮ ᱨᱟᱹᱯᱩᱫᱟᱭ᱾ ᱟᱞᱮ ᱥᱟᱢᱟᱝ ᱨᱟᱹᱯᱩᱫ ᱠᱟᱜ ᱢᱟ᱾ ᱢᱤᱫ ᱫᱤᱱ ᱜᱟᱱ ᱦᱚᱸ ᱵᱟᱯᱮ ᱛᱟᱲᱟᱜ ᱟᱫᱮᱭᱟ? ᱦᱮᱸ, ᱛᱟᱲᱟᱜ ᱥᱚᱢᱚᱭ ᱨᱮ ᱵᱟᱞᱮ ᱧᱟᱢᱮᱭᱟ᱾ ᱠᱟᱲᱟ ᱠᱚ ᱛᱚᱞ ᱠᱚᱣᱟ, ᱠᱟᱲᱟ ᱠᱚ ᱦᱟᱱᱟ ᱟᱲᱮ ᱯᱟᱨᱚᱢ ᱠᱚᱣᱟ, ᱠᱷᱩᱱᱴᱤ ᱡᱟᱦᱟᱸ ᱞᱮ ᱵᱤᱫ ᱠᱟᱫᱟ, ᱡᱟᱦᱟᱸ ᱟᱞᱮ ᱡᱟᱦᱟᱸ ᱠᱤᱨᱤᱧ ᱠᱟᱛᱮ ᱞᱮ ᱟᱹᱜᱩ ᱠᱟᱫᱟ, 16 ᱟᱱᱟ ᱪᱟᱸᱫᱟ ᱠᱟᱛᱮ, 8,000 ᱛᱤᱱᱟᱹᱜ, 14,000 ᱛᱤᱱᱟᱹᱜ ᱴᱟᱠᱟ ᱛᱮ ᱠᱷᱩᱱᱴᱤ ᱞᱮ ᱟᱹᱜᱩ ᱠᱟᱫᱟ, ᱚᱱᱟ ᱠᱷᱩᱱᱴᱤ ᱵᱤᱫ ᱠᱟᱛᱮ ᱛᱟᱨ ᱵᱮᱲᱦᱟ ᱠᱟᱛᱮ ᱞᱮ ᱮᱢ ᱠᱟᱫᱟ, ᱡᱟᱛᱮ ᱵᱟᱵᱟ ᱟᱢ ᱞᱮᱠᱟ ᱛᱟᱦᱮᱱ ᱢᱮ, ᱟᱞᱮ ᱞᱮᱠᱟ ᱜᱮ ᱛᱟᱦᱮᱱᱟ, ᱟᱢ ᱥᱚᱸᱜᱮ ᱟᱞᱮᱭᱟᱜ ᱠᱳᱱᱳ ᱞᱟᱭ ᱞᱚᱴᱷᱟ ᱵᱟᱹᱱᱩᱜᱼᱟ᱾ ᱟᱨ ᱡᱟᱦᱟᱸ ᱚᱱᱟ ᱵᱟᱲ ᱠᱟᱛᱷᱟ ᱯᱮ ᱟᱹᱜᱩᱭᱮᱫᱟ, ᱵᱟᱲ ᱫᱚ ᱵᱟᱲ ᱠᱟᱛᱮ ᱜᱮ ᱟᱵᱚᱣᱟᱜ ᱥᱚᱢᱟᱡᱽ ᱟᱹᱨᱤ ᱞᱮᱠᱟᱛᱮ ᱵᱟᱲ ᱥᱤᱥᱴᱮᱢ ᱢᱮᱱᱟᱜᱼᱟ ᱥᱮ ᱵᱟᱹᱱᱩᱜᱼᱟ? ᱢᱮᱱᱟᱜᱼᱟ᱾ ᱯᱷᱩᱨᱟᱱ ᱰᱟᱲᱚᱢ ᱢᱮᱱᱟᱜᱼᱟ, ᱟᱵᱚᱣᱟᱜ ᱤᱭᱟᱹ ᱥᱚᱢᱟᱡᱽ ᱟᱹᱨᱤ ᱞᱮᱠᱟᱛᱮ ᱢᱮᱱᱟᱜ ᱜᱮᱭᱟ᱾ ᱟᱨ ᱡᱟᱦᱟᱸ ᱚᱱᱟ ᱤᱭᱟᱹ ᱠᱟᱛᱷᱟ ᱯᱮ ᱟᱹᱜᱩᱭᱮᱫ ᱛᱟᱵᱚᱱᱟ, ᱚᱱᱟ ᱡᱟᱦᱟᱸ ᱰᱟᱹᱝᱨᱤ ᱠᱟᱲᱟ ᱵᱟᱯᱮ ᱟᱹᱛᱤᱧ ᱦᱚᱪᱚᱣᱟᱭ ᱠᱟᱱᱟ, ᱚᱢᱩᱠ ᱛᱩᱥᱩᱠ, ᱟᱵᱮᱱ ᱱᱚᱰᱮ ᱢᱤᱫᱴᱤᱡ ᱩᱱᱤ ᱡᱟᱦᱟᱸᱭ ᱢᱮᱱᱫᱟ, ᱰᱟᱹᱝᱨᱤ ᱠᱟᱲᱟ ᱟᱹᱛᱤᱧ ᱫᱚ ᱟᱹᱞᱤᱧᱟᱜ ᱵᱟᱫ ᱪᱮᱛᱟᱱ ᱡᱩᱫᱤ ᱯᱟᱨᱚᱢ ᱠᱚᱜᱼᱟ, ᱟᱹᱞᱤᱧ ᱞᱤᱧ ᱯᱟᱨᱚᱢ ᱦᱚᱪᱚᱭᱟ ᱚᱸᱰᱮ? ᱟᱵᱮᱱ ᱜᱮ ᱢᱟᱥᱮ ᱢᱮᱱ ᱵᱮᱱ᱾ ᱛᱤᱥ ᱦᱚᱸ ᱵᱟᱹᱞᱤᱧ ᱯᱟᱨᱚᱢ ᱦᱚᱪᱚᱭᱟ᱾ ᱟᱹᱞᱤᱧ ᱚᱱᱟ ᱡᱟᱦᱟᱸ ᱴᱷᱮᱱ ᱦᱩᱲᱩ ᱨᱚᱦᱚᱭ ᱠᱟᱫᱟ, ᱡᱟᱦᱟᱸ 9 ᱢᱟᱥ ᱨᱮᱜᱮ ᱢᱮᱱᱫᱟ ᱤᱭᱟᱹ ᱟᱠᱟᱫ ᱞᱮᱭᱟ ᱠᱚ, ᱵᱟᱝ ᱠᱚ ᱯᱟᱨᱚᱢ ᱦᱚᱪᱚ, ᱟᱹᱞᱤᱧᱟᱜ ᱠᱷᱮᱛ ᱛᱮ, ᱨᱚᱦᱚᱭ ᱠᱷᱮᱛ ᱛᱮ ᱠᱟᱲᱟ ᱰᱟᱝᱨᱤ ᱞᱟᱜᱟ ᱯᱟᱨᱚᱢ ᱠᱟᱛᱮ ᱦᱩᱲᱩᱭ ᱪᱟᱥ ᱟᱠᱟᱫᱟ᱾ ᱛᱟᱨ ᱛᱩᱢ ᱨᱮᱜᱮ ᱞᱤᱧ ᱮᱥᱮᱫ ᱠᱮᱜᱼᱟ ᱞᱤᱧ ᱡᱮ ᱱᱚᱰᱮ ᱟᱞᱮᱭᱟᱜ ᱡᱟᱭᱜᱟ ᱠᱟᱱᱟ, ᱱᱚᱛᱮ ᱵᱟᱹᱧ ᱯᱟᱨᱚᱢ ᱦᱚᱪᱚᱣᱟᱢᱟ᱾ ᱟᱡ ᱦᱚᱸ ᱩᱱᱠᱩ ᱢᱤᱰᱤᱭᱟ ᱠᱚ ᱦᱮᱡ ᱠᱟᱛᱮ ᱠᱷᱟᱹᱛᱤᱨ ᱛᱮᱜᱮ ᱟᱞᱮᱭᱟᱜ ᱚᱱᱟ ᱤᱭᱟᱹ ᱛᱮᱫᱚ ᱵᱮᱥᱤ ᱵᱤᱵᱷᱮᱫ ᱥᱨᱤᱥᱴᱤ ᱠᱟᱱᱟ᱾ ᱟᱫᱚ ᱟᱹᱞᱤᱧ ᱫᱚ ᱤᱱᱟᱹᱜ ᱜᱮᱞᱤᱧ ᱢᱮᱱᱫᱟ᱾ ᱟᱨ ᱡᱟᱦᱟᱸ ᱚᱥᱳᱠᱟᱜ ᱠᱟᱛᱷᱟ ᱯᱮ ᱨᱟᱠᱟᱵ ᱫᱟ, ᱥᱚᱵ ᱥᱚᱢᱚᱭ ᱨᱟᱠᱟᱵ ᱫᱟ, ᱩᱱᱤ ᱠᱟᱹᱴᱤᱡ ᱞᱤᱧ ᱯᱷᱳᱱᱟᱭ ᱠᱟᱱᱟ᱾ ᱟᱫᱚ ᱜᱚᱢᱠᱮ, ᱦᱮᱸ, ᱡᱚᱦᱟᱨ ᱜᱮ᱾ ᱢᱤᱫᱴᱟᱝ ᱠᱩᱠᱞᱤ ᱦᱩᱰᱤᱧ ᱦᱩᱰᱤᱧ᱾ ᱱᱚᱜᱼᱚᱭ ᱡᱮ ᱫᱷᱚᱨᱚᱢ ᱨᱮᱱᱟᱜ ᱠᱟᱛᱷᱟ ᱵᱟᱨ ᱵᱟᱨ ᱰᱷᱟᱞᱚᱜ ᱠᱟᱱᱟ ᱦᱟᱱᱟ ᱯᱚᱠᱠᱷᱚ ᱠᱷᱚᱱ, ᱱᱚᱣᱟ ᱫᱚ ᱪᱮᱫᱟᱜ, ᱟᱯᱮ ᱪᱮᱫ ᱯᱮ ᱢᱚᱱᱮᱭᱮᱫᱟ ᱱᱚᱣᱟ ᱤᱫᱤ ᱠᱟᱛᱮ ᱟᱨᱠᱤ? ᱪᱮᱫᱟᱜ ᱰᱷᱟᱞ ᱮᱫᱟ ᱟᱨᱠᱤ ᱫᱷᱚᱨᱚᱢ ᱨᱮᱱᱟᱜ? ᱫᱷᱚᱨᱚᱢ ᱩᱱᱤ ᱟᱡ ᱚᱠᱟ ᱫᱷᱚᱨᱚᱢᱮ ᱠᱩᱥᱤᱭᱟᱜ ᱠᱟᱱᱟ, ᱟᱡ ᱚᱱᱟ ᱫᱷᱚᱨᱚᱢ ᱨᱮᱜᱮ ᱛᱟᱦᱮᱱ ᱢᱟ᱾ ᱟᱞᱮ ᱛᱚ ᱡᱳᱨ ᱡᱚᱵᱚᱥᱛᱤ ᱠᱟᱛᱮ ᱟᱹᱜᱩ ᱦᱚᱸ ᱵᱟᱞᱮ ᱟᱹᱜᱩᱭᱮ ᱠᱟᱱᱟ, ᱪᱤᱠᱟ ᱦᱚᱸ ᱵᱟᱞᱮ ᱪᱤᱠᱟᱹ ᱠᱟᱱᱟ᱾ ᱟᱞᱮᱭᱟᱜ ᱢᱮᱱ ᱥᱩᱫᱷᱩ ᱠᱟᱱᱟ ᱜᱚᱴ ᱛᱷᱟᱱ᱾ ᱜᱚᱴ ᱛᱷᱟᱱ ᱡᱟᱭᱜᱟ ᱨᱮ ᱡᱟᱦᱟᱸ ᱯᱩᱡᱟ ᱯᱟᱥᱟ ᱛᱷᱟᱱ ᱨᱮ ᱡᱩᱫᱤᱢ ᱫᱟᱜ ᱥᱮᱫ ᱨᱟᱪᱟ ᱥᱮᱫ ᱢᱟᱱᱮ ᱡᱚᱵᱽᱨᱟ ᱥᱩᱡᱽᱨᱟ ᱡᱚᱛᱚᱭ ᱜᱤᱰᱤᱭᱟ ᱛᱚ᱾ ᱠᱟᱲᱟ ᱰᱟᱝᱨᱤ ᱡᱚᱛᱚᱭ ᱛᱚᱞᱮᱫ ᱠᱚ ᱛᱟᱦᱮᱱᱟ᱾ ᱟᱞᱮ ᱟᱹᱛᱩ 16 ᱟᱱᱟ ᱢᱤᱫ ᱠᱟᱛᱮ ᱢᱮᱱᱫᱟ, "ᱵᱟᱝ, ᱟᱢᱟᱜ ᱛᱤᱱᱟᱹᱜ ᱴᱩᱠᱩᱱ ᱡᱟᱭᱜᱟ ᱠᱟᱱᱟ, ᱤᱱᱟᱹᱜ ᱴᱩᱠᱩᱱ ᱡᱟᱭᱜᱟ ᱛᱟᱦᱮᱱ ᱢᱟ, ᱟᱞᱮ ᱚᱱᱟ ᱠᱷᱚᱱ ᱵᱟᱹᱲᱛᱤ ᱫᱚ ᱵᱟᱞᱮ ᱦᱟᱛᱟᱣ ᱦᱚᱪᱚ ᱟᱢᱟ᱾" ᱚᱱᱟᱛᱮ ᱯᱨᱚᱥᱟᱥᱚᱱ ᱫᱤᱭᱮ ᱚᱸᱰᱮ ᱰᱤᱢᱟᱨᱠᱮᱥᱚᱱ ᱦᱩᱭ ᱠᱟᱱᱟ, ᱡᱮ ᱵᱤᱰᱤᱳ ᱵᱚᱦᱩᱛ ᱠᱤᱪᱷᱩ ᱠᱚ ᱛᱟᱦᱮᱸ ᱠᱟᱱᱟ, ᱛᱚ ᱞᱟᱹᱭᱮᱫ ᱯᱮᱭᱟ ᱠᱚ ᱞᱟᱦᱟ ᱨᱮᱜᱮ, ᱵᱚᱦᱩᱛ ᱠᱤᱪᱷᱩ ᱦᱚᱲ ᱠᱚ ᱛᱟᱦᱮᱸ ᱠᱟᱱᱟ, ᱡᱚᱛᱚ ᱠᱤᱪᱷᱩ ᱠᱟᱛᱮ ᱚᱱᱟ ᱫᱚ ᱢᱤᱴ ᱢᱟᱴ ᱠᱟᱱ ᱛᱟᱞᱮᱭᱟ᱾ ᱢᱤᱴ ᱢᱟᱴ ᱠᱟᱛᱮ ᱡᱚᱛᱚ ᱠᱤᱪᱷᱩ ᱵᱞᱚᱠ ᱨᱮ ᱵᱟᱨ ᱯᱮ ᱫᱷᱟᱣ ᱠᱟᱛᱮ ᱞᱮ ᱢᱤᱴ ᱢᱟᱴ ᱠᱟᱫᱟ ᱚᱱᱟ ᱨᱮᱱᱟᱜ᱾ ᱠᱤᱱᱛᱩ ᱵᱟᱭ ᱢᱟᱱᱟᱣ᱾ ᱟᱹᱞᱤᱧ ᱚᱥᱳᱠ ᱠᱟᱹᱴᱤᱡ ᱞᱤᱧ ᱯᱷᱳᱱᱟᱭ ᱠᱟᱱᱟ᱾ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱨ ᱟᱞᱮ ᱟᱯᱮ ᱟᱛᱳ ᱨᱮ ᱦᱮᱡ ᱠᱟᱛᱮ ᱟᱹᱰᱤ ᱱᱟᱯᱟᱭ ᱞᱮ ᱟᱹᱭᱠᱟᱹᱣ ᱮᱫᱟ, ᱥᱟᱱᱟᱢ ᱟᱭᱳ ᱛᱟᱠᱚ, ᱢᱟᱹᱭ ᱛᱟᱠᱚ, ᱵᱚᱭᱦᱟ ᱠᱚ᱾ ᱪᱮᱫᱟᱜ ᱵᱟᱝᱢᱟ ᱱᱩᱱᱟᱹᱜ ᱱᱟᱯᱟᱭ ᱯᱚᱨᱤᱵᱮᱥ ᱞᱮ ᱧᱟᱢ ᱠᱮᱫᱟ᱾ ᱟᱨ ᱟᱞᱮ ᱠᱚ ᱢᱩᱫᱽᱨᱮ ᱢᱤᱫ ᱵᱟᱨ ᱵᱚᱭᱦᱟ ᱠᱚ ᱡᱟᱦᱟᱸ ᱠᱚ ᱱᱚᱝᱠᱟ, ᱟᱞᱮ ᱦᱚᱸ ᱢᱟᱹᱱᱢᱤ ᱠᱟᱱᱟᱞᱮ, ᱦᱮᱸ, ᱦᱤᱡᱩᱜ ᱢᱮ ᱫᱮᱞᱟ, ᱯᱟᱨᱢᱤᱥᱚᱱ ᱦᱟᱛᱟᱣ᱾ ᱵᱷᱩᱞ ᱵᱷᱟᱞ ᱜᱚᱫ ᱮᱫ ᱠᱷᱟᱱ ᱟᱯᱮ ᱨᱮᱱ ᱜᱮ ᱢᱚᱱᱮ ᱠᱟᱛᱮ ᱤᱠᱟᱹ ᱠᱟᱞᱮ ᱯᱮ᱾ ᱟᱨ ᱥᱟᱱᱟᱢ ᱢᱟᱹᱡᱷᱤ ᱵᱟᱵᱟ ᱠᱚ, ᱢᱟ ᱟᱞᱮ ᱢᱤᱰᱤᱭᱟ ᱯᱟᱦᱴᱟ ᱥᱮᱫ ᱠᱷᱚᱱ ᱟᱯᱮ ᱟᱨ ᱠᱟᱹᱴᱤᱡ ᱜᱟᱱ ᱢᱮᱱᱟᱜᱼᱟ ᱚᱥᱳᱠ ᱜᱚᱢᱠᱮ᱾ ᱫᱷᱚᱨᱚᱢ ᱵᱟᱠᱷᱨᱟ ᱛᱮᱜᱮ ᱚᱱᱮ ᱡᱮ ᱩᱱᱠᱩ ᱡᱮ ᱢᱮᱱᱫᱟᱠᱚ ᱥᱟᱨᱱᱟ, ᱥᱟᱨᱱᱟ ᱟᱞᱮ ᱫᱚ ᱪᱚᱨᱪᱟ ᱫᱟᱲᱮᱭᱟᱜᱼᱟ ᱞᱮ᱾ ᱢᱮᱱᱫᱟ ᱴᱷᱤᱠ ᱟᱪᱷᱮ, ᱢᱮᱱᱫᱟ ᱠᱚ ᱩᱱᱠᱩ ᱡᱟᱦᱟᱸ ᱠᱚ ᱢᱮᱱᱫᱟ ᱥᱚᱝᱵᱤᱫᱷᱟᱱ ᱨᱮ ᱟᱭᱤᱱ ᱢᱮᱱᱟᱜᱼᱟ, ᱟᱞᱮ ᱡᱮ ᱠᱳᱱᱳ ᱫᱷᱚᱨᱚᱢ ᱞᱮ ᱠᱚᱨᱟᱣ ᱫᱟᱲᱮᱭᱟᱜᱼᱟ᱾ ᱢᱮᱱᱠᱷᱟᱱ ᱤᱧ ᱫᱚ ᱱᱚᱣᱟ ᱫᱤᱥᱚᱢ ᱦᱚᱲ ᱴᱷᱮᱱ ᱤᱧ ᱵᱟᱲᱟᱭ ᱞᱟᱹᱜᱤᱫᱚᱜ ᱠᱟᱱᱟ, ᱟᱪᱪᱷᱟ ᱜᱚᱢᱠᱮ ᱢᱮᱱ ᱯᱮᱥᱮ, ᱥᱚᱝᱵᱤᱫᱷᱟᱱ ᱨᱮᱫᱚ ᱱᱚᱣᱟ ᱦᱚᱸ ᱟᱭᱤᱱ ᱢᱮᱱᱟᱜᱼᱟ ᱡᱮ ᱢᱤᱫᱴᱤᱱ ᱵᱟᱹᱵᱩ ᱜᱤᱫᱟᱹᱨ ᱡᱮ ᱠᱳᱱᱳ ᱵᱟᱹᱦᱩᱭ ᱟᱹᱜᱩ ᱫᱟᱲᱮᱭᱟᱠᱚᱣᱟ, ᱮᱵᱚᱝ ᱟᱵᱚᱨᱮᱱ ᱦᱚᱯᱚᱱ ᱮᱨᱟ ᱦᱚᱸ ᱡᱮ ᱠᱳᱱᱳ ᱡᱟᱹᱛᱤ ᱨᱮ ᱪᱟᱞᱟᱣ ᱫᱟᱲᱮᱭᱟᱜᱼᱟ᱾ ᱱᱚᱣᱟ ᱦᱚᱸ ᱥᱚᱝᱵᱤᱫᱷᱟᱱ ᱨᱮ ᱢᱮᱱᱟᱜᱼᱟ ᱥᱮ ᱟᱭᱤᱱ ᱢᱮᱱᱟᱜᱼᱟ᱾ ᱢᱮᱱᱠᱷᱟᱱ ᱡᱩᱫᱤ ᱟᱵᱚᱨᱮᱱ ᱜᱮ ᱢᱤᱫᱴᱤᱡ ᱱᱟᱭᱠᱮ ᱦᱚᱯᱚᱱ ᱡᱩᱫᱤ ᱢᱤᱫᱴᱤᱡ ᱢᱩᱰᱟᱹ ᱠᱩᱲᱤ ᱜᱮ ᱫᱚᱦᱚᱭᱮ, ᱛᱟᱦᱚᱞᱮ ᱩᱱᱤ ᱱᱟᱭᱠᱮ ᱵᱚᱱ ᱪᱟᱞᱟᱣ ᱦᱚᱪᱚᱭᱟ ᱠᱤ? ᱢᱟᱥᱮ ᱢᱮᱱ ᱛᱟᱵᱚᱱ ᱯᱮ ᱫᱤᱥᱚᱢ ᱦᱚᱲ᱾ ᱱᱟᱭᱠᱮ ᱜᱤᱨᱤ ᱵᱚᱱ ᱪᱟᱞᱟᱣ ᱦᱚᱪᱚᱣᱟᱭᱟ? ᱫᱤᱥᱚᱢ ᱦᱚᱲ ᱢᱟ ᱱᱚᱣᱟ ᱪᱤᱱᱛᱟᱹ ᱠᱟᱛᱮ ᱧᱮᱞ ᱯᱮ ᱥᱮ, ᱡᱮ ᱱᱚᱣᱟ ᱟᱠᱚ ᱠᱚ ᱢᱮᱱᱫᱟ ᱡᱮ ᱦᱮᱸ, ᱡᱮ ᱠᱳᱱᱳ ᱢᱟᱱᱮ ᱫᱷᱚᱨᱚᱢ ᱥᱚᱝᱵᱤᱫᱷᱟᱱ ᱨᱮ ᱟᱭᱤᱱ ᱢᱮᱱᱟᱜᱼᱟ ᱡᱮ ᱪᱟᱞᱟᱣ ᱫᱟᱲᱮᱭᱟᱜᱼᱟ ᱠᱚ᱾ ᱢᱟᱱᱟᱣ ᱠᱚ, ᱢᱮᱱᱠᱷᱟᱱ ᱱᱚᱣᱟ ᱦᱚᱸᱛᱚ ᱟᱹᱭᱤᱱ ᱢᱮᱱᱟᱜᱼᱟ᱾ ᱛᱟᱦᱚᱞᱮ ᱱᱚᱣᱟ ᱟᱵᱚᱨᱮᱱ ᱠᱩᱲᱤ ᱜᱤᱫᱽᱨᱟᱹ ᱡᱩᱫᱤ ᱮᱴᱟᱜ ᱡᱟᱹᱛᱤ ᱴᱷᱮᱱᱮ ᱪᱟᱞᱟᱜ, ᱛᱚ ᱥᱟᱵᱮᱭᱟᱵᱚᱱ ᱥᱮ ᱵᱟᱵᱚᱱ? ᱜᱟᱨᱡᱮᱱ ᱥᱟᱵ ᱢᱮᱱᱟᱜ ᱛᱟᱵᱚᱱᱟ, ᱡᱩᱨᱤᱢᱟᱱᱟ ᱢᱮᱱᱟᱜ, ᱰᱟᱸᱰᱚᱢ ᱦᱚᱸ ᱢᱮᱱᱟᱜ ᱛᱟᱵᱚᱱᱟ᱾ ᱠᱷᱟᱹᱞᱤ ᱥᱚᱵ ᱠᱚ ᱢᱮᱱᱟ ᱥᱚᱝᱵᱤᱫᱷᱟᱱ ᱨᱮ ᱟᱹᱭᱤᱱ ᱢᱮᱱᱟᱜᱼᱟ, ᱟᱞᱮ ᱥᱟᱨᱱᱟ ᱫᱷᱚᱨᱚᱢ ᱞᱮ ᱠᱚᱨᱟᱣ ᱫᱟᱲᱮᱭᱟᱜᱼᱟ᱾ ᱢᱮᱱᱠᱷᱟᱱ ᱥᱚᱝᱵᱤᱫᱷᱟᱱ ᱨᱮ ᱱᱚᱣᱟ ᱦᱚᱸ ᱟᱹᱭᱤᱱ ᱢᱮᱱᱟᱜᱼᱟ, ᱡᱮ ᱠᱳᱱᱳ ᱡᱟᱹᱛᱤ ᱴᱷᱮᱱ ᱠᱩᱲᱤ ᱜᱤᱫᱽᱨᱟᱹ ᱦᱚᱸ ᱡᱟᱶᱟᱭ ᱫᱟᱲᱮᱭᱟᱜᱼᱟ, ᱡᱮ ᱠᱳᱱᱳ ᱡᱟᱹᱛᱤ ᱵᱟᱹᱦᱩᱭ ᱟᱹᱜᱩ ᱫᱟᱲᱮᱭᱟᱠᱚᱣᱟ᱾ ᱛᱟᱦᱚᱞᱮ ᱱᱚᱜᱼᱚ ᱱᱚᱰᱮ ᱡᱟᱦᱟᱸᱧ ᱦᱤᱡᱩᱜ ᱠᱟᱱᱟ, ᱡᱮ ᱟᱵᱚᱨᱮᱱ ᱱᱟᱭᱠᱮ ᱨᱮᱱ ᱦᱚᱯᱚᱱ ᱡᱩᱫᱤ ᱡᱟᱦᱟᱱᱤᱡ ᱠᱩᱲᱤ ᱜᱮ ᱡᱩᱫᱤ ᱤᱭᱟᱹᱭᱮ, ᱢᱟᱱᱮ ᱵᱟᱹᱦᱩᱭ ᱟᱹᱜᱩᱭᱮ, ᱢᱩᱰᱟᱹ ᱦᱩᱭᱩᱜ, ᱦᱟᱹᱰᱤ ᱦᱩᱭᱩᱜ, ᱛᱟᱦᱚᱞᱮ ᱩᱱᱤ ᱱᱟᱭᱠᱮ ᱜᱤᱨᱤ ᱵᱚᱱ ᱫᱚᱦᱚᱭ ᱛᱟᱭᱟ? ᱵᱟᱵᱚᱱ ᱫᱚᱦᱚᱭ ᱛᱟᱭᱟ᱾ ᱠᱟᱡᱮ ᱱᱩᱠᱩ ᱥᱚᱵ ᱥᱚᱢᱚᱭ ᱚᱱᱟ ᱫᱷᱚᱨᱚᱢ ᱠᱟᱛᱷᱟ ᱜᱮᱠᱚ, ᱵᱤᱨᱟᱴ ᱥᱚᱝᱵᱤᱫᱷᱟᱱ ᱠᱚ ᱧᱮᱞ ᱟᱠᱟᱫᱟ᱾ ᱛᱚ ᱱᱚᱣᱟ ᱠᱚᱦᱚᱸ ᱛᱚ ᱥᱚᱝᱵᱤᱫᱷᱟᱱ ᱠᱟᱱᱟ᱾ ᱛᱟᱦᱚᱞᱮ ᱟᱵᱚᱨᱮᱱ ᱦᱚᱯᱚᱱ ᱮᱨᱟ ᱦᱚᱸ ᱮᱴᱟᱜ ᱡᱟᱹᱛᱤ ᱴᱷᱮᱱ ᱠᱚ ᱪᱟᱞᱟᱣ ᱫᱟᱲᱮᱭᱟᱜᱼᱟ᱾ ᱤᱱᱟᱹᱜ ᱜᱤᱧ ᱢᱩᱪᱟᱹᱫ ᱮᱫᱟ ᱱᱚᱣᱟ ᱫᱚ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱠᱟᱹᱴᱤᱡ ᱧᱩᱛᱩᱢ ᱞᱟᱹᱭ ᱛᱟᱢ, ᱩᱯᱨᱩᱢ ᱞᱟᱹᱭ ᱛᱟᱢ᱾ ᱧᱩᱛᱩᱢ ᱫᱚ ᱚᱢᱵᱤᱠᱟ ᱠᱤᱥᱠᱩ, ᱟᱹᱛᱩ ᱠᱚᱞᱟᱵᱚᱱᱤ, ᱛᱷᱟᱱᱟ ᱟᱲᱥᱟ, ᱡᱮᱞᱟ ᱯᱩᱨᱩᱞᱤᱭᱟᱹ᱾ ᱤᱧ ᱫᱚ ᱱᱚᱣᱟᱧ ᱞᱟᱹᱭ ᱞᱟᱹᱜᱤᱫᱚᱜ ᱠᱟᱱᱟ ᱡᱮ ᱟᱞᱮᱭᱟᱜ ᱦᱚᱸ ᱚᱱᱟ ᱥᱩᱨ ᱨᱮ ᱢᱤᱫᱴᱟᱝ ᱡᱟᱭᱜᱟ ᱦᱮᱱᱟᱜ ᱛᱟᱞᱮᱭᱟ, ᱚᱱᱟ ᱜᱚᱰ ᱛᱷᱟᱱ ᱴᱷᱮᱱ᱾ ᱮᱱᱠᱷᱟᱱ ᱩᱱᱤ ᱢᱟ ᱟᱭᱟᱜ ᱦᱚᱨ ᱟᱡ ᱮ ᱵᱟᱪᱷᱟᱣᱮᱜᱼᱟ, ᱮᱱᱠᱷᱟᱱ ᱟᱞᱮ ᱦᱚᱸ ᱟᱞᱮᱭᱟᱜ ᱦᱚᱨ ᱟᱞᱮ ᱞᱮ ᱵᱟᱪᱷᱟᱣᱮᱜᱼᱟ᱾ ᱮᱱᱠᱷᱟᱱ ᱩᱱᱤ ᱟᱞᱮ ᱥᱮᱫ ᱮ ᱴᱷᱮᱞᱟᱭᱮᱜᱼᱟ ᱟᱨ ᱟᱞᱮ ᱞᱮ ᱢᱮᱱᱮᱜᱼᱟ ᱱᱚᱣᱟ ᱫᱚ ᱟᱞᱮᱭᱟᱜ ᱠᱟᱱᱟ᱾ ᱮᱱᱠᱷᱟᱱ ᱩᱱᱨᱮ ᱟᱞᱮ ᱨᱮᱱ ᱚᱲᱟᱜ ᱦᱚᱲ ᱠᱚ ᱢᱮᱛᱟᱜ ᱠᱚᱣᱟᱞᱮ ᱡᱮ ᱮᱴᱮᱫ ᱯᱮ, ᱮᱴᱮᱫ ᱯᱮ, ᱢᱮᱛᱟᱜ ᱠᱚᱣᱟᱞᱮ ᱮᱴᱮᱫ ᱯᱮ᱾ ᱮᱱᱠᱷᱟᱱ ᱮᱴᱮᱫ ᱠᱚ ᱪᱟᱞᱟᱣᱮᱱᱟ᱾ ᱮᱱᱠᱷᱟᱱ ᱟᱞᱮ ᱵᱟᱠᱷᱨᱟ ᱛᱮ ᱩᱱᱤ ᱯᱨᱚᱥᱟᱥᱚᱱ ᱨᱮ ᱤᱭᱟᱹ ᱠᱮᱜᱼᱟᱭ, ᱠᱟᱛᱷᱟᱭ ᱵᱷᱮᱡᱟ ᱠᱮᱜᱼᱟ, ᱞᱟᱹᱭ ᱠᱮᱫᱟᱭ᱾ ᱞᱟᱹᱭ ᱠᱮᱜᱼᱟᱭ᱾ ᱮᱱᱠᱷᱟᱱ ᱢᱟᱠᱚ ᱦᱮᱡ ᱮᱱ ᱯᱩᱞᱤᱥ, ᱯᱩᱞᱤᱥ ᱠᱚ ᱦᱮᱡ ᱮᱱᱟ᱾ ᱮᱱᱠᱷᱟᱱ ᱧᱩᱛᱩᱢ ᱠᱚ ᱢᱤᱫᱴᱤᱡ ᱵᱟᱹᱵᱩ ᱜᱤᱫᱟᱹᱨ ᱤᱨᱤᱞᱤᱧ ᱠᱚᱲᱟ ᱠᱟᱱᱟᱭ, ᱮᱱᱠᱷᱟᱱ ᱩᱱᱤᱭᱟᱜ ᱧᱩᱛᱩᱢᱮ ᱤᱭᱟᱹ ᱞᱮᱜᱼᱟ, ᱮᱢ ᱞᱮᱜᱼᱟ᱾ ᱮᱱᱠᱷᱟᱱ ᱠᱚ ᱠᱩᱞᱤ ᱠᱟᱱᱟ ᱡᱮ ᱱᱩᱭᱟᱜ ᱚᱲᱟᱜ ᱚᱠᱟ ᱴᱷᱮᱡ? ᱮᱱᱠᱷᱟᱱ ᱩᱫᱩᱜ ᱟᱫ ᱠᱚᱣᱟ ᱠᱚ ᱡᱮ ᱱᱚᱣᱟ ᱠᱟᱱᱟ᱾ ᱮᱱᱠᱷᱟᱱ ᱩᱱᱤ ᱤᱧ ᱨᱮᱱ ᱦᱚᱲ ᱩᱱᱤ ᱢᱮᱱᱮᱫᱼᱟ, ᱤᱧ ᱛᱚ ᱢᱮᱱᱮᱫᱼᱟ, ᱤᱧ ᱫᱚ ᱫᱟᱫᱟ ᱢᱮᱱᱮᱫᱼᱟ, ᱤᱧ ᱛᱚ ᱚᱱᱟ ᱠᱚ ᱫᱤᱠ ᱫᱤᱭᱮ ᱛᱮᱫᱚ ᱵᱟᱹᱧ ᱵᱟᱲᱟᱭᱟ᱾ ᱮᱱᱠᱷᱟᱱ ᱤᱧ ᱨᱮᱱ ᱦᱚᱲᱤᱧ ᱢᱮᱛᱟᱭ ᱠᱟᱱᱟ, "ᱫᱟᱫᱟ, ᱛᱟᱦᱞᱮ ᱟᱢ ᱜᱮᱛᱚ ᱦᱟᱸᱜ, ᱟᱢ ᱫᱚ ᱢᱟᱲᱟᱝ ᱦᱚᱲ ᱠᱟᱱᱟᱢ, ᱟᱢ ᱫᱚᱢ ᱧᱮᱞ ᱠᱟᱜᱼᱟ ᱥᱮ ᱚᱠᱟ ᱴᱷᱮᱡ ᱠᱷᱚᱡ ᱠᱟᱱ ᱛᱟᱵᱚᱱᱟ, ᱮᱱᱠᱷᱟᱱ ᱟᱢ ᱫᱚᱢ ᱧᱮᱞ ᱠᱟᱜᱼᱟ?" ᱮᱱᱠᱷᱟᱱ ᱢᱮᱱᱟ, "ᱦᱳᱭ, ᱤᱧ ᱧᱮᱞ ᱠᱟᱜᱼᱟ᱾" ᱮᱱᱠᱷᱟᱱ ᱢᱮᱱᱟ, "ᱟᱵᱚᱣᱟᱜ ᱠᱟᱜᱚᱡᱽ ᱦᱚᱸ ᱢᱮᱱᱟᱜᱼᱟ, ᱩᱫᱩᱜᱟᱵᱚᱱ, ᱛᱤᱱᱟᱹᱜ ᱵᱚᱱ ᱧᱟᱢᱟ ᱤᱱᱟᱹᱜ ᱵᱚᱱ ᱦᱟᱛᱟᱭᱟ, ᱵᱟᱵᱚ ᱧᱟᱢᱟ ᱵᱟᱵᱚ ᱦᱟᱛᱟᱭᱟ᱾" ᱮᱱᱠᱷᱟᱱ ᱩᱱᱤ ᱪᱤᱠᱟᱹ ᱠᱮᱜᱼᱟᱭ, ᱟᱡ ᱢᱮᱱᱮᱜᱼᱟᱭ ᱡᱮ ᱱᱩᱠᱩᱣᱟᱜ ᱫᱚ ᱵᱟᱹᱪᱩᱜ ᱛᱟᱠᱚᱣᱟ ᱛᱚ᱾ ᱮᱱᱠᱷᱟᱱ ᱚᱸᱰᱮ ᱩᱫᱩᱜ ᱠᱮᱜᱼᱟᱭ ᱟᱡ ᱞᱟᱦᱟ, ᱟᱡ ᱞᱟᱦᱟᱭ ᱩᱫᱩᱜ ᱠᱮᱜᱼᱟ᱾ ᱮᱱᱠᱷᱟᱱ ᱩᱱᱠᱩ ᱯᱨᱚᱥᱟᱥᱚᱱ ᱨᱮᱱ ᱦᱚᱲ ᱠᱚ ᱢᱮᱱ ᱠᱮᱜᱼᱟ ᱡᱮ ᱟᱯᱮᱭᱟᱜ ᱩᱫᱩᱜ ᱛᱟᱯᱮ᱾ ᱮᱱᱠᱷᱟᱱ ᱟᱞᱮ ᱦᱚᱸ ᱡᱟᱦᱟᱸ ᱜᱮ ᱢᱮᱱᱟᱜ ᱛᱟᱞᱮ, ᱟᱞᱮ ᱦᱚᱸᱞᱮ ᱩᱫᱩᱜ ᱠᱮᱜᱼᱟ᱾ ᱮᱱᱠᱷᱟᱱ ᱩᱱᱠᱩ ᱜᱮᱞᱮ ᱢᱮᱛᱟ ᱠᱚ ᱠᱟᱱᱟ ᱡᱮ ᱟᱞᱮ ᱛᱮᱫᱚ ᱦᱟᱹᱴᱤᱧ ᱟᱞᱮ ᱯᱮ ᱱᱚᱰᱮ᱾ ᱮᱱᱠᱷᱟᱱ 16 ᱟᱱᱟ ᱦᱚᱸ ᱦᱟᱹᱴᱤᱧ ᱟᱠᱚ ᱯᱮ, ᱟᱨ ᱱᱩᱭ ᱦᱚᱸ ᱦᱟᱹᱴᱤᱧ ᱟᱭ ᱯᱮ, ᱟᱨ ᱟᱞᱮ ᱦᱚᱸ ᱦᱟᱹᱴᱤᱧ ᱟᱞᱮ ᱯᱮ᱾ 16 ᱟᱱᱟ ᱟᱞᱮᱭᱟᱜ, ᱟᱞᱮ ᱛᱤᱱᱟᱹᱜ ᱠᱟᱱ ᱛᱟᱞᱮᱭᱟ, ᱤᱱᱟᱹᱜ ᱠᱤ 16 ᱟᱱᱟ ᱡᱩᱫᱤ ᱠᱚ ᱠᱷᱚᱡᱚᱜᱼᱟ, ᱮᱱᱠᱷᱟᱱ ᱩᱱᱤ ᱠᱤ 16 ᱟᱱᱟᱭ ᱮᱢ ᱫᱟᱲᱮ ᱠᱚᱣᱟ? ᱦᱮᱸ, ᱮᱢ ᱫᱟᱲᱮ ᱠᱚᱣᱟ? ᱟᱞᱮ ᱛᱤᱱᱟᱹᱜ ᱢᱮᱱᱟᱜ ᱛᱟᱞᱮᱭᱟ ᱚᱸᱰᱮ, ᱟᱞᱮᱭᱟᱜ, ᱟᱭᱟᱜ ᱛᱤᱱᱟᱹᱜ ᱢᱮᱱᱟᱜ ᱛᱟᱭᱟ? ᱮᱱᱠᱷᱟᱱ 16 ᱟᱱᱟ ᱦᱚᱸ ᱡᱩᱫᱤ ᱠᱚ ᱢᱮᱱᱟ ᱡᱮ ᱟᱞᱮ ᱦᱚᱸ ᱤᱱᱟᱹᱜ ᱠᱟᱛᱮ ᱞᱮ ᱦᱟᱛᱟᱣᱟ, ᱱᱚᱰᱮ ᱛᱚ ᱟᱹᱫᱤ ᱠᱷᱚᱱᱟᱜ ᱠᱟᱱᱟ, ᱡᱚᱠᱷᱚᱡ ᱠᱷᱚᱱ ᱜᱮ ᱱᱚᱣᱟ ᱟᱹᱛᱩ ᱫᱩᱲᱩᱵ ᱠᱟᱱᱟ, ᱛᱚᱠᱷᱚᱡ ᱠᱷᱚᱡ ᱜᱮ ᱛᱚ ᱢᱤᱫᱴᱮᱱ ᱵᱚᱸᱜᱟ ᱛᱷᱟᱱ ᱫᱚ ᱵᱟᱪᱷᱱᱟᱣ ᱠᱟᱫᱟ ᱠᱚ ᱡᱮ ᱱᱚᱣᱟ ᱫᱚ ᱵᱚᱸᱜᱟ ᱛᱷᱟᱱ ᱠᱟᱱᱟ ᱢᱮᱱᱛᱮ᱾ ᱦᱮᱸ? ᱮᱱᱠᱷᱟᱱ ᱩᱱᱠᱩᱣᱟᱜ ᱢᱟᱲᱟᱝ ᱚᱲᱟᱜ ᱢᱟ ᱱᱚᱰᱮ ᱪᱮᱛᱟᱱ ᱨᱮ ᱛᱟᱦᱮᱸ ᱞᱮᱱ ᱛᱟᱠᱚᱣᱟ᱾ ᱤᱧ ᱱᱚᱜᱼᱚᱭ ᱦᱮᱡ ᱠᱟᱛᱮ ᱤᱧᱟᱹᱜ ᱢᱚᱪᱟ ᱢᱚᱴᱟᱢᱩᱴᱤ ᱛᱤᱱᱟᱹᱜ ᱤᱧ ᱢᱮᱱᱟ ᱡᱮ 25 ᱵᱚᱪᱷᱚᱨ ᱜᱟᱱ ᱦᱮᱡ ᱦᱩᱭᱩᱜ ᱠᱟᱱ ᱛᱤᱧᱟᱹ, ᱢᱟᱱᱮ ᱵᱟᱯᱞᱟ ᱦᱩᱭᱩᱜ ᱠᱟᱱ ᱛᱤᱧᱟᱹ᱾ ᱤᱧ ᱨᱮᱱ ᱜᱤᱫᱟᱹᱨ ᱦᱚᱸ 21-22 ᱵᱚᱪᱷᱚᱨ ᱵᱚᱭᱮᱥ ᱦᱩᱭᱩᱜ ᱠᱟᱱ ᱛᱟᱹᱠᱤᱱᱟ᱾ ᱮᱱᱠᱷᱟᱱ ᱩᱱ ᱨᱮᱢᱟ ᱛᱚ ᱤᱧ ᱫᱚ ᱡᱟᱦᱟᱸᱴᱟᱜ ᱦᱚᱨ ᱛᱤᱧ ᱧᱮᱞ ᱞᱮᱫᱟ, ᱡᱟᱦᱟᱸ ᱦᱚᱨᱤᱧ ᱧᱮᱞ ᱞᱮᱫᱟ, ᱮᱱᱠᱷᱟᱱ ᱚᱱᱟ ᱦᱚᱨ ᱨᱮᱢᱟ ᱛᱚ ᱚᱲᱟᱜ ᱟᱠᱟᱫ᱾ ᱚᱱᱟ ᱦᱚᱨ ᱛᱮᱢᱟ ᱚᱱᱟ ᱡᱟᱦᱟᱸ ᱴᱷᱮᱡ ᱨᱟᱠᱟᱵ ᱛᱟᱭᱟ, ᱡᱟᱦᱟᱸ ᱨᱟᱠᱟᱵ ᱥᱚᱰᱚᱜ ᱛᱟᱦᱮᱸ ᱞᱮᱱᱟ, ᱢᱤᱫᱴᱟᱝ ᱥᱚᱰᱚᱜ, ᱥᱚᱰᱚᱜ ᱦᱚᱨ ᱛᱮ ᱨᱟᱠᱟᱵ ᱠᱟᱱ ᱛᱟᱦᱮᱸᱫ ᱠᱚ᱾ ᱮᱱᱠᱷᱟᱱ ᱚᱱᱟ ᱴᱷᱮᱡ ᱢᱟ ᱟᱵᱜᱟᱜ ᱚᱲᱟᱜ ᱛᱮᱫ ᱜᱮ ᱯᱟᱲᱟᱭᱮᱱ ᱛᱟᱭ᱾ ᱮᱱᱠᱷᱟᱱ ᱱᱤᱛ ᱫᱚᱭ ᱢᱮᱱᱟ ᱟᱞᱮᱭᱟᱜ ᱠᱟᱱᱟ ᱚᱱᱛᱮ᱾ ᱦᱮᱸ? ᱟᱨ ᱱᱤᱛᱚᱜ ᱡᱮ ᱟᱡ ᱫᱚ ᱫᱷᱚᱨᱚᱢ ᱵᱟᱠᱷᱨᱟ ᱛᱮ ᱢᱮᱱᱫᱟ, ᱡᱮ ᱩᱱᱤ ᱠᱤ ᱫᱷᱚᱨᱚᱢ ᱵᱟᱠᱷᱨᱟ ᱛᱮ ᱟᱞᱮ ᱞᱮ ᱢᱮᱛᱟᱫᱮ ᱛᱟᱦᱮᱸᱫ ᱡᱮ ᱱᱚᱣᱟ ᱫᱚ ᱫᱷᱚᱨᱚᱢ ᱵᱟᱠᱷᱨᱟ ᱛᱮᱵᱚᱱ ᱨᱮᱯᱮᱡ ᱠᱟᱱᱟ? ᱢᱟᱱᱮ ᱟᱯᱮᱭᱟᱜ ᱮᱴᱠᱮᱴᱚᱬᱮ ᱫᱚ ᱫᱷᱚᱨᱚᱢ ᱵᱟᱠᱷᱨᱟ ᱛᱮ ᱫᱚ ᱵᱟᱝ? ᱟᱞᱮᱭᱟᱜ ᱮᱴᱠᱮᱴᱚᱬᱮ ᱫᱚ ᱫᱷᱚᱨᱚᱢ ᱵᱟᱠᱷᱨᱟ ᱛᱮᱫᱚ ᱵᱟᱹᱱᱩᱜᱼᱟ᱾ ᱮᱱᱠᱷᱟᱱ ᱟᱠᱚ ᱱᱤᱭᱟᱹ ᱠᱚᱠᱚ ᱟᱲᱟᱜ ᱠᱮᱫᱟ, ᱟᱲᱟᱜ ᱵᱟᱫᱮ ᱨᱮᱜᱮ ᱞᱮ ᱢᱮᱱ ᱠᱮᱜᱼᱟ ᱡᱮ ᱵᱟᱝ, ᱚᱠᱚᱭᱟᱜ ᱡᱟᱭᱜᱟ ᱛᱮᱠᱚ ᱛᱟᱲᱟᱢᱟ, ᱵᱟᱵᱚ ᱛᱟᱲᱟᱢ ᱦᱚᱪᱚ ᱟᱠᱚᱣᱟ, ᱵᱟᱵᱚ ᱛᱟᱲᱟᱢ ᱦᱚᱪᱚ ᱟᱠᱚᱣᱟ᱾ ᱡᱚᱠᱷᱚᱱ ᱟᱡ ᱱᱤᱝᱠᱟᱹᱭ ᱟᱲᱟᱜ ᱠᱮᱜᱼᱟ, ᱱᱤᱝᱠᱟᱹᱭ ᱢᱮᱱ ᱫᱟᱲᱮᱭᱟᱫᱟ, ᱩᱱᱤ ᱚᱵᱷᱤᱱᱚᱭ ᱠᱟᱛᱮ ᱨᱟᱜ ᱠᱟᱛᱮ ᱮ ᱢᱮᱱ ᱠᱮᱜᱼᱟ ᱡᱮ ᱵᱟᱝ, ᱤᱧ ᱫᱚᱠᱚ ᱮᱥᱮᱫᱤᱧ ᱠᱟᱱᱟ, ᱤᱧ ᱫᱚ ᱯᱩᱱᱭᱟ ᱠᱚᱲᱟ ᱜᱤᱫᱟᱹᱨ ᱛᱮᱠᱚ ᱤᱡᱽᱡᱚᱛ ᱤᱭᱟᱹ ᱟᱠᱟᱫ ᱛᱤᱧᱟᱹ᱾ ᱪᱮᱫ ᱞᱟᱹᱜᱤᱫ? ᱤᱡᱽᱡᱚᱛ ᱰᱷᱟᱯᱚᱜ ᱞᱟᱹᱜᱤᱫ, ᱤᱡᱽᱡᱚᱛ ᱤᱭᱟᱹ ᱞᱟᱹᱜᱤᱫ ᱜᱮᱛᱚ ᱠᱚ ᱰᱷᱟᱯᱚᱜ ᱛᱟᱠᱚ ᱢᱮᱫᱦᱟ᱾ ᱵᱟᱠᱷᱟᱱ ᱱᱚᱝᱠᱟ ᱥᱚᱫᱚᱨ ᱛᱮ ᱵᱟᱭ ᱢᱮᱱ ᱫᱟᱲᱮ ᱠᱮᱭᱟ ᱡᱮ ᱤᱧ ᱫᱚ ᱱᱚᱝᱠᱟ ᱠᱚ ᱢᱮᱛᱟᱫᱤᱧᱟ ᱥᱮ ᱚᱱᱠᱟ ᱠᱚ ᱢᱮᱛᱟᱫᱤᱧᱟ᱾ ᱪᱮᱫᱟᱜ ᱩᱱᱤ ᱢᱮᱫᱦᱟᱭ ᱰᱷᱟᱯᱚᱜ ᱛᱟᱭᱟ? ᱛᱟᱭᱞᱮ ᱠᱚ ᱩᱱᱠᱩ ᱩᱱᱤ ᱠᱚ ᱤᱡᱽᱡᱚᱛ ᱠᱟᱫᱮᱭᱟ, ᱛᱚᱵᱮ ᱥᱮ ᱛᱮᱦᱮᱧ ᱢᱮᱫᱦᱟᱭ ᱰᱷᱟᱯᱚᱜ ᱫᱟᱲᱮᱭᱟᱫᱟ ᱟᱨ ᱥᱳᱥᱟᱞ ᱢᱤᱰᱤᱭᱟ ᱨᱮ ᱟᱲᱟᱜ ᱠᱮᱫᱟᱭ᱾ ᱪᱮᱫ ᱠᱷᱟᱹᱛᱤᱨ? ᱛᱟᱦᱞᱮ ᱟᱞᱮ ᱨᱮᱱ ᱦᱚᱯᱚᱱ ᱠᱤ ᱠᱚ ᱩᱱᱤ ᱠᱚ ᱡᱟᱦᱟᱸ ᱪᱤᱠᱟᱹ ᱟᱠᱟᱫᱮᱭᱟ? ᱦᱚᱭᱛᱳ ᱱᱤᱭᱟᱹ ᱜᱮᱠᱚ ᱢᱮᱱ ᱠᱟᱫᱮᱭᱟ ᱥᱮ ᱴᱷᱮᱸᱜᱟ ᱜᱮᱠᱚ ᱟᱰᱟ ᱟᱠᱟᱫᱮᱭᱟ ᱡᱮ ᱟᱞᱮᱭᱟᱜ ᱦᱚᱨ ᱛᱮ ᱵᱟᱞᱮ ᱛᱟᱲᱟᱢ ᱦᱚᱪᱚᱣᱟᱢᱟ᱾ ᱛᱮᱦᱮᱧ ᱩᱱᱤ ᱦᱚᱲ ᱪᱮᱫᱟᱜ ᱮ ᱢᱮᱱ ᱠᱮᱫᱟ? ᱪᱮᱫᱟᱜ ᱮ ᱢᱮᱱ ᱠᱮᱫᱟ ᱡᱮ ᱤᱧ ᱵᱮᱤᱡᱽᱡᱚᱛ ᱠᱤᱫᱤᱧᱟ ᱠᱚ ᱢᱮᱱᱛᱮ? ᱪᱮᱫ ᱟᱞᱮ ᱨᱮᱱ ᱦᱚᱯᱚᱱ ᱫᱚᱠᱚ ᱥᱟᱥᱛᱟ ᱟᱠᱟᱱ ᱛᱟᱞᱮᱭᱟ? ᱟᱞᱮ ᱨᱮᱱ ᱦᱚᱯᱚᱱᱟᱜ ᱤᱭᱟᱹ ᱚᱞ ᱯᱟᱲᱦᱟᱣ ᱤᱭᱟᱹ ᱛᱟᱠᱚ ᱛᱟᱞᱮ ᱥᱮ ᱪᱤᱠᱟᱹ ᱛᱟᱞᱮᱭᱟ? ᱦᱮᱸ, ᱪᱮᱫ ᱮ ᱢᱚᱱᱮ ᱠᱟᱫᱟ ᱩᱱᱤ? ᱟᱭᱟᱜ ᱱᱤᱡᱮᱨᱟᱜ ᱫᱚ ᱵᱟᱭ ᱧᱮᱞ ᱮᱫᱟ ᱥᱮ? ᱦᱮᱸ, ᱱᱤᱡᱮ ᱤᱧ ᱛᱤᱱᱟᱹᱜ ᱤᱧ ᱢᱟᱨᱟᱝ ᱤᱧ ᱵᱷᱩᱞ ᱫᱟ, ᱚᱠᱟᱴᱟᱜ ᱛᱮ ᱵᱟᱭ ᱛᱟᱲᱟᱢ ᱫᱟ? ᱫᱟᱜ ᱞᱩ ᱵᱟᱭ ᱥᱮᱱᱚᱜ ᱠᱟᱱᱟ, ᱥᱮ ᱵᱤᱨ ᱵᱩᱨᱩ ᱵᱟᱭ ᱥᱮᱱᱚᱜ ᱠᱟᱱᱟ, ᱥᱮ ᱴᱟᱺᱰᱤ ᱴᱤᱠᱩᱨ ᱵᱟᱭ ᱥᱮᱱᱚᱜ ᱠᱟᱱᱟ, ᱥᱮ ᱚᱠᱟᱛᱮ ᱵᱟᱭ ᱥᱮᱱᱚᱜ ᱠᱟᱱᱟ? ᱟᱡ ᱡᱮ ᱛᱮᱦᱮᱧ ᱮ ᱢᱮᱱ ᱠᱮᱫᱟ, ᱤᱧ ᱫᱚ ᱚᱠᱟ ᱛᱮᱦᱚᱸ ᱵᱟᱠᱚ ᱥᱮᱱ ᱦᱚᱪᱚᱣᱟᱹᱧ ᱠᱟᱱᱟ, ᱫᱟᱜ ᱵᱟᱠᱚ ᱞᱩ ᱦᱚᱪᱚᱣᱟᱹᱧ ᱠᱟᱱᱟ, ᱟᱠᱚᱣᱟᱜ ᱢᱚᱣᱡᱟ ᱨᱮ ᱛᱟᱲᱟᱢ ᱵᱟᱠᱚ ᱛᱟᱲᱟᱢ ᱦᱚᱪᱚᱣᱟᱹᱧ ᱠᱟᱱᱟ᱾ ᱪᱤᱠᱟᱹᱛᱮ ᱢᱮᱱ ᱠᱮᱫᱟᱭ? ᱪᱮᱫ ᱠᱷᱟᱹᱛᱤᱨᱮ ᱢᱮᱱ ᱠᱮᱫᱟ? ᱪᱤᱠᱟᱹᱛᱮ ᱟᱡ ᱛᱮᱦᱮᱧ ᱦᱩᱲᱩᱭ ᱨᱚᱦᱚᱭ ᱫᱟᱲᱮ ᱠᱟᱫᱟ? ᱛᱤᱱᱟᱹᱜ ᱫᱤᱱ ᱢᱟᱲᱟᱝ ᱠᱷᱚᱱᱟᱜ ᱱᱚᱣᱟ ᱠᱟᱱᱟ? ᱦᱮᱸ? ᱟᱨ ᱱᱚᱣᱟ ᱦᱩᱲᱩ ᱛᱤᱥ ᱨᱚᱦᱚᱭ ᱠᱟᱱᱟ? ᱪᱤᱠᱟᱹᱛᱮ ᱨᱚᱦᱚᱭ ᱫᱟᱲᱮᱭᱟᱫᱟ? ᱟᱞᱮᱭᱟᱜ ᱦᱚᱸᱛᱚ ᱚᱱᱟ ᱴᱷᱮᱡ ᱥᱩᱨ ᱨᱮ ᱠᱷᱮᱛ ᱢᱮᱱᱟᱜ ᱛᱟᱞᱮᱭᱟ᱾ ᱟᱞᱮ ᱵᱟᱞᱮ ᱫᱟᱞ ᱫᱟᱲᱮ ᱠᱮᱭᱟ? ᱥᱮ ᱟᱞᱮ ᱪᱮᱛᱟᱱ ᱛᱮ ᱠᱟᱲᱟᱭ ᱤᱫᱤ ᱠᱮᱫ ᱠᱚᱣᱟ, ᱦᱚᱲ ᱠᱚ ᱯᱟᱨᱚᱢ ᱱᱟ, ᱨᱚᱦᱚᱭ ᱠᱮᱫᱟ ᱠᱚ, ᱥᱚᱵ ᱥᱚᱠᱚᱞ ᱦᱩᱭᱮᱱ ᱛᱟᱠᱚᱣᱟ᱾ ᱱᱤᱛ ᱠᱚ ᱢᱮᱱᱫᱟ ᱡᱮ ᱵᱟᱝ, ᱵᱟᱝᱠᱚ ᱪᱟᱥ ᱦᱚᱪᱚ ᱟᱞᱮ ᱠᱟᱱᱟ, ᱟᱠᱚᱣᱟᱜ ᱢᱚᱡᱮ ᱛᱮ ᱵᱟᱠᱚ ᱛᱟᱲᱟᱢ ᱦᱚᱪᱚ ᱟᱞᱮ ᱠᱟᱱᱟ᱾ ᱚᱱᱟ ᱫᱚ ᱪᱮᱫ ᱠᱟᱛᱷᱟ? ᱦᱮᱸ? ᱟᱡ ᱡᱚᱠᱷᱚᱱ ᱢᱮᱱᱫᱟ, ᱤᱧ ᱫᱚ, ᱟᱡ ᱜᱮᱛᱚᱭ ᱮᱦᱚᱵ ᱠᱟᱫᱟ ᱡᱮ ᱤᱧ ᱫᱚ ᱫᱷᱚᱨᱚᱢ ᱱᱚᱝᱠᱟ ᱫᱚ ᱵᱟᱹᱧ ᱠᱩᱥᱤᱭᱟᱜᱼᱟ, ᱦᱟᱱᱠᱟ ᱫᱚ ᱵᱟᱹᱧ ᱠᱩᱥᱤᱭᱟᱜᱼᱟ᱾ ᱩᱱᱤ ᱫᱚ ᱞᱟᱹᱭ ᱠᱮᱫᱟ ᱡᱮ ᱦᱟᱺᱰᱤ ᱫᱷᱚᱨᱚᱢ ᱠᱟᱱᱟ ᱵᱟᱝᱢᱟ ᱟᱯᱮ ᱦᱮᱱᱟᱜ ᱯᱮᱭᱟ ᱟᱨ ᱟᱯᱮ ᱨᱮᱱ ᱫᱚᱠᱚ ᱵᱩᱞᱩᱜ ᱠᱟᱱᱟ ᱵᱟᱝᱢᱟ ᱡᱷᱚᱛᱚ, ᱱᱚᱝᱠᱟᱱᱟᱜ ᱠᱟᱛᱷᱟ ᱨᱚᱲ᱾ ᱟᱞᱮ ᱫᱚᱠᱚ ᱵᱩᱞᱩᱜ ᱠᱟᱱ ᱜᱮᱭᱟ, ᱮᱱᱠᱷᱟᱱ ᱟᱹᱫᱤ ᱠᱷᱚᱱᱟᱜ ᱜᱮᱠᱚ ᱵᱩᱞ ᱞᱮᱱᱟ ᱥᱮ ᱱᱤᱛ ᱠᱚ ᱵᱩᱞᱩᱜ ᱠᱟᱱᱟ? ᱟᱹᱫᱤ ᱠᱷᱚᱱᱟᱜ ᱜᱮ ᱯᱤᱞᱪᱩ ᱦᱟᱲᱟᱢ ᱯᱤᱞᱪᱩ ᱵᱩᱲᱦᱤ ᱦᱟᱺᱰᱤ ᱠᱤᱱ ᱪᱚᱰᱚᱨ ᱞᱮᱫᱟ ᱥᱮ ᱱᱤᱛ ᱠᱤᱱ ᱪᱚᱰᱚᱨ ᱠᱟᱫᱟ? ᱥᱮ ᱩᱱ ᱨᱮᱫᱚ ᱵᱟᱝᱠᱤᱱ ᱪᱚᱰᱚᱨ ᱞᱮᱫᱟ? ᱯᱚᱴᱚᱢ ᱥᱟᱠᱟᱢ ᱨᱮ ᱦᱟᱺᱰᱤ ᱠᱤᱱ ᱫᱚᱦᱚ ᱞᱮᱫᱟ ᱠᱤ ᱵᱟᱝ? ᱛᱟᱦᱞᱮ ᱪᱮᱫᱟᱜ ᱠᱤᱱ ᱫᱚᱦᱚ ᱞᱮᱫᱟ? ᱪᱮᱫ ᱫᱷᱚᱨᱢᱚ ᱠᱤᱱ ᱢᱟᱱᱟᱣ ᱞᱮᱫᱟ ᱩᱱᱠᱤᱱ? ᱚᱠᱟᱴᱟᱜ ᱫᱷᱚᱨᱢᱚ? ᱦᱮᱸ? ᱪᱮᱫ ᱫᱷᱚᱨᱢᱚ ᱠᱤᱱ ᱢᱟᱱᱟᱣ ᱞᱮᱫ ᱛᱮ ᱛᱮᱦᱮᱧ ᱯᱚᱴᱚᱢ ᱥᱟᱠᱟᱢ ᱨᱮ ᱦᱟᱺᱰᱤ ᱠᱤᱱ ᱫᱚᱦᱚ ᱠᱟᱫᱟ? ᱚᱠᱚᱭ ᱠᱤᱱ ᱪᱚᱰᱚᱨ ᱟᱫᱮ ᱛᱟᱦᱮᱸᱫ? ᱢᱟᱨᱟᱝ ᱵᱩᱨᱩ ᱠᱤᱱ ᱪᱚᱰᱚᱨ ᱟᱫᱮ ᱛᱟᱦᱮᱸᱫ ᱥᱮ ᱜᱚᱡ ᱵᱩᱨᱩ ᱠᱚ ᱪᱚᱰᱚᱨᱟᱫ ᱠᱚ ᱛᱟᱦᱮᱸᱫ ᱥᱮ ᱚᱠᱚᱭ ᱠᱚ ᱪᱚᱰᱚᱨ ᱞᱮᱫ ᱠᱚᱣᱟ, ᱚᱱᱟ ᱨᱮᱱᱟᱜ ᱠᱳᱭᱯᱷᱚᱛ ᱟᱹᱠᱤᱱ ᱠᱤᱱ ᱮᱢᱚᱜ ᱢᱟ ᱡᱮ ᱱᱚᱣᱟ ᱫᱚ ᱱᱩᱠᱩ ᱞᱟᱹᱜᱤᱫ ᱞᱮ ᱪᱚᱰᱚᱨ ᱠᱟᱫᱟ ᱥᱮ ᱚᱱᱟ ᱫᱚ ᱩᱱᱠᱩ ᱞᱟᱹᱜᱤᱫ ᱠᱟᱱᱟ᱾ ᱦᱮᱸ? ᱟᱡᱛᱮ ᱢᱮᱱᱟ, "ᱟᱞᱮ ᱫᱚ ᱦᱟᱺᱰᱤ ᱫᱚ ᱵᱟᱝ ᱠᱟᱱ ᱛᱟᱞᱮᱭᱟ᱾" ᱮᱱᱠᱷᱟᱱ ᱵᱟᱝ ᱠᱟᱱ ᱛᱟᱞᱮᱭᱟ, ᱟᱞᱮ ᱫᱚ ᱦᱚᱞᱟ ᱢᱟᱦᱫᱮᱨ, ᱤᱧ ᱫᱚ ᱦᱚᱞᱟ ᱢᱟᱦᱫᱮᱨ ᱨᱮᱱ ᱡᱚᱱᱢᱚ ᱜᱤᱫᱽᱨᱟᱹ ᱠᱟᱹᱱᱟᱹᱧ, ᱵᱮᱥᱤ ᱫᱤᱱ ᱨᱮᱱ ᱫᱚ ᱵᱟᱝ ᱠᱟᱹᱱᱟᱹᱧ᱾ ᱮᱱᱠᱷᱟᱱ ᱟᱹᱫᱤ ᱨᱮᱱᱟᱜ ᱢᱟ ᱪᱮᱫ ᱦᱚᱸ ᱵᱟᱹᱧ ᱵᱟᱲᱟᱭ ᱠᱟᱫ᱾ ᱮᱱᱠᱷᱟᱱ ᱤᱧ ᱟᱸᱡᱚᱢ ᱠᱟᱫᱟ ᱦᱚᱲ ᱴᱷᱮᱡ ᱜᱮ ᱡᱮ ᱵᱟᱝ ᱯᱚᱴᱚᱢ ᱥᱟᱠᱟᱢ ᱨᱮ ᱦᱟᱺᱰᱤ ᱠᱚ ᱫᱚᱦᱚ ᱠᱟᱜᱼᱟ᱾ ᱮᱱᱠᱷᱟᱱ ᱪᱮᱫᱟᱜ, ᱪᱮᱫ ᱠᱷᱟᱹᱛᱤᱨ ᱠᱤᱱ ᱫᱚᱦᱚ ᱞᱮᱫᱟ? ᱚᱠᱚᱭ ᱠᱤᱱ ᱪᱚᱰᱚᱨ ᱟᱫᱮ ᱛᱟᱦᱮᱸᱫ? ᱦᱮᱸ? ᱟᱨ ᱱᱤᱛᱚᱜ ᱡᱮ ᱟᱡ ᱮ ᱢᱮᱱᱟ ᱡᱮ ᱟᱞᱮ ᱫᱚ ᱡᱮ ᱚᱱᱟ ᱫᱷᱚᱨᱚᱢ ᱵᱟᱠᱷᱨᱟ ᱛᱮᱠᱚ ᱱᱤᱝᱠᱟᱹᱭᱮᱫ ᱞᱮᱭᱟ, ᱫᱷᱚᱨᱚᱢ ᱵᱟᱠᱷᱨᱟ ᱛᱮᱠᱚ ᱴᱚᱨᱪᱟᱭᱮᱫ ᱞᱮᱭᱟ, ᱟᱞᱮ ᱢᱟ ᱫᱷᱚᱨᱚᱢ ᱵᱟᱠᱷᱨᱟ ᱛᱮᱢᱟ ᱛᱚ ᱵᱟᱞᱮ ᱢᱮᱱ ᱠᱟᱜ ᱠᱤᱱ ᱪᱮᱫ ᱦᱚᱸ᱾ ᱟᱞᱮ ᱢᱟ ᱫᱷᱚᱨᱚᱢ ᱵᱟᱠᱷᱨᱟ ᱛᱮᱢᱟ ᱛᱚ ᱢᱤᱫ ᱠᱟᱛᱷᱟ ᱦᱚᱸ ᱵᱟᱞᱮ ᱢᱮᱱ ᱠᱟᱜ ᱠᱤᱱ᱾ ᱫᱟᱜ ᱜᱷᱟᱴ ᱨᱮ ᱠᱚ ᱪᱟᱞᱟᱜᱼᱟ, ᱮᱱᱠᱷᱟᱱ ᱟᱞᱮ ᱟᱞᱮ ᱞᱮ ᱜᱚᱞᱯᱚ ᱠᱟᱛᱷᱟᱜᱼᱟ ᱥᱮ ᱟᱞᱮ ᱟᱞᱮ ᱨᱚᱯᱚᱲᱟ, ᱮᱱᱠᱷᱟᱱ ᱠᱚ ᱢᱮᱱᱟ, "ᱥᱟᱬ ᱠᱚ ᱟᱲᱟᱜ ᱟᱠᱟᱫ ᱢᱮᱭᱟ᱾" ᱮᱱᱠᱷᱟᱱ ᱱᱚᱣᱟ ᱫᱚ ᱪᱮᱫ ᱞᱮᱠᱟ? ᱚᱠᱚᱭ ᱥᱟᱬᱮ ᱟᱲᱟᱜ ᱟᱠᱟᱫᱮᱭᱟ? ᱟᱹᱛᱩ ᱦᱚᱲ ᱥᱮ ᱫᱤᱥᱚᱢ ᱦᱚᱲ ᱥᱮ ᱜᱚᱜᱚ ᱵᱟᱵᱟ? ᱚᱠᱚᱭ ᱥᱟᱬᱮ ᱟᱲᱟᱜ ᱟᱠᱟᱫᱮᱭᱟ? ᱦᱮᱸ? ᱵᱟᱨ ᱵᱟᱨ ᱡᱟᱦᱟᱸ ᱴᱷᱮᱡ ᱜᱮ ᱱᱤᱝᱠᱟᱱ ᱦᱚᱲ ᱠᱚ ᱧᱮᱞ ᱠᱚᱣᱟ, ᱮᱱᱠᱷᱟᱱ ᱚᱸᱰᱮ ᱜᱮᱠᱚ ᱟᱠᱚ ᱜᱮᱛᱚ ᱢᱟᱲᱟᱝ ᱠᱚ ᱴᱚᱨᱪᱟᱭᱟ᱾ ᱴᱷᱤᱠ ᱜᱮᱭᱟ, ᱟᱨ ᱡᱟᱦᱟᱱᱟᱜ? ᱚᱱᱟᱜᱮ, ᱟᱨ ᱟᱞᱮ ᱫᱚ ᱤᱱᱟᱹᱜᱮ᱾ ᱮᱱᱠᱷᱟᱱ ᱟᱞᱮ ᱫᱚ ᱩᱱᱤ ᱫᱚ ᱡᱮ ᱫᱷᱚᱨᱚᱢ ᱵᱟᱠᱷᱨᱟ ᱱᱤᱛᱚᱜ ᱫᱚ ᱪᱮᱫ ᱦᱚᱸ ᱵᱟᱞᱮ ᱢᱮᱱ ᱠᱟᱫᱮᱭᱟ᱾ ᱮᱱᱠᱷᱟᱱ ᱡᱟᱭᱜᱟ ᱡᱟᱦᱟᱸ ᱴᱷᱮᱡ ᱮᱦᱚᱵ ᱟᱠᱟᱱ ᱛᱟᱞᱮᱭᱟ, ᱚᱱᱟᱜᱮ ᱮᱦᱚᱵ ᱠᱟᱱ ᱛᱟᱞᱮᱭᱟ᱾ ᱟᱨ ᱟᱞᱮ ᱜᱮᱞᱮ ᱮᱦᱚᱵ ᱟᱠᱟᱫᱟ᱾ ᱮᱱᱠᱷᱟᱱ 16 ᱟᱱᱟ ᱦᱚᱸ ᱩᱱ ᱨᱮᱫᱚ ᱵᱟᱠᱚ ᱥᱮᱱ ᱠᱟᱱᱟ, ᱮᱱᱠᱷᱟᱱ 16 ᱟᱱᱟ ᱟᱞᱮ ᱜᱮᱞᱮ ᱤᱫᱤ ᱠᱮᱫ ᱠᱚᱣᱟ ᱡᱮ ᱵᱟᱝ, ᱟᱯᱮᱭᱟᱜ ᱦᱚᱨ ᱟᱯᱮ ᱵᱟᱪᱷᱟᱭ ᱯᱮ᱾ ᱟᱞᱮ ᱟᱞᱮᱭᱟᱜ ᱦᱚᱨ ᱞᱮ ᱵᱟᱪᱷᱟᱭᱮᱫᱟ, ᱟᱡ ᱟᱭᱟᱜ ᱦᱚᱨᱮ, ᱟᱭᱟᱜ ᱤᱭᱟᱹᱭ ᱵᱟᱪᱷᱟᱭᱮᱫᱼᱟ᱾ ᱮᱱᱠᱷᱟᱱ ᱟᱞᱮ ᱦᱚᱸ ᱟᱞᱮᱭᱟᱜ ᱨᱮᱞᱮ ᱵᱟᱪᱷᱟᱭᱟ᱾ ᱮᱱᱠᱷᱟᱱ 16 ᱟᱱᱟ ᱪᱩᱯ ᱯᱨᱚᱥᱟᱥᱚᱱ᱾ ᱮᱱᱠᱷᱟᱱ ᱩᱱᱨᱮ ᱪᱮᱫ ᱮ ᱢᱮᱱ ᱠᱮᱫᱟ ᱡᱮ ᱵᱟᱝ, ᱩᱱᱠᱩ ᱫᱚ 16 ᱟᱱᱟ ᱛᱮᱠᱚ ᱱᱚᱰᱮ ᱠᱚ ᱮᱥᱮᱫᱤᱧ ᱠᱟᱱᱟ ᱥᱮ ᱱᱚᱰᱮ ᱠᱚ ᱨᱮᱡᱤᱧ ᱠᱟᱱᱟ᱾ ᱮᱱᱠᱷᱟᱱ ᱟᱞᱮ ᱛᱚ 16 ᱟᱱᱟ ᱫᱚ ᱚᱱᱠᱟ ᱵᱷᱟᱵᱽ ᱛᱮᱫᱚ ᱵᱟᱞᱮ ᱤᱫᱤ ᱞᱮᱫ ᱠᱚᱣᱟ᱾ ᱟᱞᱮ ᱫᱚᱞᱮ ᱢᱮᱛᱟ ᱠᱚᱣᱟ, "ᱪᱚᱞᱚ, ᱟᱯᱮ ᱦᱚᱸᱯᱮ ᱟᱸᱡᱚᱢᱟ, ᱟᱯᱮ ᱦᱚᱸᱯᱮ ᱧᱮᱞᱟ, ᱟᱞᱮᱭᱟᱜ ᱛᱤᱱᱟᱹᱜ ᱜᱟᱱ ᱠᱟᱱ ᱛᱟᱞᱮᱭᱟ, ᱟᱞᱮᱭᱟᱜ ᱧᱟᱢᱟᱞᱮ ᱥᱮ ᱵᱟᱝ?" ᱤᱧ ᱫᱚ ᱡᱚᱦᱟᱨ ᱜᱮ, ᱚᱸᱰᱮ ᱜᱮ᱾ ᱟᱭᱢᱟ ᱥᱟᱨᱦᱟᱣ, ᱡᱚᱦᱟᱨ ᱜᱮ᱾ ᱢᱟᱱᱮ ᱢᱟᱹᱡᱷᱤ ᱵᱟᱵᱟ ᱦᱚᱸ ᱢᱟᱱᱮ ᱠᱚᱱᱴᱟᱠᱴ ᱫᱚ ᱦᱩᱭ ᱞᱮᱱ ᱜᱮᱭᱟ, ᱟᱫᱚ ᱵᱟᱭ ᱨᱤᱥᱤᱵᱷ ᱠᱟᱫᱟ᱾ ᱱᱚᱝᱠᱟ ᱠᱟᱱ ᱛᱟᱭᱟ᱾ ᱥᱟᱶᱛᱮ ᱩᱱᱤ ᱢᱤᱫ ᱦᱚᱲ ᱢᱟᱹᱡᱷᱤ ᱥᱟᱶ ᱟᱨ ᱵᱚᱭᱦᱟ, ᱩᱱᱤ ᱥᱟᱞᱟᱜ ᱦᱚᱸ ᱞᱟᱦᱟ ᱦᱤᱞᱳᱜ ᱫᱚ ᱢᱤᱫᱴᱟᱝ ᱫᱚ ᱜᱟᱯᱟᱞᱢᱟᱨᱟᱣ ᱦᱩᱭ ᱠᱟᱱᱟ᱾ ᱟᱹᱞᱤᱧ ᱞᱟᱹᱭᱟ, "ᱴᱷᱤᱠ ᱜᱮᱭᱟ ᱜᱚᱢᱠᱮ, ᱟᱯᱮ ᱫᱚ ᱱᱚᱣᱟ ᱞᱮ ᱢᱮᱱᱫᱟ᱾" ᱟᱫᱚ ᱦᱮᱡ ᱦᱩᱭ ᱮᱱᱟ ᱱᱚᱰᱮ ᱵᱚᱞᱚ᱾ ᱟᱫᱚ ᱱᱚᱝᱠᱟ ᱠᱚᱢᱤᱭᱩᱱᱤᱠᱮᱥᱚᱱ ᱚᱱᱠᱟ ᱵᱟᱝ ᱦᱩᱭ ᱞᱮᱱᱛᱮ ᱱᱤᱭᱟᱹ ᱦᱚᱲ ᱫᱚ ᱦᱟᱸᱜ ᱱᱚᱛᱮ ᱜᱨᱟᱣᱩᱱᱰ ᱡᱤᱨᱳ ᱥᱮ ᱱᱚᱣᱟ ᱟᱹᱛᱩ ᱫᱚ ᱦᱟᱸᱜ ᱵᱟᱝ ᱦᱮᱡ ᱦᱩᱭ ᱞᱮᱱᱟ᱾ ᱵᱟᱝ ᱦᱩᱭ ᱞᱮᱱᱠᱷᱟᱱ ᱫᱚ ᱤᱭᱟᱹ ᱯᱚᱨ ᱡᱟ ᱠᱚ ᱮᱢ ᱠᱮᱫᱟ ᱥᱴᱮᱴᱢᱮᱱᱴ ᱚᱸᱰᱮ, ᱟᱫᱚ ᱚᱱᱟ ᱜᱮ ᱦᱟᱸᱜ ᱫᱤᱥᱚᱢ ᱦᱚᱲ ᱛᱟᱞᱟᱨᱮ ᱯᱟᱥᱱᱟᱣ ᱦᱩᱭ ᱮᱱᱟ᱾ ᱟᱫᱚ ᱫᱚᱥᱟᱨ ᱠᱟᱨᱛᱮ ᱦᱟᱸᱜ ᱢᱟ ᱫᱚᱥᱟᱨ ᱛᱮᱥᱟᱨ ᱢᱟᱱᱮ ᱜᱷᱚᱴᱚᱱᱟ ᱥᱚᱢᱚᱭ ᱫᱚ ᱦᱟᱸᱜ ᱢᱟᱹᱡᱷᱤ ᱵᱟᱵᱟ ᱫᱚ ᱵᱟᱭ ᱨᱤᱥᱤᱵᱷ ᱠᱟᱫᱟ᱾ ᱟᱨ ᱥᱟᱶᱛᱮ ᱦᱟᱸᱜ ᱯᱩᱱ ᱡᱚᱱ ᱫᱚ ᱮᱢᱚᱱᱠᱤ ᱢᱮᱥᱮᱡᱽ ᱦᱚᱸ ᱦᱩᱭ ᱠᱟᱱᱟ, ᱟᱫᱚ ᱨᱤᱯᱞᱟᱭ ᱵᱟᱝ ᱠᱤᱱ ᱮᱢ ᱠᱟᱫᱟ᱾ ᱛᱟᱨᱯᱚᱨᱮ ᱦᱟᱸᱜ ᱮᱴᱟᱜ ᱡᱚᱱ ᱥᱟᱞᱟᱜ ᱜᱟᱯᱟᱞᱢᱟᱨᱟᱣ ᱦᱩᱭᱮᱱᱟ᱾ ᱟᱨ ᱚᱱᱟ ᱵᱷᱤᱰᱤᱭᱳ ᱡᱩᱫᱤ ᱦᱟᱸᱜ ᱟᱲᱟᱜ ᱛᱮ ᱡᱩᱫᱤ ᱱᱤᱭᱟᱹ ᱦᱚᱲᱟᱜ ᱡᱩᱫᱤ ᱢᱤᱥᱴᱮᱠ ᱦᱩᱭ ᱠᱟᱱᱟ, ᱛᱟᱨ ᱡᱚᱱᱱᱮ ᱥᱮ ᱚᱱᱟ ᱞᱟᱹᱜᱤᱫ ᱤᱧ ᱫᱚ ᱢᱟᱱᱮ ᱫᱩᱠᱠᱷᱤᱛᱚ ᱥᱮ ᱫᱩᱠ ᱤᱧ ᱟᱴᱠᱟᱨ ᱮᱫᱟ᱾ ᱢᱟ ᱮᱱᱠᱷᱟᱱ ᱢᱩᱪᱟᱹᱫ ᱨᱮ᱾ ᱟᱞᱮ ᱥᱮᱫ ᱠᱷᱚᱱ ᱫᱚ ᱚᱱᱟ ᱨᱤᱢᱩᱵᱷ ᱞᱟᱹᱠᱛᱤ ᱠᱟᱱᱟ᱾ ᱟᱞᱮ ᱚᱱᱟ ᱞᱮ ᱪᱚᱨᱪᱟᱭᱮᱫᱟ᱾ ᱟᱪᱪᱷᱟ, ᱛᱷᱤᱨᱚᱜ ᱯᱮ, ᱛᱷᱤᱨᱚᱜ ᱯᱮ, ᱵᱚᱭᱦᱟ ᱠᱚ᱾ ᱨᱚᱲ ᱦᱚᱪᱚ ᱛᱟᱵᱚᱱ ᱯᱮ᱾ ᱟᱢ ᱱᱚᱣᱟ ᱜᱮ ᱢᱮᱱ ᱢᱮ, ᱟᱢᱟᱜ ᱩᱯᱨᱩᱢ ᱞᱟᱹᱭᱟ ᱟᱨ ᱢᱮᱱ ᱢᱮ ᱡᱮ ᱵᱟᱱᱟᱨ ᱯᱚᱠᱠᱷᱚ ᱠᱚᱞᱟᱵᱚᱱᱤ ᱨᱮᱱᱟᱜ ᱨᱤᱯᱳᱨᱴ ᱵᱟᱝ ᱦᱟᱛᱟᱣ ᱠᱷᱟᱹᱛᱤᱨ ᱱᱚᱣᱟ ᱫᱚ ᱵᱷᱩᱞ ᱦᱩᱭ ᱠᱟᱱᱟ, ᱤᱱᱟᱹ ᱜᱮ᱾ ᱵᱷᱤᱰᱤᱭᱳ ᱡᱟᱦᱟᱸ ᱠᱚ ᱨᱤᱢᱩᱵᱷ ᱠᱚ ᱞᱟᱹᱭ ᱫᱟ, ᱚᱱᱟ ᱨᱤᱢᱩᱵᱷ ᱵᱮᱥ, ᱴᱷᱤᱠ ᱜᱮᱭᱟ᱾ ᱩᱱᱟᱹᱜ ᱠᱤᱪᱷᱩ ᱞᱟᱹᱭ ᱩᱱᱟᱹᱜ ᱞᱟᱹᱭ ᱨᱮᱱᱟᱜ ᱫᱚᱨᱠᱟᱨ ᱵᱟᱹᱱᱩᱜᱼᱟ᱾ ᱟᱭᱰᱤᱭᱟ ᱮᱢ ᱞᱟᱜᱟᱜ ᱠᱟᱱᱟ ᱪᱮ? ᱢᱤᱰᱤᱭᱟ ᱦᱚᱸ᱾ ᱴᱷᱤᱠ ᱜᱮᱭᱟ, ᱢᱟ᱾ ᱱᱚᱜᱼᱚᱭ ᱡᱮ ᱦᱟᱸᱜ ᱠᱚᱞᱟᱵᱚᱱᱤ ᱤᱫᱤ ᱠᱟᱛᱮ, ᱡᱟᱦᱟᱸ ᱫᱚ ᱦᱟᱸᱜ ᱵᱟᱨ ᱯᱚᱠᱠᱷᱚ ᱤᱧ ᱦᱚᱸ ᱵᱟᱹᱧ ᱤᱭᱟᱹ ᱫᱟᱲᱮ ᱠᱟᱫᱟ, ᱠᱚᱵᱷᱟᱨ ᱫᱟᱲᱮ ᱠᱟᱫᱟ᱾ ᱟᱨ ᱛᱟᱨ ᱡᱚᱱᱱᱚ ᱤᱧ ᱫᱩᱠᱠᱷᱤᱛᱚ, ᱥᱮ ᱤᱧ ᱦᱚᱸ ᱡᱮ ᱤᱧᱟᱹᱜ ᱵᱷᱩᱞ ᱡᱮ ᱱᱚᱝᱠᱟ ᱯᱚᱨᱮᱨ ᱫᱤᱱ ᱟᱞᱚ ᱦᱩᱭᱩᱜ ᱢᱟ, ᱱᱚᱣᱟᱧ ᱪᱟᱹᱭᱫᱟ᱾ ᱛᱟᱨ ᱡᱚᱱᱱᱚ ᱥᱮ ᱫᱩᱠᱠᱷᱤᱛᱚ ᱥᱟᱶᱛᱮ ᱢᱟᱱᱮ ᱱᱚᱣᱟ ᱫᱚᱧ ᱵᱷᱩᱞ ᱟᱠᱟᱫᱟ᱾ ᱵᱷᱩᱞᱤᱧ ᱠᱚᱨᱟᱣ ᱟᱠᱟᱫᱟ ᱡᱮ ᱵᱟᱨ ᱯᱚᱠᱠᱷᱚ ᱵᱟᱹᱧ ᱦᱟᱛᱟᱣ ᱫᱟᱲᱮ ᱟᱠᱟᱫ ᱛᱮ᱾ ᱚᱱᱟᱛᱮ ᱤᱧ ᱫᱚ ᱤᱠᱟᱹ ᱦᱚᱸᱧ ᱠᱷᱚᱡ ᱠᱟᱱᱟ᱾ ᱢᱟ ᱮᱱᱠᱷᱟᱱ ᱟᱨ ᱱᱚᱣᱟ ᱵᱷᱤᱰᱤᱭᱳ ᱡᱟᱦᱟᱸ ᱨᱤᱢᱩᱵᱷ ᱠᱚ ᱰᱤᱞᱤᱴ ᱰᱤᱢᱟᱱᱰ ᱮᱫᱟ, ᱚᱱᱟ ᱰᱤᱞᱤᱴᱟ᱾ ᱟᱵᱮᱱ ᱛᱚᱨᱚᱯ ᱠᱷᱚᱱ ᱨᱤᱢᱩᱵᱷ ᱟᱵᱮᱱ ᱥᱮ ᱵᱟᱝ ᱵᱮᱱ ᱨᱤᱢᱩᱵᱷᱟ? ᱟᱹᱞᱤᱧ ᱥᱮᱫ ᱠᱷᱚᱱ ᱥᱟᱯᱷᱟ ᱥᱟᱹᱯᱷᱤ ᱞᱤᱧ ᱞᱟᱹᱭ ᱟᱵᱮᱱ ᱠᱟᱱᱟ᱾ ᱚᱱᱟ ᱵᱷᱤᱰᱤᱭᱳ ᱠᱚ ᱨᱤᱢᱩᱵᱷ ᱠᱚ ᱞᱟᱹᱭ ᱠᱮᱫᱟ, ᱚᱱᱟ ᱠᱚ ᱰᱤᱢᱟᱱᱰ ᱠᱟᱫᱟ, ᱟᱢ ᱨᱤᱢᱩᱵᱷ ᱟᱢ? ᱟᱵᱮᱱ ᱨᱤᱢᱩᱵᱷ ᱟᱵᱮᱱ ᱥᱮ ᱵᱟᱝ ᱵᱮᱱ ᱨᱤᱢᱩᱵᱷᱟ, ᱚᱱᱟ ᱞᱟᱹᱭ ᱵᱮᱱ᱾ ᱦᱳᱭ᱾ ᱟᱯᱮᱭᱟᱜ᱾ ᱟᱫᱚ ᱚᱱᱟ ᱵᱷᱤᱰᱤᱭᱳ ᱤᱫᱤ ᱠᱟᱛᱮ ᱡᱟᱦᱟᱸᱭ ᱫᱚ ᱦᱟᱸᱜ ᱥᱟᱵ ᱠᱟᱜ ᱢᱮ ᱚᱸᱰᱮ ᱵᱟᱨ ᱯᱚᱠᱠᱷᱚ ᱢᱮᱱᱟᱜᱼᱟ ᱛᱚ, ᱟᱫᱚ ᱩᱱᱤ ᱦᱟᱸᱜ ᱤᱧ ᱞᱟᱹᱭᱟ, ᱟᱨ ᱛᱟᱨᱯᱚᱨᱮ ᱤᱧ ᱫᱚ ᱨᱤᱢᱩᱵᱷ ᱨᱮᱱᱟᱜ ᱜᱤᱧ ᱪᱮᱥᱴᱟᱭᱟ, ᱡᱮ ᱤᱧ ᱫᱚ ᱱᱚᱣᱟ ᱫᱚ ᱪᱮᱥᱴᱟ ᱢᱮᱥᱟ ᱫᱚ ᱵᱟᱝ, ᱵᱟᱠᱷᱟᱱ ᱩᱱᱤ ᱟᱢ ᱠᱷᱟᱹᱛᱤᱨ ᱛᱮ ᱟᱹᱛᱩ ᱟᱹᱛᱩ ᱦᱚᱲ ᱠᱚ ᱨᱚᱲ ᱞᱮᱭᱟ, ᱱᱚᱣᱟ ᱠᱚ ᱟᱢ ᱚᱠᱟ ᱪᱚ ᱪᱮᱫ ᱵᱤᱰᱟᱹᱣ ᱵᱟᱲᱟ ᱠᱟᱫᱟ ᱱᱚᱣᱟ᱾ ᱪᱮᱫ ᱱᱩᱱᱟᱹᱜ ᱢᱟᱨᱟᱝ ᱢᱟᱨᱟᱝ ᱦᱩᱰᱤᱧ ᱮᱢ ᱴᱟᱭᱤᱢ ᱠᱚᱣᱟ᱾ ᱩᱱᱤ ᱜᱤᱫᱟᱹᱨᱮ ᱫᱚᱥ ᱠᱟᱫᱟ, ᱨᱮᱯ ᱠᱟᱫᱮᱭᱟ ᱩᱱᱤ᱾ ᱚᱠᱟ ᱪᱚᱫᱟᱭ ᱢᱮ᱾ ᱩᱱᱤ ᱚᱱᱟ ᱵᱷᱤᱰᱤᱭᱳ ᱵᱟᱲᱟ ᱠᱟᱛᱮ ᱪᱮᱫ ᱞᱮᱠᱟᱱ ᱢᱤᱰᱤᱭᱟ ᱠᱟᱱᱟ? ᱪᱮᱫ ᱞᱮᱠᱟ ᱚᱞ ᱯᱟᱲᱦᱟᱣ ᱠᱟᱱᱟ? ᱜᱚᱢᱠᱮ, ᱛᱷᱤᱨᱚᱜ ᱛᱟᱵᱚᱱ ᱯᱮ, ᱜᱚᱢᱠᱮ᱾ ᱛᱷᱤᱨᱚᱜ ᱯᱮ, ᱛᱷᱤᱨᱚᱜ ᱯᱮ, ᱛᱷᱤᱨᱚᱜ ᱛᱟᱵᱚᱱ ᱯᱮ᱾ ᱛᱷᱤᱨᱚᱜ ᱯᱮ᱾ ᱵᱟᱹᱱᱩᱜ ᱜᱮᱭᱟ, ᱱᱚᱣᱟ ᱫᱚ ᱦᱟᱱᱮ ᱟᱫᱚ ᱦᱟᱸᱜ ᱤᱧ ᱦᱚᱸ ᱨᱤᱢᱩᱵᱷ ᱤᱧ ᱪᱮᱥᱴᱟᱭᱮᱫᱟ᱾ ᱪᱮᱥᱴᱟ ᱫᱚ ᱵᱟᱝ᱾ ᱚᱱᱟ ᱠᱟᱛᱷᱟ ᱵᱟᱭ ᱠᱞᱤᱭᱟᱨ ᱵᱟᱭ ᱞᱟᱹᱭ ᱛᱮ ᱟᱨ ᱠᱚ, ᱚᱱᱟ ᱠᱟᱛᱷᱟ ᱵᱟᱭ ᱞᱟᱹᱭ ᱛᱮ ᱟᱨ ᱦᱚᱲ ᱠᱚ ᱩᱛᱛᱮᱡᱤᱛᱚᱜ ᱠᱟᱱᱟ᱾ ᱨᱩᱣᱟᱹᱲ ᱵᱮᱱ ᱥᱮᱭᱟ᱾ ᱩᱱᱠᱤᱱ ᱨᱩᱣᱟᱹᱲ ᱠᱤᱱ ᱢᱮᱥᱮ ᱱᱩᱠᱤᱱ᱾ ᱟᱢ ᱟᱹᱛᱩᱢ ᱵᱟᱹᱲᱤᱡ ᱠᱮᱫ ᱛᱟᱞᱮ, ᱚᱱᱟᱢ ᱵᱩᱡᱽ ᱫᱟᱲᱮᱭᱟᱜ ᱠᱟᱱᱟ ᱚᱱᱟ? ᱱᱤᱱᱟᱹᱜ ᱢᱟᱨᱟᱝ ᱢᱟᱨᱟᱝ ᱦᱩᱰᱤᱧ ᱮᱢ ᱛᱟᱭ ᱩᱱᱤ, ᱩᱱᱤ ᱜᱤᱫᱟᱹᱨᱮ ᱫᱚᱥ ᱠᱟᱫᱟ, ᱨᱮᱯ ᱠᱟᱫᱮᱭᱟ ᱩᱱᱤ᱾ ᱵᱚᱠᱟ ᱪᱚᱫᱟᱭ ᱢᱮ᱾ ᱚᱱᱮ ᱚᱱᱟ ᱵᱷᱤᱰᱤᱭᱳ ᱢᱟᱲᱟᱝ ᱫᱟ, ᱪᱮᱫ ᱞᱮᱠᱟᱱ ᱢᱤᱰᱤᱭᱟ ᱠᱟᱱᱟᱢ ᱭᱟ ᱟᱢ? ᱛᱷᱤᱨ, ᱛᱷᱤᱨ, ᱛᱷᱤᱨ ᱯᱮ᱾ ᱵᱟᱝ ᱟᱸᱡᱚᱢᱚᱜᱼᱟ, ᱵᱟᱝ ᱟᱸᱡᱚᱢᱚᱜᱼᱟ, ᱵᱟᱝ ᱟᱸᱡᱚᱢᱚᱜᱼᱟ᱾ ᱮᱭ, ᱛᱷᱤᱨ ᱯᱮ᱾ ᱟᱪᱪᱷᱟ, ᱜᱚᱢᱠᱮ ᱞᱟᱹᱭ ᱫᱟᱭ, ᱞᱟᱹᱭ ᱫᱟᱭ᱾ ᱴᱷᱤᱠ ᱜᱮᱭᱟ᱾ ᱨᱤᱢᱩᱵᱷᱟ᱾ ᱛᱤ ᱱᱚᱝᱠᱟ ᱢᱮ, ᱛᱤ ᱱᱚᱝᱠᱟ ᱢᱮ, ᱛᱤ ᱡᱚᱦᱟᱨ᱾ ᱦᱩᱭᱱᱟ, ᱦᱩᱭᱱᱟ᱾ ᱦᱮᱸ, ᱡᱚᱦᱟᱨ ᱜᱮ᱾ ᱟᱫᱚ ᱦᱟᱸᱜ ᱡᱟᱦᱟᱸ ᱵᱟᱨ ᱯᱚᱠᱠᱷᱚ ᱵᱟᱹᱧ ᱦᱟᱛᱟᱣ ᱫᱟᱲᱮ ᱠᱟᱫᱟ, ᱛᱟᱨ ᱡᱚᱱᱱᱚ ᱢᱟᱱᱮ ᱤᱧ ᱦᱚᱸ ᱤᱠᱟᱹᱧ ᱠᱚᱭ ᱠᱟᱱᱟ᱾ ᱟᱨ ᱱᱚᱣᱟ ᱵᱷᱤᱰᱤᱭᱳ ᱛᱮ ᱢᱟᱱᱮ ᱤᱧ ᱨᱤᱢᱩᱵᱷ ᱠᱟᱜᱼᱟ᱾ ᱱᱚᱣᱟ ᱜᱟᱯᱟ ᱥᱮᱛᱟᱜ ᱛᱮ ᱦᱟᱸᱜ ᱵᱟᱝᱯᱮ ᱧᱟᱢᱟ᱾ ᱵᱮᱥ, ᱦᱩᱭᱱᱟ᱾ ᱵᱮᱥ, ᱢᱩᱪᱟᱹᱫ ᱨᱮ ᱡᱚᱦᱟᱨ ᱜᱮ᱾ ᱡᱚᱦᱟᱨ ᱫᱚ ᱵᱟᱝ, ᱱᱤᱛᱚᱜ ᱱᱚᱣᱟ ᱡᱤᱱᱤᱥ ᱵᱟᱹᱲᱤᱡ ᱫᱟ, ᱱᱤᱭᱟᱹ ᱰᱤᱞᱤᱴ ᱞᱟᱹᱜᱤᱫ ᱛᱮ᱾ ᱦᱮᱸ, ᱦᱮᱸ, ᱦᱩᱭᱱᱟ, ᱦᱩᱭᱱᱟ᱾ ᱵᱮᱥ, ᱦᱩᱭᱱᱟ᱾ ᱜᱚᱢᱠᱮ, ᱪᱟᱵᱟᱭᱮᱱᱟ, ᱢᱤᱫᱴᱮᱱ ᱞᱟᱥᱴ ᱨᱮ ᱠᱟᱹᱴᱤᱡ ᱟᱹᱞᱤᱧ ᱵᱟᱠᱷᱮᱲ ᱠᱮᱭᱟᱞᱤᱧ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱟᱫᱚ ᱵᱟᱝ ᱤᱭᱟᱹ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱚᱱᱟᱜᱮ ᱟᱞᱮ ᱟᱹᱛᱩ ᱦᱚᱲ ᱫᱚ ᱚᱱᱟᱜᱮ᱾ ᱫᱟᱞ ᱛᱚᱞ ᱨᱮᱱᱟᱜ ᱠᱟᱛᱷᱟ ᱫᱚ ᱵᱟᱝ ᱠᱟᱱᱟ᱾ ᱟᱥᱚᱞ ᱢᱤᱫ ᱛᱚᱨᱯᱷᱟ ᱠᱷᱚᱱᱟᱜ ᱪᱩᱯ, ᱢᱤᱫ ᱠᱟᱛᱷᱟ ᱪᱟᱵᱟ᱾